ᱟᱭᱳ ᱟᱲᱟᱝ ᱨᱮᱱᱟᱜ 16 ᱟᱱᱟᱜ ᱣᱮᱵᱽᱞᱟᱭᱤᱱ ᱥᱟᱶᱦᱮᱫ ᱟᱠᱷᱲᱟ ᱨᱮ ᱦᱮᱡ ᱥᱮᱴᱮᱨ ᱟᱠᱟᱱ ᱟᱭᱳ ᱵᱟᱵᱟ, ᱢᱟᱱᱚᱛᱟᱱ ᱜᱚᱢᱠᱮ, ᱫᱟᱹᱭ ᱢᱟᱹᱭ, ᱥᱟᱱᱟᱢ ᱠᱚᱜᱮ ᱤᱧ ᱯᱟᱦᱴᱟ ᱟᱨ ᱟᱭᱳ ᱟᱲᱟᱝ ᱜᱷᱟᱨᱚᱸᱡᱽ ᱯᱟᱦᱴᱟ ᱠᱷᱚᱱ ᱟᱹᱰᱤ ᱟᱹᱰᱤ ᱜᱩᱱ ᱢᱟᱱᱟᱣ ᱢᱟᱱᱚᱛ ᱜᱚᱰ ᱟᱨ ᱡᱚᱦᱟᱨᱤᱧ ᱟᱹᱲᱛᱤ ᱟᱵᱚ ᱠᱟᱱᱟ ᱟᱨ ᱥᱟᱱᱟᱢ ᱠᱚᱜᱮᱧ ᱥᱟᱹᱜᱩᱱ ᱫᱟᱨᱟᱢᱮᱫ ᱵᱚᱱᱟ᱾ ᱛᱮᱦᱮᱧᱟᱜ ᱟᱵᱚᱣᱟᱜ ᱱᱚᱣᱟ ᱥᱟᱶᱦᱮᱫ ᱟᱠᱷᱲᱟ ᱮᱛᱚᱦᱚᱵ ᱞᱟᱦᱟ ᱨᱮ ᱡᱚᱛᱚ ᱦᱚᱲ ᱜᱮᱵᱚᱱ ᱵᱟᱰᱟᱭ ᱟᱠᱟᱫ ᱜᱮᱭᱟ ᱱᱟᱦᱟᱜ, ᱟᱵᱚᱣᱟᱜ ᱥᱟᱶᱛᱟ ᱨᱤᱱᱤᱡ ᱥᱮ ᱟᱵᱚᱣᱟᱜ ᱥᱟᱶᱦᱮᱫ ᱜᱷᱟᱨᱚᱸᱡᱽ ᱨᱤᱱᱤᱡ ᱢᱤᱫ ᱟᱹᱰᱤᱜᱮ ᱜᱟᱹᱠᱷᱩᱲᱟᱱ, ᱟᱹᱰᱤᱜᱮ ᱧᱩᱛᱩᱢᱟᱱ ᱚᱱᱚᱞᱤᱭᱟᱹ, ᱚᱱᱚᱬᱦᱤᱭᱟᱹ ᱢᱟᱱᱚᱛᱟᱱ ᱡᱚᱫᱩᱢᱚᱬᱤ ᱵᱮᱥᱨᱟ ᱜᱚᱢᱠᱮ ᱛᱤᱠᱤᱱ ᱟᱵᱚ ᱠᱚ ᱛᱟᱞᱟ ᱠᱷᱚᱱ ᱵᱚᱸᱜᱟ ᱫᱤᱥᱚᱢ ᱛᱮᱠᱤᱱ ᱞᱟᱦᱟ ᱪᱟᱞᱟᱣ ᱮᱱᱟ᱾ ᱟᱫᱚ ᱟᱵᱚᱣᱟᱜ ᱱᱚᱣᱟ ᱥᱟᱶᱦᱮᱫ ᱟᱠᱷᱲᱟ ᱢᱟᱲᱟᱝ ᱛᱮ ᱞᱟᱦᱟᱨᱮ ᱩᱱᱠᱤᱱ ᱤᱫᱤ ᱠᱟᱛᱮ ᱢᱤᱫ ᱵᱟᱨ ᱯᱚᱫ ᱠᱟᱛᱷᱟᱧ ᱞᱟᱹᱭᱟ᱾ ᱱᱩᱠᱤᱱ ᱫᱚ ᱢᱤᱫ ᱟᱹᱰᱤ ᱜᱮ ᱧᱩᱛᱩᱢᱟᱱ ᱚᱱᱚᱞᱤᱭᱟᱹ ᱠᱤᱱ ᱛᱟᱦᱮᱸ ᱠᱟᱱᱟ, ᱚᱱᱚᱬᱦᱤᱭᱟᱹ ᱠᱤᱱ ᱛᱟᱦᱮᱸ ᱠᱟᱱᱟ᱾ ᱡᱟᱦᱟᱸ ᱱᱟᱦᱟᱜ ᱱᱤᱛᱚᱜ ᱟᱵᱚ ᱚᱱᱚᱞᱤᱭᱟᱹ ᱞᱮᱠᱟᱛᱮ ᱵᱚᱱ ᱧᱮᱞᱚᱜ ᱠᱟᱱᱟ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ, ᱱᱚᱣᱟ ᱫᱚ ᱟᱹᱠᱤᱱᱟᱜ ᱠᱩᱨᱩᱢᱩᱴᱩ ᱦᱚᱛᱮ ᱛᱮᱜᱮ ᱛᱤᱸᱜᱩ ᱠᱮᱴᱮᱡ ᱞᱮᱱ ᱛᱟᱦᱮᱱᱚᱜ᱾ ᱟᱨ ᱥᱟᱦᱤᱛᱛᱚ ᱮᱠᱟᱰᱮᱢᱤ ᱨᱤᱱᱤᱡ ᱥᱟᱱᱛᱟᱲᱤ ᱫᱤᱥᱟᱹ ᱩᱫᱩᱜᱤᱭᱟᱹ ᱞᱮᱠᱟᱛᱮ ᱡᱚᱛᱚ ᱠᱷᱚᱱ ᱯᱩᱭᱞᱩ ᱠᱚᱱᱵᱷᱮᱱᱚᱨ ᱠᱤᱱ ᱛᱟᱦᱮᱸ ᱠᱟᱱᱟ᱾ ᱟᱨ 2006 ᱥᱟᱞᱮ ᱨᱮ ᱥᱟᱦᱤᱛᱛᱚ ᱮᱠᱟᱰᱮᱢᱤ ᱯᱟᱦᱴᱟ ᱠᱷᱚᱱ ᱥᱟᱦᱤᱛᱛᱚ ᱮᱠᱟᱰᱮᱢᱤ ᱨᱮᱱᱟᱜ ᱢᱩᱬᱩᱫ ᱥᱤᱨᱯᱷᱟᱹ ᱠᱤᱱ ᱦᱟᱢᱮᱴ ᱞᱮᱫ ᱛᱟᱦᱮᱱᱚᱜ᱾ ᱟᱫᱚ ᱱᱚᱜᱼᱚ ᱱᱚᱝᱠᱟ ᱚᱵᱮᱲᱟ ᱚᱠᱛᱚ ᱨᱮ ᱟᱵᱚ ᱠᱚ ᱛᱟᱞᱟ ᱠᱷᱚᱱ ᱠᱤᱱ ᱵᱤᱫᱟᱹᱭ ᱥᱟᱹᱨᱤᱭᱮᱱ ᱠᱷᱟᱹᱛᱤᱨ ᱛᱮ ᱟᱵᱚ ᱥᱟᱱᱟᱢ ᱦᱚᱲ ᱠᱚᱜᱮ ᱟᱹᱰᱤ ᱟᱹᱰᱤ ᱫᱩᱠ ᱠᱤᱱ ᱥᱮᱴᱮᱨ ᱦᱚᱴᱚᱣᱟᱫ ᱵᱚᱱᱟ᱾ ᱪᱮᱫᱟᱜ ᱥᱮ ᱟᱹᱠᱤᱱ ᱵᱮᱜᱚᱨ ᱛᱮᱦᱮᱧ ᱫᱚ ᱟᱵᱚ ᱫᱚᱵᱚᱱ ᱴᱩᱣᱟᱹᱨ ᱟᱠᱟᱱ ᱞᱮᱠᱟᱜᱮ᱾ ᱚᱱᱟᱛᱮ ᱛᱮᱦᱮᱧᱟᱜ ᱱᱚᱣᱟ ᱥᱟᱶᱦᱮᱫ ᱟᱠᱷᱲᱟ ᱨᱮ ᱡᱟᱦᱟᱸ ᱜᱮᱵᱚᱱ ᱦᱮᱡ ᱥᱮᱴᱮᱨ ᱟᱠᱟᱱᱟ, ᱟᱵᱚ ᱥᱟᱱᱟᱢ ᱠᱚᱜᱮᱧ ᱱᱮᱦᱚᱨ ᱵᱚᱱᱟ, ᱛᱮᱦᱮᱧᱟᱜ ᱱᱚᱣᱟ ᱥᱟᱶᱦᱮᱫ ᱟᱠᱷᱲᱟ ᱨᱮ ᱟᱹᱠᱤᱱ ᱱᱟᱥᱮᱱᱟᱜ ᱵᱚᱱ ᱩᱭᱦᱟᱹᱨ ᱨᱩᱣᱟᱹᱲ ᱠᱤᱱ ᱞᱟᱹᱜᱤᱫ ᱛᱮ, ᱟᱹᱠᱤᱱᱟᱜ ᱟᱛᱢᱟ ᱥᱟᱱᱛᱤ ᱞᱟᱹᱜᱤᱫ ᱛᱮ ᱦᱟᱱᱟ ᱯᱩᱨᱤ ᱨᱮ ᱱᱟᱯᱟᱭ ᱛᱮᱠᱤᱱ ᱛᱟᱢ ᱜᱟᱹᱰᱤᱜ ᱢᱟ, ᱚᱱᱟ ᱠᱷᱟᱹᱛᱤᱨ ᱛᱮ ᱟᱹᱠᱤᱱ ᱧᱩᱛᱩᱢ ᱛᱮ 2 ᱴᱤᱲᱤᱡ ᱛᱤᱸᱜᱩ ᱠᱟᱛᱮ ᱠᱟᱹᱴᱤᱡ ᱵᱚᱱ ᱛᱷᱤᱨ ᱧᱚᱜᱚᱜᱼᱟ᱾ ᱢᱟ ᱮᱱᱠᱷᱟᱱ ᱥᱟᱱᱟᱢ ᱠᱚᱜᱮ 2 ᱴᱤᱲᱤᱡ ᱵᱚᱱ ᱛᱤᱸᱜᱩ ᱧᱚᱜᱚᱜᱼᱟ ᱟᱹᱠᱤᱱ ᱧᱩᱛᱩᱢ ᱛᱮ᱾ ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱢᱟᱱᱚᱛᱟᱱ ᱡᱚᱫᱩᱢᱚᱬᱤ ᱜᱚᱢᱠᱮ ᱛᱤᱠᱤᱱ ᱱᱚᱣᱟ ᱵᱚᱸᱜᱟ ᱫᱤᱥᱚᱢ ᱛᱮᱠᱤᱱ ᱞᱟᱦᱟ ᱪᱟᱞᱟᱣ ᱮᱱᱟ ᱟᱨ ᱟᱹᱠᱤᱱ ᱧᱩᱛᱩᱢ ᱛᱮ 2 ᱴᱤᱲᱤᱡ ᱵᱚᱱ ᱛᱷᱤᱨ ᱠᱟᱛᱮ ᱵᱚᱱ ᱛᱤᱸᱜᱩ ᱧᱚᱜ ᱮᱱᱟ᱾ ᱚᱱᱟ ᱞᱟᱹᱜᱤᱫ ᱛᱮ ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱠᱤᱱ ᱵᱟᱹᱜᱤ ᱠᱟᱫ ᱵᱚᱱ ᱠᱷᱟᱹᱛᱤᱨ ᱛᱮ ᱱᱚᱣᱟ ᱫᱚ ᱱᱤᱛᱚᱜ ᱥᱮ ᱟᱨ ᱛᱟᱭᱚᱢ ᱵᱤᱫᱟᱹᱞ ᱛᱤᱥ ᱦᱚᱸ ᱚᱠᱚᱭ ᱦᱚᱸ ᱵᱟᱝ ᱠᱚ ᱯᱮᱨᱮᱡ ᱯᱩᱨᱩᱱ ᱫᱟᱲᱮᱭᱟᱜᱼᱟ᱾ ᱱᱚᱣᱟ ᱫᱩᱠ ᱫᱚ ᱞᱮᱛᱟᱲ ᱜᱮ ᱟᱵᱚ ᱥᱟᱶᱨᱮ ᱛᱟᱦᱮᱱᱟ᱾ ᱟᱫᱚ ᱮᱱᱦᱚᱸ ᱟᱹᱠᱤᱱ ᱡᱟᱦᱟᱸ ᱢᱤᱫᱴᱟᱝ ᱥᱟᱶᱦᱮᱫ ᱟᱠᱷᱲᱟ ᱱᱚᱝᱠᱟ ᱠᱤᱱ ᱛᱤᱸᱜᱩ ᱦᱚᱴᱚ ᱠᱟᱜ ᱵᱚᱱᱟ, ᱟᱵᱚ ᱚᱱᱟᱨᱮ ᱢᱟᱲᱟᱝ ᱛᱮ ᱞᱟᱦᱟ ᱤᱫᱤ ᱞᱟᱹᱜᱤᱫ ᱛᱮ ᱛᱮᱦᱮᱧᱟᱜ ᱱᱚᱣᱟ ᱥᱟᱶᱦᱮᱫ ᱟᱠᱷᱲᱟ ᱦᱚᱸ ᱟᱹᱠᱤᱱᱟᱜ ᱛᱷᱩᱢ ᱛᱮᱜᱮ ᱢᱟᱲᱟᱝ ᱥᱮᱫ ᱵᱚᱱ ᱞᱟᱦᱟ ᱤᱫᱤᱭᱟ᱾ ᱛᱮᱦᱮᱧ ᱱᱚᱣᱟ ᱥᱟᱶᱦᱮᱫ ᱟᱠᱷᱲᱟ ᱨᱮ ᱟᱭᱳ ᱟᱲᱟᱝ ᱜᱷᱟᱨᱚᱸᱡᱽ ᱨᱤᱱ ᱫᱟᱹᱭ ᱢᱟᱹᱭ ᱠᱚ ᱥᱟᱱᱟᱢ ᱠᱚᱜᱮ ᱵᱚᱱ ᱱᱚᱜᱼᱚᱭ ᱵᱚᱱ ᱦᱮᱡ ᱥᱮᱴᱮᱨᱮᱱᱟ᱾ ᱥᱟᱱᱟᱢ ᱠᱚᱜᱮ ᱟᱹᱰᱤ ᱟᱹᱰᱤ ᱥᱟᱹᱜᱩᱱ ᱫᱟᱨᱟᱢ ᱟᱨ ᱡᱚᱦᱟᱨ ᱤᱧ ᱯᱟᱦᱴᱟ ᱠᱷᱚᱱᱤᱧ ᱪᱟᱞ ᱟᱵᱚ ᱠᱟᱱᱟ᱾ ᱛᱮᱦᱮᱧᱟᱜ ᱱᱚᱣᱟ ᱟᱠᱷᱲᱟ ᱪᱟᱪᱞᱟᱣ ᱞᱟᱹᱜᱤᱫ ᱛᱮᱫᱚ ᱱᱟᱦᱟᱜ ᱫᱟᱹᱭ ᱢᱟᱹᱱᱤᱡ ᱪᱤᱱᱢᱚᱭ ᱢᱟᱨᱟᱱᱰᱤ ᱦᱮᱡ ᱥᱮᱴᱮᱨ ᱟᱠᱟᱱ ᱛᱟᱵᱚᱱᱟᱭ᱾ ᱟᱨ ᱛᱮᱦᱮᱧ ᱱᱚᱣᱟ ᱟᱠᱷᱲᱟ ᱨᱮᱱᱟᱜ ᱵᱤᱫᱟᱹᱭ ᱥᱟᱨᱦᱟᱣ ᱞᱮᱠᱟ ᱛᱮᱫᱚ ᱢᱟᱹᱱᱤᱡ ᱥᱚᱠᱩᱱᱛᱚᱞᱟ ᱢᱟᱨᱰᱤ ᱢᱮᱱᱟᱭ ᱛᱟᱵᱚᱱᱟ᱾ ᱟᱨ ᱛᱮᱦᱮᱧᱟᱜ ᱱᱚᱣᱟ ᱥᱟᱶᱦᱮᱫ ᱟᱠᱷᱲᱟ ᱨᱮ ᱡᱟᱦᱟᱸ ᱢᱤᱫᱴᱟᱝ ᱥᱟᱛᱟᱢ ᱵᱚᱱ ᱥᱟᱯᱲᱟᱣ ᱟᱠᱟᱫᱼᱟ, ᱚᱱᱟ ᱫᱚ ᱱᱟᱦᱟᱜ ᱦᱩᱭᱩᱜ ᱠᱟᱱᱟ ᱱᱤᱭᱟᱹ ᱵᱚᱸᱜᱟ ᱨᱮᱱᱟᱜ ᱡᱩᱱ 30 ᱨᱮ ᱡᱟᱦᱟᱸ ᱫᱚ ᱱᱟᱦᱟᱜ ᱢᱤᱫᱴᱟᱝ ᱦᱩᱞ ᱢᱟᱦᱟ, 1855 ᱥᱟᱞᱮ ᱨᱮ ᱡᱟᱦᱟᱸ ᱫᱚ ᱢᱤᱫᱴᱟᱝ ᱟᱵᱚ ᱥᱟᱱᱛᱟᱲ ᱠᱚ ᱦᱚᱛᱮᱛᱮ ᱤᱝᱨᱮᱡᱽ ᱠᱚ ᱞᱟᱜᱟ ᱠᱚ ᱞᱟᱹᱜᱤᱫ ᱛᱮ ᱡᱟᱦᱟᱸ ᱢᱤᱫᱴᱟᱝ ᱦᱩᱞ ᱦᱩᱭ ᱞᱮᱱ ᱛᱟᱦᱮᱸᱫ, ᱟᱹᱰᱤ ᱢᱟᱨᱟᱝ ᱦᱩᱞ ᱦᱩᱭ ᱞᱮᱱᱟ ᱥᱤᱫᱩ ᱠᱟᱹᱱᱦᱩ ᱠᱚ ᱦᱚᱛᱮᱛᱮ᱾ ᱟᱫᱚ ᱱᱚᱣᱟ ᱥᱟᱛᱟᱢ ᱛᱮᱦᱮᱧ ᱵᱚᱱ ᱫᱚᱦᱚ ᱟᱠᱟᱫᱼᱟ᱾ ᱟᱫᱚ ᱱᱚᱣᱟ ᱥᱟᱛᱟᱢ ᱜᱟᱞᱚᱪᱤᱭᱟᱹ ᱞᱮᱠᱟᱛᱮ ᱡᱟᱦᱟᱸᱭ ᱠᱚᱠᱚ ᱦᱮᱡ ᱥᱮᱴᱮᱨ ᱟᱠᱟᱱᱟ, ᱟᱵᱚᱨᱮᱱ ᱫᱟᱹᱭ ᱠᱚ, ᱢᱟᱹᱭ ᱠᱚ, ᱩᱱᱠᱩ ᱠᱚᱣᱟᱜ ᱧᱩᱛᱩᱢ ᱜᱮ ᱢᱤᱫ ᱫᱷᱟᱣ ᱤᱧ ᱞᱟᱹᱭ ᱟᱸᱡᱚᱢ ᱟᱵᱚ ᱠᱟᱱᱟ᱾ ᱛᱮᱦᱮᱧᱟᱜ ᱱᱚᱣᱟ ᱥᱟᱶᱦᱮᱫ ᱟᱠᱷᱲᱟ ᱨᱮ ᱜᱟᱞᱚᱪᱤᱭᱟᱹ ᱠᱚ ᱟᱹᱭᱩᱨ ᱠᱚ ᱞᱮᱠᱟ ᱛᱮᱫᱚ ᱫᱟᱹᱭ ᱢᱟᱹᱱᱤᱡ ᱥᱩᱪᱤᱛᱨᱟ ᱦᱟᱸᱥᱫᱟ, ᱤᱱᱟᱹ ᱛᱟᱭᱚᱢ ᱡᱚᱞᱮᱥᱚᱨᱤ ᱦᱟᱸᱥᱫᱟ, ᱢᱟᱹᱱᱤᱡ ᱫᱤᱠᱩᱢᱚᱬᱤ ᱥᱚᱨᱮᱱ ᱫᱟᱹᱭ, ᱢᱟᱹᱱᱤᱡ ᱥᱩᱵᱷᱚᱫᱨᱟ ᱦᱟᱸᱥᱫᱟ, ᱢᱟᱹᱱᱤᱡ ᱪᱷᱟᱭᱟ ᱢᱟᱱᱰᱤ, ᱢᱟᱹᱱᱤᱡ ᱡᱚᱵᱟ ᱦᱟᱸᱥᱫᱟ, ᱢᱟᱹᱱᱤᱡ ᱥᱟᱞᱦᱚ ᱥᱚᱨᱮᱱ, ᱢᱟᱹᱱᱤᱡ ᱢᱟᱹᱱᱤ ᱥᱚᱨᱮᱱ, ᱢᱟᱹᱱᱤᱡ ᱥᱟᱢᱚᱞᱟ ᱦᱮᱢᱵᱨᱚᱢ, ᱢᱟᱹᱱᱤᱡ ᱥᱩᱠᱩᱞᱢᱚᱱᱤ ᱥᱚᱨᱮᱱ, ᱢᱟᱹᱱᱤᱡ ᱦᱤᱨᱟᱢᱚᱬᱤ ᱢᱩᱨᱢᱩ, ᱢᱟᱹᱱᱤᱡ ᱯᱚᱵᱤᱛᱨᱟ ᱦᱮᱢᱵᱨᱚᱢ, ᱢᱟᱹᱱᱤᱡ ᱥᱟᱱᱡᱤ ᱠᱩᱢᱟᱨᱤ ᱢᱩᱨᱢᱩ᱾ ᱱᱩᱠᱩ ᱥᱟᱱᱟᱢ ᱠᱚᱜᱮ ᱟᱹᱰᱤ ᱥᱚᱨᱮᱥ ᱚᱱᱚᱬᱦᱤᱭᱟᱹ, ᱚᱱᱚᱞᱤᱭᱟᱹ ᱠᱚ ᱠᱟᱱ ᱛᱟᱵᱚᱱᱟ ᱠᱚ᱾ ᱛᱮᱦᱮᱧ ᱱᱚᱣᱟ ᱡᱟᱦᱟᱸ ᱥᱟᱛᱟᱢ ᱢᱮᱱᱟᱜᱼᱟ, ᱦᱩᱞ ᱥᱮ ᱥᱟᱱᱛᱟᱲ ᱦᱩᱞ ᱥᱮ ᱥᱤᱫᱩ ᱠᱟᱹᱱᱦᱩ, ᱯᱷᱩᱞᱳ ᱡᱷᱟᱱᱚ, ᱨᱩᱠᱱᱤ ᱴᱩᱠᱱᱤ, ᱵᱤᱨ ᱵᱟᱡᱟᱞ, ᱱᱩᱠᱩ ᱟᱵᱚᱨᱤᱱ ᱵᱤᱨ ᱵᱟᱱᱴᱟ ᱠᱚ ᱤᱫᱤ ᱠᱟᱛᱮ ᱱᱩᱠᱩ ᱥᱟᱱᱟᱢ ᱜᱟᱞᱚᱪᱤᱭᱟᱹ ᱠᱚ ᱟᱵᱚ ᱠᱚ ᱞᱟᱹᱭ ᱟᱸᱡᱚᱢ ᱟᱵᱚᱱᱟ᱾ ᱢᱟ ᱮᱱᱠᱷᱟᱱ ᱤᱧ ᱟᱨ ᱵᱟᱹᱲᱛᱤ ᱵᱟᱝ ᱢᱮᱱ ᱠᱟᱛᱮ ᱟᱯᱮ ᱥᱟᱱᱟᱢ ᱠᱚ ᱥᱟᱹᱜᱩᱱ ᱫᱟᱨᱟᱢᱮᱫ ᱥᱟᱶ ᱥᱟᱶᱛᱮ ᱛᱮᱦᱮᱧᱟᱜ ᱱᱚᱣᱟ ᱥᱟᱶᱦᱮᱫ ᱟᱠᱷᱲᱟ ᱪᱟᱞᱟᱣ ᱞᱟᱹᱜᱤᱫ ᱛᱮ ᱱᱚᱣᱟ ᱥᱟᱶᱦᱮᱫ ᱟᱠᱷᱲᱟ ᱫᱚ ᱫᱟᱹᱭ ᱢᱟᱹᱱᱤᱡ ᱪᱤᱱᱢᱚᱭ ᱦᱟᱸᱥᱫᱟ ᱢᱟᱨᱟᱱᱰᱤᱭᱟᱜ ᱛᱤᱨᱤᱧ ᱪᱟᱞᱮᱜᱼᱟ᱾ ᱢᱟ ᱮᱱᱠᱷᱟᱱ ᱫᱟᱹᱭ, ᱛᱮᱦᱮᱧᱟᱜ ᱱᱚᱣᱟ ᱥᱟᱶᱦᱮᱫ ᱟᱠᱷᱲᱟ ᱢᱟᱲᱟᱝ ᱥᱮᱫ ᱞᱟᱦᱟ ᱤᱫᱤ ᱛᱟᱵᱚᱱ ᱢᱮ, ᱪᱤᱱᱢᱚᱭ ᱢᱟᱨᱟᱱᱰᱤ᱾ ᱥᱟᱨᱦᱟᱣ ᱜᱮ ᱢᱟᱹᱭ᱾ ᱱᱚᱰᱮ ᱡᱟᱦᱟᱸ ᱛᱤᱱᱟᱹᱜ ᱜᱮ ᱟᱵᱚ ᱥᱟᱞᱟᱜ ᱠᱚ ᱜᱟᱛᱮ ᱢᱮᱥᱟ ᱟᱠᱟᱱ ᱥᱟᱶᱦᱮᱫ ᱫᱩᱞᱟᱹᱲᱤᱭᱟᱹ, ᱟᱵᱚᱣᱟᱜ ᱡᱟᱦᱟᱸ ᱟᱭᱳ ᱟᱲᱟᱝ ᱜᱷᱟᱨᱚᱸᱡᱽ ᱨᱤᱱ ᱥᱚᱦᱮᱫ ᱠᱚ, ᱛᱮᱦᱮᱧ ᱱᱚᱜᱼᱚᱭ ᱵᱚᱱ ᱥᱟᱯᱲᱟᱣ ᱟᱠᱟᱫᱼᱟ ᱱᱩᱱ ᱢᱟᱨᱟᱝ ᱢᱤᱫᱴᱟᱝ ᱟᱺᱜᱤᱵᱷᱟᱨ ᱜᱚᱜ ᱠᱟᱛᱮ᱾ ᱟᱵᱚ ᱠᱚ ᱛᱟᱞᱟᱨᱮ ᱱᱚᱜᱼᱚᱭ ᱜᱮᱭᱟᱱ ᱨᱮᱱᱟᱜ ᱡᱟᱦᱟᱸ ᱮᱯᱮᱢ ᱪᱟᱯᱟᱞ, ᱱᱚᱣᱟ ᱠᱚ ᱵᱟᱠᱷᱨᱟ ᱡᱚᱛᱚ ᱦᱚᱲᱟᱜ ᱜᱚᱲᱚ ᱥᱚᱯᱚᱦᱚᱫ ᱵᱮᱜᱚᱨ ᱵᱟᱝ ᱦᱩᱭᱩᱜᱼᱟ᱾ ᱟᱫᱚ ᱚᱱᱟ ᱠᱷᱟᱹᱛᱤᱨ ᱤᱧᱦᱚᱸ ᱱᱚᱰᱮ ᱦᱮᱡ ᱥᱮᱴᱮᱨ ᱟᱠᱟᱱ ᱥᱟᱱᱟᱢ ᱜᱟᱞᱚᱪᱤᱭᱟᱹ, ᱚᱱᱚᱬᱦᱤᱭᱟᱹ ᱠᱚᱜᱮ ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱟᱨ ᱢᱟᱹᱱ ᱡᱚᱦᱟᱨ, ᱫᱩᱞᱟᱹᱲ ᱛᱷᱩᱢ ᱮᱢ ᱠᱟᱛᱮ ᱛᱟᱦᱞᱮ ᱱᱚᱣᱟ ᱛᱮᱦᱮᱧᱟᱜ ᱡᱟᱦᱟᱸ ᱥᱟᱛᱟᱢ ᱵᱚ ᱫᱚᱦᱚ ᱟᱠᱟᱫ, ᱚᱱᱟ ᱵᱚᱱ ᱮᱛᱚᱦᱚᱵᱮᱜᱼᱟ᱾ ᱟᱫᱚ ᱯᱩᱭᱞᱩ ᱨᱮᱜᱮᱧ ᱞᱟᱹᱭᱮᱜᱼᱟ, ᱱᱚᱣᱟ ᱫᱚ ᱟᱵᱚ ᱫᱚ ᱦᱚᱞᱟ ᱦᱩᱱᱟᱹᱝ ᱦᱩᱭᱩᱜ ᱨᱮᱱᱟᱜ ᱛᱟᱦᱮᱸ ᱠᱟᱱᱟ 25 ᱛᱟᱹᱨᱤᱠᱷ, ᱛᱮᱦᱮᱧ ᱫᱚ 26 ᱛᱟᱹᱨᱤᱠᱷ ᱦᱩᱭᱮᱱᱟ᱾ ᱟᱫᱚ ᱢᱤᱫᱴᱟᱝ ᱚᱜᱷᱚᱴᱚᱱ ᱜᱷᱚᱴᱟᱣ ᱩᱛᱟᱹᱨ ᱟᱠᱟᱱᱟ᱾ ᱡᱚᱫᱩᱢᱚᱱᱤ ᱫᱟ ᱛᱤᱠᱤᱱ ᱱᱩᱱ ᱢᱟᱨᱟᱝ ᱥᱟᱶᱦᱮᱫ ᱵᱟᱜᱟᱱ ᱨᱤᱱ ᱢᱤᱫᱴᱟᱝ ᱱᱩᱱ ᱢᱟᱨᱟᱝ ᱜᱚᱢᱠᱮ ᱟᱵᱚ ᱠᱚ ᱛᱟᱞᱟᱨᱮ ᱵᱟᱹᱱᱩᱜ ᱠᱤᱱᱟ᱾ ᱟᱫᱚ ᱚᱱᱟ ᱫᱩᱠ ᱠᱚ ᱤᱫᱤ ᱠᱟᱛᱮ ᱜᱮ ᱩᱱᱟᱹᱜ ᱞᱚᱜᱚᱱ ᱥᱟᱯᱲᱟᱣ ᱫᱚ ᱵᱟᱝ ᱡᱩᱛᱩᱜᱼᱟ ᱢᱮᱱᱛᱮ ᱟᱭᱳ ᱟᱲᱟᱝ ᱜᱷᱟᱨᱚᱸᱡᱽ ᱯᱟᱦᱴᱟ ᱠᱷᱚᱱ ᱢᱚᱱᱮ ᱦᱩᱭᱮᱱᱟ᱾ ᱟᱨ ᱚᱱᱟ ᱠᱷᱟᱹᱛᱤᱨ ᱜᱮ ᱢᱤᱫ ᱫᱤᱱ ᱛᱟᱭᱚᱢ ᱠᱟᱛᱮ ᱛᱮᱦᱮᱧ ᱚᱱᱟ ᱫᱚᱵᱚᱱ ᱥᱟᱯᱲᱟᱣ ᱠᱮᱜᱼᱟ᱾ ᱟᱹᱰᱤ ᱱᱟᱯᱟᱭ ᱛᱮᱜᱮ ᱦᱩᱭᱩᱜ ᱢᱟ ᱢᱮᱱᱛᱮ ᱡᱟᱦᱟᱸ ᱛᱤᱱᱟᱹᱜ ᱜᱮ ᱟᱵᱚᱨᱤᱱ ᱠᱚ ᱵᱚᱸᱜᱟ ᱛᱟᱞᱟ ᱟᱠᱟᱱ, ᱜᱚᱡ ᱛᱟᱞᱟ ᱟᱠᱟᱱ, ᱜᱩᱨ ᱛᱟᱞᱟ ᱟᱠᱟᱱ, ᱩᱱᱠᱩ ᱴᱷᱮᱱ ᱠᱷᱚᱱ ᱦᱚᱸ ᱟᱵᱚ ᱵᱚᱱ ᱟᱹᱠᱤᱞ ᱠᱚᱵᱚᱱ ᱠᱚᱭ ᱡᱚᱝᱟ, ᱟᱵᱚ ᱠᱚ ᱛᱷᱩᱢ ᱠᱚ, ᱫᱩᱞᱟᱹᱲ ᱠᱚ ᱡᱚᱛᱚ ᱵᱚᱱ ᱠᱚᱭ ᱡᱚᱝᱟ᱾ ᱟᱨ ᱡᱟᱦᱟᱸ ᱛᱤᱱᱟᱹᱜ ᱜᱮ ᱠᱚ ᱵᱚᱸᱜᱟ ᱛᱟᱞᱟ ᱟᱠᱟᱱ, ᱩᱱᱠᱩᱣᱟᱜ ᱯᱟᱸᱡᱟ ᱯᱚᱨᱟᱭᱱᱤ ᱥᱟᱶ ᱥᱟᱶᱛᱮ ᱱᱮ ᱦᱟᱹᱞᱤ ᱜᱮ ᱵᱚᱸᱜᱟ ᱛᱟᱞᱟ ᱟᱠᱟᱱ ᱫᱟᱫᱟ ᱡᱚᱫᱩᱢᱚᱱᱤ ᱵᱮᱥᱨᱟ ᱦᱟᱜ ᱯᱟᱸᱡᱟ ᱯᱚᱨᱟᱭᱱᱤ ᱨᱮᱦᱚᱸ ᱜᱚᱰ ᱡᱚᱦᱟᱨᱤᱧ ᱪᱟᱞᱮᱜᱼᱟ᱾ ᱟᱨ ᱛᱮᱦᱮᱧ ᱟᱹᱰᱤ ᱫᱩᱠ ᱵᱩᱡᱷᱟᱹᱜᱼᱟ, ᱚᱱᱟ ᱠᱷᱟᱹᱛᱤᱨ ᱵᱟᱨ ᱯᱚᱫ ᱠᱟᱛᱷᱟ ᱞᱟᱹᱭ ᱤᱧ ᱵᱷᱟᱹᱵᱤᱭᱮᱜᱼᱟ ᱚᱱᱟᱜᱮ᱾ ᱟᱫᱚ ᱱᱚᱜᱼᱚᱭ ᱛᱮᱦᱮᱧ ᱡᱟᱦᱟᱸ ᱵᱚᱸᱜᱟ ᱛᱟᱞᱟ ᱟᱠᱟᱱ ᱡᱚᱫᱩᱢᱚᱱᱤ ᱵᱮᱥᱨᱟ ᱫᱟ, ᱱᱚᱣᱟ ᱫᱷᱩᱲᱤ ᱫᱷᱟᱹᱨᱛᱤ ᱞᱮᱵᱮᱫ ᱞᱮ ᱛᱟᱦᱮᱸᱫ ᱮ 17/3/1964 ᱢᱚᱥᱤᱦᱟ ᱨᱮ ᱡᱟᱱᱟᱢ ᱞᱮᱱᱟᱭ᱾ ᱟᱨ ᱚᱱᱠᱟᱜᱮ ᱱᱚᱜᱼᱚᱭ ᱠᱤᱪᱷᱩ ᱫᱤᱱ ᱢᱟᱲᱟᱝ, ᱚᱱ ᱢᱟᱦᱟᱸᱫᱮᱨ ᱦᱤᱞᱳᱜ, 23/6/2022 ᱨᱮ ᱵᱚᱸᱜᱟ ᱛᱟᱞᱟ ᱟᱠᱟᱱᱟᱭ, ᱱᱚᱣᱟ ᱫᱷᱩᱲᱤ ᱫᱷᱟᱹᱨᱛᱤ ᱠᱷᱚᱱ ᱥᱟᱦᱟ ᱥᱟᱺᱜᱤᱧ ᱟᱠᱟᱱᱟ᱾ ᱚᱱᱟ ᱡᱟᱦᱟᱸ ᱠᱷᱚᱱ ᱨᱩᱣᱟᱹᱲ ᱵᱟᱝ ᱜᱟᱱᱚᱜᱼᱟ, ᱚᱱᱟ ᱴᱷᱟᱶ, ᱚᱱᱟ ᱡᱟᱭᱜᱟᱭ ᱥᱮᱱ ᱟᱠᱟᱱᱟ ᱟᱨ ᱟᱵᱚᱭ ᱵᱟᱹᱜᱤ ᱟᱠᱟᱣᱟᱫ ᱵᱚᱱᱟ᱾ ᱥᱟᱶᱦᱮᱫ ᱦᱟᱨᱟ ᱵᱩᱨᱩ ᱨᱮ ᱟᱹᱠᱤᱱᱟᱜ ᱡᱟᱦᱟᱸ ᱮᱱᱮᱢ, ᱚᱱᱟ ᱫᱚ ᱥᱟᱹᱨᱤᱜᱮ ᱟᱹᱰᱤᱜᱮ ᱪᱮᱛᱟᱱ ᱫᱷᱟᱯ ᱨᱮᱱᱟᱜ ᱛᱟᱦᱮᱸ ᱠᱟᱱᱟ᱾ ᱡᱚᱛᱚ ᱠᱚ ᱵᱟᱵᱚᱱ ᱵᱟᱲᱟᱭ ᱨᱮᱦᱚᱸ, ᱛᱮᱦᱮᱧ ᱵᱚᱱ ᱞᱟᱹᱭ ᱥᱚᱫᱚᱨ ᱞᱟᱹᱜᱤᱫ ᱵᱚᱱ ᱵᱟᱫᱽᱫᱷᱚᱜ ᱠᱟᱱᱟ ᱡᱮ 1988 ᱥᱟᱞ ᱠᱷᱚᱱ 2011 ᱫᱷᱟᱹᱵᱤᱡ ᱯᱨᱮᱥᱤᱰᱮᱱᱴ ᱞᱮᱠᱟᱱ ᱢᱟᱨᱟᱝ ᱵᱷᱟᱹᱨᱭᱟᱹ ᱜᱚᱜ ᱠᱟᱛᱮ ᱱᱚᱜᱼᱚᱭ ᱟᱭᱥᱣᱟ ᱞᱮᱠᱟᱱᱟᱜ ᱡᱟᱦᱟᱸ ᱱᱩᱱ ᱢᱟᱨᱟᱝ ᱥᱚᱝᱜᱚᱴᱷᱚᱱ ᱪᱟᱹᱞᱩ ᱤᱫᱤ ᱨᱮ ᱟᱹᱠᱤᱱᱟᱜ ᱡᱟᱦᱟᱸ ᱮᱱᱮᱢ ᱛᱟᱦᱮᱸᱭᱮᱱᱟ, ᱚᱱᱟ ᱠᱷᱟᱹᱛᱤᱨ ᱛᱮᱦᱮᱧ ᱱᱚᱜᱼᱚᱭ ᱡᱮ ᱟᱵᱚ ᱵᱚᱱ ᱫᱩᱲᱩᱵ ᱢᱮᱥᱟ ᱫᱟᱲᱮᱭᱟᱜ ᱠᱟᱱᱟ ᱟᱨ ᱟᱵᱚ ᱵᱚᱱ ᱜᱟᱞᱚᱪ ᱢᱮᱥᱟ ᱫᱟᱲᱮᱭᱟᱜ ᱠᱟᱱᱟ, ᱟᱵᱚᱣᱟᱜ ᱯᱩᱛᱷᱤ ᱯᱟᱛᱷᱟᱢ ᱢᱤᱫᱴᱟᱝ ᱡᱟᱭᱜᱟ ᱨᱮ ᱥᱚᱫᱚᱨᱚᱜ ᱠᱟᱱᱟ᱾ ᱟᱨ ᱟᱠᱚ ᱠᱚᱣᱟᱜ ᱱᱚᱣᱟ ᱩᱭᱦᱟᱹᱨ ᱫᱷᱮᱭᱟᱱ ᱠᱷᱟᱹᱛᱤᱨ ᱛᱮᱜᱮ ᱟᱵᱚ ᱱᱤᱛᱚᱜ ᱢᱤᱫᱴᱟᱝ ᱡᱩᱢᱤᱫ ᱴᱷᱟᱶ ᱨᱮᱵᱚᱱ ᱥᱮᱴᱮᱨ ᱟᱠᱟᱱᱟ᱾ ᱱᱚᱰᱮ ᱡᱟᱦᱟᱸ ᱵᱚᱱ ᱦᱮᱡ ᱟᱠᱟᱱᱟ, ᱳᱰᱤᱥᱟ, ᱵᱤᱦᱟᱨ, ᱵᱮᱝᱜᱚᱞ, ᱡᱟᱦᱟᱸ ᱛᱤᱱᱟᱹᱜ ᱜᱮ ᱦᱟᱸᱰᱮ ᱱᱟᱰᱮ ᱠᱷᱚᱱ ᱵᱚᱱ ᱡᱚᱴᱟᱣ ᱡᱟᱣᱨᱟ ᱟᱠᱟᱱ, ᱟᱫᱚ ᱥᱟᱱᱟᱢ ᱠᱚᱜᱮ ᱱᱚᱣᱟ ᱠᱚᱨᱮᱱᱟᱜ ᱫᱤᱥ ᱦᱩᱫᱤᱥ ᱡᱟᱦᱟᱸ ᱱᱤᱛᱚᱜ ᱵᱚᱱ ᱧᱟᱢᱮᱜᱼᱟ, ᱚᱱᱟ ᱫᱚ ᱯᱩᱭᱞᱩ ᱫᱚ ᱱᱚᱝᱠᱟᱱ ᱜᱟᱹᱠᱷᱩᱲ ᱜᱚᱢᱠᱮ ᱠᱚᱜᱮ ᱠᱚ, ᱢᱟᱱᱮ, ᱠᱚᱜᱮᱭᱟᱜ ᱢᱤᱫᱴᱟᱝ ᱩᱭᱦᱟᱹᱨ ᱵᱷᱟᱵᱽᱱᱟ ᱛᱟᱦᱮᱸ ᱠᱟᱱᱟ᱾ ᱟᱫᱚ ᱚᱱᱟ ᱠᱷᱟᱹᱛᱤᱨ ᱛᱮ ᱟᱹᱰᱤ ᱫᱩᱠ ᱵᱚᱱ ᱥᱚᱫᱚᱨᱮᱜᱼᱟ᱾ ᱟᱨ ᱛᱮᱦᱮᱧ ᱡᱟᱦᱟᱸ ᱥᱟᱛᱟᱢ ᱵᱚ ᱫᱚᱦᱚ ᱟᱠᱟᱜᱼᱟ, ᱦᱩᱞ ᱤᱫᱤ ᱠᱟᱛᱮ, ᱟᱨ ᱛᱤᱱᱟᱹᱜ ᱵᱚᱱ ᱥᱟᱯᱲᱟᱣ ᱟᱠᱟᱜᱼᱟ ᱱᱟᱦᱟᱜ, ᱚᱱᱟ ᱵᱚᱱ ᱞᱟᱹᱭ ᱥᱚᱫᱚᱨ ᱛᱟᱵᱚᱱᱟ᱾ ᱡᱟᱦᱟᱸ ᱟᱵᱚ ᱠᱚ ᱵᱚᱱ ᱵᱟᱲᱟᱭᱟ, ᱦᱩᱞ ᱤᱫᱤ ᱠᱟᱛᱮ ᱟᱹᱰᱤ ᱦᱚᱲ ᱟᱹᱰᱤ ᱞᱮᱠᱟᱱ ᱠᱟᱛᱷᱟ ᱵᱚᱱ ᱵᱟᱲᱟᱭᱟ᱾ ᱟᱨ ᱚᱱᱟ ᱦᱩᱞ ᱤᱫᱤ ᱠᱟᱛᱮ ᱜᱮ ᱛᱮᱦᱮᱧ ᱵᱚ ᱜᱟᱞᱚᱪᱟ᱾ ᱦᱩᱞ ᱫᱚ ᱵᱤᱫᱽᱫᱨᱳᱦᱚ ᱠᱟᱱᱟ, ᱱᱚᱣᱟ ᱫᱚ ᱡᱚᱛᱚ ᱦᱚᱲ ᱵᱚᱱ ᱠᱞᱤᱭᱟᱨᱚᱜ ᱢᱟ᱾ ᱚᱱᱟ ᱫᱚ ᱟᱹᱰᱤ ᱡᱟᱭᱜᱟ ᱨᱮ ᱠᱟᱹᱴᱤᱡ ᱦᱩᱲᱟᱹᱜ ᱦᱚᱸ ᱦᱩᱭᱩᱜ ᱠᱟᱱᱟ, ᱡᱟᱦᱟᱸ ᱞᱮᱠᱟ ᱚᱱᱟ ᱫᱚ ᱩᱛᱥᱚᱵ ᱞᱮᱠᱟ ᱠᱚ ᱢᱟᱱᱟᱣᱮᱫ᱾ ᱚᱱᱟ ᱫᱚ ᱵᱟᱝ ᱠᱟᱱᱟ, ᱢᱤᱫᱴᱟᱝ ᱫᱩᱠ ᱨᱮᱱᱟᱜ᱾ ᱟᱫᱚ ᱛᱟᱞᱟᱨᱮ ᱛᱟᱞᱟᱨᱮ ᱱᱟᱦᱟᱜ ᱚᱱᱠᱟᱜᱮ ᱤᱧ ᱦᱚᱧ ᱞᱟᱹᱭ ᱤᱫᱤᱭᱟ᱾ ᱟᱫᱚ ᱡᱟᱦᱟᱸ ᱠᱚ ᱱᱮᱣᱛᱟ ᱟᱠᱟᱫ ᱠᱚ ᱛᱮᱦᱮᱧ, ᱩᱱᱠᱩ ᱠᱚ ᱢᱩᱫᱽᱨᱮ ᱡᱟᱦᱟᱸᱭ ᱠᱚᱠᱚ ᱠᱚ ᱦᱮᱡ ᱥᱮᱴᱮᱨ ᱟᱠᱟᱱ, ᱥᱟᱱᱟᱢ ᱠᱚᱜᱮ ᱟᱠᱚ ᱟᱠᱚ ᱥᱟᱛᱟᱢ ᱥᱟᱯᱲᱟᱣ ᱞᱟᱹᱜᱤᱫ ᱤᱧ ᱱᱮᱦᱚᱨᱮᱫ ᱵᱚᱱᱟ᱾ ᱟᱨ ᱱᱤᱛᱚᱜ ᱫᱚ ᱟᱵᱚᱣᱟᱜ ᱡᱟᱦᱟᱸ ᱠᱟᱹᱢᱤ ᱦᱚᱨᱟ, ᱚᱱᱟ ᱵᱚᱱ ᱢᱟᱲᱟᱝ ᱤᱫᱤ᱾ ᱨᱮᱜᱮ ᱵᱚᱱ ᱦᱚᱦᱚᱣᱟᱭ ᱠᱟᱱᱟ ᱥᱩᱪᱤᱛᱨᱟ ᱦᱟᱸᱥᱫᱟ᱾ ᱢᱟᱹᱭ ᱥᱩᱪᱤᱛᱨᱟ ᱦᱟᱸᱥᱫᱟ, ᱟᱢᱟᱜ ᱥᱟᱛᱟᱢ ᱟᱹᱜᱩ ᱠᱟᱛᱮ ᱛᱟᱦᱞᱮ ᱦᱤᱡᱩᱜ ᱢᱮ᱾ ᱟᱨ ᱟᱵᱚ ᱠᱚ ᱛᱟᱞᱟᱨᱮ ᱟᱢᱟᱜ ᱫᱤᱥ ᱦᱩᱫᱤᱥ ᱟᱨ ᱨᱚᱲ ᱛᱟᱵᱚᱱ ᱫᱚᱦᱚᱭ ᱢᱮ᱾ ᱢᱟᱹᱭ ᱥᱩᱪᱤᱛᱨᱟ ᱦᱟᱸᱥᱫᱟ᱾ ᱥᱟᱱᱟᱢ ᱫᱟᱹᱭ ᱠᱚᱜᱮ ᱡᱚᱦᱟᱨ᱾ ᱢᱟᱹᱭ ᱠᱚᱫᱚ ᱤᱧᱟᱹᱜ ᱚᱱᱛᱚᱨ ᱜᱟᱹᱦᱤᱨ ᱠᱷᱚᱱᱟᱜ ᱪᱚᱜ ᱪᱮᱨᱮᱡ ᱡᱚᱦᱟᱨ ᱫᱩᱞᱟᱹᱲ᱾ ᱚᱱᱟ ᱥᱟᱶᱛᱮ ᱛᱮᱦᱮᱧ ᱱᱚᱣᱟ ᱣᱮᱵ ᱞᱟᱭᱤᱱ ᱟᱠᱷᱲᱟ ᱨᱮ ᱥᱮᱴᱮᱨ ᱟᱠᱟᱱ ᱥᱟᱱᱟᱢ ᱢᱟᱱᱚᱛᱟᱱ ᱢᱟᱱᱚᱛᱟᱱᱤ ᱜᱚᱢᱠᱮ ᱠᱚᱴᱷᱮᱱ ᱥᱟᱱᱟᱢ ᱠᱚᱣᱟᱜ ᱯᱟᱸᱡᱟ ᱯᱚᱨᱟᱭᱱᱤ ᱨᱮᱜᱮ ᱤᱧᱟᱹᱜ ᱚᱛ ᱡᱟᱯᱟᱜ ᱜᱚᱰ ᱡᱚᱦᱟᱨ᱾ ᱢᱟᱱᱮ ᱮᱦᱚᱵ ᱞᱟᱦᱟᱨᱮ ᱯᱳᱭᱞᱳ ᱛᱮᱜᱮᱧ ᱢᱮᱱᱟ, ᱟᱵᱚᱭᱤᱡ ᱵᱚᱸᱜᱟ ᱵᱟᱨᱟᱵᱟᱨᱤ ᱡᱟᱦᱟᱸᱭ ᱫᱟᱫᱟ, ᱟᱵᱚᱭᱤᱡ ᱫᱤᱥ ᱦᱩᱫᱤᱥ ᱪᱟᱪᱟᱞᱤᱡ ᱟᱹᱰᱤ ᱢᱟᱨᱟᱝ ᱚᱱᱚᱞᱤᱭᱟᱹ, ᱟᱵᱚ ᱵᱟᱦᱟ ᱡᱟᱦᱟᱸᱭᱟᱜ ᱩᱢᱩᱞ ᱨᱮ ᱥᱮ ᱡᱟᱦᱟᱸᱭᱟᱜ ᱪᱟᱛᱚᱢ ᱩᱢᱩᱞ ᱨᱮ ᱟᱵᱚ ᱱᱤᱱᱫᱤᱱ ᱩᱢᱩᱞ ᱠᱟᱛᱮ ᱵᱚᱱ ᱛᱟᱦᱮᱸ ᱠᱟᱱᱟ, ᱟᱹᱰᱤ ᱟᱵᱚᱣᱟᱜ ᱵᱚᱦᱚᱜ ᱪᱚᱴ ᱠᱷᱚᱱᱟᱜ ᱢᱤᱫᱴᱟᱝ ᱩᱢᱩᱞ ᱜᱮ ᱥᱟᱦᱟᱭᱮᱱ ᱞᱮᱠᱟ ᱟᱹᱭᱠᱟᱹᱜ ᱠᱟᱱᱟ᱾ ᱢᱟᱱᱚᱛᱟᱱ ᱡᱚᱫᱩᱢᱚᱱᱤ ᱵᱮᱥᱨᱟ ᱜᱚᱢᱠᱮ, ᱩᱱᱤ ᱧᱩᱢ ᱦᱟᱞᱟᱝ ᱮᱭᱟ ᱟᱨ ᱩᱱᱤ ᱤᱧᱟᱹᱜ ᱢᱟᱱᱚᱛ ᱜᱚᱰ ᱡᱚᱦᱟᱨᱤᱧ ᱪᱟᱞᱟᱭᱟ ᱟᱨ ᱪᱟᱸᱫᱚ ᱴᱷᱮᱱᱤᱧ ᱱᱮᱦᱚᱨᱚᱜᱼᱟ, ᱦᱟᱱᱟᱯᱩᱨᱤ ᱨᱮ ᱵᱚᱸᱜᱟ ᱫᱤᱥᱚᱢ ᱨᱮ ᱱᱟᱭᱛᱮ ᱱᱟᱯᱟᱭ ᱛᱮ ᱥᱩᱞᱩᱠ ᱨᱮ ᱱᱤᱨᱟᱹᱭ ᱨᱮ ᱛᱟᱦᱮᱸ ᱠᱚᱜ ᱢᱟᱭ᱾ ᱛᱮᱦᱮᱧ ᱟᱵᱚᱣᱟᱜ ᱟᱠᱷᱲᱟ ᱨᱮᱱᱟᱜ ᱡᱟᱦᱟᱸ ᱜᱟᱞᱚᱪ ᱨᱮᱱᱟᱜ ᱥᱟᱛᱟᱢ ᱫᱚ ᱦᱩᱞ ᱤᱫᱤ ᱠᱟᱛᱮ᱾ ᱟᱫᱚ ᱡᱟᱦᱟᱸ ᱛᱤᱱᱟᱹᱜ ᱤᱧ ᱛᱩᱢᱟᱹᱞ ᱧᱟᱢ ᱟᱠᱟᱫᱼᱟ, ᱤᱱᱟᱹᱜᱮ ᱟᱵᱚ ᱠᱚ ᱥᱟᱢᱟᱝ ᱨᱤᱧ ᱞᱟᱹᱭ ᱥᱚᱫᱚᱨ ᱟᱵᱚᱱᱟ᱾ ᱡᱟᱦᱟᱸ ᱥᱤᱫᱩ ᱠᱟᱹᱱᱦᱩ ᱦᱩᱞ ᱮᱛᱚᱦᱚᱵ ᱢᱟᱲᱟᱝ ᱡᱟᱦᱟᱸ ᱠᱞᱤᱵᱞᱮᱱᱰ ᱥᱟᱦᱮᱵᱽ ᱡᱚᱠᱷᱚᱱᱮ ᱛᱟᱦᱮᱸ ᱠᱟᱱᱟ, ᱩᱱᱤ ᱜᱚᱡ ᱮᱱ ᱛᱟᱭᱚᱢ, ᱱᱟᱥᱮ ᱢᱟᱲᱟᱝ ᱥᱮᱫ ᱠᱷᱚᱱᱤᱧ ᱮᱦᱚᱵᱮᱫ ᱛᱟᱵᱚᱱᱟ᱾ ᱫᱟᱢᱤᱱᱤᱠᱳ ᱨᱮᱱᱟᱜ ᱡᱟᱦᱟᱸ ᱟᱸᱜᱤᱵᱷᱟᱨ ᱛᱟᱦᱮᱸ ᱠᱟᱱᱟ, ᱚᱱᱟ ᱫᱚ ᱪᱟᱞᱟᱫᱮ ᱛᱟᱦᱮᱸ ᱠᱚ ᱟᱵᱚ ᱫᱤᱥᱚᱢ ᱨᱮᱱ ᱜᱮ ᱢᱤᱫ ᱠᱟᱹᱢᱤᱭᱟᱹᱭ ᱛᱟᱦᱮᱸ ᱠᱟᱱᱟ, ᱟᱵᱫᱩᱞ ᱨᱚᱥᱩᱞ ᱠᱷᱟᱸ ᱪᱮᱛᱟᱱ ᱨᱮ᱾ ᱩᱱ ᱚᱠᱛᱚ ᱚᱱᱟ ᱫᱟᱢᱤᱱᱤᱠᱳ ᱨᱮ ᱯᱟᱦᱟᱲᱤᱭᱟᱹ ᱠᱚ ᱜᱤᱨᱟᱹᱵᱟᱥ ᱠᱟᱛᱮ ᱛᱟᱦᱮᱱ ᱨᱮᱱᱟᱜ ᱠᱟᱛᱷᱟ ᱠᱚ ᱢᱮᱛᱟᱫ ᱠᱚ ᱛᱟᱦᱮᱸᱫ᱾ ᱢᱮᱱᱠᱷᱟᱱ ᱯᱟᱦᱟᱲᱤᱭᱟᱹ ᱠᱚ ᱡᱚᱠᱷᱚᱱ ᱱᱚᱣᱟ ᱨᱮ ᱵᱟᱠᱚ ᱨᱮᱵᱮᱱ ᱞᱮᱱᱟ, ᱩᱱᱨᱮ, ᱚᱱᱟ ᱫᱚ 1719 ᱥᱟᱞ ᱨᱮᱱᱟᱜ ᱠᱟᱛᱷᱟ, ᱫᱟᱢᱤᱱᱤᱠᱳ ᱨᱮ ᱥᱟᱱᱛᱟᱲ ᱦᱚᱯᱚᱱ ᱠᱚᱠᱚ ᱟᱹᱭᱩᱨ ᱟᱹᱜᱩ ᱠᱮᱫ ᱠᱚᱣᱟ ᱥᱮᱠᱚ ᱦᱚᱦᱚ ᱟᱹᱜᱩ ᱠᱮᱫ ᱠᱚᱣᱟ ᱠᱚ ᱫᱟᱢᱤᱱᱤᱠᱳ ᱨᱮ ᱜᱤᱨᱟᱹᱵᱟᱥ ᱠᱟᱛᱮ ᱛᱟᱦᱮᱱ ᱞᱟᱹᱜᱤᱫ᱾ ᱟᱨ ᱤᱱᱟᱹ ᱞᱮᱠᱟ ᱠᱟᱛᱮ ᱜᱮ ᱵᱟᱹᱭ ᱵᱟᱹᱭᱛᱮ ᱟᱵᱚ ᱥᱟᱱᱛᱟᱲ ᱦᱚᱯᱚᱱ ᱠᱚᱦᱚᱸ ᱫᱟᱢᱤᱱᱤᱠᱳ ᱛᱮᱠᱚ ᱦᱮᱡ ᱮᱱᱟ ᱟᱨ ᱚᱸᱰᱮ ᱚᱲᱟᱜ ᱫᱩᱣᱟᱹᱨ ᱠᱟᱛᱮ, ᱜᱤᱨᱟᱹᱵᱟᱥ ᱠᱟᱛᱮ ᱛᱟᱦᱮᱸ ᱠᱚ ᱮᱦᱚᱵ ᱠᱮᱫᱟ᱾ ᱯᱳᱭᱞᱳ ᱫᱚ ᱫᱟᱢᱤᱱᱤᱠᱳ ᱨᱮᱱᱟᱜ ᱡᱟᱦᱟᱸ ᱯᱩᱨᱩᱵ ᱱᱟᱠᱷᱟ ᱥᱟᱜᱚᱨ ᱰᱤᱦᱤ, ᱚᱸᱰᱮ ᱜᱮ, ᱤᱱᱟᱹ ᱛᱟᱭᱚᱢ ᱫᱚ ᱯᱤᱯᱲᱟᱹ ᱨᱮ, ᱤᱱᱟᱹ ᱛᱟᱭᱚᱢ ᱫᱚ ᱟᱢᱜᱟᱹᱪᱷᱤᱭᱟᱹ᱾ ᱵᱟᱹᱭ ᱵᱟᱹᱭᱛᱮ ᱧᱮᱞ ᱧᱮᱞ ᱛᱮ ᱢᱤᱫᱴᱟᱝ ᱢᱤᱫᱴᱟᱝ ᱠᱟᱛᱮ ᱟᱛᱳ ᱵᱟᱹᱲᱛᱤ ᱵᱟᱹᱲᱛᱤ ᱛᱮ ᱟᱭᱢᱟ ᱥᱟᱸᱜᱮ ᱟᱛᱳ ᱛᱮ ᱯᱮᱨᱮᱡ ᱮᱱᱟ᱾ 1809 ᱨᱮ, ᱢᱮᱱᱫᱚ 1809 ᱨᱮ ᱫᱩᱢᱠᱟᱹ, ᱤᱱᱟᱹ ᱛᱟᱭᱚᱢ 1818 ᱥᱟᱞ ᱨᱮ ᱜᱚᱰᱰᱟ ᱢᱚᱦᱚᱠᱩᱢᱟ ᱨᱮ ᱥᱟᱱᱛᱟᱲ ᱠᱚᱠᱚ ᱵᱟᱹᱭ ᱵᱟᱹᱭ ᱛᱮ ᱡᱷᱚᱛᱚ ᱠᱚ ᱵᱚᱞᱚ ᱦᱮᱡ ᱮᱱᱟ᱾ ᱤᱱᱟᱹ ᱛᱟᱭᱚᱢ ᱦᱤᱱᱫᱩ, ᱩᱱᱠᱩ ᱠᱚ ᱛᱟᱭᱚᱢ ᱛᱟᱭᱚᱢ ᱛᱮᱜᱮ ᱡᱟᱦᱟᱸᱭ ᱦᱤᱱᱫᱩ ᱡᱚᱢᱤᱫᱟᱨ ᱠᱚ, ᱢᱚᱦᱟᱡᱚᱱ ᱠᱚ, ᱩᱱᱠᱩ ᱛᱟᱭᱚᱢ ᱛᱟᱭᱚᱢ ᱛᱮᱜᱮ ᱵᱟᱹᱭ ᱵᱟᱹᱭ ᱛᱮ ᱩᱱᱠᱩ ᱦᱚᱸᱠᱚ ᱵᱚᱞᱚ ᱦᱮᱡ ᱮᱱᱟ ᱚᱱᱛᱮ᱾ ᱵᱚᱞᱚ ᱦᱮᱡ ᱠᱟᱛᱮ ᱚᱸᱰᱮ ᱠᱚ ᱦᱟᱥᱟ ᱡᱟᱭᱜᱟ ᱠᱚᱠᱚ ᱫᱚᱠᱷᱚᱞ ᱠᱚ ᱮᱦᱚᱵ ᱠᱮᱫᱟ᱾ ᱤᱱᱟᱹ ᱛᱟᱭᱚᱢ ᱫᱟᱢᱤᱱᱤᱠᱳ ᱨᱮᱱᱟᱜ ᱢᱤᱫᱴᱟᱝ ᱥᱤᱢᱟᱹ ᱟᱲᱮ, ᱚᱱᱟ ᱴᱷᱟᱲᱚ ᱜᱚᱴᱟ ᱞᱟᱹᱜᱤᱫ ᱯᱮᱴᱤᱣᱟᱨᱰ ᱟᱨ ᱠᱮᱯᱴᱮᱱ ᱴᱮᱱᱟᱨ ᱪᱮᱛᱟᱱ ᱨᱮ ᱢᱤᱫᱴᱟᱝ ᱵᱷᱟᱹᱨᱭᱟᱹ ᱞᱟᱫᱮᱭᱮᱱᱟ ᱫᱟᱢᱤᱱᱤᱠᱳ ᱨᱮᱱᱟᱜ ᱮᱨᱤᱭᱟ ᱥᱮ ᱚᱱᱟ ᱨᱮᱱᱟᱜ ᱥᱤᱢᱟᱹ ᱮᱞᱟᱠᱟ᱾ ᱟᱨ ᱤᱱᱟᱹ ᱞᱮᱠᱟᱛᱮ 1832 ᱨᱮ ᱠᱷᱚᱱᱟᱜ 1833 ᱥᱟᱞ ᱢᱩᱫᱽ ᱨᱮᱜᱮ ᱚᱱᱟ ᱨᱮᱱᱟᱜ ᱥᱤᱢᱟᱹ ᱟᱲᱮ ᱫᱚ ᱜᱚᱴᱟᱭᱮᱱᱟ᱾ ᱵᱷᱟᱜᱚᱞᱯᱩᱨ, ᱢᱩᱨᱥᱤᱫᱟᱵᱟᱫᱽ ᱟᱨ ᱵᱤᱨᱵᱷᱩᱢ ᱨᱮᱭᱟᱜ ᱯᱨᱟᱭ 1366.01 ᱵᱚᱨᱜᱚ ᱢᱟᱭᱤᱞ ᱫᱟᱢᱤᱱᱤᱠᱳ ᱨᱮᱱᱟᱜ ᱟᱣᱛᱟ ᱨᱮ ᱵᱟᱹᱭ ᱵᱟᱹᱭᱛᱮ ᱚᱱᱟ ᱡᱟᱭᱜᱟ ᱫᱚ ᱦᱮᱡ ᱮᱱᱟ᱾ ᱟᱨ ᱩᱱ ᱚᱠᱛᱚ ᱚᱱᱟ ᱡᱟᱭᱜᱟ ᱫᱚ ᱡᱷᱚᱛᱚ ᱜᱮ ᱵᱤᱨ ᱜᱟᱡᱟᱲ ᱟᱨ ᱵᱩᱨᱩ ᱰᱩᱝᱨᱤ ᱛᱮᱜᱮ ᱮᱥᱮᱫ ᱛᱟᱦᱮᱸ ᱠᱟᱱᱟ᱾ ᱤᱱᱟᱹ ᱛᱟᱭᱚᱢ ᱵᱚᱲᱚ ᱞᱟᱴ ᱞᱚᱨᱰ ᱵᱮᱱᱴᱤᱝ ᱟᱜ ᱠᱟᱛᱷᱟ ᱞᱮᱠᱟᱛᱮ ᱥᱮ ᱩᱱᱤᱭᱟᱜ ᱟᱫᱮᱥ ᱛᱮ ᱡᱟᱦᱟᱸ ᱨᱟᱡᱽᱢᱚᱦᱚᱞ ᱨᱮᱱᱟᱜ ᱯᱚᱪᱷᱤᱢ ᱯᱟᱦᱴᱟ ᱨᱮᱱᱟᱜ ᱡᱟᱦᱟᱸ ᱵᱤᱨ ᱜᱟᱡᱟᱲ ᱠᱚ ᱛᱟᱦᱮᱸ ᱠᱟᱱᱟ, ᱚᱱᱟ ᱠᱚ ᱢᱟᱜ ᱯᱷᱟᱨᱪᱟ ᱠᱟᱛᱮ ᱟᱨ ᱚᱸᱰᱮ ᱟᱛᱳ ᱰᱤᱭᱟᱹᱲᱟ ᱵᱮᱱᱟᱣ ᱠᱟᱛᱮ ᱥᱮ ᱜᱤᱨᱟᱹᱵᱟᱥ ᱠᱟᱛᱮ ᱛᱟᱦᱮᱱ ᱞᱟᱹᱜᱤᱫ ᱫᱚᱦᱲᱟ ᱛᱮ ᱟᱨᱦᱚᱸ ᱥᱟᱱᱛᱟᱲ ᱠᱚᱠᱚ ᱦᱚᱦᱚ ᱟᱹᱜᱩ ᱠᱮᱫ ᱠᱚᱣᱟ᱾ ᱱᱤᱭᱟᱹ ᱠᱟᱛᱮ ᱟᱭᱢᱟ ᱴᱚᱴᱷᱟ ᱠᱷᱚᱱ ᱥᱟᱸᱜᱮ ᱥᱟᱱᱛᱟᱲ ᱦᱚᱯᱚᱱ ᱠᱚ ᱫᱚᱢᱮᱞ ᱫᱚᱢᱮᱞ, ᱡᱮᱞᱮᱠᱟ ᱠᱚᱴᱚᱠ, ᱫᱷᱚᱞᱵᱷᱩᱢ, ᱢᱟᱱᱵᱷᱩᱢ, ᱵᱚᱨᱟᱵᱷᱩᱢ, ᱪᱷᱳᱴᱳᱱᱟᱜᱽᱯᱩᱨ, ᱯᱟᱞᱟᱢᱩ, ᱦᱟᱡᱟᱨᱤᱵᱟᱜᱽ, ᱢᱮᱫᱤᱱᱯᱩᱨ, ᱵᱟᱸᱠᱩᱲᱟ, ᱵᱤᱨᱵᱷᱩᱢ, ᱮᱢᱟᱱ ᱮᱢᱟᱱ ᱟᱭᱢᱟ ᱴᱚᱴᱷᱟ ᱠᱷᱚᱱᱟᱜ ᱟᱹᱰᱤ ᱥᱟᱸᱜᱮ ᱥᱟᱱᱛᱟᱲ ᱦᱚᱯᱚᱱ ᱫᱚᱢᱮᱞ ᱫᱚᱢᱮᱞ ᱫᱟᱢᱤᱱᱤ ᱠᱚᱛᱮ ᱠᱚ ᱥᱮᱴᱮᱨᱮᱱᱟ ᱟᱨ ᱚᱸᱰᱮ ᱜᱤᱨᱟᱹᱵᱟᱥ ᱠᱟᱛᱮ ᱛᱟᱦᱮᱱ ᱠᱚ ᱮᱦᱚᱵ ᱠᱮᱫᱟ᱾ ᱟᱫᱚ ᱡᱟᱦᱟᱸ ᱵᱤᱨ ᱜᱟᱡᱟᱲ ᱛᱮ ᱮᱥᱮᱫ ᱞᱮᱱᱟ, ᱚᱱᱟ ᱵᱤᱨ ᱜᱟᱡᱟᱲ ᱠᱚ ᱢᱟᱜ ᱯᱷᱚᱨᱪᱟ ᱠᱟᱛᱮ ᱟᱹᱰᱤ ᱢᱚᱡᱽ ᱱᱟᱯᱟᱭ ᱪᱚᱨᱚᱠ ᱪᱤᱠᱟᱹᱲ ᱚᱲᱟᱜ ᱫᱩᱣᱟᱹᱨ ᱵᱮᱱᱟᱣ ᱠᱟᱛᱮ, ᱵᱩᱥᱩᱵ ᱫᱟᱞᱚᱵ ᱚᱲᱟᱜ, ᱦᱟᱥᱟ ᱨᱮᱱᱟᱜ ᱵᱷᱤᱛ ᱯᱤᱸᱰᱟᱹ, ᱟᱹᱰᱤ ᱢᱚᱡᱽ ᱜᱚᱲᱦᱚᱱ ᱵᱷᱤᱛ ᱯᱤᱸᱰᱟᱹ ᱠᱚ ᱡᱮᱨᱮᱲ ᱯᱚᱛᱟᱣ ᱠᱟᱛᱮ ᱱᱟᱱᱟ ᱦᱩᱱᱟᱹᱨ ᱪᱤᱛᱟᱹᱨ ᱛᱮ ᱥᱮ ᱟᱸᱠᱟ ᱛᱮ ᱟᱸᱠᱟᱣ ᱠᱟᱛᱮ ᱟᱹᱰᱤ ᱢᱚᱡᱽ ᱢᱤᱫᱴᱟᱝ ᱟᱹᱰᱤ ᱪᱚᱨᱚᱠ, ᱟᱹᱰᱤ ᱪᱮᱦᱨᱟ ᱢᱤᱢᱤᱫᱴᱟᱝ ᱟᱛᱳ ᱛᱮᱭᱟᱨ ᱮᱱᱟ᱾ ᱟᱨ ᱥᱟᱱᱛᱟᱲ ᱦᱚᱯᱚᱱ ᱠᱚᱣᱟᱜ ᱡᱤᱭᱚᱱ ᱦᱚᱸ ᱟᱹᱰᱤ ᱱᱤᱨᱞᱟᱹ ᱨᱮ, ᱥᱩᱞᱩᱠ ᱨᱮ, ᱱᱤᱨᱟᱹᱭ ᱨᱮ, ᱛᱤᱨᱞᱟᱹ ᱡᱤᱭᱚᱱ ᱨᱮ ᱢᱤᱫᱴᱟᱝ ᱚᱥᱟᱢᱵᱷᱮᱲ ᱨᱟᱹᱥᱠᱟᱹ ᱛᱮᱠᱚ ᱦᱮᱥᱮᱡ ᱥᱮᱠᱮᱡ ᱟᱹᱰᱤ ᱨᱟᱹᱥᱠᱟᱹ ᱛᱮᱜᱮ ᱡᱤᱭᱚᱱ ᱠᱚ ᱵᱤᱛᱟᱹᱣ ᱤᱫᱤᱭᱮᱫ ᱛᱟᱦᱮᱸ ᱠᱟᱱ᱾ ᱢᱮᱱᱠᱷᱟᱱ ᱱᱚᱜᱼᱚᱭ ᱡᱮ ᱱᱩᱠᱩ ᱥᱟᱱᱛᱟᱲ ᱦᱚᱯᱚᱱᱟᱜ ᱱᱚᱣᱟ ᱛᱤᱨᱞᱟᱹ ᱡᱤᱭᱚᱱ ᱨᱮ ᱚᱠᱟ ᱠᱷᱚᱱ ᱪᱚ ᱱᱩᱠᱩ ᱢᱚᱦᱟᱡᱚᱱ ᱠᱚ, ᱵᱟᱹᱱᱤᱡᱽ ᱵᱮᱯᱟᱨᱤ ᱠᱚ, ᱱᱩᱠᱩ ᱦᱚᱸ ᱵᱟᱹᱜᱷᱩᱫ ᱞᱮᱠᱟ ᱠᱚ ᱵᱚᱞᱚᱭ ᱦᱮᱡ ᱮᱱᱟ ᱟᱨ ᱥᱟᱱᱛᱟᱲ ᱦᱚᱯᱚᱱᱟᱜ ᱡᱤᱭᱚᱱ ᱨᱮ ᱢᱤᱫ ᱥᱟᱥᱮᱛ, ᱱᱟᱦᱟᱪᱟᱨ, ᱨᱚᱰᱚᱡ ᱠᱚᱪᱞᱚᱱ ᱠᱚ ᱮᱛᱚᱦᱚᱵ ᱠᱮᱫᱟ᱾ ᱯᱳᱭᱞᱳ ᱫᱚ ᱱᱚᱝᱠᱟ, ᱡᱟᱦᱟᱸ ᱟᱵᱚ ᱥᱟᱱᱛᱟᱲ ᱦᱚᱯᱚᱱ ᱠᱚ ᱡᱟᱦᱟᱸ ᱠᱚᱠᱚ ᱟᱨᱡᱟᱣᱮᱫ ᱛᱟᱦᱮᱸ ᱠᱟᱱ, ᱚᱱᱟ ᱠᱚ ᱟᱹᱰᱤ ᱥᱟᱥᱛᱟ ᱛᱮᱠᱚ ᱠᱤᱨᱤᱧ ᱠᱟᱛᱮ ᱵᱟᱦᱨᱮ ᱠᱚ ᱟᱹᱰᱤ ᱰᱷᱮᱨ ᱫᱟᱢ ᱛᱮᱠᱚ ᱟᱠᱷᱨᱤᱧᱮᱫ ᱛᱟᱦᱮᱸ ᱠᱟᱱ, ᱟᱨ ᱵᱟᱦᱨᱮ ᱠᱷᱚᱱᱟᱜ ᱥᱩᱱᱩᱢ ᱠᱚ, ᱵᱩᱞᱩᱝ ᱠᱚ, ᱡᱟᱦᱟᱸ ᱠᱚᱠᱚ ᱟᱹᱜᱩᱭᱮᱫ ᱛᱟᱦᱮᱸ ᱠᱟᱱ, ᱚᱱᱟ ᱠᱚᱫᱚ ᱟᱹᱰᱤ ᱰᱷᱮᱨ ᱫᱟᱢ ᱛᱮ ᱟᱵᱚ ᱥᱟᱱᱛᱟᱲ ᱠᱚᱴᱷᱮᱱ ᱠᱚ ᱟᱠᱷᱨᱤᱧᱮᱫ ᱛᱟᱦᱮᱸ ᱠᱟᱱ᱾ ᱟᱫᱚ ᱠᱷᱟᱹᱞᱤ ᱤᱱᱟᱹ ᱥᱩᱢᱩᱝ ᱫᱚ ᱵᱟᱝ, ᱥᱮᱨᱢᱟ ᱯᱩᱨᱟᱹᱣ ᱟᱨᱡᱟᱣ ᱛᱮ ᱡᱚᱠᱷᱚᱱ ᱟᱵᱚ ᱥᱟᱱᱛᱟᱲ ᱦᱚᱯᱚᱱᱟᱜ ᱡᱚᱢᱟᱜ ᱵᱟᱝ ᱠᱩᱲᱟᱹᱣ ᱞᱮᱱ ᱨᱮ, ᱩᱱᱨᱮ ᱟᱹᱰᱤ ᱰᱷᱮᱨ ᱥᱩᱫ ᱮᱢ ᱠᱟᱛᱮ ᱡᱟᱦᱟᱸᱭ ᱠᱚ ᱨᱤᱱ ᱠᱚᱠᱚ ᱮᱢᱟ ᱠᱚ ᱠᱟᱱ ᱛᱟᱦᱮᱸ ᱥᱮ ᱩᱫᱷᱟᱹᱨ ᱠᱚᱠᱚ ᱦᱟᱛᱟᱣᱮᱫ ᱛᱟᱦᱮᱸ ᱠᱟᱱ, ᱟᱫᱚ ᱩᱱᱠᱩᱣᱟᱜ ᱩᱫᱷᱟᱹᱨ ᱫᱚ ᱛᱤᱥ ᱨᱮᱦᱚᱸ ᱵᱟᱝ ᱦᱟᱞᱟᱜ ᱛᱟᱦᱮᱸᱫ᱾ ᱱᱚᱝᱠᱟ ᱦᱚᱸ ᱧᱮᱞᱚᱜᱼᱟ, ᱥᱮᱨᱢᱟ ᱠᱤ ᱥᱮᱨᱢᱟ ᱡᱟᱦᱟᱸ ᱯᱷᱚᱥᱚᱞ ᱠᱚ ᱟᱨᱡᱟᱜ ᱠᱟᱱᱟ, ᱚᱱᱟ ᱠᱚ ᱥᱟᱱᱟᱢ ᱠᱚ ᱦᱟᱛᱟᱣ ᱪᱟᱵᱟᱭᱮᱫ ᱨᱮᱦᱚᱸ ᱟᱠᱚᱣᱟᱜ ᱨᱤᱱ ᱜᱮ ᱵᱟᱝ ᱦᱟᱞᱟᱜ ᱛᱟᱦᱮᱸᱫ᱾ ᱟᱨ ᱤᱱᱟᱹ ᱥᱟᱶᱛᱮ ᱚᱲᱟᱜ ᱫᱩᱣᱟᱹᱨ ᱨᱮᱱ ᱡᱟᱦᱟᱸ ᱥᱤᱢ, ᱥᱩᱠᱨᱤ, ᱢᱮᱨᱚᱢ, ᱰᱟᱹᱝᱨᱤ, ᱡᱟᱦᱟᱸ ᱜᱮᱠᱚ ᱧᱟᱢᱮᱫ ᱠᱚ ᱛᱟᱦᱮᱸᱫ, ᱡᱷᱚᱛᱚ ᱜᱮ ᱡᱚᱵᱚᱨ ᱠᱟᱛᱮ ᱠᱚ ᱤᱫᱤᱭᱮᱫ ᱠᱚ ᱛᱟᱦᱮᱸᱫ᱾ ᱚᱱᱟ ᱛᱮᱦᱚᱸ ᱵᱟᱝ ᱦᱩᱭᱩᱜ ᱠᱟᱱ ᱛᱟᱦᱮᱸᱫ ᱛᱮ, ᱢᱤᱫ ᱦᱚᱲ ᱡᱩᱫᱤ ᱩᱫᱷᱟᱹᱨᱮ ᱦᱟᱛᱟᱣ ᱠᱮᱭᱟ, ᱛᱟᱦᱞᱮ ᱩᱱᱤ ᱨᱮᱱ ᱮᱨᱟ ᱩᱨᱩ, ᱜᱤᱫᱽᱨᱟᱹ ᱯᱤᱫᱽᱨᱟᱹ ᱥᱟᱱᱟᱢ ᱠᱚᱜᱮ ᱩᱱᱤ ᱢᱟᱦᱟᱡᱚᱱ ᱴᱷᱮᱱ ᱥᱮ ᱵᱟᱯᱟᱨᱤ ᱴᱷᱮᱱ ᱫᱚ ᱜᱩᱛᱤ ᱫᱟᱹᱥᱤ ᱞᱮᱠᱟᱜᱮ ᱢᱟᱱᱮ ᱠᱷᱟᱴᱟᱣ ᱤᱫᱤ ᱦᱩᱭᱟᱠᱚ ᱛᱟᱦᱮᱸᱫ᱾ ᱟᱨ ᱡᱟᱦᱟᱸᱭ ᱡᱩᱫᱤ ᱵᱟᱭ ᱨᱮᱵᱮᱱ ᱞᱮᱱ ᱨᱮ ᱥᱮ ᱡᱟᱦᱟᱱᱟᱜ ᱮ ᱞᱟᱹᱭ ᱨᱩᱣᱟᱹᱲ ᱞᱮᱨᱮ, ᱩᱱᱤ ᱫᱚ ᱩᱱᱨᱮ ᱩᱱᱤᱭᱟᱜ ᱦᱟᱥᱟ ᱡᱟᱭᱜᱟ ᱥᱮ ᱡᱩᱢᱤ ᱡᱟᱭᱜᱟ ᱥᱟᱱᱟᱢᱟᱜ ᱜᱮᱠᱚ ᱨᱮᱡ ᱦᱚᱪᱚᱜ ᱠᱟᱱ ᱛᱟᱦᱮᱸᱫ᱾ ᱱᱚᱣᱟ ᱢᱟ ᱡᱚᱢᱤᱫᱟᱨ ᱢᱟᱦᱟᱡᱚᱱ ᱠᱚᱣᱟᱜ ᱱᱟᱦᱟᱪᱟᱨ ᱨᱮᱱᱟᱜ ᱠᱟᱛᱷᱟ᱾ ᱤᱱᱟᱹ ᱛᱟᱭᱚᱢ ᱡᱟᱦᱟᱸᱭ ᱠᱳᱢᱯᱟᱱᱤ ᱨᱮᱱ ᱡᱟᱦᱟᱸᱭ ᱟᱨᱚ ᱠᱟᱹᱢᱤᱭᱟᱹ ᱠᱚᱠᱚ ᱛᱟᱦᱮᱸ ᱠᱟᱱᱟ, ᱩᱱᱠᱩ ᱦᱚᱸ ᱡᱚᱵᱚᱨ ᱛᱮ ᱠᱷᱟᱡᱽᱱᱟ ᱧᱩᱛᱩᱢ ᱛᱮ ᱡᱟᱦᱟᱸ ᱠᱚ ᱟᱨᱡᱟᱣᱮᱫ ᱛᱟᱦᱮᱸ ᱠᱟᱱ ᱥᱟᱱᱟᱢᱟᱜ ᱜᱮᱠᱚ ᱞᱩᱴ ᱪᱟᱵᱟᱭᱮᱫ ᱠᱚ ᱛᱟᱦᱮᱸᱫ᱾ ᱱᱚᱝᱠᱟ ᱱᱚᱝᱠᱟ ᱛᱮ ᱥᱟᱱᱛᱟᱲ ᱦᱚᱯᱚᱱᱟᱜ ᱦᱟᱞᱚᱛ ᱫᱚ ᱟᱹᱰᱤ ᱜᱮ ᱟᱸᱴ ᱤᱫᱤᱭᱮᱱᱟ ᱥᱮ ᱟᱹᱰᱤ ᱢᱩᱦᱤᱢ ᱨᱮᱠᱚ ᱯᱟᱲᱟᱣ ᱮᱱᱟ᱾ ᱱᱤᱭᱟᱹ ᱪᱷᱟᱰᱟ ᱦᱚᱸ ᱤᱱᱟᱹ ᱚᱠᱛᱚ ᱡᱟᱦᱟᱸ ᱨᱮᱞ ᱜᱟᱹᱰᱤ ᱨᱮᱱᱟᱜ ᱰᱟᱦᱟᱨ ᱵᱮᱱᱟᱣ ᱠᱟᱹᱢᱤ ᱨᱮ ᱡᱟᱦᱟᱸᱭ ᱠᱟᱹᱢᱤᱭᱟᱹ ᱠᱚᱠᱚ ᱛᱟᱦᱮᱸ ᱠᱟᱱᱟ ᱠᱳᱢᱯᱟᱱᱤ ᱨᱮᱱ, ᱩᱱᱠᱩ ᱦᱚᱸ ᱡᱚᱵᱚᱨ ᱛᱮᱜᱮ ᱥᱮ ᱠᱷᱟᱹᱞᱤᱱᱟᱜ ᱛᱮᱜᱮ ᱡᱟᱦᱟᱸᱭ ᱜᱮ ᱡᱟᱦᱟᱸ ᱴᱷᱮᱱ ᱠᱚ ᱧᱟᱢ ᱛᱟᱦᱮᱸᱫ, ᱥᱤᱢ ᱠᱚ, ᱢᱮᱨᱚᱢ ᱠᱚ, ᱡᱚᱛᱚ ᱡᱚᱵᱚᱨ ᱛᱮᱠᱚ ᱤᱫᱤᱭᱮᱫ ᱠᱚ ᱛᱟᱦᱮᱸ ᱠᱟᱱᱟ᱾ ᱠᱷᱟᱹᱞᱤ ᱤᱱᱟᱹ ᱥᱩᱢᱩᱝ ᱫᱚ ᱵᱟᱝ, ᱟᱵᱚ ᱛᱤᱨᱞᱟᱹ ᱪᱮᱛᱟᱱ ᱨᱮᱦᱚᱸ ᱟᱹᱰᱤ ᱵᱟᱹᱲᱤᱡ ᱱᱚᱡᱚᱨ ᱯᱟᱲᱟᱣᱮᱱ ᱛᱟᱠᱚᱣᱟ᱾ ᱱᱚᱝᱠᱟ ᱦᱚᱸ ᱦᱩᱭ ᱟᱠᱟᱱᱟ ᱡᱮ ᱛᱤᱨᱞᱟᱹ ᱠᱚ ᱪᱮᱛᱟᱱ ᱫᱷᱚᱨᱚᱢ ᱱᱟᱥᱟᱣ ᱠᱟᱛᱮ ᱥᱮ ᱵᱷᱚᱨᱚᱢ ᱱᱟᱥᱟ ᱠᱟᱛᱮ ᱚᱱᱠᱟ ᱦᱚᱸᱠᱚ ᱜᱚᱡ ᱜᱤᱰᱤ ᱜᱚᱫ ᱠᱟᱠᱚᱣᱟ᱾ ᱱᱚᱜᱼᱚ ᱱᱚᱝᱠᱟ ᱟᱭᱢᱟ ᱞᱮᱠᱟᱱ ᱟᱱᱟᱴ ᱮᱴᱠᱮᱴᱚᱬᱮ ᱡᱚᱛᱚ ᱥᱮᱫ ᱛᱮᱜᱮ ᱥᱟᱱᱛᱟᱲ ᱦᱚᱯᱚᱱᱟᱜ ᱡᱤᱭᱚᱱ ᱨᱮᱫᱚ ᱟᱹᱰᱤ ᱢᱤᱫᱴᱟᱝ ᱢᱟᱨᱟᱝ ᱦᱚᱭ ᱫᱟᱜ ᱦᱮᱸᱫᱮ ᱨᱤᱢᱤᱞ ᱞᱮᱠᱟ ᱢᱟᱨᱟᱝ ᱦᱚᱭ ᱵᱟᱱᱰᱳ ᱜᱩᱨᱞᱟᱹᱣ ᱛᱮ ᱟᱠᱚᱣᱟᱜ ᱡᱤᱭᱚᱱ ᱫᱚ ᱫᱷᱟᱥᱟᱣ ᱱᱟᱥᱟᱣ ᱮᱱᱟ᱾ ᱟᱹᱰᱤ ᱢᱩᱦᱤᱢ ᱠᱷᱚᱱᱟᱜ ᱵᱟᱧᱪᱟᱣ ᱞᱟᱹᱜᱤᱫ ᱥᱟᱱᱟᱢ ᱥᱟᱱᱛᱟᱲ ᱦᱚᱯᱚᱱᱟᱜ ᱢᱟᱭᱟᱢ ᱜᱮ ᱦᱮᱰᱮᱡ ᱮᱱᱟ, ᱥᱮ ᱚᱱᱟ ᱨᱚᱰᱚᱡ ᱠᱚᱪᱞᱚᱱ ᱱᱟᱦᱟᱪᱟᱨ ᱠᱷᱚᱱ ᱞᱟᱲᱟ ᱫᱚᱜᱚᱜ ᱞᱟᱹᱜᱤᱫ ᱞᱟᱹᱲᱦᱟᱹᱭ ᱨᱮᱱᱟᱜ ᱦᱚᱨ ᱰᱟᱦᱟᱨ ᱜᱮᱠᱚ ᱯᱟᱱᱛᱮ ᱠᱮᱫᱟ᱾ ᱩᱱ ᱚᱠᱛᱚ ᱢᱤᱫᱴᱟᱝ ᱥᱮᱨᱮᱧ ᱟᱸᱡᱚᱢᱚᱜᱼᱟ, "ᱦᱩᱞ ᱦᱩᱞ ᱦᱩᱞᱮ ᱦᱩᱞ, ᱦᱩᱯᱩᱡ ᱦᱩᱯᱩᱡ ᱫᱮᱞᱟᱝ ᱡᱟ, ᱫᱮᱞᱟᱝ ᱡᱟ᱾ ᱦᱩᱞ ᱦᱩᱞ ᱦᱩᱞᱮ ᱦᱩᱞ, ᱦᱩᱯᱩᱡ ᱦᱩᱯᱩᱡ ᱫᱮᱞᱟᱝ ᱡᱟ, ᱫᱮᱞᱟᱝ ᱡᱟ᱾" ᱦᱚᱸᱜᱼᱚᱭ ᱡᱮ ᱱᱚᱣᱟ ᱥᱮᱨᱮᱧ ᱨᱮᱱᱟᱜ ᱨᱟᱹᱲ ᱟᱛᱳ ᱴᱚᱞᱟ ᱨᱮ ᱜᱚᱴᱟ ᱜᱩᱨᱞᱟᱹᱣ ᱠᱟᱛᱮ ᱦᱚᱭ ᱵᱷᱟᱨᱰᱳ ᱞᱮᱠᱟ ᱥᱮᱨᱢᱟ ᱨᱤᱢᱤᱞ ᱨᱮ ᱛᱟᱣᱟᱜ ᱛᱟᱨᱠᱳ ᱞᱮᱱᱟ ᱦᱟᱱᱮ 1855 ᱥᱟᱞ ᱨᱮ᱾ ᱢᱟᱹᱱᱢᱤ ᱢᱚᱱᱮ ᱨᱮ ᱢᱤᱫᱴᱟᱝ ᱡᱟᱜᱽᱨᱚᱱ ᱮ ᱛᱮᱭᱟᱨ ᱞᱮᱫᱟ᱾ ᱡᱩᱢᱤᱫ ᱫᱟᱲᱮ ᱦᱚᱸ ᱠᱮᱴᱮᱡ ᱞᱮᱫᱟᱭ᱾ ᱥᱟᱱᱟᱢ ᱥᱟᱱᱛᱟᱲ ᱦᱚᱯᱚᱱᱟᱜ ᱞᱚᱞᱚ ᱢᱟᱭᱟᱝ ᱦᱮᱰᱮᱡ ᱠᱷᱟᱫᱽᱠᱷᱟᱰᱟᱣ ᱞᱮᱱᱟ᱾ ᱥᱤᱫᱩ ᱠᱟᱹᱱᱩᱣᱟᱜ ᱦᱚᱦᱚ ᱟᱸᱫᱮᱨ ᱛᱮ, ᱥᱟᱨᱡᱚᱢ ᱜᱤᱨᱟᱹᱣᱟᱜ ᱱᱮᱣᱛᱟ ᱵᱟᱨᱛᱮ ᱛᱮ ᱥᱟᱱᱟᱢ ᱥᱟᱱᱛᱟᱲ ᱦᱚᱯᱚᱱ ᱰᱤᱜᱽᱞᱟᱹ ᱰᱤᱜᱽᱞᱤ ᱠᱚ ᱥᱚᱦᱚᱨ ᱥᱮᱴᱮᱨ ᱞᱮᱱᱟ ᱵᱷᱚᱜᱽᱱᱟᱰᱤᱦᱤ ᱠᱩᱞᱦᱤ ᱢᱩᱪᱟᱹᱫ ᱨᱮᱢᱲᱮᱡ ᱫᱷᱤᱨᱤ ᱪᱟᱹᱴᱟᱹᱱᱤ ᱛᱮ ᱵᱮᱱᱟᱣ ᱢᱮᱞᱟᱱ ᱰᱷᱤᱯ ᱨᱮ᱾ ᱦᱟᱱᱮ 1855 ᱨᱮᱱᱟᱜ 30 ᱡᱩᱱ ᱨᱮ᱾ ᱚᱲᱟᱜ ᱠᱟᱹᱢᱤ ᱵᱟᱹᱜᱤ ᱠᱟᱛᱮ, ᱱᱟᱹᱭ ᱱᱟᱞᱟ ᱵᱩᱨᱩ ᱰᱩᱝᱨᱤ ᱯᱟᱨᱚᱢ ᱠᱟᱛᱮ ᱜᱮᱞ ᱜᱮᱥᱟᱭ ᱥᱟᱱᱛᱟᱲ ᱦᱚᱯᱚᱱ ᱡᱟᱣᱨᱟ ᱞᱮᱱᱟ ᱠᱚ ᱵᱷᱚᱜᱽᱱᱟᱰᱤᱦᱤ ᱨᱮᱱᱟᱜ ᱢᱟᱨᱟᱝ ᱰᱟᱹᱦᱤ ᱨᱮ᱾ ᱟᱹᱜᱟᱹᱭᱩᱨ ᱠᱤᱱ ᱛᱮᱸᱜᱚᱭᱮᱱᱟ ᱥᱤᱫᱩ ᱠᱟᱹᱱᱩ, ᱜᱟᱨᱡᱟᱣ ᱟᱛᱮ ᱥᱤᱫᱩᱭ ᱢᱮᱱ ᱠᱮᱫᱟ, ᱡᱚᱢᱤᱫᱟᱨ ᱢᱚᱦᱟᱡᱚᱱ ᱯᱮᱭᱟᱫᱟ, ᱯᱩᱞᱤᱥ ᱠᱚᱣᱟᱜ ᱨᱚᱰᱚᱡ ᱠᱚᱪᱞᱚᱱ, ᱱᱟᱦᱟᱪᱟᱨ ᱨᱮᱱᱟᱜ ᱵᱮᱵᱟᱹᱲᱤᱡ ᱠᱟᱨᱫᱷᱟᱹᱱᱤ ᱨᱮᱱᱟᱜ ᱠᱟᱛᱷᱟ᱾ ᱱᱚᱣᱟ ᱫᱩᱯᱲᱩᱵ ᱨᱮᱜᱮ ᱜᱚᱴᱟᱭᱮᱱᱟ ᱥᱮ ᱥᱤᱫᱩᱭ ᱢᱮᱱ ᱥᱟᱰᱮ ᱠᱮᱫᱟ, ᱟᱵᱚ ᱫᱚ ᱠᱷᱟᱡᱽᱱᱟ ᱵᱟᱝ ᱵᱚᱱ ᱮᱢᱟ᱾ ᱱᱚᱣᱟ ᱚᱛ ᱦᱟᱥᱟ ᱫᱚ ᱟᱵᱚᱣᱟᱜ, ᱱᱚᱰᱮ ᱫᱚ ᱟᱵᱚ ᱜᱮᱵᱚᱱ ᱨᱟᱡᱟ᱾ ᱡᱚᱢᱤᱫᱟᱨ ᱢᱚᱦᱟᱡᱚᱱ ᱠᱚᱫᱚ ᱡᱷᱚᱛᱚ ᱵᱚᱱ ᱞᱟᱜᱟ ᱰᱤᱜᱽᱞᱟᱹᱣ ᱠᱚᱣᱟ᱾ ᱡᱷᱟᱞᱠᱟᱣ ᱨᱟᱠᱟᱵ ᱮᱱᱟ ᱟᱜᱼᱥᱟᱨ ᱠᱟᱹᱯᱤ ᱛᱟᱲᱣᱟᱨᱤ᱾ ᱫᱩᱞᱠᱟᱹᱣ ᱨᱟᱠᱟᱵ ᱮᱱᱟ ᱰᱷᱟᱠ ᱴᱟᱢᱟᱠ ᱥᱟᱠᱣᱟ ᱨᱮᱱᱟᱜ ᱥᱟᱰᱮ ᱛᱮ᱾ ᱦᱩᱞ ᱨᱮᱱᱟᱜ ᱤᱛᱟᱹ ᱫᱚ ᱵᱟᱹᱭ ᱵᱟᱹᱭ ᱛᱮ ᱮᱨ ᱮᱱᱟ᱾ ᱛᱟᱢᱟᱢ ᱛᱟᱛᱟᱣ ᱛᱟᱦᱮᱸ ᱠᱟᱱ ᱢᱟᱹᱱᱢᱤ ᱡᱤᱭᱚᱱ ᱨᱮ ᱡᱚᱛᱚ ᱦᱚᱲ ᱠᱚ ᱪᱟᱝ ᱢᱟᱸᱜᱟᱣ ᱠᱟᱛᱮ ᱠᱚ ᱨᱟᱠᱟᱵ ᱮᱱᱟ᱾ ᱞᱟᱹᱲᱦᱟᱹᱭ ᱞᱟᱹᱜᱤᱫ ᱢᱚᱱᱮ ᱫᱚ ᱛᱮᱭᱟᱨ ᱩᱛᱟᱹᱨ ᱮᱱᱟ᱾ 1855 ᱨᱮᱱᱟᱜ 7 ᱡᱩᱞᱟᱭ, ᱢᱚᱦᱮᱥ ᱫᱟᱨᱚᱜᱟ ᱟᱨ ᱠᱮᱱᱟᱨᱟᱢ ᱵᱚᱠᱚᱛ ᱵᱤᱱᱟᱹ ᱫᱳᱥ ᱛᱮᱜᱮ ᱦᱟᱲᱢᱟ ᱟᱨ ᱜᱟᱹᱨᱵᱷᱩ ᱢᱟᱹᱡᱷᱤ ᱛᱤᱠᱤᱱ ᱠᱚ ᱛᱚᱞ ᱤᱫᱤᱭᱮᱫ ᱠᱤᱱ ᱛᱟᱦᱮᱸ ᱠᱟᱱ᱾ ᱤᱱᱟᱹ ᱚᱠᱛᱚ ᱱᱚᱣᱟ ᱠᱷᱚᱵᱚᱨ ᱥᱤᱫᱩ ᱠᱟᱹᱱᱦᱩ ᱴᱷᱮᱱ ᱥᱮᱴᱮᱨ ᱮᱱᱟ᱾ ᱥᱮᱴᱮᱨᱮᱱ ᱠᱷᱟᱱ ᱥᱟᱸᱜᱮ ᱦᱚᱲ ᱟᱛᱮ ᱢᱚᱦᱮᱥ ᱫᱟᱨᱚᱜᱟ ᱟᱨ ᱠᱮᱱᱟᱨᱟᱢ ᱵᱚᱠᱚᱛᱟᱜ ᱛᱟᱲᱟᱢ ᱦᱚᱨ ᱨᱮᱠᱚ ᱡᱟᱸᱜᱮᱭᱮᱱᱟ᱾ ᱟᱫᱚ ᱩᱱ ᱚᱠᱛᱚ ᱟᱭᱢᱟ ᱠᱟᱛᱷᱟ ᱨᱟᱯᱟᱪᱟᱜ ᱚᱠᱛᱚ ᱜᱮ ᱫᱟᱨᱚᱜᱟ ᱫᱚ ᱟᱹᱰᱤ ᱟᱸᱴ ᱜᱮ ᱯᱷᱩᱴᱟᱹᱱᱤ ᱠᱚ ᱩᱫᱩᱜ ᱠᱮᱫ ᱠᱷᱟᱱ ᱞᱟᱹᱲᱦᱟᱹᱭ ᱫᱚ ᱮᱛᱚᱦᱚᱵ ᱮᱱᱟ᱾ ᱟᱨ ᱚᱸᱰᱮ ᱜᱮ ᱢᱚᱦᱮᱥ ᱫᱟᱨᱚᱜᱟ ᱟᱨ ᱠᱮᱱᱟᱨᱟᱢ ᱵᱷᱚᱠᱚᱛ ᱫᱚᱠᱚ ᱢᱟᱜ ᱪᱷᱤᱸᱰᱟᱹᱣ ᱠᱮᱫ ᱠᱤᱱᱟ᱾ ᱤᱱᱟᱹ ᱥᱟᱶ ᱥᱟᱶ ᱛᱮᱜᱮ ᱦᱩᱞ ᱨᱮᱱᱟᱜ ᱥᱮᱸᱜᱮᱞ ᱫᱚ ᱵᱟᱹᱭ ᱵᱟᱹᱭ ᱛᱮ ᱡᱩᱞ ᱨᱟᱠᱟᱵ ᱮᱱᱟ᱾ ᱜᱚᱴᱟ ᱵᱤᱨ ᱵᱩᱨᱩ, ᱜᱚᱴᱟ ᱯᱟᱠᱟᱲ ᱛᱟᱨᱠᱚᱭᱮᱱᱟ᱾ ᱦᱩᱞ ᱡᱩᱞ ᱮᱱᱟ ᱮᱠᱫᱚᱢ ᱦᱩᱞ ᱨᱮᱱᱟᱜ ᱥᱮᱸᱜᱮᱞ ᱛᱮ᱾ ᱡᱚᱢᱤᱫᱟᱨ ᱢᱚᱦᱟᱡᱚᱱ ᱠᱚᱠᱚ ᱞᱩᱴ ᱠᱮᱫ ᱠᱚᱣᱟ᱾ ᱦᱩᱞᱜᱟᱹᱨᱤᱭᱟᱹ ᱠᱚᱣᱟᱜ ᱫᱟᱲᱮ ᱧᱮᱞᱛᱮ ᱧᱤᱨ ᱮᱱᱟ ᱠᱚ ᱚᱲᱟᱜ ᱫᱩᱣᱟᱹᱨ ᱵᱟᱹᱜᱤ ᱠᱟᱛᱮ ᱡᱚᱢᱤᱫᱟᱨ ᱢᱚᱦᱟᱡᱚᱱ ᱠᱚᱫᱚ᱾ ᱮᱠᱫᱚᱢ ᱵᱳᱨᱤᱭᱟᱹᱣ ᱠᱷᱟᱣ, ᱠᱚᱦᱮᱞᱜᱟᱸᱣ, ᱟᱭᱢᱟ ᱡᱟᱭᱜᱟ ᱜᱮ ᱦᱩᱞᱜᱟᱹᱨᱤᱭᱟᱹ ᱠᱚ ᱢᱤᱢᱤᱫ ᱛᱮ ᱢᱤᱢᱤᱫᱴᱟᱝ ᱮᱞᱟᱠᱟ ᱠᱚ ᱫᱚᱠᱷᱚᱞ ᱤᱫᱤ ᱠᱮᱫᱟ᱾ 16th ᱡᱩᱞᱟᱭ, ᱢᱮᱱᱫᱚ 16 ᱡᱩᱞᱟᱭ 1855 ᱥᱟᱞ ᱨᱮ ᱯᱳᱭᱞᱳ ᱫᱚ ᱯᱤᱨ ᱯᱟᱹᱦᱤᱛ ᱥᱳᱨ ᱨᱮ ᱢᱮᱡᱚᱨ ᱵᱮᱨᱮᱡᱽ ᱥᱟᱞᱟᱜ ᱥᱟᱶᱛᱮ ᱦᱩᱞᱜᱟᱹᱨᱤᱭᱟᱹ ᱠᱚᱠᱚ ᱧᱮᱯᱮᱫ ᱮᱱᱟ᱾ ᱚᱱᱟ ᱨᱮᱫᱚ ᱥᱟᱱᱛᱟᱲ ᱦᱚᱯᱚᱱ ᱠᱚ ᱟᱠᱚᱣᱟᱜ ᱞᱟᱹᱲᱦᱟᱹᱭ ᱠᱟᱹᱨᱫᱷᱟᱹᱱᱤ ᱛᱮᱠᱚ ᱡᱤᱛᱠᱟᱹᱨ ᱮᱱᱟ᱾ ᱠᱷᱟᱱ ᱜᱮ ᱥᱟᱱᱛᱟᱲ ᱦᱚᱯᱚᱱᱟᱜ ᱫᱤᱞ ᱫᱟᱲᱮ ᱛᱟᱹᱦᱩ ᱜᱮ ᱵᱟᱹᱲᱛᱤ ᱤᱫᱤᱭᱮᱱ ᱛᱟᱠᱚᱣᱟ᱾ ᱢᱚᱱᱮᱨᱮ ᱢᱤᱫᱴᱟᱝ ᱚᱥᱟᱢᱵᱷᱮᱲ ᱨᱟᱹᱥᱠᱟᱹ ᱟᱨ ᱚᱥᱟᱢᱵᱷᱮᱲ ᱫᱟᱲᱮ ᱛᱮ ᱟᱠᱚᱣᱟᱜ ᱞᱟᱹᱲᱦᱟᱹᱭ ᱠᱟᱹᱢᱤ ᱫᱚᱠᱚ ᱛᱚᱨᱟᱣ ᱤᱫᱤ ᱠᱮᱫ ᱜᱮᱭᱟ᱾ 21 ᱡᱩᱞᱟᱭ ᱠᱟᱴᱱᱟ ᱧᱩᱛᱩᱢᱟᱱ ᱴᱷᱟᱶ ᱨᱮ ᱞᱟᱹᱲᱦᱟᱹᱭ ᱦᱩᱭᱮᱱᱟ ᱟᱨ ᱚᱸᱰᱮ ᱦᱚᱸ ᱤᱝᱨᱮᱡᱽ ᱥᱤᱯᱟᱹᱦᱤ ᱠᱚ ᱦᱟᱨᱟᱣ ᱦᱚᱪᱚᱭᱮᱱᱟ᱾ 24 ᱡᱩᱞᱟᱭ ᱵᱟᱨᱦᱮᱴ ᱥᱩᱨ ᱨᱚᱜᱷᱩᱱᱟᱛᱷᱯᱩᱨ ᱨᱮ ᱴᱩᱜᱩᱰ ᱥᱟᱞᱟᱜ ᱞᱟᱹᱲᱦᱟᱹᱭ ᱦᱩᱭᱮᱱᱟ᱾ ᱞᱟᱹᱲᱦᱟᱹᱭ ᱨᱮ ᱚᱸᱰᱮ ᱫᱚ ᱜᱩᱞᱤ ᱵᱟᱱᱫᱩᱠ ᱥᱟᱢᱟᱝ ᱨᱮ ᱥᱟᱱᱛᱟᱲ ᱠᱚ ᱵᱟᱝ ᱠᱚ ᱫᱟᱲᱮ ᱞᱮᱱᱟ ᱟᱨ ᱵᱟᱹᱭ ᱵᱟᱹᱭᱛᱮ ᱥᱟᱱᱛᱟᱲ ᱠᱚᱠᱚ ᱯᱟᱹᱦᱩᱲ ᱦᱚᱪᱚᱭᱮᱱᱟ᱾ ᱤᱱᱟᱹ ᱛᱟᱭᱚᱢ 29 ᱡᱩᱞᱟᱭ ᱠᱮᱯᱴᱮᱱ ᱥᱮᱨᱣᱤᱞ ᱨᱟᱹᱜᱤᱛᱮ 12 ᱜᱚᱴᱟᱝ ᱥᱟᱱᱛᱟᱲ ᱟᱛᱳ ᱮᱠᱫᱚᱢ ᱞᱩᱴ ᱯᱟᱴ ᱠᱟᱛᱮ ᱚᱲᱟᱜ ᱠᱚᱨᱮ ᱥᱮᱸᱜᱮᱞ ᱠᱚᱠᱚ ᱫᱷᱚᱨᱟᱣ ᱟᱫᱟ᱾ ᱜᱚᱴᱟ ᱟᱛᱳ ᱥᱟᱱᱟᱢᱟᱜ ᱮᱠᱫᱚᱢ ᱦᱟᱥᱟ ᱫᱷᱩᱲᱤ ᱨᱮ ᱢᱮᱥᱟ ᱠᱮᱫᱟ ᱠᱚ᱾ ᱤᱱᱟᱹ ᱛᱟᱭᱚᱢ 30 ᱡᱩᱞᱟᱭ ᱞᱮᱯᱷᱴᱮᱱᱮᱱᱴ ᱨᱩᱵᱤ ᱟᱭᱢᱟ ᱥᱟᱱᱛᱟᱲ ᱟᱛᱳᱭ ᱞᱩᱴ ᱠᱮᱫᱟ ᱟᱨ ᱥᱟᱱᱟᱢᱟᱜ ᱠᱚ ᱩᱡᱟᱹᱲ ᱪᱟᱵᱟ ᱠᱮᱫᱟ ᱠᱚ᱾ ᱤᱱᱟᱹ ᱛᱟᱭᱚᱢ 17 ᱟᱜᱚᱥᱴ ᱤᱝᱨᱮᱡᱽ ᱥᱚᱨᱠᱟᱨᱮ ᱜᱷᱳᱥᱚᱱᱟ ᱠᱮᱫᱟ ᱡᱮ ᱦᱟᱹᱛᱭᱟᱹᱨ ᱫᱚᱦᱚ ᱨᱮᱭᱟᱜ ᱠᱟᱛᱷᱟᱭ ᱢᱮᱱ ᱠᱮᱫᱟᱭ, ᱢᱮᱱᱠᱷᱟᱱ ᱱᱚᱣᱟ ᱠᱟᱛᱷᱟ ᱥᱟᱱᱛᱟᱲ ᱦᱚᱯᱚᱱ ᱠᱚᱫᱚ ᱵᱟᱝ ᱠᱚ ᱦᱟᱛᱟᱣ ᱟᱫᱟ᱾ ᱥᱮᱯᱴᱮᱢᱵᱚᱨ ᱪᱟᱸᱫᱳ ᱨᱮ ᱪᱤᱠᱟᱹ ᱠᱮᱫᱟ ᱠᱚ? ᱪᱟᱸᱫᱳ ᱨᱮ ᱩᱯᱚᱨᱵᱟᱸᱫᱷ ᱡᱟᱦᱟᱸ ᱯᱩᱞᱤᱥ ᱪᱟᱹᱠᱤ, ᱚᱸᱰᱮ ᱥᱟᱱᱟᱢ ᱦᱩᱞᱜᱟᱹᱨᱤᱭᱟᱹ ᱠᱚ ᱪᱟᱞᱟᱣ ᱮᱱᱟ ᱟᱨ ᱚᱱᱟ ᱯᱩᱞᱤᱥ ᱪᱟᱹᱠᱤ ᱨᱮ ᱥᱮᱸᱜᱮᱞ ᱠᱚ ᱫᱷᱚᱨᱟᱣ ᱟᱫᱟ᱾ ᱚᱠᱴᱳᱵᱚᱨ ᱨᱮ ᱟᱨᱦᱚᱸ ᱚᱢᱵᱟ ᱨᱟᱡᱟ ᱩᱱᱤ ᱠᱚ ᱞᱩᱴ ᱠᱮᱫᱮᱭᱟ᱾ 10 ᱱᱚᱵᱷᱮᱢᱵᱚᱨ ᱢᱟᱨᱥᱟᱞ ᱞᱚ ᱡᱟᱹᱨᱤᱭᱮᱱᱟ᱾ 22 ᱰᱤᱥᱮᱢᱵᱚᱨ 1855 ᱥᱟᱱᱛᱟᱲ ᱠᱚ ᱞᱟᱹᱜᱤᱫ ᱥᱟᱱᱛᱟᱞ ᱯᱚᱨᱜᱟᱱᱟ ᱪᱷᱟᱹᱴᱭᱟᱹᱨ ᱮᱱᱟ᱾ 3 ᱡᱟᱱᱩᱣᱟᱨᱤ 1856 ᱢᱟᱨᱥᱟᱞ ᱞᱚ ᱠᱚ ᱨᱟᱠᱟᱵ ᱠᱮᱫ ᱠᱷᱟᱱ ᱦᱩᱞᱜᱟᱹᱨᱤᱭᱟᱹ ᱠᱚ ᱟᱨᱦᱚᱸ ᱦᱩᱞᱥᱟᱹᱭ ᱠᱚ ᱮᱦᱚᱵ ᱠᱮᱫᱼᱟ᱾ 23 ᱡᱟᱱᱩᱣᱟᱨᱤ ᱥᱩᱡᱟᱨᱟᱢᱯᱩᱨ ᱨᱤᱱᱤᱡ ᱞᱟᱴ ᱥᱟᱦᱮᱵᱽ ᱞᱚᱨᱰ ᱜᱨᱟᱱᱴ ᱠᱚ ᱞᱩᱴ ᱠᱮᱫᱮᱭᱟ᱾ 27 ᱡᱟᱱᱩᱣᱟᱨᱤ 1856 ᱥᱚᱝᱜᱨᱟᱢᱯᱩᱨ ᱨᱮᱱᱟᱜ ᱞᱟᱹᱲᱦᱟᱹᱭ᱾ ᱥᱟᱱᱛᱟᱲ ᱞᱟᱹᱲᱦᱟᱹᱭ ᱨᱮᱠᱚ ᱥᱮᱞᱮᱫ ᱮᱱᱟ, ᱫᱚᱢᱮᱞ ᱫᱚᱢᱮᱞ ᱥᱟᱱᱛᱟᱲ ᱱᱚᱣᱟ ᱨᱮᱠᱚ ᱥᱮᱞᱮᱫ ᱮᱱᱟ ᱟᱨ ᱟᱹᱰᱤ ᱵᱤᱨ ᱡᱳᱫᱷᱟ ᱞᱮᱠᱟ ᱵᱤᱨ ᱜᱟᱡᱟᱲ ᱠᱷᱚᱱᱟᱜ ᱟᱜ ᱥᱟᱨ ᱠᱟᱹᱯᱤ ᱛᱟᱲᱣᱟᱨᱤ ᱟᱛᱮ ᱤᱝᱨᱮᱡᱽ ᱠᱚ ᱥᱟᱶ ᱞᱟᱹᱲᱦᱟᱹᱭ ᱠᱚ ᱮᱛᱚᱦᱚᱵ ᱠᱮᱫᱟ᱾ ᱢᱮᱱᱠᱷᱟᱱ ᱤᱝᱨᱮᱡᱽ ᱥᱟᱦᱮᱵᱽ ᱯᱷᱳᱜᱟᱱ ᱫᱚ ᱟᱹᱰᱤ ᱪᱟᱞᱟᱠᱤ ᱠᱟᱛᱮ ᱯᱳᱭᱞᱳ ᱛᱮᱫᱚ ᱱᱚᱠᱞᱤ ᱜᱩᱞᱤ ᱠᱚ ᱟᱲᱟᱜ ᱠᱮᱫ ᱠᱷᱟᱱ ᱥᱟᱱᱛᱟᱲ ᱦᱚᱯᱚᱱ ᱠᱚᱠᱚ ᱢᱚᱱᱮ ᱠᱮᱫᱟ ᱡᱮ ᱵᱚᱸᱜᱟ ᱵᱩᱨᱩᱣᱟᱜ ᱫᱟᱲᱮ ᱛᱮᱜᱮ ᱯᱟᱞᱮᱱ ᱟᱵᱚ ᱫᱚ ᱜᱩᱞᱤ ᱛᱮᱫᱚ ᱵᱟᱝ ᱵᱚᱱ ᱵᱟᱡᱟᱜ ᱠᱟᱱᱟ᱾ ᱚᱱᱟ ᱠᱷᱟᱹᱛᱤᱨ ᱵᱤᱨ ᱜᱟᱡᱟᱲ ᱠᱷᱚᱱ ᱞᱟᱛᱟᱨ ᱛᱮᱠᱚ ᱟᱬᱜᱚ ᱦᱮᱡ ᱮᱱᱟ ᱥᱮ ᱵᱟᱦᱨᱮ ᱠᱚ ᱚᱰᱚᱠ ᱦᱮᱡ ᱮᱱᱟ᱾ ᱟᱨ ᱚᱱᱟ ᱛᱟᱠ ᱧᱟᱢ ᱠᱟᱛᱮ ᱜᱮ ᱯᱷᱳᱜᱟᱱ ᱥᱟᱦᱮᱵᱽ ᱫᱚᱭ ᱡᱟᱹᱨᱤ ᱠᱮᱜᱼᱟ ᱟᱨ ᱠᱟᱢᱟᱱ ᱵᱟᱱᱫᱩᱠ ᱫᱚ ᱜᱟᱡᱟᱣ ᱮᱱᱟ᱾ ᱥᱮᱸᱜᱮᱞ ᱴᱩᱴᱤ ᱥᱟᱢᱟᱝ ᱨᱮ ᱯᱩᱯᱤ ᱞᱮᱠᱟ ᱥᱟᱱᱛᱟᱲ ᱦᱚᱯᱚᱱ ᱡᱤᱣᱤ ᱠᱚ ᱟᱞᱟᱭ ᱠᱮᱫᱟ᱾ ᱢᱟᱭᱟᱢ ᱜᱟᱰᱟ ᱛᱮ ᱵᱚᱦᱮᱞ ᱮᱱᱟ ᱥᱚᱝᱜᱨᱟᱢᱯᱩᱨ ᱞᱟᱹᱲᱦᱟᱹᱭ ᱨᱮᱱᱟᱜ ᱱᱟᱜᱟᱢ᱾ ᱥᱟᱨ ᱟᱲᱟᱜ ᱟᱲᱟᱜ ᱛᱮ ᱞᱟᱛᱟᱨ ᱠᱚ ᱦᱮᱡ ᱮᱱᱟ ᱟᱨ ᱥᱮᱸᱜᱮᱞ ᱴᱩᱴᱤ ᱨᱮ ᱥᱟᱢᱟᱝ ᱨᱮ ᱥᱟᱱᱟᱢ ᱦᱩᱞᱜᱟᱹᱨᱤᱭᱟᱹ ᱠᱚ ᱜᱚᱡ ᱦᱚᱪᱚᱭᱮᱱᱟ᱾ ᱤᱱᱟᱹ ᱛᱟᱭᱚᱢ ᱡᱟᱦᱟᱸᱭ ᱢᱤᱫ ᱵᱟᱨ ᱠᱚ ᱛᱟᱦᱮᱸ ᱠᱟᱱᱟ, ᱩᱱᱠᱩ ᱫᱚ ᱵᱟᱹᱭ ᱵᱟᱹᱭ ᱛᱮᱠᱚ ᱧᱤᱨ ᱮᱱᱟ᱾ ᱤᱱᱟᱹ ᱛᱟᱭᱚᱢ ᱥᱤᱫᱷᱩ ᱫᱚᱭ ᱥᱟᱵ ᱦᱚᱪᱚᱭᱮᱱᱟ ᱟᱨ ᱥᱤᱫᱷᱩ ᱫᱚᱠᱚ ᱯᱷᱟᱹᱥᱤ ᱠᱮᱫᱮᱭᱟ᱾ ᱟᱹᱰᱤ ᱟᱹᱰᱤ ᱡᱟᱭᱜᱟ ᱨᱮᱫᱚ ᱧᱮᱞᱚᱜᱼᱟ ᱵᱟᱝᱢᱟ ᱠᱟᱹᱱᱩ ᱵᱟᱱᱟ ᱦᱚᱲ ᱜᱮᱠᱚ ᱯᱷᱟᱹᱥᱤ ᱞᱮᱫ ᱠᱤᱱᱟ, ᱟᱨ ᱟᱫᱚᱢ ᱟᱫᱚᱢ ᱡᱟᱭᱜᱟ ᱨᱮᱫᱚ ᱟᱹᱰᱤ ᱦᱚᱲ ᱜᱮᱠᱚ ᱢᱮᱱᱮᱜᱼᱟ ᱵᱟᱝᱢᱟ ᱠᱟᱹᱱᱩ ᱫᱚᱭ ᱜᱚᱡ ᱦᱚᱪᱚ ᱞᱮᱱᱟ᱾ ᱟᱫᱚ ᱡᱟᱦᱟᱸ ᱠᱟᱱ ᱜᱮ, ᱟᱵᱚᱣᱟᱜ ᱱᱚᱣᱟ ᱞᱟᱹᱲᱦᱟᱹᱭ ᱨᱮ ᱡᱟᱦᱟᱸ ᱡᱤᱣᱤ ᱠᱚ ᱟᱞᱟᱭ ᱠᱮᱫᱟ ᱱᱩᱠᱩ ᱦᱩᱞᱜᱟᱹᱨᱤᱭᱟᱹ ᱠᱚ, ᱱᱟᱜᱟᱢ ᱥᱟᱠᱟᱢ ᱨᱮ ᱚᱱᱟᱜᱮ ᱠᱷᱚᱫᱟᱭᱮᱱᱟ ᱥᱤᱫᱩ ᱠᱟᱹᱱᱦᱩ ᱥᱟᱱᱛᱟᱞ ᱦᱩᱞ ᱢᱮᱱᱛᱮ᱾ ᱢᱮᱱᱠᱷᱟᱱ ᱱᱚᱣᱟ ᱥᱟᱱᱛᱟᱞ ᱦᱩᱞ ᱨᱮ ᱠᱷᱟᱹᱞᱤ ᱠᱚᱲᱟ ᱠᱚᱣᱟᱜ ᱠᱟᱛᱷᱟ ᱫᱚ ᱵᱟᱹᱱᱩᱜᱼᱟ, ᱛᱤᱨᱞᱟᱹ ᱠᱚᱦᱚᱸ ᱟᱠᱚ ᱦᱚᱸ ᱵᱤᱨ ᱡᱳᱫᱷᱟ ᱞᱮᱠᱟᱜᱮ ᱠᱚᱲᱟ ᱠᱚ ᱥᱟᱶ ᱛᱟᱨᱮᱱ ᱨᱮ ᱛᱟᱨᱮᱱ ᱵᱷᱤᱲᱟᱹᱣ ᱠᱟᱛᱮ ᱱᱚᱣᱟ ᱞᱟᱹᱲᱦᱟᱹᱭ ᱨᱮ ᱟᱠᱚ ᱦᱚᱸ ᱞᱟᱦᱟ ᱦᱮᱡ ᱟᱠᱟᱱᱟ ᱠᱚ ᱥᱮ ᱱᱚᱣᱟ ᱞᱟᱹᱲᱦᱟᱹᱭ ᱨᱮ ᱡᱤᱣᱤ ᱠᱚ ᱟᱞᱟᱭ ᱟᱠᱟᱫᱼᱟ᱾ ᱱᱟᱜᱟᱢ ᱥᱟᱠᱟᱢ ᱨᱮ ᱡᱟᱦᱟᱸᱭᱟᱜ ᱠᱟᱛᱷᱟ ᱵᱚ ᱟᱸᱡᱚᱢ ᱟᱠᱟᱫᱼᱟ, ᱯᱷᱩᱞᱳ ᱡᱷᱟᱱᱚᱣᱟᱜ ᱠᱟᱛᱷᱟ, ᱤᱱᱟᱹ ᱪᱷᱟᱲᱟ ᱦᱚᱸ ᱡᱟᱦᱟᱸ ᱱᱟᱜᱟᱢ ᱨᱮ ᱡᱟᱦᱟᱸ ᱠᱷᱚᱵᱚᱨ ᱧᱟᱢᱚᱜᱼᱟ, ᱚᱱᱟ ᱫᱚ ᱥᱚᱝᱵᱟᱫ ᱵᱷᱟᱥᱠᱚᱨ ᱢᱮᱱᱛᱮ ᱢᱤᱫᱴᱟᱝ ᱯᱚᱛᱨᱤᱠᱟ, ᱡᱟᱦᱟᱸ ᱨᱮ ᱩᱱ ᱡᱚᱦᱚᱜ ᱚᱞ ᱞᱮᱱ ᱛᱟᱦᱮᱸ ᱠᱟᱱ ᱡᱮ ᱥᱚᱝᱜᱨᱟᱢᱯᱩᱨ ᱞᱟᱹᱲᱦᱟᱹᱭ ᱨᱮ ᱡᱟᱦᱟᱸ ᱦᱚᱲ ᱥᱮᱸᱜᱮᱞ ᱴᱩᱴᱤ ᱥᱟᱢᱟᱝ ᱨᱮᱠᱚ ᱜᱚᱡ ᱦᱚᱪᱚ ᱞᱮᱱᱟ, ᱚᱱᱟ ᱢᱩᱫᱽᱨᱮ ᱛᱤᱨᱞᱟᱹ ᱠᱚᱦᱚᱸ ᱠᱚ ᱛᱟᱦᱮᱸ ᱠᱟᱱᱟ᱾ ᱟᱨ ᱛᱤᱨᱞᱟᱹ ᱠᱚᱫᱚ ᱠᱚᱲᱟ ᱦᱚᱯᱚᱱ ᱞᱮᱠᱟ ᱥᱟᱡᱽ ᱥᱟᱯᱟᱵ ᱛᱮᱠᱚ ᱥᱟᱯᱟᱵ ᱞᱮᱱᱟ, ᱢᱮᱱᱠᱷᱟᱱ ᱩᱱᱠᱩ ᱜᱩᱡᱩᱜ ᱛᱟᱭᱚᱢ ᱩᱱᱠᱩᱣᱟᱜ ᱠᱟᱛᱷᱟ ᱫᱚ ᱟᱵᱚ ᱟᱭᱢᱟ ᱯᱟᱛᱷᱟᱢ ᱠᱚᱨᱮ, ᱯᱚᱛᱨᱤᱠᱟ ᱠᱚᱨᱮ ᱯᱟᱲᱦᱟᱣ ᱠᱟᱛᱮ ᱜᱮᱵᱚᱱ ᱵᱟᱰᱟᱭᱮᱜᱼᱟ᱾ ᱦᱚᱸᱜᱼᱚᱭ ᱱᱩᱱᱟᱹᱜ ᱦᱟᱨᱠᱮᱛ ᱥᱟᱥᱮᱛ, ᱨᱟᱰᱚᱡ ᱠᱚᱪᱞᱚᱱ ᱠᱷᱚᱱ, ᱱᱟᱦᱟᱪᱟᱨ ᱠᱷᱚᱱ ᱵᱟᱧᱪᱟᱣ ᱞᱟᱹᱜᱤᱫ, ᱡᱟᱹᱛᱤ ᱫᱷᱚᱨᱚᱢ ᱵᱟᱧᱪᱟᱣ ᱞᱟᱹᱜᱤᱫ ᱟᱵᱚᱨᱮᱱ ᱦᱩᱞᱜᱟᱹᱨᱤᱭᱟᱹ ᱠᱚ ᱛᱮᱦᱮᱧ ᱡᱤᱣᱤ ᱠᱚ ᱟᱞᱟᱭ ᱟᱠᱟᱫᱼᱟ᱾ ᱟᱨ ᱱᱟᱜᱟᱢ ᱥᱟᱠᱟᱢ ᱨᱮ ᱛᱮᱦᱮᱧ ᱟᱵᱚ ᱚᱱᱟ ᱵᱚᱱ ᱵᱟᱲᱟᱭ ᱫᱟᱲᱮᱭᱟᱜ ᱠᱟᱱᱟ᱾ ᱛᱮᱦᱮᱧᱟᱜ ᱫᱤᱱ ᱨᱮ ᱟᱵᱚ ᱱᱚᱣᱟ ᱜᱮ ᱠᱤᱨᱭᱟᱹ ᱦᱟᱛᱟᱣ ᱞᱟᱜᱟᱣ ᱟᱵᱚᱱᱟ᱾ ᱟᱵᱚ ᱟᱵᱚᱨᱮᱱ ᱵᱤᱨ ᱵᱟᱱᱴᱟ ᱠᱚ, ᱩᱱᱠᱩᱣᱟᱜ ᱡᱟᱸᱜᱟ ᱯᱚᱨᱟᱭᱱᱤ ᱨᱮ ᱟᱵᱚᱣᱟᱜ ᱚᱛ ᱡᱟᱯᱟᱜ ᱜᱚᱰ ᱡᱚᱦᱟᱨ, ᱚᱱᱟ ᱥᱟᱶᱛᱮ ᱩᱱᱠᱩ ᱠᱚᱣᱟᱜ ᱡᱟᱦᱟᱸ ᱩᱫᱩᱜ ᱟᱠᱟᱫ ᱦᱚᱨ ᱰᱟᱦᱟᱨ, ᱚᱱᱟ ᱦᱚᱨ ᱰᱟᱦᱟᱨ ᱟᱵᱚ ᱫᱚ ᱚᱱᱟ ᱦᱚᱨ ᱰᱟᱦᱟᱨ ᱛᱮ ᱛᱟᱲᱟᱢ ᱨᱮᱱᱟᱜ ᱵᱚ ᱨᱤᱠᱟᱹᱭᱟ᱾ ᱢᱮᱱᱠᱷᱟᱱ ᱱᱤᱛᱚᱜ ᱫᱚ ᱚᱠᱛᱚ ᱵᱚᱫᱚᱞ ᱟᱠᱟᱱᱟ, ᱤᱱᱟᱹ ᱠᱷᱟᱹᱛᱤᱨ ᱱᱤᱛ ᱦᱚᱸ ᱦᱩᱞ ᱫᱚ ᱵᱟᱝ ᱦᱟᱹᱯᱤᱫ ᱟᱠᱟᱱᱟ᱾ ᱟᱨ ᱱᱤᱛ ᱦᱚᱸ ᱟᱵᱚᱣᱟᱜ ᱥᱟᱱᱟᱢ ᱞᱮᱠᱟᱱ ᱟᱹᱭᱫᱟᱹᱨ ᱠᱷᱚᱱ ᱫᱚ ᱵᱟᱵᱚ ᱧᱟᱢ ᱪᱟᱵᱟ ᱟᱠᱟᱫᱼᱟ, ᱥᱮ ᱱᱤᱛ ᱦᱚᱸᱵᱚᱱ ᱨᱚᱰᱚᱡ ᱠᱚᱪᱞᱚᱱ ᱦᱚᱪᱚᱜ ᱠᱟᱱ ᱜᱮᱭᱟ᱾ ᱢᱮᱱᱠᱷᱟᱱ ᱱᱤᱛᱚᱜ ᱫᱚ ᱦᱟᱹᱛᱭᱟᱹᱨ ᱥᱟᱵ ᱠᱟᱛᱮ ᱞᱟᱹᱲᱦᱟᱹᱭ, ᱚᱱᱟ ᱦᱚᱸ ᱡᱮᱢᱚᱱ ᱞᱟᱹᱠᱛᱤ ᱠᱟᱱᱟ, ᱢᱮᱱᱠᱷᱟᱱ ᱱᱤᱛᱚᱜ ᱫᱚ ᱟᱵᱚ ᱫᱚ ᱵᱩᱫᱽᱫᱷᱤ ᱫᱟᱲᱮᱛᱮ, ᱜᱮᱭᱟᱱ ᱫᱟᱲᱮᱛᱮ ᱥᱚᱨᱮᱥᱚᱜ ᱦᱩᱭᱩᱜ ᱛᱟᱵᱚᱱᱟ, ᱚᱞᱚᱜ ᱯᱟᱲᱦᱟᱣ ᱥᱮᱬᱟ ᱠᱟᱛᱮ ᱢᱟᱲᱟᱝᱚᱜ ᱦᱩᱭᱩᱜ ᱛᱟᱵᱚᱱᱟ᱾ ᱱᱤᱛᱚᱜ ᱡᱟᱦᱟᱸ ᱦᱩᱞ ᱫᱟᱨᱟᱭ ᱠᱟᱱᱟ, ᱥᱮ ᱱᱤᱛᱚᱜ ᱡᱟᱦᱟᱸ ᱟᱵᱚ ᱵᱚᱱ ᱦᱟᱨᱠᱮᱛ ᱥᱟᱥᱮᱛ ᱱᱟᱦᱟᱪᱟᱨ ᱦᱚᱪᱚᱜ ᱠᱟᱱᱟ, ᱱᱚᱣᱟ ᱠᱷᱚᱱᱟᱜ ᱵᱟᱧᱪᱟᱣ ᱞᱟᱹᱜᱤᱫ ᱛᱮᱫᱚ ᱱᱩᱠᱩ ᱵᱤᱨ ᱵᱟᱱᱴᱟ ᱠᱚᱣᱟᱜ ᱩᱫᱩᱜ ᱥᱚᱫᱚᱨ ᱡᱟᱦᱟᱸ ᱦᱚᱨ ᱰᱟᱦᱟᱨ ᱠᱚ ᱩᱫᱩᱜ ᱟᱠᱟᱫ ᱵᱚᱱᱟ, ᱪᱤᱭᱟᱹ ᱟᱠᱟᱫ ᱵᱚᱱᱟ ᱠᱚ, ᱱᱚᱣᱟ ᱦᱚᱨ ᱰᱟᱦᱟᱨ ᱛᱮᱜᱮ ᱵᱚ ᱛᱟᱲᱟᱢᱟ᱾ ᱚᱱᱟ ᱥᱟᱶᱛᱮ ᱱᱤᱛᱟᱜ ᱚᱠᱛᱚ ᱨᱮ ᱟᱵᱚ ᱪᱮᱸᱜᱷᱟᱣ ᱦᱩᱭ ᱟᱵᱚᱱᱟ, ᱪᱮᱴᱠᱟᱨ ᱦᱩᱭ ᱟᱵᱚᱱᱟ, ᱚᱞᱚᱜ ᱟᱹᱠᱤᱞ ᱛᱮ, ᱥᱮᱪᱮᱫ ᱛᱮ ᱢᱟᱲᱟᱝ ᱦᱩᱭ ᱟᱵᱚᱱᱟ ᱟᱨ ᱟᱵᱚ ᱦᱚᱸ ᱟᱵᱚᱣᱟᱜ ᱦᱚᱠ ᱟᱹᱭᱫᱟᱹᱨ ᱧᱟᱢ ᱨᱮᱱᱟᱜ ᱡᱟᱦᱟᱸ ᱦᱩᱞ ᱰᱟᱦᱟᱨ, ᱚᱱᱟ ᱰᱟᱦᱟᱨ ᱜᱮ ᱟᱨᱦᱚᱸ ᱵᱚᱱ ᱯᱟᱱᱛᱮᱭᱟ᱾ ᱢᱟ ᱥᱟᱱᱟᱢ ᱠᱚᱜᱮ ᱡᱚᱦᱟᱨ ᱮᱢ ᱠᱟᱛᱮ ᱤᱧᱟᱹᱜ ᱠᱟᱛᱷᱟ ᱫᱚ ᱱᱚᱰᱮ ᱜᱤᱧ ᱢᱩᱪᱟᱹᱫ ᱠᱮᱫᱟ᱾ ᱡᱚᱦᱟᱨ ᱜᱮ᱾ ᱡᱚᱦᱟᱨ ᱜᱮ ᱢᱟᱹᱭ, ᱥᱟᱨᱦᱟᱣ ᱜᱮ᱾ ᱟᱹᱰᱤ ᱟᱹᱰᱤ ᱥᱟᱨᱦᱟᱣ ᱥᱩᱪᱤᱛᱨᱟ ᱢᱟᱹᱭ᱾ ᱡᱟᱦᱟᱸᱭ ᱠᱤ ᱟᱵᱚ ᱱᱤᱛᱚᱜ ᱡᱟᱦᱟᱸᱭ ᱟᱸᱡᱚᱢᱟᱫ ᱵᱚᱱᱟ, ᱟᱵᱚᱣᱟᱜ ᱱᱟᱜᱟᱢ ᱠᱟᱛᱷᱟᱭ ᱟᱸᱡᱚᱢᱟᱫ ᱵᱚᱱᱟ, ᱟᱨ ᱱᱟᱜᱟᱢ ᱜᱮ ᱞᱟᱹᱭᱟᱭ ᱟᱜᱟᱢ ᱨᱮᱱᱟᱜ ᱠᱟᱛᱷᱟ, ᱚᱱᱟ ᱟᱵᱚ ᱵᱚᱱ ᱦᱩᱫᱤᱥ ᱫᱟᱲᱮᱭᱟᱜᱼᱟ᱾ ᱱᱚᱣᱟ ᱡᱟᱦᱟᱸ ᱛᱮᱦᱮᱧ ᱣᱮᱵ ᱞᱟᱭᱤᱱ ᱟᱠᱷᱲᱟ ᱨᱮᱵᱚᱱ ᱜᱟᱞᱚᱪ ᱠᱟᱱ ᱫᱚ, ᱱᱚᱣᱟ ᱠᱚ ᱛᱟᱞᱟᱨᱮ ᱡᱟᱦᱟᱸ ᱜᱮᱵᱚᱱ ᱪᱮᱫᱮᱜᱼᱟ, ᱪᱮᱢᱮᱫᱮᱜᱼᱟ, ᱱᱚᱝᱠᱟᱱ ᱢᱤᱫᱴᱟᱝ ᱱᱟᱯᱟᱭ ᱦᱟᱛᱟᱝ ᱠᱷᱚᱱ ᱥᱟᱨᱥᱟᱣ ᱛᱩᱫ ᱛᱤᱱᱟᱹᱜ ᱜᱟᱱ ᱠᱟᱛᱷᱟ, ᱡᱟᱦᱟᱸ ᱠᱤ ᱥᱟᱹᱨᱤᱛᱮ ᱟᱵᱚᱣᱟᱜ ᱱᱚᱣᱟ ᱱᱟᱜᱟᱢ ᱨᱮ ᱜᱷᱚᱴᱟᱣ ᱟᱠᱟᱱᱟ, ᱚᱱᱠᱟᱱ ᱠᱟᱛᱷᱟ ᱞᱟᱹᱭᱟᱫ ᱵᱚᱱ ᱛᱮ ᱢᱟᱹᱭ ᱥᱩᱪᱤᱛᱨᱟ, ᱟᱹᱰᱤ ᱟᱹᱰᱤ ᱥᱟᱨᱦᱟᱣ᱾ ᱡᱟᱦᱟᱸ ᱞᱮᱠᱟ ᱟᱵᱚ ᱵᱚᱱ ᱟᱸᱡᱚᱢ ᱠᱮᱜᱼᱟ, ᱫᱟᱢᱤᱱᱤ ᱠᱚ ᱟᱢᱜᱟᱹᱪᱷᱤᱭᱟᱹ ᱠᱷᱚᱱ ᱮᱛᱚᱦᱚᱵ ᱠᱟᱛᱮ ᱰᱩᱢᱠᱟᱹ ᱜᱚᱰᱰᱟ, 1832 ᱨᱮᱱᱟᱜ ᱠᱟᱛᱷᱟ, ᱚᱱᱠᱟᱜᱮ ᱵᱤᱨᱵᱷᱩᱢ ᱨᱟᱡᱽᱢᱚᱦᱚᱞ ᱪᱷᱳᱴᱱᱟᱜᱽᱯᱩᱨ ᱠᱷᱚᱱ ᱮᱛᱚᱦᱚᱵ ᱠᱟᱛᱮ ᱯᱟᱞᱟᱢᱩ, ᱛᱤᱱᱟᱹᱜ ᱛᱤᱱᱟᱹᱜ ᱠᱟᱛᱷᱟᱭ ᱞᱟᱹᱭᱟᱫ ᱵᱚᱱᱟ᱾ ᱟᱫᱚ ᱱᱚᱣᱟ ᱠᱚᱫᱚ ᱞᱩᱛᱩᱨ ᱨᱮᱵᱚᱱ ᱨᱮᱵᱮᱫ ᱫᱚᱦᱚᱭᱟ᱾ ᱟᱨ ᱚᱱᱟ ᱠᱚᱦᱚᱸ ᱱᱤᱛᱚᱜ ᱵᱚᱱ, ᱢᱟᱱᱮ ᱵᱚᱱ ᱵᱟᱲᱟᱭ ᱫᱟᱲᱮᱭᱟᱜ ᱠᱟᱱᱟ ᱡᱮ ᱪᱮᱫ ᱞᱮᱠᱟ ᱥᱮᱫᱟᱭ ᱟᱵᱚᱨᱮᱱ ᱦᱟᱯᱲᱟᱢ ᱠᱚ ᱥᱮᱨᱢᱟ ᱯᱩᱨᱟᱹᱣ ᱟᱠᱚᱣᱟᱜ ᱡᱟᱦᱟᱸ ᱟᱨᱡᱟᱣ ᱛᱟᱦᱮᱸ ᱠᱟᱱᱟ, ᱚᱱᱟ ᱥᱩᱫ ᱞᱮᱠᱷᱟ ᱠᱷᱟᱹᱛᱤᱨ ᱛᱮᱜᱮ ᱟᱠᱚᱣᱟᱜ ᱵᱟᱹᱴᱤ ᱞᱚᱴᱟ, ᱢᱮᱨᱚᱢ ᱰᱟᱹᱝᱨᱤ, ᱟᱠᱚᱣᱟᱜ ᱡᱟᱦᱟᱸ ᱠᱷᱟᱴᱟᱣ, ᱚᱱᱟ ᱡᱚᱛᱚ ᱢᱟᱱᱮ ᱪᱮᱫ ᱞᱮᱠᱟ ᱵᱚᱱ ᱨᱮᱡ ᱚᱪᱚᱜ ᱠᱟᱱ ᱛᱟᱦᱮᱸᱫ, ᱪᱮᱫ ᱞᱮᱠᱟ ᱵᱚᱱ ᱮᱲᱮ ᱚᱪᱚᱜ ᱠᱟᱱ ᱛᱟᱦᱮᱸᱫ, ᱚᱱᱟ ᱠᱟᱛᱷᱟ ᱠᱚᱭ ᱞᱟᱹᱭᱟᱫ ᱵᱚᱱᱟ᱾ ᱟᱨ ᱱᱚᱣᱟ ᱨᱮ ᱡᱟᱦᱟᱸ ᱢᱟᱱᱮ ᱡᱚᱛᱚ ᱠᱷᱚᱱ ᱢᱟᱨᱟᱝ ᱢᱤᱫᱴᱟᱝ ᱟᱺᱜᱤᱵᱷᱟᱨ, ᱫᱟᱭᱵᱷᱟᱨ ᱦᱟᱛᱟᱣ ᱠᱟᱛᱮ ᱟᱵᱚ ᱡᱟᱹᱛᱤ ᱥᱟᱶᱛᱟ ᱠᱤᱱ ᱵᱟᱧᱪᱟᱣ ᱞᱮᱜᱼᱟ᱾ ᱢᱟᱱᱮ ᱪᱩᱱᱩ ᱢᱩᱨᱢᱩ ᱨᱤᱱ ᱯᱩᱱ ᱦᱚᱯᱚᱱ ᱩᱱᱠᱩ ᱠᱚ ᱛᱟᱦᱮᱸ ᱠᱟᱱᱟ, ᱵᱟᱨ ᱦᱚᱲ ᱥᱩᱢᱩᱝ ᱫᱚ ᱵᱟᱝᱟ, ᱥᱤᱫᱚ, ᱠᱟᱹᱱᱦᱩ, ᱪᱟᱸᱫᱽ, ᱵᱷᱳᱭᱨᱳ᱾ ᱟᱨ ᱪᱮᱫ ᱞᱮᱠᱟ ᱡᱤᱣᱤ ᱠᱚ ᱟᱞᱟᱭ ᱞᱮᱜᱼᱟ, ᱟᱵᱚ ᱠᱚ ᱛᱟᱞᱟᱨᱮ ᱱᱚᱣᱟ ᱞᱟᱹᱭᱟᱫ ᱵᱚᱱᱟ᱾ ᱟᱨ ᱱᱤᱛᱚᱜ ᱦᱚᱸ ᱚᱱᱟ ᱦᱩᱞ ᱫᱚ ᱵᱟᱭ ᱦᱟᱹᱯᱤᱫ ᱟᱠᱟᱱᱟ ᱠᱟᱛᱷᱟ, ᱚᱱᱟ ᱦᱚᱸᱭ ᱞᱟᱹᱭᱟᱫ ᱵᱚᱱᱟ᱾ ᱟᱨ ᱡᱟᱦᱟᱸ ᱞᱮᱠᱟ ᱚᱞ ᱯᱟᱲᱦᱟᱣ ᱠᱟᱛᱮ ᱟᱨᱦᱚᱸ ᱱᱚᱣᱟ ᱦᱩᱞ ᱪᱮᱫ ᱞᱮᱠᱟ ᱨᱮᱵᱚᱱ ᱡᱤᱭᱟᱹᱣ ᱫᱚᱦᱚᱭᱟ ᱟᱨ ᱟᱵᱚ ᱵᱚᱱ ᱡᱤᱛᱠᱟᱹᱨᱚᱜᱼᱟ ᱡᱚᱛᱚ ᱦᱚᱲ ᱴᱷᱮᱱ ᱠᱷᱚᱱ, ᱡᱟᱛᱮ ᱨᱚᱰᱚᱡ ᱠᱚᱪᱞᱚᱱ ᱯᱟᱹᱦᱤᱞ ᱞᱮᱠᱟ ᱫᱚ ᱟᱫᱚ ᱟᱞᱚ ᱵᱚᱱ ᱥᱟᱦᱟᱣ ᱢᱟ, ᱚᱱᱟ ᱠᱚᱭ ᱞᱟᱹᱭᱟᱫ ᱵᱚᱱᱟ᱾ ᱥᱟᱹᱨᱤᱜᱮ ᱢᱟᱹᱭ, ᱟᱹᱰᱤ ᱱᱟᱯᱟᱭ ᱱᱟᱯᱟᱭ ᱠᱟᱛᱷᱟ, ᱫᱟᱢᱟᱱ ᱠᱟᱛᱷᱟᱢ ᱞᱟᱹᱭᱟᱫ ᱵᱚᱱᱟ, ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱚᱱᱟ ᱛᱟᱭᱚᱢ ᱤᱧ ᱦᱚᱦᱚ ᱟᱹᱠᱤᱱ ᱠᱟᱱᱟ ᱡᱚᱞᱮᱥᱣᱚᱨᱤ ᱦᱟᱸᱥᱫᱟ᱾ ᱟᱵᱚ ᱠᱚ ᱛᱟᱞᱟᱨᱮ ᱚᱱᱟ ᱡᱟᱦᱟᱸ ᱛᱤᱱᱟᱹᱜ ᱜᱮ ᱢᱟᱱᱮ ᱵᱷᱟᱹᱜᱤ ᱵᱷᱟᱹᱜᱤ ᱠᱟᱛᱷᱟ ᱱᱟᱦᱟᱜ ᱠᱤᱱ ᱟᱹᱲᱛᱤᱭᱟᱵᱚᱱᱟ᱾ ᱟᱫᱚ ᱫᱟᱹᱭ ᱡᱚᱞᱮᱥᱣᱚᱨᱤ ᱦᱟᱸᱥᱫᱟ, ᱢᱟ ᱮᱱᱠᱷᱟᱱ ᱥᱚᱫᱚᱨᱚᱜ ᱢᱮ᱾ ᱟᱨ ᱚᱱᱟ ᱛᱟᱭᱚᱢ ᱫᱚ ᱫᱤᱠᱩᱢᱩᱱᱤ ᱥᱚᱨᱮᱱ, ᱫᱟᱹᱭ ᱫᱤᱠᱩᱢᱩᱱᱤ ᱥᱚᱨᱮᱱ, ᱥᱟᱯᱲᱟᱣ ᱨᱮᱢ ᱛᱟᱦᱮᱱᱟ᱾ ᱛᱮᱦᱮᱧ ᱟᱵᱚᱨᱮᱱ ᱡᱚᱫᱩᱢᱩᱱᱤ ᱵᱮᱥᱨᱟ ᱟᱥᱣᱟ ᱨᱮᱱ ᱯᱷᱟᱣᱩᱱᱰᱟᱨ ᱢᱮᱢᱵᱟᱨ ᱛᱮᱦᱮᱧ ᱟᱵᱚ ᱛᱟᱞᱟᱨᱮ ᱵᱟᱹᱱᱩᱜ ᱮᱭᱟ᱾ ᱩᱱᱤ ᱥᱮᱨᱢᱟ ᱪᱟᱸᱫᱚ ᱴᱷᱮᱱᱤᱧ ᱡᱚᱦᱟᱨᱟ, ᱱᱮᱦᱚᱨᱟ, ᱩᱱᱤᱭᱟᱜ ᱟᱛᱢᱟ ᱥᱟᱱᱛᱤ ᱛᱮ ᱛᱟᱦᱮᱸ ᱠᱚᱜ ᱢᱟ᱾ ᱩᱱᱤᱭᱟᱜ ᱡᱩᱢᱤᱫ ᱛᱮᱜᱮ, ᱩᱱᱤᱭᱟᱜ ᱟᱹᱭᱩᱨ ᱛᱮᱜᱮ ᱛᱮᱦᱮᱧ ᱵᱚᱱ ᱟᱹᱭᱩᱨ ᱟᱠᱟᱱᱟ᱾ ᱟᱨ ᱚᱱᱟ ᱛᱮᱜᱮ ᱛᱮᱦᱮᱧ ᱵᱚᱱ ᱡᱩᱢᱤᱫ ᱦᱚᱨ ᱨᱮᱵᱚᱱ ᱛᱟᱲᱟᱢ ᱟᱠᱟᱫᱼᱟ ᱟᱵᱚ, ᱦᱮᱸ ᱪᱮ? ᱛᱚ ᱟᱭᱳ ᱟᱲᱟᱝ ᱨᱮᱱ ᱨᱟᱹᱥᱤᱭᱟᱹ ᱠᱚ ᱟᱨ ᱟᱸᱡᱚᱢᱤᱭᱟᱹ ᱠᱚ ᱥᱟᱱᱟᱢ ᱠᱚᱜᱮ ᱡᱚᱦᱟᱨ᱾ ᱛᱮᱦᱮᱧ ᱥᱟᱱᱛᱟᱲ ᱦᱩᱞ ᱪᱮ ᱥᱟᱱᱛᱟᱲ ᱵᱤᱫᱽᱫᱨᱳᱦᱚ ᱪᱮᱛᱟᱱ ᱨᱮ ᱜᱟᱞᱚᱪ ᱟᱠᱷᱲᱟ ᱥᱟᱡᱟᱣ ᱟᱠᱟᱱᱟ᱾ ᱱᱚᱣᱟ ᱵᱤᱥᱚᱭ ᱪᱮᱛᱟᱱ ᱨᱮᱜᱮ ᱤᱧ ᱦᱚᱸ ᱤᱧᱟᱹᱜ ᱢᱤᱫ ᱵᱟᱨ ᱠᱟᱛᱷᱟᱧ ᱞᱟᱹᱭ ᱥᱚᱫᱚᱨ᱾ ᱛᱚ ᱱᱤᱛᱚᱜᱟᱜ ᱠᱟᱥᱢᱤᱨ ᱠᱷᱚᱱ ᱠᱚᱱᱱᱟᱠᱩᱢᱟᱨᱤ ᱟᱨ ᱢᱚᱦᱟᱨᱟᱥᱴᱨᱚ ᱜᱩᱡᱽᱨᱟᱴ ᱠᱷᱚᱱ ᱚᱨᱩᱱᱟᱪᱚᱞ, ᱟᱥᱟᱢ, ᱛᱨᱤᱯᱩᱨᱟ ᱦᱟᱹᱵᱤᱡ ᱠᱟᱱᱟ᱾ ᱱᱚᱣᱟ ᱫᱚ ᱢᱤᱫ ᱯᱨᱟᱭᱫᱩᱭᱤᱯ ᱠᱟᱱᱟ᱾ ᱯᱨᱟᱭᱫᱩᱭᱤᱯ ᱫᱚ ᱚᱱᱟ ᱫᱷᱟᱹᱨᱛᱤ ᱠᱚ ᱢᱮᱛᱟᱜᱼᱟ, ᱡᱟᱦᱟᱸ ᱨᱮᱭᱟᱜ ᱯᱮᱭᱟ ᱥᱤᱢᱟᱹ ᱫᱚᱨᱭᱟ ᱥᱟᱝ ᱵᱷᱤᱲᱟᱹᱣ ᱠᱚᱜᱼᱟ᱾ ᱟᱹᱰᱤᱜᱟᱱ ᱚᱞ ᱠᱚᱨᱮ ᱠᱷᱚᱱ ᱱᱚᱣᱟ ᱧᱮᱞ ᱧᱟᱢ ᱟᱠᱟᱱᱟ ᱡᱮ ᱱᱚᱣᱟ ᱵᱷᱟᱨᱚᱛ ᱫᱤᱥᱚᱢ ᱨᱮ ᱡᱚᱛᱚ ᱠᱷᱚᱱ ᱯᱩᱭᱞᱩ ᱫᱚ ᱥᱟᱱᱛᱟᱲ ᱠᱚᱜᱮ ᱠᱚ ᱵᱩᱱᱩᱥᱛᱤ ᱞᱮᱱᱟ᱾ ᱥᱟᱱᱛᱟᱲ ᱠᱚᱫᱚ ᱮᱭᱟᱭ ᱜᱟᱰᱟ ᱫᱤᱥᱚᱢ, ᱞᱮᱱᱰ ᱚᱯᱷ ᱥᱮᱵᱷᱮᱱ ᱨᱤᱵᱷᱟᱨᱥ, ᱡᱟᱦᱟᱸ ᱜᱮ ᱱᱤᱛᱚᱜᱟᱜ ᱯᱟᱠᱤᱥᱛᱟᱱ ᱟᱨ ᱵᱷᱟᱨᱚᱛ ᱫᱤᱥᱚᱢ ᱨᱮᱭᱟᱜ ᱯᱟᱧᱡᱟᱵᱽ ᱯᱚᱱᱚᱛ ᱴᱚᱴᱷᱟ ᱨᱮ ᱢᱮᱱᱟᱜ ᱟᱠᱟᱫᱟ, ᱚᱸᱰᱮ ᱠᱚ ᱵᱩᱱᱩᱥᱛᱤ ᱞᱮᱱᱟ᱾ ᱚᱸᱰᱮ ᱜᱮ ᱪᱟᱥᱵᱟᱥ ᱠᱟᱛᱮ ᱠᱚ ᱟᱹᱥᱩᱞᱚᱜ ᱠᱟᱱ ᱛᱟᱦᱮᱸᱫ ᱟᱨ ᱟᱹᱰᱤ ᱠᱚ ᱠᱤᱥᱟᱹᱬ ᱞᱮᱱᱟ ᱟᱨ ᱟᱹᱰᱤ ᱥᱩᱠ ᱥᱟᱱᱛᱤ ᱛᱮᱠᱚ ᱛᱟᱦᱮᱸ ᱠᱟᱱᱟ᱾ ᱢᱟᱨᱟᱝ ᱢᱟᱨᱟᱝ ᱜᱟᱲ ᱠᱚ ᱛᱮᱭᱟᱨ ᱞᱮᱫᱼᱟ᱾ ᱛᱟᱭᱚᱢ ᱛᱮ ᱮᱴᱟᱜ ᱡᱟᱹᱛᱤ ᱠᱚ ᱵᱷᱟᱨᱚᱛ ᱫᱤᱥᱚᱢ ᱫᱚᱠᱚ ᱦᱮᱡ ᱞᱮᱱᱟ᱾ ᱩᱱᱠᱩ ᱮᱴᱟᱜ ᱡᱟᱹᱛᱤ ᱠᱚ ᱪᱷᱚᱞ ᱠᱚᱯᱚᱴ ᱠᱟᱛᱮ ᱥᱟᱱᱛᱟᱲ ᱥᱟᱞᱟᱜ ᱞᱟᱹᱲᱦᱟᱹᱭ ᱠᱟᱛᱮ ᱥᱟᱱᱛᱟᱲ ᱠᱚᱣᱟᱜ ᱮᱭᱟᱭ ᱜᱟᱰᱟ ᱫᱤᱥᱚᱢ ᱫᱚᱠᱚ ᱫᱚᱠᱷᱚᱞ ᱠᱮᱜᱼᱟ ᱟᱨ ᱥᱟᱱᱛᱟᱲ ᱠᱚᱫᱚ ᱚᱸᱰᱮ ᱠᱷᱚᱱ ᱠᱚ ᱥᱟᱦᱟᱭᱮᱱᱛᱮ ᱱᱤᱛᱚᱜᱟᱜ ᱵᱤᱦᱟᱨ, ᱵᱟᱝᱜᱟᱞ, ᱡᱷᱟᱲᱠᱷᱚᱸᱰ ᱟᱨ ᱩᱲᱤᱥᱥᱟ ᱥᱮᱫ ᱠᱚ ᱵᱚᱞᱚ ᱦᱮᱡ ᱮᱱᱟ᱾ ᱚᱱᱟ ᱛᱟᱭᱚᱢ ᱛᱮ ᱯᱚᱨ ᱯᱚᱨ ᱟᱹᱰᱤᱜᱟᱱ ᱡᱟᱹᱛᱤ ᱵᱷᱟᱨᱚᱛ ᱫᱤᱥᱚᱢ ᱛᱮᱠᱚ ᱵᱚᱞᱚ ᱦᱮᱡ ᱮᱱᱟ᱾ ᱥᱮᱥ ᱨᱮᱫᱚ ᱱᱤᱛᱚᱜᱟᱜ ᱤᱝᱞᱮᱱᱰ ᱠᱷᱚᱱ ᱤᱝᱨᱮᱡᱽ ᱠᱚ ᱵᱷᱟᱨᱚᱛ ᱫᱤᱥᱚᱢ ᱨᱮᱠᱚ ᱦᱮᱡ ᱮᱱᱟ ᱟᱨ ᱵᱷᱟᱨᱚᱛ ᱫᱤᱥᱚᱢ ᱨᱮᱭᱟᱜ ᱟᱹᱰᱤ ᱢᱟᱨᱟᱝ ᱡᱟᱭᱜᱟ ᱨᱮ 200 ᱵᱚᱪᱷᱚᱨ ᱜᱟᱱ ᱠᱚ ᱨᱟᱡᱽ ᱠᱮᱜᱼᱟ᱾ ᱤᱝᱨᱮᱡᱽ ᱠᱚᱣᱟᱜ ᱨᱟᱡᱽ ᱟᱹᱨᱤ ᱨᱮᱜᱮ ᱥᱟᱱᱛᱟᱲ ᱦᱩᱞ ᱪᱮ ᱥᱟᱱᱛᱟᱲ ᱵᱤᱫᱽᱨᱳᱦᱚ 1855 ᱵᱚᱪᱷᱚᱨ ᱨᱮ ᱩᱱ ᱡᱚᱠᱷᱮᱡᱟᱜ ᱥᱟᱱᱛᱟᱲ ᱯᱚᱨᱜᱚᱱᱟ ᱴᱚᱴᱷᱟ ᱨᱮᱭᱟᱜ ᱵᱷᱚᱜᱽᱱᱟᱰᱤ ᱟᱹᱛᱩ ᱨᱮ ᱥᱤᱫᱩ ᱠᱟᱹᱱᱩ ᱪᱟᱸᱫᱽ ᱵᱷᱳᱭᱨᱚᱵᱟᱜ ᱜᱤᱨᱟᱹ ᱛᱮ 10,000 ᱠᱷᱚᱱ ᱵᱮᱥᱤ ᱥᱟᱱᱛᱟᱲ ᱠᱚ ᱡᱟᱨᱣᱟ ᱞᱮᱱᱟ ᱟᱨ 30ᱥᱮ ᱡᱩᱱ 1855 ᱠᱷᱚᱱ 1856 ᱵᱚᱪᱷᱚᱨ ᱦᱟᱹᱵᱤᱡ ᱤᱝᱨᱮᱡᱽ ᱠᱚ ᱵᱤᱨᱩᱫᱽ ᱨᱮ, ᱡᱚᱢᱤᱫᱟᱨ ᱠᱚ ᱵᱤᱨᱩᱫᱽ ᱨᱮ, ᱥᱟᱦᱩᱠᱟᱨ ᱠᱚ ᱵᱤᱨᱩᱫᱽ ᱨᱮ ᱦᱩᱞ ᱠᱚ ᱮᱦᱚᱵ ᱠᱮᱜᱼᱟ᱾ ᱥᱤᱫᱩ ᱠᱟᱹᱱᱩᱣᱟᱜ ᱦᱚᱦᱚ ᱛᱟᱦᱮᱸ ᱠᱟᱱᱟ ᱠᱳᱞᱠᱟᱛᱟ ᱪᱚᱞᱚ᱾ ᱚᱱᱟ ᱥᱚᱢᱚᱭ ᱨᱮᱫᱚ ᱤᱝᱨᱮᱡᱽ ᱥᱚᱨᱠᱟᱨᱟᱜ ᱨᱟᱡᱽᱫᱷᱟᱱᱤ ᱫᱚ ᱠᱳᱞᱠᱟᱛᱟ ᱛᱟᱦᱮᱸ ᱠᱟᱱᱟ᱾ ᱦᱩᱞᱜᱟᱹᱨᱤᱭᱟᱹ ᱠᱚᱫᱚ ᱟᱜᱼᱥᱟᱨ, ᱛᱟᱹᱨᱣᱟᱹᱲᱤ, ᱠᱟᱹᱯᱤ ᱟᱛᱮ ᱵᱷᱚᱜᱽᱱᱟᱰᱤ ᱟᱹᱛᱩ ᱠᱷᱚᱱ ᱵᱨᱤᱴᱤᱥ ᱥᱚᱨᱠᱟᱨᱟᱜ ᱨᱟᱡᱽᱫᱷᱟᱱᱤ ᱠᱳᱞᱠᱟᱛᱟ ᱥᱮᱫ ᱠᱚ ᱢᱚᱦᱰᱟᱭᱮᱱᱟ᱾ ᱦᱚᱨ ᱨᱮ ᱯᱩᱞᱤᱥ ᱥᱟᱶ ᱤᱝᱨᱮᱡᱽ ᱨᱮᱱ ᱥᱮᱱᱟ ᱥᱟᱶ ᱥᱟᱨ ᱛᱩᱧ ᱠᱟᱛᱮ ᱠᱚ ᱛᱟᱯᱟᱢ ᱮᱱᱟ᱾ ᱟᱹᱰᱤᱜᱟᱱ ᱡᱟᱭᱜᱟ ᱨᱮ ᱤᱝᱨᱮᱡᱽ ᱨᱮᱱ ᱥᱮᱱᱟ ᱠᱚ ᱦᱟᱨᱟᱣ ᱠᱮᱫ ᱠᱚᱣᱟ ᱟᱨ ᱠᱳᱞᱠᱟᱛᱟ ᱥᱮᱫ ᱠᱚ ᱞᱟᱦᱟ ᱤᱫᱤᱭᱮᱱᱟ᱾ ᱥᱟᱱᱛᱟᱲ ᱦᱩᱞ ᱪᱮ ᱥᱟᱱᱛᱟᱲ ᱵᱤᱫᱽᱨᱳᱦᱚ ᱪᱮᱫ ᱞᱟᱹᱜᱤᱫ ᱦᱩᱭᱮᱱᱟ, ᱱᱚᱣᱟ ᱦᱚᱸ ᱵᱟᱰᱟᱭ ᱞᱟᱹᱠᱛᱤ ᱠᱟᱱᱟ᱾ ᱦᱟᱨᱢᱟᱡᱽ ᱵᱷᱤᱞᱮᱡᱽ ᱢᱤᱫᱴᱤᱡ ᱯᱩᱛᱷᱤ ᱨᱮᱱᱟᱜ ᱧᱩᱛᱩᱢ ᱠᱟᱱᱟ᱾ ᱥᱟᱱᱛᱟᱲ ᱛᱮᱢ ᱢᱮᱱ ᱞᱮᱠᱷᱟᱱ ᱢᱮᱱᱚᱜᱚᱜᱼᱟ ᱦᱟᱲᱢᱟᱣᱟᱜ ᱟᱹᱛᱩ᱾ ᱚᱱᱟ ᱯᱩᱛᱷᱤ ᱫᱚ ᱤᱝᱞᱮᱱᱰ ᱨᱮᱱ ᱜᱮ ᱤᱱᱰᱤᱭᱟᱱ ᱥᱤᱵᱷᱤᱞ ᱥᱟᱨᱵᱷᱤᱥ ᱚᱯᱷᱤᱥᱟᱨ ᱜᱮ ᱚᱞ ᱟᱠᱟᱫᱟᱭ᱾ ᱚᱱᱟᱨᱮ ᱢᱤᱫᱴᱷᱮᱱ ᱚᱞ ᱟᱠᱟᱱᱟ, ᱚᱛ ᱦᱟᱥᱟ ᱞᱟᱹᱜᱤᱫ ᱦᱚᱸ, ᱮᱨᱟ ᱦᱚᱯᱚᱱ ᱞᱟᱹᱜᱤᱫ ᱦᱚᱸ, ᱢᱤᱦᱩ ᱢᱮᱨᱚᱢ ᱞᱟᱹᱜᱤᱫ ᱦᱚᱸ ᱦᱩᱞ ᱜᱮᱭᱟᱵᱚ᱾ ᱱᱤᱭᱟᱹ ᱠᱟᱛᱷᱟ ᱛᱮᱜᱮ ᱵᱟᱰᱟᱭᱚᱜ ᱠᱟᱱᱟ, ᱥᱟᱱᱛᱟᱲ ᱦᱩᱞ ᱫᱚ ᱚᱛ ᱦᱟᱥᱟ, ᱮᱨᱟ ᱦᱚᱯᱚᱱ, ᱢᱤᱦᱩ ᱢᱮᱨᱚᱢ ᱵᱟᱧᱪᱟᱣ ᱫᱚᱦᱚᱭ ᱞᱟᱹᱜᱤᱫ ᱜᱮ 30ᱥᱮ ᱡᱩᱱ 1855 ᱥᱟᱞ ᱨᱮ ᱦᱩᱞ ᱨᱮᱱᱟᱜ ᱠᱚ ᱜᱚᱴᱟ ᱠᱮᱜᱼᱟ᱾ ᱟᱨ ᱚᱱᱟ ᱚᱠᱛᱚ ᱤᱝᱨᱮᱡᱽ ᱥᱚᱨᱠᱟᱨ ᱫᱚ ᱡᱚᱢᱤᱫᱟᱨ ᱠᱚᱣᱟᱜ ᱦᱟᱥᱟ ᱨᱮᱭᱟᱜ ᱠᱷᱟᱡᱽᱱᱟ ᱩᱴᱷᱟᱹᱣ ᱞᱟᱹᱜᱤᱫ ᱯᱟᱣᱟᱨ ᱮ ᱮᱢ ᱠᱟᱜ ᱠᱚ ᱛᱟᱦᱮᱸ ᱠᱟᱱᱟ᱾ ᱡᱚᱢᱤᱫᱟᱨ ᱠᱚ ᱟᱠᱚ ᱠᱩᱥᱤ ᱪᱟᱹᱥᱤ ᱦᱚᱲ ᱴᱷᱮᱱ ᱡᱚᱢᱤ ᱨᱮᱭᱟᱜ ᱠᱷᱟᱡᱽᱱᱟ ᱠᱚ ᱦᱟᱛᱟᱣᱮᱫ ᱛᱟᱦᱮᱸᱫ᱾ ᱥᱟᱱᱛᱟᱲ ᱠᱚ ᱡᱚᱢᱤ ᱨᱮᱭᱟᱜ ᱠᱷᱟᱡᱽᱱᱟ ᱮᱢ ᱞᱟᱹᱜᱤᱫ ᱥᱟᱹᱦᱩᱠᱟᱨ ᱴᱷᱮᱱ ᱠᱷᱚᱱ ᱥᱩᱫ ᱠᱟᱨᱛᱮ ᱯᱩᱭᱥᱟᱹ ᱠᱚ ᱦᱟᱛᱟᱣ ᱛᱟᱦᱮᱸᱫ ᱟᱨ ᱚᱱᱟ ᱯᱩᱭᱥᱟᱹ ᱡᱚᱢᱤᱫᱟᱨ ᱴᱷᱮᱱ ᱠᱚ ᱮᱢ ᱛᱟᱦᱮᱸᱫ᱾ ᱥᱟᱹᱦᱩᱠᱟᱨ ᱴᱷᱮᱱ ᱚᱱᱠᱟ ᱠᱚ ᱮᱲᱮ ᱦᱚᱪᱚᱜ ᱠᱟᱱ ᱛᱟᱦᱮᱸᱫ, ᱚᱱᱟ ᱥᱩᱫ ᱟᱨ ᱢᱩᱞ ᱜᱮ ᱵᱟᱠᱚ ᱮᱢ ᱯᱮᱨᱮᱡ ᱫᱟᱲᱮᱭᱟᱜ ᱠᱟᱱ ᱛᱟᱦᱮᱸᱫ᱾ ᱥᱮᱥ ᱨᱮ ᱪᱟᱥ ᱡᱚᱢᱤ, ᱵᱟᱥᱛᱩ ᱡᱚᱢᱤ ᱦᱚᱸ ᱥᱟᱹᱦᱩᱠᱟᱨ ᱠᱚ ᱦᱟᱛᱟᱣᱮᱫ ᱛᱟᱦᱮᱸᱫ᱾ ᱥᱟᱱᱛᱟᱲ ᱠᱚ ᱱᱚᱜᱼᱚᱭ ᱱᱚᱝᱠᱟ ᱱᱤᱡᱮᱨ ᱡᱚᱢᱤ ᱠᱷᱚᱱ ᱠᱚ ᱞᱟᱜᱟ ᱦᱚᱪᱚᱜ ᱠᱟᱱ ᱛᱟᱦᱮᱸᱫ ᱟᱨ ᱵᱟᱫᱽᱫᱷᱚ ᱛᱮ ᱵᱤᱨ ᱜᱟᱡᱟᱲ ᱥᱮᱫ ᱠᱚ ᱢᱚᱦᱰᱟᱜ ᱠᱟᱱ ᱛᱟᱦᱮᱸᱫ᱾ ᱚᱸᱰᱮ ᱱᱟᱣᱟᱛᱮ ᱵᱤᱨ ᱵᱩᱨᱩ ᱢᱟᱜ ᱥᱟᱯᱷᱟ ᱠᱟᱛᱮ, ᱚᱲᱟᱜ ᱫᱩᱣᱟᱹᱨ ᱛᱮᱭᱟᱨ ᱠᱟᱛᱮ, ᱵᱟᱹᱫᱽ ᱠᱷᱮᱛ ᱛᱮᱭᱟᱨ ᱠᱟᱛᱮ ᱠᱚ ᱛᱟᱦᱮᱱ ᱠᱟᱱ ᱛᱟᱦᱮᱸᱫ᱾ ᱛᱟᱭᱚᱢ ᱛᱮ ᱚᱸᱰᱮ ᱠᱷᱚᱱ ᱦᱚᱸ ᱠᱷᱟᱡᱽᱱᱟ ᱟᱨ ᱥᱟᱹᱦᱩᱠᱟᱨᱟᱜ ᱥᱩᱫ ᱵᱟᱝᱠᱚ ᱮᱢ ᱫᱟᱲᱮᱭᱟᱜ ᱠᱟᱨᱚᱱ ᱛᱮ ᱚᱸᱰᱮ ᱠᱷᱚᱱ ᱦᱚᱸ ᱞᱟᱜᱟ ᱦᱚᱪᱚᱜ ᱠᱟᱱ ᱛᱟᱦᱮᱸᱫ᱾ ᱱᱚᱝᱠᱟ ᱜᱮ ᱞᱮᱛᱟᱲ ᱜᱮ ᱞᱮᱛᱟᱲ ᱜᱮ ᱥᱟᱱᱟᱢ ᱥᱟᱱᱛᱟᱲ ᱥᱟᱞᱟᱜ ᱜᱷᱚᱴᱚᱱᱟ ᱜᱷᱚᱴᱟᱜ ᱠᱟᱱ ᱛᱟᱦᱮᱸᱫ᱾ ᱱᱩᱠᱩ ᱥᱟᱱᱛᱟᱲ ᱜᱮ ᱵᱷᱟᱨᱚᱛ ᱫᱤᱥᱚᱢ ᱨᱮᱱ ᱯᱩᱭᱞᱩ ᱵᱩᱱᱩᱥᱛᱤ ᱦᱚᱲ ᱟᱨ ᱟᱠᱚᱣᱟᱜ ᱵᱩᱱᱩᱥᱛᱤ ᱫᱤᱥᱚᱢ ᱨᱮᱜᱮ ᱟᱠᱚ ᱪᱮᱛᱟᱱ ᱨᱮ ᱱᱚᱜᱼᱚᱭ ᱱᱚᱝᱠᱟ ᱱᱟᱦᱟᱪᱟᱨ ᱦᱩᱭᱩᱜ ᱠᱟᱱ ᱛᱟᱦᱮᱸᱫ᱾ ᱚᱱᱟ ᱛᱮᱜᱮ ᱥᱟᱱᱛᱟᱲ ᱠᱚ ᱨᱤᱠᱟᱹ ᱠᱮᱫᱟ ᱡᱚᱢᱤ ᱡᱟᱭᱜᱟ ᱵᱟᱧᱪᱟᱣ ᱞᱟᱹᱜᱤᱫ, ᱮᱨᱟ ᱦᱚᱯᱚᱱ ᱵᱟᱧᱪᱟᱣ ᱞᱟᱹᱜᱤᱫ, ᱢᱤᱦᱩ ᱢᱮᱨᱚᱢ ᱵᱟᱧᱪᱟᱣ ᱞᱟᱹᱜᱤᱫ ᱦᱩᱞ ᱫᱚ ᱠᱚᱨᱟᱣ ᱦᱩᱭᱩᱜ ᱜᱮᱭᱟ᱾ ᱱᱚᱣᱟ ᱨᱤᱠᱟᱹ ᱠᱟᱛᱮ ᱜᱮ ᱥᱤᱫᱩ ᱠᱟᱹᱱᱩ, ᱪᱟᱸᱫᱽ ᱵᱷᱳᱭᱨᱚᱵ ᱜᱤᱨᱟᱹ ᱮᱢ ᱠᱟᱛᱮ 10,000 ᱥᱟᱱᱛᱟᱲ ᱵᱷᱚᱜᱽᱱᱟᱰᱤ ᱨᱮᱠᱚ ᱡᱟᱨᱣᱟ ᱠᱮᱫ ᱠᱚᱣᱟ ᱟᱨ ᱠᱳᱞᱠᱟᱛᱟ ᱪᱚᱞᱚ ᱦᱩᱞᱜᱟᱹᱨᱤᱭᱟᱹ ᱟᱲᱟᱝ ᱠᱚ ᱮᱢ ᱠᱮᱫᱟ᱾ ᱠᱳᱞᱠᱟᱛᱟ ᱪᱟᱞᱟᱜ ᱦᱚᱨ ᱨᱮ ᱤᱝᱨᱮᱡᱽ ᱨᱮᱱ ᱯᱷᱟᱹᱫ ᱠᱚ ᱥᱟᱞᱟᱜ ᱠᱚ ᱞᱟᱹᱲᱦᱟᱹᱭ ᱠᱮᱫᱼᱟ᱾ ᱟᱹᱰᱤᱜᱟᱱ ᱡᱟᱭᱜᱟ ᱨᱮᱠᱚ ᱫᱟᱲᱮᱭᱮᱱᱟ, ᱤᱠᱷᱟᱹᱡ ᱠᱳᱞᱠᱟᱛᱟ ᱦᱟᱹᱵᱤᱡ ᱫᱚ ᱵᱟᱠᱚ ᱥᱮᱴᱮᱨ ᱫᱟᱲᱮᱭᱟᱫᱟ᱾ ᱛᱟᱞᱟ ᱦᱚᱨ ᱨᱮᱜᱮ ᱵᱤᱥᱥᱟᱥᱜᱷᱟᱛᱚᱠ ᱦᱚᱲ ᱟᱨ ᱥᱟᱹᱦᱩᱠᱟᱨᱟᱜ ᱪᱩᱜᱽᱞᱤ ᱛᱮ ᱤᱝᱨᱮᱡᱽ ᱴᱷᱮᱱ ᱠᱚ ᱥᱟᱵ ᱦᱚᱪᱚᱭᱮᱱᱟ᱾ ᱱᱚᱣᱟ ᱦᱩᱞ ᱢᱤᱫ ᱵᱚᱪᱷᱚᱨ ᱜᱟᱱ ᱪᱟᱞᱟᱣ ᱞᱮᱱᱟ᱾ ᱥᱮᱥ ᱨᱮᱫᱚ ᱤᱝᱨᱮᱡᱽ ᱥᱚᱨᱠᱟᱨ ᱦᱚᱸ ᱪᱤᱱᱛᱟᱹ ᱨᱮ ᱯᱟᱲᱟᱣ ᱮᱱᱟᱭ᱾ ᱟᱨ ᱱᱚᱣᱟ ᱠᱟᱨᱚᱱ ᱛᱮᱜᱮ ᱤᱝᱨᱮᱡᱽ ᱥᱚᱨᱠᱟᱨ ᱵᱟᱨᱭᱟ ᱠᱟᱹᱱᱩᱱᱮ ᱯᱟᱥ ᱠᱮᱜᱼᱟ᱾ ᱢᱤᱫᱴᱤᱡ ᱫᱚ ᱥᱟᱱᱛᱟᱞ ᱯᱚᱨᱜᱚᱱᱟ ᱴᱮᱱᱟᱱᱥᱤ ᱮᱠᱴ ᱟᱨ ᱫᱚᱥᱟᱨ ᱫᱚ ᱪᱷᱳᱴᱳ ᱱᱟᱜᱽᱯᱩᱨ ᱴᱮᱱᱟᱱᱥᱤ ᱮᱠᱴ᱾ ᱱᱚᱣᱟ ᱵᱟᱱᱟᱨ ᱠᱟᱹᱱᱩᱱ ᱨᱮᱜᱮ ᱚᱞ ᱢᱮᱱᱟᱜᱼᱟ, ᱟᱹᱫᱤᱵᱟᱹᱥᱤᱭᱟᱜ ᱡᱟᱭᱜᱟ ᱡᱚᱢᱤ ᱫᱚ ᱟᱹᱫᱤᱵᱟᱹᱥᱤ ᱠᱚᱜᱮ ᱠᱚ ᱠᱤᱨᱤᱧ ᱫᱟᱲᱮᱭᱟᱜᱼᱟ᱾ ᱮᱴᱟᱜ ᱡᱟᱹᱛᱤ ᱦᱚᱲ ᱫᱚ ᱟᱹᱫᱤᱵᱟᱹᱥᱤ ᱠᱚᱣᱟᱜ ᱡᱚᱢᱤ ᱫᱚ, ᱥᱟᱱᱛᱟᱲ ᱠᱚᱣᱟᱜ ᱚᱵᱚᱥᱛᱷᱟ 1855 ᱵᱚᱪᱷᱚᱨ ᱨᱮ ᱡᱟᱦᱟᱸ ᱞᱮᱠᱟ ᱛᱟᱦᱮᱸ ᱠᱟᱱᱟ, ᱛᱮᱦᱮᱧ 2022 ᱵᱚᱪᱷᱚᱨ ᱨᱮ ᱟᱹᱰᱤ ᱵᱷᱟᱹᱜᱤ ᱚᱵᱚᱥᱛᱷᱟ ᱨᱮᱫᱚ ᱵᱟᱹᱱᱩᱜ ᱠᱚᱣᱟ᱾ ᱱᱤᱛᱚᱜ ᱦᱚᱸ ᱟᱹᱰᱤ ᱜᱟᱱ ᱦᱚᱠ ᱠᱷᱚᱱ ᱟᱹᱰᱤ ᱥᱟᱦᱟ ᱨᱮᱜᱮ ᱢᱮᱱᱟᱜ ᱠᱚᱣᱟ᱾ ᱟᱹᱰᱤᱜᱟᱱ ᱥᱩᱵᱤᱫᱷᱟ ᱥᱟᱱᱛᱟᱲ ᱠᱚᱣᱟᱜ ᱟᱹᱛᱩ ᱛᱮ ᱵᱟᱝ ᱥᱮᱴᱮᱨ ᱟᱠᱟᱱᱟ᱾ ᱚᱞ ᱯᱟᱲᱦᱟᱣ ᱨᱮ ᱛᱟᱭᱚᱢ ᱨᱮᱜᱮ ᱢᱮᱱᱟᱜ ᱠᱚᱣᱟ᱾ ᱚᱞ ᱯᱟᱲᱦᱟᱣ ᱨᱮ ᱛᱟᱭᱚᱢ ᱨᱮ ᱛᱟᱦᱮᱱ ᱠᱟᱨᱚᱱ ᱛᱮ ᱱᱩᱠᱨᱤ ᱪᱟᱹᱠᱨᱤ ᱨᱮᱦᱚᱸ ᱛᱟᱭᱚᱢ ᱨᱮ ᱦᱮᱱᱟᱜ ᱠᱚᱣᱟ᱾ ᱥᱟᱱᱛᱟᱲ ᱦᱩᱞ ᱨᱮᱭᱟᱜ ᱡᱟᱦᱟᱸ ᱩᱫᱽᱫᱮᱥᱥᱚ ᱛᱟᱦᱮᱸ ᱠᱟᱱᱟ, ᱚᱱᱟ ᱱᱤᱛᱚᱜ ᱦᱟᱹᱵᱤᱡ ᱵᱟᱭ ᱯᱩᱨᱚᱱ ᱟᱠᱟᱱᱟ᱾ ᱚᱱᱟ ᱩᱫᱽᱫᱮᱥᱥᱚ ᱯᱩᱨᱚᱱ ᱞᱟᱹᱜᱤᱫ ᱛᱮ ᱱᱤᱛᱚᱜ ᱨᱤᱱ ᱥᱟᱱᱟᱢ ᱥᱟᱱᱛᱟᱲ ᱠᱚᱣᱟᱜ ᱫᱟᱭᱤᱛᱛᱚ ᱠᱟᱱᱟ ᱟᱠᱚᱣᱟᱜ ᱡᱟᱦᱟᱸ ᱞᱮᱠᱟ ᱫᱟᱲᱮ ᱦᱮᱱᱟᱜᱼᱟ, ᱚᱱᱟ ᱞᱮᱠᱟ ᱦᱤᱥᱟᱹᱵ ᱛᱮ ᱦᱩᱞ ᱨᱮᱭᱟᱜ ᱩᱫᱽᱫᱮᱥᱥᱚ ᱯᱩᱨᱚᱱ ᱞᱟᱹᱜᱤᱫ ᱠᱚ ᱠᱩᱨᱩᱢᱩᱴᱩᱭ ᱢᱟ᱾ ᱱᱚᱣᱟ ᱠᱟᱹᱢᱤ ᱵᱚ ᱠᱚᱨᱟᱣ ᱞᱮᱠᱷᱟᱱ ᱦᱩᱞ ᱨᱮ ᱡᱟᱦᱟᱸ ᱛᱤᱱᱟᱹᱝ ᱦᱚᱲ ᱠᱚ ᱡᱤᱣᱤ ᱠᱚ ᱟᱞᱟᱭ ᱞᱮᱜᱼᱟ, ᱩᱱᱠᱩ ᱥᱟᱱᱟᱢ ᱠᱚᱜᱮ ᱥᱟᱱᱛᱤ ᱠᱚ ᱧᱟᱢᱟ ᱦᱟᱱᱟᱯᱩᱨᱤ ᱨᱮ᱾ ᱱᱤᱭᱟᱹ ᱠᱟᱛᱷᱟ ᱠᱚ ᱨᱚᱲ ᱠᱟᱛᱮ ᱜᱮ ᱤᱧᱟᱹᱜ ᱠᱟᱛᱷᱟ ᱫᱩᱧ ᱢᱩᱪᱟᱹᱫ ᱠᱮᱜᱼᱟ᱾ ᱥᱟᱱᱟᱢ ᱠᱚᱜᱮ ᱡᱚᱦᱟᱨ᱾ ᱡᱚᱦᱟᱨ ᱜᱮ ᱫᱤ᱾ ᱦᱮᱸ, ᱢᱩᱪᱟᱹᱫ ᱠᱮᱜᱼᱟᱹᱧ᱾ ᱦᱮᱸ, ᱦᱮᱸ᱾ ᱟᱹᱰᱤ ᱟᱹᱰᱤ ᱥᱟᱨᱦᱟᱣ᱾ ᱱᱚᱜᱼᱚᱭ ᱡᱮ ᱟᱹᱰᱤ ᱜᱟᱱ ᱠᱟᱛᱷᱟ ᱵᱟᱵᱚᱱ ᱵᱟᱰᱟᱭ ᱛᱟᱦᱮᱸᱫ, ᱟᱨ ᱵᱟᱝ ᱵᱚ ᱦᱟᱸᱰᱮ ᱱᱟᱰᱮ ᱵᱚᱱ ᱯᱟᱲᱦᱟᱣ ᱟᱠᱟᱱ, ᱟᱫᱚ ᱱᱚᱣᱟ ᱠᱚ ᱱᱚᱰᱮ ᱵᱚᱱ ᱜᱟᱞᱚᱪᱮᱜᱼᱟ, ᱵᱟᱭ ᱟᱸᱡᱚᱢᱚᱜ ᱠᱟᱱᱟ? ᱩᱱᱟᱹᱜ ᱱᱟᱯᱟᱭ ᱢᱤᱫᱴᱟᱝ ᱥᱟᱛᱟᱢ ᱵᱚᱱ ᱥᱟᱯᱲᱟᱣ ᱠᱟᱜᱼᱟ᱾ ᱟᱫᱚ ᱱᱚᱣᱟ ᱠᱚ ᱠᱷᱟᱹᱛᱤᱨ ᱛᱮ ᱡᱟᱦᱟᱸ ᱩᱱᱟᱹᱜ ᱱᱟᱯᱟᱭ ᱱᱟᱯᱟᱭ ᱠᱟᱛᱷᱟᱢ ᱞᱟᱹᱭ ᱥᱚᱫᱚᱨᱟᱫ ᱵᱚᱱᱟ, ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱱᱚᱜᱼᱚᱭ ᱡᱮ ᱥᱤᱫᱩ ᱠᱟᱹᱱᱦᱩ ᱪᱟᱸᱫᱽ ᱵᱷᱳᱭᱨᱳ ᱦᱚᱛᱮᱛᱮ ᱡᱟᱦᱟᱸ ᱜᱤᱨᱟᱹ ᱧᱟᱢ ᱠᱟᱛᱮ ᱱᱚᱜᱼᱚᱭ 10,000 ᱦᱚᱲ ᱠᱚ ᱡᱟᱣᱨᱟ ᱞᱮᱱᱟ, ᱱᱚᱣᱟ ᱠᱟᱛᱷᱟ ᱠᱚᱭ ᱞᱟᱹᱭ ᱥᱚᱫᱚᱨᱟᱫ ᱵᱚᱱᱟ ᱫᱟᱹᱭ᱾ ᱟᱨ ᱡᱚᱛᱚ ᱦᱚᱲ ᱞᱟᱹᱜᱤᱫ ᱱᱚᱜᱼᱚᱭ ᱦᱩᱞ ᱨᱮᱱᱟᱜ ᱡᱟᱦᱟᱸ ᱦᱩᱫᱤᱥ, ᱱᱚᱣᱟ ᱫᱚ ᱡᱟᱦᱟᱸᱭ ᱜᱚᱵᱚᱞ ᱨᱮᱠᱚ ᱛᱟᱦᱮᱱᱟ, ᱡᱟᱦᱟᱸ ᱞᱮᱠᱟ ᱟᱵᱚ ᱥᱟᱱᱛᱟᱲ ᱦᱚᱲ ᱦᱚᱯᱚᱱ ᱥᱩᱢᱩᱝ ᱪᱮᱫᱟᱜ, ᱡᱟᱦᱟᱸ ᱛᱤᱱᱟᱹᱜ ᱜᱮ ᱟᱵᱚ ᱱᱚᱣᱟ ᱫᱤᱥᱚᱢ ᱨᱤᱱ ᱦᱚᱲ ᱦᱚᱯᱚᱱ ᱥᱟᱶ ᱥᱟᱶᱛᱮ ᱟᱹᱫᱤᱵᱟᱹᱥᱤ ᱠᱚᱠᱚ ᱛᱟᱦᱮᱸ ᱠᱟᱱᱟ, ᱡᱚᱛᱚ ᱦᱚᱲ ᱜᱮ ᱚᱱᱟ ᱜᱚᱵᱚᱞ ᱫᱚᱠᱚ ᱧᱮᱞ ᱛᱤᱭᱳᱜ ᱟᱱ ᱛᱟᱦᱮᱸᱫ ᱟᱨ ᱚᱱᱟ ᱠᱚ ᱥᱟᱦᱟᱣ ᱞᱮᱫ ᱛᱟᱦᱮᱸᱫ, ᱨᱚᱰᱚᱡ ᱠᱚᱪᱞᱚᱱ ᱠᱚ ᱥᱟᱦᱟᱣ ᱞᱮᱫ ᱛᱟᱦᱮᱸᱫ᱾ ᱟᱨ ᱚᱱᱟ ᱠᱷᱚᱱ ᱨᱟᱲᱟ ᱫᱩᱜᱩᱜ ᱵᱟᱠᱷᱨᱟ ᱡᱟᱦᱟᱸ ᱡᱟᱦᱟᱸ ᱫᱚᱨᱠᱟᱨ ᱛᱟᱦᱮᱸ ᱠᱟᱱᱟ, ᱟᱫᱚ ᱚᱱᱟ ᱠᱚ ᱱᱚᱜᱼᱚᱭ ᱡᱮ ᱡᱟᱦᱟᱸ ᱦᱚᱨ ᱰᱟᱦᱟᱨ ᱥᱤᱫᱩ ᱠᱟᱹᱱᱦᱩ ᱪᱟᱸᱫᱽ ᱵᱷᱳᱭᱨᱳ ᱡᱚᱛᱚ ᱦᱚᱲ ᱢᱮᱥᱟ ᱠᱟᱛᱮ ᱜᱮ ᱢᱤᱫᱴᱟᱝ ᱦᱩᱞ ᱠᱚ ᱮᱛᱚᱦᱚᱵ ᱞᱮᱜᱼᱟ 30ᱥᱮ ᱡᱩᱱ ᱨᱮ᱾ ᱟᱫᱚ ᱱᱚᱣᱟ ᱠᱟᱛᱷᱟ ᱠᱚᱭ ᱞᱟᱹᱭ ᱥᱚᱫᱚᱨᱟᱫ ᱵᱚᱱᱟ᱾ ᱚᱱᱠᱟᱜᱮ ᱡᱟᱦᱟᱸ ᱞᱮᱠᱟ ᱥᱩᱫᱽᱠᱟᱨ, ᱥᱟᱹᱦᱩᱠᱟᱨ, ᱱᱩᱠᱩᱣᱟᱜ ᱠᱷᱟᱡᱽᱱᱟ ᱮᱢ ᱛᱮ ᱵᱟᱵᱚᱱ ᱯᱩᱨᱩᱱ ᱫᱟᱲᱮᱭᱟᱜ ᱠᱟᱱ ᱛᱟᱦᱮᱸᱫ, ᱚᱱᱟᱛᱮ ᱡᱚᱛᱚ ᱦᱚᱲ, ᱢᱟᱱᱮ ᱟᱠᱚᱣᱟᱜ ᱠᱟᱹᱢᱤ ᱨᱮ ᱠᱷᱟᱴᱟᱣ ᱟᱠᱟᱵᱚᱱ ᱛᱟᱦᱮᱱ ᱠᱟᱱ ᱛᱟᱦᱮᱸᱫ᱾ ᱟᱫᱚ ᱱᱚᱣᱟ ᱠᱚ ᱱᱚᱜᱼᱚᱭ ᱞᱟᱹᱭᱟᱫ ᱵᱚᱱᱟ ᱱᱚᱝᱠᱟ ᱢᱤᱫᱴᱟᱝ ᱡᱟᱦᱟᱸ ᱞᱮᱠᱟ ᱪᱮᱸᱜᱷᱟᱣ ᱨᱮᱱᱟᱜ ᱠᱟᱛᱷᱟ ᱠᱟᱱ ᱞᱮᱠᱟᱱᱟᱜ ᱠᱟᱛᱷᱟ, ᱡᱟᱦᱟᱸ ᱞᱮᱠᱟ ᱡᱮ ᱱᱚᱜᱼᱚᱭ ᱟᱵᱚ ᱫᱚ ᱱᱤᱛᱚᱜ ᱫᱚ ᱟᱹᱣᱨᱤ ᱵᱚᱱ ᱨᱟᱲᱟ ᱫᱩᱜᱩᱜᱼᱟ, ᱟᱨ ᱚᱱᱟ ᱡᱟᱦᱟᱸ ᱦᱩᱞ ᱨᱮᱱᱟᱜ ᱦᱩᱫᱤᱥ, ᱡᱟᱦᱟᱸ ᱩᱫᱽᱫᱮᱥᱥᱚ ᱛᱟᱦᱮᱸ ᱠᱟᱱᱟ, ᱚᱱᱟ ᱱᱤᱛᱚᱜ ᱦᱚᱸ ᱟᱹᱣᱨᱤ ᱯᱩᱨᱚᱱᱚᱜᱼᱟ, ᱚᱱᱠᱟᱱᱟᱜ ᱠᱟᱛᱷᱟ ᱠᱚᱭ ᱞᱟᱹᱭᱟᱫ ᱵᱚᱱᱟ᱾ ᱚᱱᱟᱛᱮ ᱫᱟᱹᱭ ᱡᱚᱞᱮᱥᱚᱨᱤ, ᱟᱹᱰᱤ ᱟᱹᱰᱤ ᱥᱟᱨᱦᱟᱣ᱾ ᱟᱨ ᱴᱷᱤᱠ ᱜᱮᱭᱟ, ᱚᱱᱟ ᱛᱟᱭᱚᱢ ᱱᱤᱛᱚᱜ ᱟᱵᱚ ᱠᱚ ᱛᱟᱞᱟ ᱨᱮᱵᱚᱱ ᱧᱟᱢ ᱟᱠᱟᱫᱮᱭᱟ ᱫᱟᱹᱭ ᱫᱤᱠᱩᱢᱩᱱᱤ ᱥᱚᱨᱮᱱ᱾ ᱟᱨ ᱫᱟᱹᱭ ᱫᱤᱠᱩᱢᱩᱱᱤ ᱥᱚᱨᱮᱱ ᱱᱤᱛᱚᱜ ᱛᱟᱦᱞᱮ ᱟᱡᱟᱜ ᱥᱟᱛᱟᱢ ᱟᱹᱜᱩ ᱠᱟᱛᱮ ᱦᱤᱡᱩᱜ ᱢᱟᱭ ᱢᱮᱱᱛᱮᱧ ᱱᱮᱦᱚᱨᱮ ᱠᱟᱱᱟ᱾ ᱟᱨ ᱚᱱᱠᱟᱜᱮ ᱥᱟᱯᱲᱟᱣ ᱨᱮ ᱵᱤᱱ ᱛᱟᱦᱮᱱᱟ ᱥᱩᱵᱷᱚᱫᱨᱟ ᱦᱟᱸᱥᱫᱟ᱾ ᱢᱟ ᱮᱱᱠᱷᱟᱱ ᱫᱟᱹᱭ ᱫᱤᱠᱩᱢᱩᱱᱤ, ᱟᱹᱵᱤᱱᱟᱜ ᱥᱟᱛᱟᱢ ᱞᱟᱹᱭ ᱥᱚᱫᱚᱨ ᱵᱤᱱ᱾ 16 ᱟᱱᱟᱜ ᱟᱭᱳ ᱟᱲᱟᱝ ᱥᱟᱶᱦᱮᱫ ᱟᱠᱷᱲᱟ ᱨᱮ ᱥᱮᱞᱮᱫ ᱟᱠᱟᱱ ᱫᱟᱹᱭ ᱢᱟᱹᱭ ᱠᱚ ᱟᱨ ᱧᱮᱧᱮᱞᱤᱭᱟᱹ ᱥᱟᱱᱟᱢ ᱠᱚ ᱢᱟᱱᱚᱛ ᱡᱚᱦᱟᱨ᱾ ᱮᱛᱚᱦᱚᱵ ᱨᱮᱫᱚ ᱵᱚᱸᱜᱟ ᱫᱤᱥᱚᱢ ᱡᱚᱫᱩᱱᱟᱛᱷ ᱵᱮᱥᱨᱟ ᱛᱤᱠᱤᱱᱟᱜ ᱯᱟᱸᱡᱟ ᱯᱚᱨᱟᱭᱱᱤ ᱨᱮ ᱢᱟᱱᱚᱛ ᱜᱚᱰ ᱡᱚᱦᱟᱨ᱾ ᱛᱮᱦᱮᱧ ᱫᱚ ᱥᱤᱫᱷᱩ ᱠᱟᱹᱱᱦᱩ ᱦᱩᱞ ᱥᱟᱛᱟᱢ ᱵᱚᱱ ᱥᱟᱯᱲᱟᱣ ᱟᱠᱟᱫᱼᱟ᱾ ᱟᱫᱚ ᱚᱱᱟ ᱨᱮᱱᱟᱜ ᱟᱛᱨᱮ ᱜᱮ ᱱᱟᱦᱟᱜ ᱤᱧ ᱫᱚ ᱵᱤᱨ ᱵᱟᱡᱟᱞ ᱟᱜ ᱠᱟᱛᱷᱟ ᱜᱤᱧ ᱞᱟᱹᱭ ᱟᱸᱡᱚᱢ ᱟᱵᱚᱱᱟ᱾ ᱵᱤᱨ ᱵᱟᱡᱟᱞ᱾ ᱱᱤᱛᱚᱜᱟᱜ ᱡᱷᱟᱲᱠᱷᱚᱸᱰ ᱯᱚᱱᱚᱛ ᱜᱚᱰᱰᱟ ᱡᱤᱞᱟᱹ ᱥᱩᱱᱫᱚᱨ ᱯᱟᱦᱟᱲᱤ ᱡᱟᱯᱟᱜ ᱠᱟᱞᱟᱡᱷᱟᱨᱤ ᱟᱹᱛᱩ ᱨᱮ ᱵᱤᱨ ᱵᱟᱡᱟᱞᱟᱜ ᱡᱟᱱᱟᱢ 1 ᱢᱟᱨᱪ ᱨᱮ ᱦᱩᱭ ᱞᱮᱱᱟ᱾ ᱩᱱ ᱚᱠᱛᱮ ᱫᱚ ᱥᱤᱧᱚᱛ ᱫᱤᱥᱚᱢ ᱥᱟᱦᱮᱵ ᱠᱚᱣᱟᱜ ᱜᱚᱵᱚᱞ ᱨᱮ ᱛᱟᱦᱮᱸ ᱠᱟᱱᱟ᱾ ᱥᱟᱦᱮᱵ ᱠᱚᱣᱟᱜ ᱜᱚᱵᱚᱞ ᱨᱮ ᱛᱟᱦᱮᱸ ᱞᱮᱱ ᱨᱮᱦᱚᱸ ᱥᱟᱥᱚᱱ ᱠᱚᱫᱚ ᱢᱚᱦᱟᱡᱚᱱ ᱛᱤ ᱨᱮ ᱛᱟᱦᱮᱸ ᱠᱟᱱᱟ᱾ ᱢᱤᱫ ᱞᱮᱠᱟ ᱢᱮᱱ ᱜᱟᱱᱚᱜᱼᱟ, ᱥᱟᱦᱮᱵ ᱠᱚ ᱴᱷᱮᱱ ᱠᱷᱚᱱ ᱥᱟᱶ ᱢᱚᱦᱟᱡᱚᱱ ᱫᱚ ᱴᱷᱤᱠᱟᱹ ᱠᱚ ᱦᱟᱛᱟᱣ ᱞᱮᱫᱟ᱾ ᱪᱤᱠᱟᱹᱛᱮ ᱢᱚᱦᱟᱡᱚᱱ ᱛᱤᱱᱟᱹᱜ ᱥᱩᱫ ᱠᱚ ᱤᱫᱤᱭᱟ, ᱚᱱᱟ ᱫᱚ ᱥᱟᱶ ᱢᱚᱦᱟᱡᱚᱱ ᱠᱚᱜᱮ ᱠᱚ ᱴᱷᱟᱹᱣᱠᱟᱹᱭᱮᱫ ᱛᱟᱦᱮᱸ ᱠᱟᱱᱟ᱾ ᱡᱮᱞᱮᱠ ᱧᱮᱞ ᱧᱟᱢᱚᱜᱼᱟ, ᱢᱤᱫ ᱫᱷᱟᱣ ᱥᱟᱶ ᱢᱚᱦᱟᱡᱚᱱ ᱟᱜ ᱨᱤᱱᱮᱢ ᱤᱫᱤ ᱞᱮᱠᱷᱟᱱ ᱦᱚᱯᱚᱱ ᱵᱤᱫᱟᱹᱞ ᱦᱚᱯᱚᱱ ᱨᱮᱦᱚᱸ ᱠᱟᱨᱡᱟ ᱜᱮ ᱵᱟᱢ ᱦᱟᱞᱟ ᱪᱟᱵᱟ ᱠᱮᱭᱟ᱾ ᱵᱟᱡᱚᱞ ᱟᱡ ᱟᱯᱟᱛ ᱫᱚ ᱥᱟᱣ ᱢᱚᱦᱟᱡᱚᱱ ᱴᱷᱮᱱ ᱠᱷᱚᱱ ᱛᱤᱱᱟᱹᱜ ᱜᱟᱱ ᱴᱟᱠᱟ ᱨᱤᱱᱮ ᱦᱟᱛᱟᱣ ᱞᱮᱫᱼᱟ᱾ ᱚᱱᱟ ᱨᱤᱱ ᱦᱟᱞᱟ ᱦᱟᱞᱟ ᱛᱮᱜᱮ ᱟᱯᱟᱛ ᱛᱮᱫ ᱫᱚᱭ ᱵᱚᱸᱜᱟ ᱫᱤᱥᱚᱢ ᱞᱮᱱᱟ᱾ ᱵᱟᱝ ᱦᱟᱞᱟ ᱪᱟᱵᱟ ᱞᱮᱫ ᱠᱷᱟᱱ ᱚᱛ ᱦᱟᱥᱟ ᱠᱚᱠᱚ ᱦᱚᱲᱚᱯ ᱞᱮᱫᱼᱟ᱾ ᱟᱹᱰᱤ ᱠᱟᱹᱴᱤᱡ ᱜᱟᱱ ᱰᱟᱹᱝᱨᱤ ᱢᱮᱨᱚᱢ ᱜᱮᱠᱚ ᱛᱟᱦᱮᱸᱭᱮᱱᱟ᱾ ᱟᱡ ᱜᱚᱜᱚ ᱥᱟᱶ ᱟᱹᱰᱤ ᱨᱮᱸᱜᱮᱡ ᱱᱤᱫᱷᱟᱹᱱ ᱛᱮ ᱫᱤᱱ ᱫᱚ ᱠᱷᱟᱸᱰᱟᱣᱮᱫ ᱛᱟᱦᱮᱸᱫ ᱵᱟᱹᱡᱟᱹᱞ ᱫᱚ᱾ ᱵᱟᱹᱡᱟᱹᱞ ᱫᱚ ᱫᱤᱱᱟᱹᱢ ᱜᱮ ᱥᱮᱛᱟᱜ ᱞᱮᱱᱠᱷᱟᱱ ᱰᱟᱹᱝᱨᱤ ᱢᱮᱨᱚᱢ ᱠᱚ ᱵᱤᱨ ᱵᱩᱨᱩ ᱥᱚᱸᱜᱷᱟ ᱥᱮᱱᱮ ᱜᱩᱯᱤ ᱤᱫᱤ ᱠᱚᱣᱟ, ᱥᱟᱶᱛᱮ ᱛᱤᱨᱮ ᱛᱤᱨᱭᱳᱣ ᱛᱟᱭ᱾ ᱵᱟᱵᱟᱣᱟᱜ ᱠᱟᱨᱡᱟ ᱫᱚ ᱟᱡᱟᱜ ᱛᱟᱨᱮᱱ ᱨᱮ ᱩᱪᱟᱹᱲ ᱮᱱᱟ᱾ ᱜᱷᱟᱱᱮ ᱜᱷᱟᱱᱮ ᱥᱟᱹᱣ ᱢᱟᱦᱟᱡᱚᱱ ᱚᱲᱟᱜ ᱛᱮ ᱥᱤᱫᱤ ᱠᱚ ᱦᱤᱡᱩᱜᱼᱟ᱾ ᱵᱟᱹᱡᱟᱹᱞ ᱥᱩᱢᱩᱝ ᱫᱚ ᱵᱟᱝ, ᱟᱨᱦᱚᱸ ᱛᱤᱱᱟᱹᱜ ᱛᱤᱱᱟᱹᱜ ᱦᱚᱲ ᱦᱚᱯᱚᱱ ᱢᱟᱦᱟᱡᱚᱱᱟᱜ ᱡᱟᱞᱟᱢ ᱨᱮᱠᱚ ᱡᱷᱟᱹᱞᱤ ᱞᱮᱱᱟ᱾ 30 ᱡᱩᱱ 1855 ᱵᱷᱚᱜᱽᱱᱟᱰᱤ ᱟᱹᱛᱩ ᱨᱮ ᱵᱤᱨ ᱵᱟᱱᱴᱟ ᱥᱤᱫᱩ ᱠᱟᱹᱱᱦᱩ ᱛᱤᱠᱤᱱ ᱦᱩᱞ ᱢᱤᱫᱩᱱ ᱠᱤᱱ ᱰᱟᱠᱮ ᱞᱮᱫᱼᱟ᱾ ᱩᱱ ᱡᱚᱦᱚᱜ ᱫᱚ ᱵᱟᱝ ᱛᱟᱦᱮᱸ ᱠᱟᱱᱟ ᱜᱟᱹᱰᱤ ᱢᱚᱴᱚᱨ, ᱵᱟᱝ ᱛᱟᱦᱮᱸ ᱠᱟᱱᱟ ᱢᱳᱵᱟᱭᱤᱞ ᱯᱷᱳᱱ᱾ ᱥᱟᱨᱡᱚᱢ ᱜᱤᱨᱟᱹ ᱛᱮᱜᱮ ᱥᱟᱱᱟᱢ ᱴᱚᱴᱷᱟ ᱠᱷᱚᱱ ᱵᱤᱨ ᱵᱩᱨᱩ ᱜᱟᱰᱟ ᱫᱚᱱ ᱯᱟᱨᱚᱢ ᱠᱟᱛᱮ ᱠᱚ ᱥᱮᱴᱮᱨ ᱞᱮᱱᱟ᱾ ᱚᱱᱟ ᱦᱤᱞᱳᱜ ᱠᱷᱚᱱ ᱜᱮ ᱥᱟᱦᱮᱵ ᱥᱟᱥᱚᱱ ᱵᱤᱨᱩᱫᱷ ᱛᱮ ᱦᱩᱞ ᱥᱮᱸᱜᱮᱞ ᱥᱟᱞᱜᱟᱣ ᱞᱮᱱᱟ᱾ ᱵᱤᱨ ᱵᱟᱹᱡᱟᱹᱞ ᱦᱚᱸ ᱱᱚᱣᱟ ᱢᱤᱫᱩᱱ ᱨᱮᱭ ᱥᱮᱴᱮᱨ ᱞᱮᱱᱟ᱾ ᱥᱤᱫᱩ ᱠᱟᱹᱱᱦᱩ ᱛᱤᱠᱤᱱᱟᱜ ᱦᱩᱞ ᱠᱟᱛᱷᱟ ᱟᱸᱡᱚᱢ ᱠᱟᱛᱮ ᱢᱚᱱᱮᱨᱮ ᱟᱹᱰᱤ ᱨᱟᱹᱥᱠᱟᱹᱭ ᱥᱟᱨᱥᱟᱣ ᱟᱫᱮᱭᱟ᱾ ᱟᱫᱚ ᱢᱤᱫᱩᱱ ᱪᱟᱵᱟ ᱛᱟᱭᱚᱢ ᱛᱤᱨᱭᱳ ᱚᱨᱚᱝ ᱚᱨᱚᱝ ᱚᱲᱟᱜ ᱮ ᱥᱮᱴᱮᱨᱮᱱᱟ᱾ ᱩᱭᱦᱟᱹᱨ ᱡᱚᱝ ᱠᱟᱱᱟᱭ, ᱱᱩᱠᱩ ᱥᱟᱦᱮᱵ ᱠᱚᱵᱚ ᱞᱟᱜᱟ ᱞᱮᱠᱚ ᱠᱷᱟᱱ ᱟᱵᱚ ᱯᱷᱩᱨᱜᱟᱹᱞ ᱫᱤᱥᱚᱢ ᱨᱮ ᱟᱵᱚᱜᱮ ᱨᱟᱡᱽ ᱦᱩᱭᱩᱜᱼᱟ᱾ ᱟᱹᱰᱤ ᱱᱟᱯᱟᱭ ᱥᱩᱠ ᱱᱤᱨᱟᱹᱭ ᱛᱮᱜᱮ ᱱᱟᱦᱟᱜ ᱫᱤᱱ ᱫᱚ ᱠᱷᱟᱸᱰᱟᱜᱼᱟ᱾ ᱵᱟᱹᱡᱟᱹᱞᱟᱜ ᱢᱮᱫ ᱟᱦᱟᱨᱮ ᱨᱟᱹᱥᱠᱟᱹ ᱧᱮᱞᱛᱮ ᱟᱡ ᱜᱚᱜᱚ ᱫᱚᱭ ᱠᱩᱞᱤ ᱠᱮᱫᱮᱭᱟ, "ᱦᱮᱸᱫᱟ ᱵᱮᱴᱟ, ᱛᱮᱦᱮᱧ ᱫᱚ ᱟᱹᱰᱤ ᱨᱟᱹᱥᱠᱟᱹᱢ ᱧᱮᱞᱚᱜ ᱠᱟᱱ ᱫᱚ?" ᱢᱮᱱ ᱠᱮᱫᱟᱭ, "ᱦᱳᱭ ᱜᱚᱜᱚ, ᱵᱟᱰᱟᱭᱟᱢ, ᱥᱩᱵᱟᱹ ᱴᱷᱟᱹᱠᱩᱨ ᱥᱤᱫᱩ ᱠᱟᱹᱱᱦᱩ ᱛᱤᱠᱤᱱ ᱥᱟᱦᱮᱵ ᱠᱚ ᱟᱨ ᱢᱚᱦᱟᱡᱚᱱ ᱵᱤᱨᱩᱫᱽ ᱛᱮ ᱦᱩᱞ ᱠᱤᱱ ᱦᱩᱠᱩᱢ ᱠᱮᱫᱼᱟ᱾ ᱥᱟᱦᱮᱵ ᱠᱚ ᱜᱚᱡ ᱪᱟᱵᱟ ᱠᱚᱣᱟ ᱟᱨ ᱟᱵᱚ ᱫᱚ ᱟᱹᱰᱤ ᱨᱟᱹᱥᱠᱟᱹ ᱜᱮ ᱯᱷᱩᱨᱜᱟᱹᱞ ᱫᱤᱥᱚᱢ ᱨᱮᱵᱚ ᱛᱟᱦᱮᱱᱟ᱾ ᱫᱚᱥᱟᱨ ᱦᱤᱞᱳᱜ ᱥᱮᱛᱟᱜ ᱨᱮ ᱵᱮᱨᱮᱫ ᱠᱟᱛᱮ ᱵᱟᱹᱡᱟᱹᱞ ᱫᱚ ᱰᱟᱹᱨᱤ ᱢᱮᱨᱚᱢ ᱵᱩᱨᱩ ᱞᱚᱫᱚᱢ ᱛᱮᱭ ᱜᱩᱯᱤ ᱤᱫᱤ ᱠᱮᱫ ᱠᱚᱣᱟ᱾ ᱟᱡᱟᱜ ᱛᱤᱨᱭᱳ ᱚᱨᱚᱝ ᱥᱟᱰᱮ ᱟᱸᱡᱚᱢ ᱠᱟᱛᱮ ᱜᱟᱹᱭ ᱠᱟᱰᱟ ᱠᱚ ᱟᱹᱛᱤᱧ ᱡᱚᱝᱟ᱾ ᱥᱩᱨ ᱥᱟᱺᱜᱤᱧ ᱜᱚᱴᱟ ᱛᱤᱨᱭᱳ ᱥᱟᱰᱮ ᱟᱸᱫᱷᱚᱲ ᱜᱚᱫᱚᱜᱼᱟ᱾ ᱪᱮᱬᱮ ᱪᱤᱯᱨᱩᱫ ᱦᱚᱸᱠᱚ ᱵᱟᱲᱟᱭ ᱧᱟᱢ ᱜᱚᱫᱟ, ᱚᱸᱰᱮ ᱫᱚ ᱵᱟᱹᱡᱟᱹᱞ ᱰᱟᱹᱨᱤ ᱜᱩᱯᱤ ᱠᱟᱱᱟ᱾ ᱚᱱᱟ ᱛᱮᱜᱮ ᱚᱱᱟ ᱴᱷᱟᱶ ᱨᱮᱭᱟᱜ ᱰᱩᱝᱨᱤ ᱫᱚ ᱵᱟᱹᱡᱟᱹᱞ ᱰᱩᱝᱨᱤ ᱠᱚ ᱪᱷᱟᱹᱴᱭᱟᱹᱨ ᱞᱮᱫ᱾ ᱢᱤᱫ ᱫᱤᱱ ᱫᱚ ᱫᱟᱨᱮ ᱵᱩᱴᱟᱹ ᱨᱮ ᱫᱩᱲᱩᱵ ᱠᱟᱛᱮ ᱛᱤᱨᱭᱳᱭ ᱚᱨᱚᱝ ᱠᱟᱱᱟ᱾ ᱟᱪᱠᱟ ᱜᱮ ᱥᱟᱫᱚᱢ ᱪᱮᱛᱟᱱ ᱴᱟᱯ ᱴᱟᱯ ᱢᱚᱦᱟᱡᱚᱱ ᱨᱩᱯᱩ ᱥᱤᱝ ᱛᱟᱢᱵᱩᱞᱤ ᱥᱟᱫᱚᱢ ᱠᱷᱚᱱᱮ ᱟᱬᱜᱚᱭᱮᱱᱟ ᱟᱨᱮ ᱢᱮᱛᱟᱭ ᱠᱟᱱᱟ, "ᱛᱚᱣᱟ ᱡᱚᱢ ᱜᱟᱹᱭ ᱤᱢᱟᱹᱧ ᱢᱮ, ᱟᱢ ᱵᱟᱵᱟᱭ ᱠᱟᱨᱡᱟ ᱵᱟᱭ ᱦᱟᱞᱟ ᱪᱟᱵᱟ ᱟᱠᱟᱫᱼᱟ?" ᱟᱸᱡᱚᱢ ᱠᱟᱛᱮ ᱵᱟᱹᱡᱟᱹᱞᱟᱜ ᱵᱚᱦᱚᱜ ᱦᱟᱛᱟᱝ ᱞᱚᱞᱚᱭᱮᱱᱟ ᱟᱨᱮ ᱢᱮᱛᱟᱭ ᱫᱮᱭᱟ, "ᱜᱟᱯᱟ ᱦᱤᱡᱩᱜ ᱢᱮ ᱱᱟᱦᱟᱜ᱾ ᱫᱤᱥᱚᱢ ᱨᱮᱢᱟ ᱜᱚᱴᱟ ᱦᱩᱞ ᱪᱩᱞ, ᱚᱱᱟᱛᱮ ᱥᱟᱦᱮᱵ ᱟᱹᱢᱟᱹᱞᱤᱭᱟᱹ ᱮᱥᱞᱤ ᱤᱰᱮᱱ ᱫᱚᱭ ᱮᱞᱟᱱ ᱞᱮᱫᱼᱟ, ᱥᱟᱱᱛᱟᱲᱟᱜ ᱯᱟᱨᱟᱵᱽ ᱯᱩᱱᱟᱹᱭ ᱦᱤᱞᱳᱜ ᱫᱚ ᱨᱤᱱ ᱟᱹᱫᱟᱹᱭ ᱟᱞᱚᱯᱮ ᱪᱟᱞᱟᱜ᱾" ᱮᱱᱛᱮ ᱨᱮᱦᱚᱸ ᱨᱩᱯᱩ ᱥᱤᱝ ᱫᱚ ᱵᱟᱹᱡᱟᱹᱞᱟᱜ ᱚᱲᱟᱜ ᱯᱟᱨᱟᱵᱽ ᱞᱮᱠᱟᱱ ᱫᱤᱱ ᱨᱮ ᱥᱮᱴᱮᱨ ᱞᱮᱱᱟ᱾ ᱵᱟᱹᱡᱟᱹᱞ ᱫᱚ ᱜᱮᱡ ᱜᱩᱨᱤᱡ ᱠᱷᱚᱸᱰ ᱵᱟᱲᱟ ᱠᱟᱛᱮ ᱵᱚᱸᱜᱟᱭ ᱫᱩᱲᱩᱵ ᱞᱮᱱᱟ᱾ ᱵᱚᱸᱜᱟ ᱥᱟᱯᱟᱵ, ᱠᱟᱹᱯᱤ, ᱥᱩᱱᱩᱢ ᱥᱤᱸᱫᱩᱨ ᱴᱤᱰᱟᱹᱜ ᱠᱟᱛᱮ ᱵᱟᱠᱷᱮᱬ ᱮ ᱮᱦᱚᱵ ᱞᱮᱫᱼᱟ᱾ ᱩᱱ ᱡᱚᱦᱚᱜ ᱨᱩᱯᱩ ᱥᱤᱝ ᱫᱚ ᱫᱷᱟᱲᱟᱥ ᱢᱮᱱᱛᱮ ᱥᱮᱴᱮᱨᱮᱱᱟ᱾ ᱵᱚᱸᱜᱟ ᱛᱩᱞᱩᱡ ᱜᱮ ᱜᱟᱹᱭᱮ ᱠᱚᱭᱮ ᱠᱟᱱᱟ᱾ ᱢᱤᱫ ᱜᱷᱟᱹᱲᱤᱠ ᱦᱚᱸ ᱵᱟᱭ ᱥᱩᱵᱩᱨ ᱞᱮᱫᱟ᱾ ᱵᱟᱹᱡᱟᱹᱞ ᱫᱚ ᱵᱚᱸᱜᱟ ᱵᱟᱠᱷᱮᱬ ᱛᱩᱞᱩᱡ ᱨᱟᱹᱜᱤᱛᱮ ᱴᱮᱨᱟ ᱴᱮᱨᱟᱭ ᱠᱚᱭᱚᱜ ᱟᱭ ᱠᱟᱱᱟ᱾ ᱨᱩᱯᱩ ᱥᱤᱝ ᱡᱚᱛᱟ ᱦᱚᱨᱚᱜ ᱠᱟᱛᱮ ᱜᱮ ᱟᱡᱟᱜ ᱥᱩᱨ ᱨᱮᱭ ᱛᱤᱸᱜᱩ ᱟᱠᱟᱱᱟ᱾ ᱵᱟᱹᱡᱟᱹᱞ ᱨᱟᱹᱜᱤ ᱵᱟᱭ ᱥᱟᱢᱵᱲᱟᱣ ᱫᱟᱲᱮᱭᱟᱜᱼᱟ᱾ ᱵᱟᱠᱷᱮᱬ ᱛᱩᱞᱩᱡ ᱜᱮ ᱠᱟᱹᱯᱤ ᱥᱟᱵ ᱜᱚᱫ ᱠᱮᱫᱟᱭ ᱟᱨ ᱨᱩᱯᱩ ᱥᱤᱝ ᱫᱚ ᱢᱟᱜ ᱴᱷᱟᱺᱰᱤᱡ ᱠᱮᱫᱮᱭᱟ᱾ ᱴᱷᱟᱺᱰᱤᱡ ᱵᱚᱦᱚᱜ ᱥᱟᱵ ᱠᱟᱛᱮ ᱨᱟᱹᱥᱠᱟᱹᱛᱮ ᱮᱱᱮᱡ ᱟᱹᱪᱩᱨᱮᱱᱟᱭ ᱟᱨ ᱜᱟᱨᱡᱟᱣ ᱠᱟᱛᱮ ᱢᱮᱱ ᱠᱮᱫᱟ, "ᱛᱮᱦᱮᱧ ᱫᱚ ᱨᱩᱯᱩ ᱥᱤᱝ ᱟᱜ ᱨᱤᱱ ᱫᱩᱧ ᱦᱟᱞᱟ ᱪᱟᱵᱟ ᱠᱮᱫᱟ᱾" ᱵᱟᱹᱡᱟᱹᱞ ᱜᱚᱰᱟ ᱡᱮᱞ ᱨᱮᱠᱚ ᱡᱤᱦᱚᱞ ᱠᱮᱫᱮᱭᱟ᱾ ᱚᱱᱟ ᱛᱟᱭᱚᱢ ᱥᱤᱰᱤ ᱡᱮᱞ ᱛᱮᱠᱚ ᱤᱫᱤ ᱠᱮᱫᱮᱭᱟ᱾ ᱡᱮᱞ ᱪᱟᱞᱟᱜ ᱚᱠᱛᱚ ᱡᱟᱸᱜᱟ ᱨᱮ ᱵᱮᱲᱤ ᱟᱨ ᱛᱤᱨᱮ ᱛᱤᱨᱭᱳ ᱚᱨᱚᱝ ᱤᱫᱤᱭᱮᱫᱼᱟ᱾ ᱟᱹᱛᱩ ᱴᱚᱴᱷᱟ ᱦᱚᱲ ᱛᱤᱨᱭᱳ ᱚᱨᱚᱝ ᱥᱟᱰᱮ ᱟᱸᱡᱚᱢ ᱠᱟᱛᱮ ᱠᱚ ᱧᱮᱞᱮᱭᱟ ᱫᱚ, ᱚᱱᱟ ᱚᱠᱛᱮ ᱢᱤᱫ ᱥᱟᱦᱮᱵ ᱠᱩᱲᱤ ᱴᱚᱢ ᱴᱚᱢ ᱜᱟᱹᱰᱤᱛᱮ ᱥᱤᱣᱲᱤ ᱪᱟᱞᱟᱜ ᱠᱟᱱ ᱛᱟᱦᱮᱸᱫ᱾ ᱵᱟᱹᱡᱟᱹᱞᱟᱜ ᱛᱤᱨᱭᱳ ᱥᱟᱰᱮ ᱟᱸᱡᱚᱢ ᱠᱟᱛᱮ ᱛᱤᱸᱜᱩᱭᱮᱱᱟ᱾ ᱫᱟᱜ ᱛᱮᱛᱟᱝ ᱛᱮ ᱞᱩᱴᱤ ᱠᱚᱛᱟᱭ ᱨᱚᱦᱚᱲ ᱪᱟᱵᱟ ᱟᱠᱟᱱᱟ ᱵᱟᱹᱡᱟᱹᱞᱟᱜ᱾ ᱥᱟᱦᱮᱵ ᱠᱩᱲᱤ ᱫᱚ ᱟᱡᱟᱜ ᱧᱩ ᱫᱟᱜ ᱚᱰᱚᱠ ᱠᱟᱛᱮ ᱵᱟᱹᱡᱟᱹᱞᱮ ᱮᱢᱟᱫ ᱫᱮᱭᱟ᱾ ᱢᱚᱱᱮ ᱢᱚᱱᱮ ᱛᱮᱫᱚ ᱫᱩᱞᱟᱹᱲ ᱥᱟᱹᱜᱟᱹᱭ ᱥᱟᱨᱥᱟᱜ ᱠᱟᱱ ᱛᱟᱭᱟ᱾ ᱥᱤᱣᱲᱤ ᱡᱮᱞ ᱨᱮ ᱢᱚᱠᱚᱨᱫᱚᱢᱟ ᱪᱟᱞᱟᱣ ᱮᱱᱟ᱾ ᱵᱤᱪᱟᱹᱨ ᱠᱮᱜᱼᱟ ᱠᱚ, ᱵᱟᱝᱢᱟ ᱵᱟᱹᱡᱤᱞ ᱠᱚ ᱯᱟᱹᱥᱤᱭᱮᱭᱟ᱾ ᱯᱟᱹᱥᱤ ᱨᱮᱭᱟᱜ ᱦᱩᱠᱩᱢ ᱠᱚ ᱮᱢ ᱠᱮᱫᱼᱟ᱾ ᱯᱟᱹᱥᱤ ᱫᱤᱱ ᱦᱚᱸ ᱥᱮᱴᱮᱨᱮᱱᱟ᱾ ᱯᱟᱹᱥᱤ ᱢᱟᱲᱟᱝ ᱨᱮ ᱟᱡᱟᱜ ᱢᱩᱪᱟᱹᱫ ᱤᱪᱪᱷᱟ ᱪᱮᱫ ᱠᱟᱱᱟ ᱢᱮᱱᱛᱮ ᱠᱚ ᱠᱩᱞᱤ ᱠᱮᱫᱮᱭᱟ᱾ ᱟᱫᱚᱭ ᱢᱮᱱ ᱠᱮᱫᱼᱟ, "ᱤᱧ ᱫᱚ ᱛᱤᱨᱭᱳᱧ ᱚᱨᱚᱝᱟ᱾" ᱛᱤ ᱛᱚᱞ ᱠᱚ ᱵᱷᱟᱹᱨᱩᱲ ᱠᱮᱫ ᱛᱟᱭᱟ᱾ ᱵᱟᱹᱡᱟᱹᱞ ᱟᱡᱟᱜ ᱛᱤᱨᱭᱳ ᱚᱨᱚᱝ ᱮ ᱪᱷᱩᱴᱟᱹᱣ ᱮᱱᱟ᱾ ᱚᱱᱠᱟ ᱛᱤᱨᱭᱳᱭ ᱚᱨᱚᱝ ᱠᱮᱫᱼᱟ ᱡᱮ ᱫᱤᱥᱚᱢ ᱦᱚᱲ ᱠᱚ ᱢᱳᱦᱤᱱᱤᱭᱮᱱᱟ᱾ ᱛᱤᱱ ᱨᱮᱪᱚ ᱯᱟᱹᱥᱤ ᱨᱮᱭᱟᱜ ᱚᱠᱛᱚ ᱦᱚᱸ ᱯᱚᱞᱚᱢᱮᱱᱟ, ᱵᱟᱠᱚ ᱴᱷᱤᱠᱟᱹ ᱡᱚᱝ ᱠᱟᱱᱟ᱾ ᱮᱱᱠᱷᱟᱱ ᱟᱹᱢᱟᱹᱞᱤ ᱠᱚ ᱟᱹᱰᱤ ᱟᱯᱷᱚᱛ ᱨᱮᱠᱚ ᱯᱟᱲᱟᱣ ᱮᱱᱟ᱾ ᱪᱮᱫ ᱠᱚ ᱪᱤᱠᱟᱹᱭᱟ ᱱᱤᱛᱚᱝ? ᱟᱫᱚ ᱟᱠᱚ ᱠᱚ ᱵᱷᱤᱛᱤᱨ ᱨᱮᱠᱚ ᱜᱟᱯᱟᱞᱢᱟᱨᱟᱣ ᱮᱱᱟ᱾ ᱚᱱᱟ ᱢᱩᱫᱽᱨᱮ ᱡᱮᱞᱟ ᱨᱮ ᱢᱤᱫ ᱠᱩᱲᱤ ᱦᱚᱯᱚᱱ ᱮᱨᱟᱭ ᱛᱟᱦᱮᱸ ᱠᱟᱱᱟ᱾ ᱟᱫᱚ ᱩᱱᱤ ᱢᱮᱱ ᱠᱮᱫᱟᱭ, "ᱱᱚᱣᱟ ᱢᱟ ᱚᱠᱛᱚ ᱢᱟ ᱯᱟᱨᱚᱢᱮᱱᱟ, ᱮᱱᱠᱷᱟᱱ ᱱᱤᱛᱚᱝ ᱢᱟ ᱱᱩᱭ ᱢᱟ ᱯᱟᱹᱥᱤ ᱢᱟ ᱵᱟᱝ ᱜᱟᱱᱚᱜᱼᱟ, ᱟᱨ ᱱᱚᱣᱟ ᱫᱚ ᱡᱩᱫᱤ ᱯᱮ ᱯᱟᱹᱥᱤᱭᱟ, ᱮᱱᱠᱷᱟᱱ ᱫᱚ ᱱᱚᱣᱟ ᱫᱚ ᱵᱮᱟᱭᱤᱱ ᱜᱮ ᱦᱩᱭᱩᱜᱼᱟ" ᱢᱮᱱᱛᱮ᱾ ᱟᱫᱚ ᱟᱠᱚ ᱵᱷᱤᱛᱤᱨ ᱠᱚ ᱜᱟᱯᱟᱞᱢᱟᱨᱟᱣ ᱮᱱᱟ᱾ ᱜᱟᱯᱟᱞᱢᱟᱨᱟᱣ ᱠᱟᱛᱮ ᱟᱫᱚ ᱩᱱᱤ ᱠᱩᱲᱤ ᱟᱡ ᱱᱚᱝᱠᱟ ᱚᱱᱟ ᱛᱤᱨᱭᱳ ᱚᱨᱚᱝ ᱛᱮ ᱢᱳᱦᱱᱤ ᱞᱮᱱᱟᱭ ᱡᱮ ᱚᱱᱮ ᱥᱤᱵᱤᱞ ᱥᱟᱹᱜᱟᱹᱭ ᱛᱟᱭ ᱡᱚᱲᱟᱣ ᱩᱛᱟᱹᱨ ᱞᱮᱱᱟ᱾ ᱟᱨ ᱛᱟᱭᱱᱚᱢ ᱫᱚᱭ ᱟᱡ, ᱱᱩᱭ ᱵᱟᱹᱡᱟᱹᱞ ᱫᱚᱭ ᱤᱝᱞᱚᱱᱰ ᱛᱮ ᱟᱸᱜᱤᱨ ᱠᱮᱫᱮᱭᱟ᱾ ᱟᱨ ᱤᱧᱟᱹᱜ ᱥᱟᱛᱟᱢ ᱫᱚ ᱱᱟᱦᱟᱜ ᱱᱚᱰᱮ ᱜᱤᱧ ᱢᱩᱪᱟᱹᱫ ᱠᱮᱜᱼᱟ᱾ ᱟᱨ ᱟᱹᱰᱤ ᱟᱹᱰᱤ ᱥᱟᱨᱦᱟᱣ ᱡᱚᱛᱚ ᱜᱮ᱾ ᱡᱚᱦᱟᱨ ᱜᱮ ᱫᱟᱹᱭ᱾ ᱟᱹᱰᱤ ᱱᱟᱯᱟᱭ ᱥᱟᱛᱟᱢ ᱞᱟᱹᱭ ᱠᱷᱟᱹᱛᱤᱨ ᱟᱹᱰᱤ ᱟᱹᱰᱤ ᱥᱟᱨᱦᱟᱣ᱾ ᱥᱟᱹᱨᱤᱜᱮ ᱱᱚᱜᱼᱚ ᱱᱚᱝᱠᱟᱱᱟᱜ ᱢᱤᱢᱤᱫᱴᱟᱝ ᱥᱟᱛᱟᱢ ᱠᱚ ᱡᱟᱦᱟᱸ ᱵᱟᱵᱚᱱ ᱵᱟᱰᱟᱭᱟ ᱟᱹᱰᱤ ᱦᱚᱲ ᱜᱮ᱾ ᱟᱫᱚ ᱱᱚᱝᱠᱟᱱᱟᱜ ᱡᱟᱦᱟᱸ ᱰᱤᱥᱠᱟᱥᱚᱱ ᱠᱚ ᱦᱩᱭᱩᱜ ᱠᱟᱱᱟ, ᱡᱟᱦᱟᱸ ᱟᱸᱡᱚᱢ ᱛᱮᱦᱚᱸ ᱩᱱᱟᱹᱜ ᱪᱮᱦᱨᱟ ᱪᱮᱦᱨᱟ ᱱᱟᱯᱟᱭ ᱱᱟᱯᱟᱭ ᱠᱟᱛᱷᱟ ᱠᱚᱵᱚᱱ ᱵᱟᱰᱟᱭᱮᱜᱼᱟ᱾ ᱟᱨ ᱡᱟᱦᱟᱸ ᱛᱤᱱᱟᱹᱜ ᱜᱮ ᱫᱟᱹᱭ ᱢᱟᱹᱭ ᱠᱚ ᱱᱚᱰᱮ ᱟᱭᱳ ᱟᱲᱟᱝ ᱜᱷᱟᱨᱚᱸᱡᱽ ᱨᱮᱱ ᱢᱮᱱᱟᱜ ᱵᱚᱱᱟ, ᱱᱚᱝᱠᱟ ᱜᱮ ᱦᱟᱸᱰᱮ ᱱᱟᱰᱮ ᱠᱷᱚᱱ ᱛᱩᱢᱟᱹᱞ ᱡᱟᱣᱨᱟ ᱠᱟᱛᱮ ᱱᱚᱜᱼᱚᱭ ᱡᱮᱵᱚᱱ ᱟᱵᱚ ᱠᱚ ᱛᱟᱞᱟ ᱨᱮᱵᱚᱱ ᱦᱟᱹᱴᱤᱧᱮᱜᱼᱟ ᱟᱨ ᱵᱚᱱ ᱥᱟᱯᱲᱟᱣᱮᱜᱼᱟ ᱱᱩᱱᱟᱹᱜ ᱱᱟᱯᱟᱭ ᱱᱟᱯᱟᱭ ᱠᱟᱛᱷᱟ ᱫᱤᱥᱚᱢ ᱦᱚᱲ ᱠᱚ ᱛᱟᱞᱟ ᱨᱮᱵᱚᱱ ᱪᱷᱟᱨᱟᱣ ᱯᱟᱥᱱᱟᱣ ᱫᱟᱲᱮᱭᱟᱜ ᱠᱟᱱᱟ᱾ ᱱᱚᱣᱟ ᱠᱚ ᱠᱷᱟᱹᱛᱤᱨ ᱫᱚ ᱟᱹᱰᱤ ᱟᱹᱰᱤ ᱥᱟᱨᱦᱟᱣ᱾ ᱟᱭᱳ ᱟᱲᱟᱝ ᱜᱷᱟᱨᱚᱸᱡᱽ ᱥᱟᱶᱛᱮ ᱡᱟᱦᱟᱸ ᱛᱤᱱᱟᱹᱜ ᱜᱮ ᱟᱵᱚᱨᱮᱱ ᱯᱟᱨᱴᱤᱥᱤᱯᱮᱴ ᱠᱚ ᱢᱮᱱᱟᱜ ᱵᱚᱱᱟ, ᱡᱚᱛᱚ ᱦᱚᱲᱤᱧ ᱮᱢᱟ ᱵᱚᱱᱟ᱾ ᱟᱨ ᱛᱮᱦᱮᱧ ᱫᱚ ᱚᱱᱠᱟᱜᱮ ᱟᱵᱚ ᱵᱚᱱ ᱟᱸᱡᱚᱢ ᱠᱮᱜᱼᱟ ᱟᱹᱰᱤ ᱱᱟᱯᱟᱭ ᱢᱤᱫᱴᱟᱝ ᱥᱟᱛᱟᱢ, ᱵᱤᱨ ᱵᱟᱡᱟᱞ ᱛᱤᱠᱤᱱᱟᱜ ᱥᱟᱛᱟᱢ, ᱡᱟᱦᱟᱸᱭ ᱠᱤ ᱡᱷᱟᱲᱠᱷᱚᱸᱰ ᱯᱚᱱᱚᱛ ᱨᱮᱠᱤᱱ ᱡᱟᱱᱟᱢ ᱞᱮᱱ ᱛᱟᱦᱮᱸᱫ ᱠᱟᱞᱟᱡᱷᱟᱹᱨᱤ ᱟᱹᱛᱩ ᱨᱮ᱾ ᱟᱫᱚ ᱱᱩᱱᱟᱹᱜ ᱠᱟᱛᱷᱟ ᱢᱟ ᱵᱟᱰᱟᱭ ᱵᱟᱹᱱᱩᱜ ᱟᱹᱱᱤᱡ, ᱟᱹᱰᱤ ᱦᱚᱲ ᱜᱮ ᱟᱵᱚᱣᱟᱜ ᱠᱟᱛᱷᱟ ᱵᱚᱸᱜᱟ ᱵᱩᱨᱩ ᱥᱟᱢᱟᱝ ᱨᱮᱵᱚᱱ ᱥᱚᱫᱚᱨᱟ᱾ ᱟᱫᱚ ᱚᱱᱠᱟᱱ ᱚᱠᱛᱚ ᱨᱮ ᱱᱚᱜᱼᱚᱭ ᱱᱚᱝᱠᱟᱱ ᱥᱟᱦᱮᱵ ᱠᱚ ᱡᱚᱠᱷᱚᱱ, ᱢᱟᱱᱮ ᱛᱤᱱᱟᱹᱜ ᱜᱷᱚᱴᱚᱱᱟ ᱜᱷᱚᱴᱟᱣ ᱟᱠᱟᱱᱟ, ᱚᱱᱟ ᱩᱱ ᱠᱷᱚᱱ ᱜᱮᱵᱚᱱ ᱦᱩᱫᱤᱥ ᱫᱟᱲᱮᱭᱟᱜᱼᱟ ᱡᱮ ᱟᱵᱚᱣᱟᱜ ᱵᱚᱸᱜᱟ ᱵᱩᱨᱩ ᱪᱮᱛᱟᱱ ᱨᱮᱦᱚᱸ ᱩᱱᱠᱩᱣᱟᱜ ᱫᱚ ᱩᱱᱟᱹᱜ ᱜᱚᱨᱚᱡᱽ ᱫᱩᱞᱟᱹᱲ ᱵᱟᱠᱷᱟᱱ ᱯᱟᱹᱛᱭᱟᱹᱣ ᱚᱱᱠᱟᱱᱟᱜ ᱫᱚ ᱵᱟᱝ ᱛᱟᱦᱮᱸ ᱠᱟᱱᱟ᱾ ᱚᱱᱟᱛᱮ ᱢᱤᱫᱴᱟᱝ, ᱪᱮᱫ ᱤᱧ ᱢᱮᱱᱟ, ᱯᱟᱨᱟᱵᱽ ᱞᱮᱠᱟᱱ ᱫᱤᱱ ᱨᱮ ᱩᱱᱤ ᱚᱱᱠᱟᱱ ᱴᱷᱟᱶ ᱨᱮ ᱵᱟᱹᱡᱟᱹᱞ ᱞᱮᱠᱟᱱ ᱦᱚᱲ ᱠᱚᱭ ᱟᱠᱟᱫᱮᱭᱟ ᱛᱚᱣᱟ ᱧᱩ ᱢᱤᱫᱴᱟᱝ ᱜᱟᱹᱭ ᱰᱟᱹᱝᱨᱤ᱾ ᱟᱨ ᱚᱸᱰᱮ ᱜᱮ ᱱᱚᱜᱼᱚᱭ ᱡᱮ ᱵᱚᱸᱜᱟ ᱥᱟᱯᱟᱵ ᱠᱟᱹᱯᱤ, ᱡᱟᱦᱟᱸ ᱥᱤᱸᱫᱩᱨ ᱴᱤᱰᱟᱹᱜ ᱟᱜ ᱠᱟᱹᱯᱤ, ᱚᱱᱟ ᱛᱮᱜᱮ ᱟᱡᱟᱜ ᱦᱚᱴᱚᱜ ᱮ ᱢᱟᱜ ᱟᱠᱟᱫ ᱛᱟᱭᱟ ᱟᱨ ᱮ ᱢᱟᱜ ᱠᱷᱟᱹᱰᱭᱟᱹ ᱟᱠᱟᱫᱼᱟ᱾ ᱟᱨ ᱚᱸᱰᱮ ᱢᱟᱱᱮ ᱟᱡᱟᱜ ᱟᱥᱟᱭ ᱯᱩᱨᱩᱱ ᱟᱠᱟᱫ ᱞᱮᱠᱟᱱᱟᱜ ᱠᱟᱛᱷᱟ ᱦᱩᱭ ᱠᱟᱱᱟ᱾ ᱟᱫᱚ ᱱᱚᱜᱼᱚᱭ ᱚᱱᱟ ᱠᱷᱟᱹᱛᱤᱨ ᱡᱮ ᱱᱚᱜᱼᱚᱭ ᱯᱟᱹᱥᱤ ᱠᱚ ᱮᱢᱟ ᱫᱮᱭᱟ, ᱟᱨ ᱯᱟᱹᱥᱤ ᱢᱟᱱᱮ ᱚᱱᱟ ᱜᱮ ᱦᱩᱭᱱᱟ, ᱢᱟᱱᱮ ᱯᱟᱹᱥᱤ ᱠᱚ ᱮᱢᱟᱭᱟ ᱢᱮᱱᱛᱮ᱾ ᱟᱨ ᱱᱚᱛᱮ ᱢᱩᱪᱟᱹᱫ ᱡᱟᱦᱟᱸ ᱟᱡᱟᱜ ᱤᱪᱪᱷᱟ ᱠᱚ ᱠᱩᱞᱤ ᱠᱮᱫᱮᱭᱟ, ᱚᱸᱰᱮ ᱞᱟᱹᱭ ᱠᱮᱜᱼᱟᱭ ᱡᱮ ᱵᱟᱝᱟ, ᱛᱤᱨᱭᱳ ᱤᱧ ᱚᱨᱚᱝᱟ᱾ ᱟᱨ ᱛᱤᱨᱭᱳ ᱚᱨᱚᱝ ᱛᱮ ᱱᱚᱜᱼᱚᱭ ᱢᱩᱦᱱᱤᱭᱮᱱᱟ ᱠᱚ ᱱᱩᱱᱟᱹᱜ ᱦᱚᱲ᱾ ᱟᱨ ᱢᱩᱦᱱᱤ ᱠᱟᱛᱮ ᱚᱱᱟ ᱦᱚᱸᱠᱚ ᱦᱤᱲᱤᱧ ᱠᱮᱜᱼᱟ ᱡᱮ ᱱᱩᱭ ᱱᱤᱛᱚᱜ ᱯᱟᱹᱥᱤ ᱮᱢ ᱦᱩᱭᱩᱜᱼᱟ᱾ ᱟᱫᱚ ᱱᱚᱜᱼᱚᱭ ᱱᱚᱝᱠᱟᱱᱟᱜ ᱱᱩᱱᱟᱹᱜ ᱱᱟᱯᱟᱭ ᱢᱤᱫᱴᱟᱝ ᱥᱟᱛᱟᱢ ᱛᱟᱞᱟᱛᱮ ᱱᱚᱜᱼᱚᱭ ᱟᱵᱚᱨᱮᱱ ᱵᱤᱨ ᱵᱟᱱᱴᱟ ᱠᱚᱣᱟᱜ ᱠᱟᱛᱷᱟ ᱵᱚᱱ ᱵᱟᱲᱟᱭ ᱫᱟᱲᱮᱭᱟᱜ ᱠᱟᱱᱟ᱾ ᱟᱨ ᱱᱚᱜᱼᱚᱭ ᱢᱟᱱᱮ ᱱᱚᱝᱠᱟᱱ ᱦᱚᱲ ᱦᱚᱸ ᱟᱫᱚ ᱫᱩᱞᱟᱹᱲ ᱥᱟᱹᱜᱟᱹᱭ ᱨᱮᱦᱚᱸ ᱛᱚᱞ ᱞᱮᱱ ᱛᱟᱦᱮᱸᱫ ᱟᱨ ᱢᱤᱫᱴᱟᱝ ᱥᱟᱦᱮᱵ ᱠᱩᱲᱤ ᱜᱮ ᱡᱮ ᱟᱺᱜᱤᱨ ᱤᱫᱤ ᱞᱮᱫᱮ ᱛᱟᱦᱮᱸᱫ ᱵᱤᱫᱮᱥ ᱛᱮ᱾ ᱟᱫᱚ ᱱᱚᱣᱟ ᱠᱟᱛᱷᱟ ᱠᱚ ᱱᱩᱱᱟᱹᱜ ᱱᱟᱯᱟᱭ ᱱᱚᱜᱼᱚᱭ ᱫᱟᱹᱭᱮ ᱞᱟᱹᱭ ᱵᱩᱡᱷᱟᱹᱣᱟᱫ ᱵᱚᱱᱟ, ᱚᱱᱟ ᱠᱷᱟᱹᱛᱤᱨ ᱟᱹᱰᱤ ᱟᱹᱰᱤ ᱥᱟᱨᱦᱟᱣ ᱫᱟᱹᱭ᱾ ᱟᱨ ᱱᱚᱝᱠᱟ ᱜᱮ ᱟᱨᱦᱚᱸ ᱡᱟᱦᱟᱸ ᱛᱤᱱᱟᱹᱜ ᱜᱮ ᱱᱟᱣᱟ ᱱᱟᱣᱟ ᱠᱟᱛᱷᱟ ᱠᱚᱢ ᱛᱩᱞᱟᱹ ᱧᱟᱢᱟ, ᱟᱫᱚ ᱱᱚᱝᱠᱟ ᱜᱮ ᱞᱟᱹᱭ ᱟᱵᱚᱱ ᱢᱮ ᱛᱟᱵᱚᱱ᱾ ᱟᱨ ᱢᱟ ᱮᱱᱠᱷᱟᱱ ᱡᱚᱦᱟᱨ ᱜᱮ᱾ ᱟᱨ ᱱᱤᱛᱚᱜ ᱫᱚ ᱦᱚᱦᱚ ᱟᱭ ᱠᱟᱹᱱᱟᱹᱧ ᱥᱩᱵᱷᱚᱫᱨᱟ ᱦᱟᱸᱥᱫᱟ, ᱟᱨ ᱥᱟᱯᱲᱟᱣ ᱨᱮ ᱫᱟᱹᱭ ᱛᱟᱦᱮᱱᱟ ᱪᱷᱟᱭᱟ ᱢᱟᱱᱰᱤ᱾ ᱟᱨ ᱱᱤᱛᱚᱜ ᱫᱚ ᱥᱩᱵᱷᱚᱫᱨᱟ ᱦᱟᱸᱥᱫᱟ, ᱢᱟ ᱟᱢᱟᱜ ᱥᱟᱛᱟᱢ ᱟᱹᱜᱩ ᱠᱟᱛᱮ ᱱᱤᱛᱚᱜ ᱫᱚ ᱦᱤᱡᱩᱜ ᱢᱮ ᱛᱟᱵᱚᱱ᱾ ᱟᱭᱳ ᱟᱲᱟᱝ ᱟᱠᱷᱲᱟ ᱨᱮ ᱥᱮᱴᱮᱨ ᱟᱠᱟᱱ ᱛᱟᱵᱚᱱ ᱯᱮ, ᱢᱟᱨᱟᱝ ᱠᱚᱫᱚ ᱥᱟᱱᱟᱢ ᱜᱮ ᱡᱚᱦᱟᱨ ᱟᱛᱟᱝ ᱛᱟᱹᱧ ᱯᱮ, ᱟᱨ ᱦᱩᱰᱤᱧ ᱠᱚᱫᱚ ᱫᱩᱞᱟᱹᱲ ᱪᱟᱞ ᱟᱯᱮ ᱠᱟᱱᱟ᱾ ᱟᱵᱚ ᱱᱚᱣᱟ ᱥᱟᱱᱛᱟᱞ ᱦᱩᱞ ᱥᱮᱴᱮᱨᱮᱱ ᱛᱟᱵᱚᱱᱟ, ᱦᱩᱞ ᱢᱟᱦᱟ ᱥᱮᱴᱮᱨᱮᱱᱟ, ᱚᱱᱟ ᱞᱟᱹᱭᱛᱮ ᱟᱵᱚ ᱥᱟᱛᱟᱢ ᱵᱚᱱ ᱥᱟᱯᱲᱟᱣ ᱠᱟᱫᱟ᱾ ᱟᱫᱚ ᱚᱱᱟᱜᱮ ᱤᱧ ᱫᱚ ᱛᱮᱦᱮᱧ ᱫᱚ ᱡᱟᱦᱟᱸᱧ ᱞᱟᱹᱭᱟ, ᱚᱱᱟ ᱫᱚᱧ ᱞᱟᱹᱭᱟ ᱨᱩᱠᱱᱤ ᱴᱩᱠᱱᱤ ᱤᱫᱤ ᱠᱟᱛᱮ, ᱤᱧᱟᱹᱜ ᱥᱟᱛᱟᱢ ᱫᱚ᱾ ᱦᱮᱸ᱾ 1855 ᱥᱟᱞ ᱨᱮ 30 ᱡᱩᱱ ᱦᱤᱞᱳᱜ ᱥᱤᱫᱩ ᱠᱟᱹᱱᱩᱣᱟᱜ ᱟᱹᱭᱩᱨ ᱛᱮ ᱵᱷᱚᱜᱽᱱᱟᱰᱤᱦᱤ ᱨᱮ ᱦᱚᱦᱚ ᱞᱮᱱᱟ᱾ ᱦᱩᱞ ᱞᱟᱹᱜᱤᱫ ᱛᱮ ᱠᱤᱨᱭᱟᱹ ᱠᱚ ᱟᱛᱟᱝ ᱞᱮᱫᱟ, ᱚᱸᱰᱮ ᱠᱚ ᱨᱚᱯᱚᱲ ᱜᱚᱴᱟ ᱞᱮᱫᱟ, ᱠᱤᱨᱭᱟᱹ ᱠᱚ ᱟᱛᱟᱝ ᱞᱮᱫᱟ ᱦᱟᱡᱟᱨ ᱦᱟᱡᱟᱨ ᱦᱚᱲ᱾ ᱟᱨ ᱱᱚᱣᱟ ᱦᱩᱞ ᱨᱮ ᱞᱟᱹᱲᱦᱟᱹᱭ ᱞᱟᱹᱜᱤᱫ ᱛᱮ ᱟᱵᱚᱨᱮᱱ ᱟᱹᱰᱤ ᱟᱢᱫᱟ ᱠᱩᱲᱤ ᱦᱚᱯᱚᱱ ᱠᱚᱠᱚ ᱥᱮᱞᱮᱫ ᱞᱮᱱ ᱛᱟᱵᱚᱱ ᱜᱮᱭᱟ᱾ ᱟᱫᱚ ᱱᱚᱣᱟ ᱨᱮ ᱡᱟᱦᱟᱸᱭ ᱠᱚᱠᱚ ᱥᱮᱞᱮᱫ ᱠᱟᱛᱮᱫ ᱠᱚ ᱧᱩᱢ ᱵᱟᱪᱷᱟᱣ ᱟᱠᱟᱱ ᱛᱟᱵᱚᱱᱟ, ᱩᱱᱠᱩ ᱫᱚ ᱯᱷᱩᱞᱳ ᱡᱷᱟᱱᱩ, ᱨᱩᱠᱱᱤ ᱴᱩᱠᱱᱤ, ᱱᱩᱠᱩ ᱠᱚᱫᱚ ᱵᱚᱱ ᱥᱟᱨᱟᱫᱤᱱ ᱵᱚᱱ ᱧᱩᱢ ᱵᱟᱲᱟᱭᱮᱫ ᱠᱚᱣᱟ᱾ ᱟᱫᱚ ᱤᱧ ᱫᱚ ᱨᱩᱠᱱᱤ ᱴᱩᱠᱱᱤ ᱤᱫᱤ ᱠᱟᱛᱮᱫ ᱜᱤᱧ ᱞᱟᱹᱭᱫᱟ ᱢᱤᱫ ᱵᱟᱨ ᱠᱟᱛᱷᱟ᱾ ᱨᱩᱠᱱᱤ ᱴᱩᱠᱱᱤ ᱛᱟᱹᱠᱤᱱ ᱫᱚ ᱛᱤᱞᱟᱹᱵᱚᱱᱤ ᱟᱛᱳ ᱨᱮᱱ ᱠᱤᱱ ᱛᱟᱦᱮᱸ ᱠᱟᱱᱟ᱾ ᱩᱱᱠᱤᱱ ᱫᱚ ᱦᱟᱸᱥᱫᱟ ᱯᱟᱹᱨᱤᱥ ᱨᱮᱱ ᱠᱤᱱ ᱛᱟᱦᱮᱸ ᱠᱟᱱᱟ ᱠᱩᱲᱤ ᱜᱤᱫᱽᱨᱟᱹ ᱫᱚ᱾ ᱟᱨ ᱩᱱᱠᱤᱱ ᱨᱮᱱ ᱢᱤᱫ ᱫᱟᱫᱟᱭ ᱛᱟᱦᱮᱸ ᱠᱟᱱᱟ ᱞᱟᱞ ᱢᱟᱹᱡᱷᱤ, ᱟᱨ ᱟᱡ ᱵᱟᱵᱟᱣᱟᱜ ᱧᱩᱛᱩᱢ ᱫᱚ ᱛᱟᱦᱮᱸ ᱠᱟᱱᱟ ᱵᱤᱥᱩ ᱢᱟᱹᱡᱷᱤ᱾ ᱟᱫᱚ ᱩᱱᱠᱩ ᱫᱚ ᱟᱹᱰᱤ ᱨᱮᱸᱜᱮᱡ ᱱᱟᱪᱟᱨ ᱦᱚᱲ ᱠᱚ ᱛᱟᱦᱮᱸ ᱠᱟᱱᱟ᱾ ᱚᱱᱟᱛᱮ ᱡᱩᱢᱤ ᱨᱮᱱᱟᱜ ᱠᱷᱟᱡᱽᱱᱟ ᱠᱚ ᱦᱟᱞᱟᱭ ᱞᱟᱹᱜᱤᱫ ᱛᱮ ᱪᱤᱨᱚᱥᱛᱷᱟᱭᱤ ᱵᱚᱱᱫᱳᱵᱚᱥᱛᱚ ᱨᱮᱱᱟᱜ ᱤᱭᱟᱹ ᱠᱚ ᱦᱟᱛᱟᱣ ᱞᱮᱫᱟ᱾ ᱠᱷᱟᱡᱽᱱᱟ ᱦᱟᱞᱟᱭ ᱞᱟᱹᱜᱤᱫ ᱨᱤᱱ ᱠᱚ ᱦᱟᱛᱟᱣ ᱞᱮᱫᱟ ᱤᱭᱟᱹ ᱴᱷᱮᱡ, ᱢᱚᱦᱟᱡᱚᱱ ᱴᱷᱮᱡ᱾ ᱟᱫᱚ ᱚᱱᱟ ᱨᱤᱱ ᱜᱮ ᱵᱟᱠᱚ ᱦᱟᱞᱟ ᱫᱟᱲᱮᱭᱟᱜ ᱠᱟᱱ ᱛᱟᱦᱮᱱᱟ᱾ ᱚᱱᱟ ᱠᱷᱟᱹᱛᱤᱨ ᱛᱮ ᱨᱩᱠᱱᱤ ᱟᱨ ᱴᱩᱠᱱᱤ ᱫᱚᱠᱤᱱ ᱢᱚᱱᱮ ᱡᱚᱝ ᱮᱱᱟ, "ᱵᱟᱵᱟ, ᱟᱹᱞᱤᱧ ᱦᱚᱸᱞᱤᱧ ᱪᱟᱞᱟᱜᱼᱟ ᱠᱟᱹᱢᱤ, ᱱᱩᱱᱟᱹᱜ ᱨᱤᱱ ᱦᱟᱢᱟᱞ ᱪᱟᱞᱟᱜ ᱠᱟᱱ ᱛᱟᱵᱚᱱᱟ ᱫᱤᱱ ᱫᱤᱱ ᱜᱮ᱾" ᱟᱫᱚ ᱚᱱᱟᱛᱮ ᱠᱟᱹᱢᱤ ᱪᱟᱞᱟᱜ ᱞᱟᱹᱜᱤᱫ ᱟᱡ ᱵᱟᱵᱟ ᱴᱷᱮᱡ ᱠᱤᱱ ᱟᱨᱚᱡᱽ ᱠᱮᱫᱟ᱾ ᱟᱡ ᱵᱟᱵᱟ ᱫᱚᱭ ᱞᱟᱹᱭ ᱠᱮᱫ ᱜᱮᱭᱟ, ᱵᱟᱵᱟ ᱫᱚ, ᱡᱮ ᱱᱩᱱᱟᱹᱜ ᱵᱤᱨ ᱜᱟᱡᱟᱲ, ᱵᱩᱨᱩ ᱜᱟᱡᱟᱲ, ᱟᱵᱮᱱ ᱫᱚ ᱚᱠᱟᱨᱮ ᱠᱩᱲᱤ ᱜᱤᱫᱽᱨᱟᱹ ᱠᱟᱹᱢᱤ ᱵᱮᱱ ᱪᱟᱞᱟᱜᱼᱟ? ᱦᱮᱸ, ᱟᱫᱚ ᱠᱟᱹᱢᱤ ᱟᱞᱚᱵᱮᱱ ᱪᱟᱞᱟᱜᱼᱟ, ᱱᱚᱣᱟ ᱫᱚᱭ ᱢᱮᱛᱟᱜ ᱠᱤᱱ ᱛᱟᱦᱮᱱ ᱜᱮᱭᱟ᱾ ᱟᱫᱚ ᱩᱱᱠᱤᱱ ᱫᱚ ᱦᱟᱨᱟ ᱡᱩᱣᱟᱹᱱ ᱜᱤᱫᱽᱨᱟᱹ, ᱟᱡ ᱵᱟᱵᱟᱣᱟᱜ ᱦᱟᱢᱟᱞ ᱧᱮᱞᱛᱮ ᱪᱟᱞᱟᱣᱮᱱ ᱜᱮᱭᱟ ᱠᱤᱱ ᱠᱟᱹᱢᱤ᱾ ᱠᱟᱹᱢᱤ ᱪᱟᱞᱟᱜ ᱦᱚᱨ ᱨᱮ ᱦᱤᱡᱩᱜ ᱡᱚᱠᱷᱟᱡ ᱩᱱᱠᱤᱱ ᱫᱚ ᱩᱱᱠᱩ ᱞᱟᱞᱚᱪᱤᱭᱟᱹ ᱥᱟᱦᱮᱵᱽ ᱠᱚᱫᱚ ᱠᱚ ᱦᱚᱨ ᱨᱮᱠᱚ ᱠᱷᱩᱫᱟᱹᱣ ᱞᱮᱫ ᱠᱤᱱᱟᱹ᱾ ᱠᱷᱩᱫᱟᱹᱣ ᱠᱷᱩᱫᱟᱹᱣ ᱛᱮ ᱮᱠᱟᱞ ᱚᱲᱟᱜ ᱠᱚ ᱟᱹᱜᱩ ᱞᱮᱫ ᱠᱤᱱᱟᱹ, ᱠᱷᱩᱫᱟᱹᱣ ᱟᱹᱜᱩ ᱞᱮᱫ ᱠᱤᱱᱟᱹ ᱠᱚ᱾ ᱯᱤᱞᱤᱛ ᱛᱮ ᱚᱲᱟᱜ ᱨᱮᱭ ᱛᱟᱦᱮᱸ ᱠᱟᱱᱟ, ᱩᱱᱤ ᱴᱷᱮᱡ ᱠᱤᱱ ᱞᱟᱹᱭ ᱠᱮᱫᱟ, ᱩᱱᱤ ᱴᱷᱮᱡ ᱞᱟᱹᱭ ᱠᱟᱛᱮ ᱦᱚᱸ ᱪᱮᱫ ᱯᱷᱟᱭᱫᱟ ᱜᱮ ᱵᱟᱝ ᱦᱩᱭ ᱞᱮᱱ ᱛᱟᱹᱠᱤᱱᱟ᱾ ᱩᱱᱨᱮ ᱦᱤᱞᱤ ᱛᱮᱫ ᱥᱟᱞᱟᱜ ᱜᱮ ᱩᱱᱠᱩ ᱫᱚ ᱠᱚ ᱟᱹᱛᱠᱤᱨ ᱤᱫᱤ ᱠᱮᱫ ᱠᱚᱣᱟ ᱨᱟᱡᱽᱢᱚᱦᱚᱞ ᱛᱮ᱾ ᱟᱨ ᱨᱟᱡᱽᱢᱚᱦᱚᱞ ᱛᱮ ᱤᱫᱤ ᱠᱟᱛᱮ ᱢᱤᱫᱴᱷᱮᱡ ᱠᱚ ᱫᱚᱦᱚ ᱠᱮᱫ ᱠᱤᱱᱟᱹ ᱦᱤᱞᱤ ᱛᱮᱫ ᱟᱨ ᱴᱩᱠᱱᱤ, ᱟᱨ ᱢᱤᱫᱴᱟᱝ ᱚᱲᱟᱜ ᱨᱮᱠᱚ ᱫᱚᱦᱚ ᱠᱮᱫᱮᱭᱟ ᱨᱩᱠᱱᱤ᱾ ᱟᱨ ᱨᱩᱠᱱᱤ ᱫᱚ ᱡᱟᱦᱟᱸ ᱚᱲᱟᱜ ᱨᱮᱠᱚ ᱫᱚᱦᱚ ᱠᱮᱫᱮᱭᱟ, ᱚᱸᱰᱮ ᱫᱚ ᱢᱤᱫᱴᱟᱝ ᱥᱟᱦᱮᱵᱽ ᱥᱟᱞᱟᱜ, ᱟᱨ ᱚᱱᱟ ᱚᱲᱟᱜ ᱨᱮ ᱯᱟᱹᱣᱨᱟᱹ ᱛᱟᱦᱮᱸ ᱠᱟᱱᱟ, ᱯᱟᱹᱣᱨᱟᱹᱭ ᱧᱩᱭᱮᱫᱟ ᱥᱟᱦᱮᱵᱽ, ᱟᱹᱰᱤ ᱯᱷᱩᱨᱛᱤᱭᱮᱫᱟ ᱨᱩᱠᱱᱤᱭᱟᱜ ᱡᱩᱣᱟᱹᱱ ᱦᱚᱲᱢᱚ ᱧᱮᱞᱛᱮ, ᱨᱟᱹᱥᱠᱟᱹ ᱛᱮ, ᱯᱟᱹᱣᱨᱟᱹ ᱧᱩ ᱧᱩ ᱛᱮ᱾ ᱩᱱᱫᱚ ᱨᱩᱠᱱᱤ ᱫᱚ ᱵᱩᱫᱽᱫᱷᱤ ᱠᱟᱛᱮ ᱢᱮᱱᱫᱟᱭ, "ᱱᱩᱭ ᱫᱚ ᱱᱩᱭ ᱥᱟᱦᱮᱵᱽ ᱴᱷᱮᱡ ᱠᱷᱚᱱ ᱫᱚ ᱵᱟᱹᱧ ᱵᱟᱧᱪᱟᱣ ᱫᱟᱲᱮᱭᱟᱜᱼᱟ, ᱛᱟᱦᱞᱮ ᱡᱟᱦᱟᱱᱟᱜ ᱜᱮ ᱤᱧᱟᱹᱜ ᱫᱚ ᱵᱩᱫᱽᱫᱷᱤ ᱩᱰᱩᱠ ᱦᱩᱭᱩᱜ ᱛᱤᱧᱟᱹ᱾" ᱩᱱ ᱡᱚᱠᱷᱟᱡ ᱩᱱᱤ ᱵᱩᱡᱽ ᱟᱹᱪᱩᱨ ᱠᱮᱫᱟ, ᱦᱩᱫᱤᱥ ᱟᱹᱪᱩᱨ ᱠᱮᱫᱟᱭ ᱵᱟᱧᱪᱟᱜ ᱞᱟᱹᱜᱤᱫ ᱛᱮ᱾ ᱟᱫᱚ ᱩᱱᱤ ᱫᱚ ᱯᱷᱩᱨᱛᱤ ᱛᱮ, ᱨᱟᱹᱥᱠᱟᱹ ᱛᱮ ᱩᱱᱤ ᱴᱷᱮᱱ ᱚᱵᱷᱤᱱᱚᱭ ᱠᱟᱛᱮ ᱫᱚᱢᱮ ᱨᱚᱲ ᱟᱫᱮᱭᱟ, ᱨᱟᱹᱥᱠᱟᱹ ᱛᱮ ᱨᱚᱲ ᱠᱟᱛᱮ, ᱞᱟᱸᱫᱟ ᱠᱟᱛᱮ ᱯᱟᱹᱣᱨᱟᱹᱭ ᱧᱩ ᱦᱚᱪᱚ ᱠᱮᱫᱮᱭᱟ᱾ ᱥᱮᱨᱮᱧ ᱠᱟᱛᱮ, ᱮᱱᱮᱡ ᱠᱟᱛᱮ ᱦᱚᱸ ᱧᱩ ᱵᱩᱞ ᱦᱚᱪᱚ ᱠᱮᱫᱮᱭᱟ᱾ ᱟᱨ ᱵᱩᱞ ᱦᱚᱪᱚ ᱠᱟᱛᱮ ᱩᱱᱤ ᱥᱟᱦᱮᱵᱽ ᱴᱷᱮᱡ ᱫᱚ ᱪᱷᱩᱨᱤ ᱛᱟᱦᱮᱸ ᱠᱟᱱᱟ᱾ ᱚᱱᱟ ᱪᱷᱩᱨᱤ ᱛᱮᱜᱮ ᱩᱱᱤ ᱥᱟᱦᱮᱵᱽ ᱫᱚ ᱵᱚᱥᱟ ᱜᱚᱡ ᱞᱮᱫᱮᱭᱟ᱾ ᱟᱨ ᱜᱚᱡ ᱠᱟᱛᱮ ᱜᱮ ᱩᱱᱤ ᱫᱚ ᱚᱸᱰᱮ ᱚᱲᱟᱜ ᱠᱷᱚᱱ ᱧᱤᱨ ᱫᱟᱹᱲ ᱞᱮᱫᱟ᱾ ᱟᱨ ᱧᱤᱨ ᱫᱟᱹᱲ ᱠᱟᱛᱮ ᱚᱱᱟ ᱥᱩᱨ ᱨᱮᱜᱮ ᱛᱤᱱ ᱯᱟᱦᱟᱲ ᱵᱩᱨᱩ ᱨᱮ ᱵᱚᱸᱜᱟ ᱴᱷᱟᱶ ᱛᱟᱦᱮᱸ ᱠᱟᱱᱟ᱾ ᱚᱸᱰᱮ ᱪᱟᱞᱟᱣ ᱠᱟᱛᱮ ᱚᱱᱟ ᱪᱷᱩᱨᱤ ᱨᱮᱱᱟᱜ ᱢᱟᱭᱟᱝ ᱴᱤᱨᱟᱹᱜ ᱠᱟᱛᱮ ᱵᱚᱸᱜᱟ ᱵᱩᱨᱩ ᱴᱷᱮᱡ ᱞᱟᱹᱭ ᱠᱮᱫᱟᱭ ᱟᱭᱟᱜ ᱠᱟᱹᱭ ᱟᱠᱟᱫ, ᱢᱟᱱᱮ ᱢᱤᱫᱴᱮᱱ ᱦᱚᱲᱮ ᱜᱚᱡ ᱟᱠᱟᱫᱮᱭᱟ ᱥᱮ, ᱠᱟᱹᱭ ᱟᱠᱟᱫ ᱠᱟᱛᱷᱟ ᱠᱚᱭ ᱞᱟᱹᱭ ᱠᱮᱫᱟ, ᱟᱭᱟᱜ ᱫᱩᱠ ᱨᱮᱱᱟᱜ ᱠᱟᱛᱷᱟ ᱠᱚᱭ ᱞᱟᱹᱭ ᱠᱮᱫᱟ ᱵᱚᱸᱜᱟ ᱠᱟᱛᱮ᱾ ᱟᱨ ᱚᱱᱟ ᱚᱠᱛᱚ ᱜᱮ ᱵᱷᱚᱜᱽᱱᱟᱰᱤᱦᱤ ᱨᱮᱱ ᱥᱤᱫᱩ ᱠᱟᱹᱱᱦᱩ, ᱟᱡ ᱵᱟᱵᱟ ᱵᱤᱥᱩ ᱢᱟᱹᱡᱷᱤ, ᱞᱟᱞ ᱢᱟᱹᱡᱷᱤ, ᱩᱱᱠᱩ ᱫᱚ ᱚᱱᱟ ᱰᱟᱦᱟᱨ ᱛᱮ ᱯᱟᱸᱡᱟ ᱠᱚ ᱪᱟᱞᱟᱜ ᱠᱟᱱ ᱛᱟᱦᱮᱱᱟ᱾ ᱟᱫᱚ ᱠᱚ ᱪᱟᱞᱟᱜ ᱠᱟᱱ, ᱪᱟᱞᱟᱜ ᱠᱟᱱ, ᱟᱸᱡᱚᱢ ᱫᱟᱠᱚ, ᱟᱸᱡᱚᱢ ᱠᱮᱫᱟᱭ ᱨᱚᱲ ᱫᱟᱠᱚ ᱦᱚᱲ᱾ ᱟᱫᱚ ᱵᱚᱛᱚᱨ ᱦᱚᱸᱭ ᱵᱚᱛᱚᱨᱚᱜ ᱠᱟᱱᱟ, ᱪᱤᱞᱤ ᱠᱟᱱᱟ ᱠᱚ, ᱵᱟᱝ ᱠᱚ ᱧᱮᱞ ᱧᱟᱢᱮᱫ ᱠᱚᱣᱟ, ᱧᱤᱫᱟᱹ ᱠᱟᱱᱟ ᱥᱮ᱾ ᱟᱫᱚ ᱩᱱᱤ ᱫᱚ ᱱᱟᱥᱮᱱᱟᱜ ᱫᱟᱱᱟᱝ ᱧᱚᱜ ᱮᱱᱟᱭ, ᱟᱨ ᱩᱱᱠᱩ ᱦᱚᱸ ᱱᱟᱥᱮᱱᱟᱜ ᱡᱷᱟᱞᱟᱠ ᱠᱚ ᱧᱮᱞ ᱠᱮᱫ ᱠᱷᱟᱡ ᱪᱤᱞᱤ ᱠᱟᱱᱟᱭ, ᱩᱱᱠᱩ ᱦᱚᱸᱠᱚ ᱵᱚᱛᱚᱨᱚᱜ ᱠᱟᱱᱟ᱾ ᱟᱫᱚ ᱟᱡ ᱫᱚ ᱟᱡ ᱫᱟᱫᱟ ᱛᱟᱠᱚ ᱫᱚᱭ ᱧᱮᱞ ᱠᱮᱫ ᱠᱚ ᱠᱷᱟᱱ ᱫᱚ ᱟᱫᱚᱭ ᱥᱚᱫᱚᱨ ᱮᱱᱟ᱾ ᱟᱫᱚ ᱥᱚᱫᱚᱨ ᱮᱱ ᱠᱷᱟᱡ ᱫᱚ ᱟᱫᱚ ᱠᱚ ᱢᱮᱛᱟᱭ ᱠᱟᱱᱟ, "ᱢᱟᱹᱭ, ᱟᱢ ᱱᱚᱣᱟ ᱧᱤᱫᱟᱹ ᱚᱠᱟ ᱠᱷᱚᱱ ᱱᱚᱰᱮ ᱫᱚᱢ ᱦᱮᱡ ᱠᱟᱱᱟ? ᱚᱠᱟᱨᱮᱢ ᱛᱟᱦᱮᱸ ᱠᱟᱱᱟ?" ᱟᱨ ᱦᱤᱞᱤ ᱛᱮᱫ ᱛᱟᱠᱚ ᱨᱮᱱᱟᱜ ᱠᱟᱛᱷᱟ ᱠᱚᱠᱚ ᱠᱩᱞᱤ ᱠᱮᱫᱮᱭᱟ, ᱞᱟᱹᱭ ᱠᱮᱫᱟᱭ᱾ ᱩᱱᱨᱮ ᱞᱟᱹᱭ ᱠᱮᱫᱟ, "ᱫᱟᱫᱟ, ᱤᱧ ᱫᱚ ᱢᱤᱫᱴᱮᱡ ᱥᱟᱦᱮᱵ ᱤᱧ ᱜᱚᱡ ᱦᱚᱴᱚ ᱠᱟᱫᱮᱭᱟ ᱟᱨ ᱱᱚᱜᱼᱚᱭ ᱤᱧ ᱦᱮᱡ ᱟᱠᱟᱱᱟ ᱱᱚᱣᱟ ᱪᱷᱩᱨᱤ ᱟᱛᱮ, ᱚᱱᱟᱜᱮ ᱱᱚᱰᱮ ᱵᱚᱸᱜᱟᱭᱮᱫ ᱛᱟᱦᱮᱸ ᱠᱟᱹᱱᱟᱹᱧ᱾ ᱦᱮᱸ, ᱟᱨ ᱦᱤᱞᱤ ᱟᱨ ᱴᱩᱠᱱᱤ ᱫᱚ ᱩᱱᱠᱤᱱ ᱢᱤᱫᱴᱟᱝ ᱚᱲᱟᱜ ᱨᱮᱠᱚ ᱫᱚᱦᱚ ᱟᱠᱟᱫ ᱠᱤᱱᱟᱹ᱾ ᱟᱨ ᱤᱧ ᱢᱟ ᱱᱚᱰᱮᱧ ᱦᱮᱡ ᱟᱠᱟᱱ ᱫᱚ, ᱛᱟᱦᱞᱮ ᱠᱚ ᱟᱸᱡᱚᱢ ᱠᱮᱫᱟ ᱡᱚᱛᱚ ᱠᱚ, ᱟᱫᱚ ᱠᱚ ᱢᱮᱱᱫᱟ, "ᱫᱮᱞᱟᱝ, ᱫᱮᱞᱟᱝ, ᱩᱱᱠᱤᱱ ᱵᱚᱱ ᱵᱟᱧᱪᱟᱣ ᱠᱤᱱᱟᱹ᱾" ᱱᱚᱣᱟ ᱠᱟᱛᱷᱟ ᱠᱚ ᱜᱚᱴᱟ ᱠᱮᱫᱟ᱾ ᱟᱫᱚ ᱥᱤᱫᱩ ᱫᱚ ᱱᱚᱣᱟ ᱠᱟᱛᱷᱟ ᱠᱚ ᱟᱸᱡᱚᱢ ᱠᱮᱫ ᱠᱷᱟᱡ ᱨᱟᱹᱥᱠᱟᱹ ᱦᱚᱸᱭ ᱵᱩᱡᱽ ᱠᱮᱫᱟ, ᱫᱤᱞ ᱫᱟᱲᱮ ᱦᱚᱸᱭ ᱵᱩᱡᱽ ᱠᱮᱫᱟ᱾ ᱟᱫᱚ ᱚᱱᱟᱛᱮ ᱟᱭᱟᱝ ᱫᱟᱹᱦᱲᱤ ᱵᱚᱡ ᱠᱟᱛᱮ ᱴᱩᱠᱱᱤᱭ ᱮᱢᱟ ᱫᱮᱭᱟ, ᱚᱱᱟ ᱫᱟᱹᱦᱲᱤ ᱪᱟᱞ ᱟᱫᱮᱭᱟ᱾ ᱟᱨᱮ ᱢᱮᱛᱟᱭ ᱠᱟᱱᱟ, "ᱢᱟᱹᱭ, ᱛᱮᱦᱮᱧ ᱠᱷᱚᱱ ᱫᱚ ᱟᱢ ᱫᱚ ᱱᱚᱣᱟᱛᱮ ᱫᱷᱩᱛᱤᱜ ᱢᱮ, ᱫᱟᱹᱦᱲᱤᱜ ᱢᱮ, ᱟᱨ ᱟᱞᱮ ᱥᱟᱶ ᱞᱟᱹᱲᱦᱟᱹᱭ ᱢᱮ᱾ ᱟᱢ ᱫᱚ ᱠᱚᱲᱟ ᱜᱤᱫᱽᱨᱟᱹ ᱞᱮᱠᱟᱢ ᱠᱟᱹᱢᱤ ᱠᱮᱫᱟ᱾ ᱢᱤᱫᱴᱟᱝ ᱠᱩᱲᱤ ᱜᱤᱫᱽᱨᱟᱹ ᱡᱩᱫᱤ ᱱᱩᱱᱟᱹᱜ ᱮ ᱠᱟᱹᱢᱤ ᱫᱟᱲᱮᱭᱟᱜᱼᱟ, ᱮᱸᱰᱮᱠᱷᱟᱱ ᱫᱚ ᱪᱮᱫᱟᱜ ᱵᱟᱢ ᱞᱟᱹᱲᱦᱟᱹᱭᱟ ᱟᱢ ᱦᱚᱸ ᱟᱞᱮ ᱥᱚᱸᱜᱮ?" ᱮᱸᱰᱮᱠᱷᱟᱱ ᱚᱸᱰᱮ ᱠᱷᱚᱡ ᱜᱮᱠᱚ ᱥᱮᱱ ᱮᱱᱟ ᱨᱟᱡᱽᱢᱚᱦᱚᱞ, ᱟᱨ ᱨᱩᱠᱱᱤ ᱟᱨ ᱦᱤᱞᱤ ᱛᱮᱫ ᱠᱚ ᱵᱟᱧᱪᱟᱣ ᱠᱮᱫ ᱠᱤᱱᱟᱹ᱾ ᱢᱮᱱᱠᱷᱟᱱ ᱩᱱᱠᱤᱱᱟᱜ ᱵᱷᱚᱨᱚᱢ ᱫᱚᱠᱚ ᱱᱟᱥᱟᱣ ᱞᱮᱫ ᱛᱟᱹᱠᱤᱱ ᱜᱮᱭᱟ᱾ ᱚᱸᱰᱮ ᱠᱷᱚᱡ ᱠᱚ ᱟᱹᱜᱩ ᱠᱮᱫ ᱠᱤᱱᱟᱹ᱾ ᱮᱱᱦᱚᱸ ᱩᱱᱠᱤᱱ ᱦᱚᱸ ᱟᱹᱜᱩ ᱠᱟᱛᱮ ᱨᱮᱦᱚᱸ ᱟᱫᱚ ᱟᱠᱚ ᱴᱷᱮᱡ ᱜᱮ ᱴᱷᱟᱶ ᱫᱚᱠᱚ ᱮᱢᱟᱜ ᱠᱤᱱ ᱛᱟᱦᱮᱱᱟ᱾ ᱛᱚᱵᱮ ᱩᱱᱠᱤᱱ ᱦᱚᱸ ᱟᱡ ᱥᱚᱸᱜᱮ ᱠᱤᱱ ᱞᱟᱹᱲᱦᱟᱹᱭ ᱠᱟᱫᱟ, ᱟᱡ ᱥᱚᱸᱜᱮ ᱜᱮᱠᱤᱱ ᱞᱟᱹᱲᱦᱟᱹᱭ ᱠᱟᱫᱟ ᱩᱱᱠᱤᱱ ᱦᱚᱸ᱾ ᱟᱫᱚ ᱩᱱ ᱠᱷᱚᱱ ᱜᱮ ᱞᱟᱹᱲᱦᱟᱹᱭ ᱨᱮᱱᱟᱜ ᱤᱭᱟᱹ ᱫᱚ ᱵᱟᱹᱲᱛᱤᱭᱮᱱ ᱛᱟᱠᱚᱣᱟ᱾ ᱟᱨ ᱱᱚᱛᱮ ᱢᱚᱦᱟᱡᱚᱱ ᱠᱚᱢᱟ ᱟᱫᱚ ᱯᱟᱸᱡᱟᱭᱮᱫ ᱠᱚᱣᱟ ᱠᱚ, ᱱᱩᱠᱩ ᱦᱚᱲ ᱠᱚ ᱚᱠᱚᱭ ᱠᱟᱱᱟ ᱠᱚ, ᱱᱚᱰᱮ ᱠᱚ ᱛᱤᱞᱟᱹᱵᱚᱱᱤ ᱨᱮᱠᱚ ᱯᱟᱸᱡᱟᱭᱮᱫ ᱠᱚᱣᱟ, ᱵᱷᱚᱜᱽᱱᱟᱰᱤᱦᱤ ᱨᱮᱠᱚ ᱯᱟᱸᱡᱟᱭᱮᱫ ᱠᱚᱣᱟ, ᱠᱷᱚᱵᱚᱨ ᱠᱚ ᱦᱟᱛᱟᱣ ᱠᱮᱫᱟ᱾ ᱟᱨ ᱱᱚᱣᱟ ᱨᱮᱱᱟᱜ ᱤᱭᱟᱹ ᱫᱚ ᱮᱦᱚᱵ ᱮᱱᱟ, ᱞᱟᱹᱲᱦᱟᱹᱭ ᱫᱚ ᱮᱦᱚᱵ ᱮᱱᱟ ᱯᱟᱸᱪ ᱠᱟᱹᱴᱷᱤᱭᱟᱹ ᱨᱮᱱᱟᱜ ᱢᱤᱫ ᱜᱟᱰᱟ ᱫᱷᱟᱨᱮ ᱨᱮ, ᱠᱤᱱᱟᱨᱟᱢ ᱵᱷᱚᱠᱚᱛ ᱟᱨ ᱢᱚᱦᱮᱥ ᱫᱟᱨᱚᱜᱟ ᱠᱚ ᱜᱚᱡ ᱞᱮᱫ ᱠᱤᱱᱟᱹ᱾ ᱮᱱᱦᱤᱞᱳᱜ ᱠᱷᱚᱡ ᱜᱮ ᱞᱟᱹᱲᱦᱟᱹᱭ ᱫᱚ ᱵᱟᱹᱲᱛᱤ ᱤᱫᱤᱭᱮᱱᱟ᱾ ᱮᱱᱦᱤᱞᱳᱜ ᱠᱷᱚᱡ ᱜᱮ ᱟᱫᱚ ᱢᱚᱦᱟᱡᱚᱱ ᱠᱚᱦᱚᱸ ᱠᱚ ᱵᱟᱹᱲᱛᱤ ᱠᱮᱫᱟ᱾ ᱟᱨ ᱤᱭᱟᱹ ᱫᱚ ᱥᱟᱱᱛᱟᱲ ᱠᱚ ᱪᱮᱛᱟᱱ ᱨᱮ ᱟᱨᱚ ᱤᱭᱟᱹ ᱞᱟᱹᱜᱤᱫ ᱫᱚ, ᱠᱚᱪᱞᱚᱱ ᱞᱟᱹᱜᱤᱫ ᱫᱚ᱾ ᱟᱨ ᱤᱝᱨᱮᱡᱽ ᱠᱚᱦᱚᱸ ᱩᱱ ᱡᱚᱠᱷᱚᱡ ᱜᱮᱠᱚ ᱟᱨᱚ ᱠᱚ ᱵᱟᱹᱲᱛᱤ ᱤᱫᱤ ᱠᱮᱫᱟ, ᱪᱤᱠᱟᱹ ᱠᱟᱛᱮ ᱵᱚᱱ ᱥᱟᱥᱚᱱ ᱠᱚᱣᱟ ᱰᱷᱮᱨ ᱛᱮ᱾ ᱦᱮᱸ, ᱟᱨ ᱱᱤᱝᱠᱟ ᱠᱟᱛᱮ ᱜᱮ ᱰᱷᱮᱨ ᱮᱱᱟ᱾ ᱟᱫᱚ ᱟᱨ ᱢᱟᱨᱟᱝ ᱞᱟᱹᱲᱦᱟᱹᱭ ᱢᱟ ᱦᱩᱭᱮᱱ, ᱦᱟᱸᱰᱮ ᱱᱟᱰᱮ ᱞᱟᱹᱲᱦᱟᱹᱭ ᱢᱟ ᱦᱩᱭ ᱵᱟᱲᱟᱜ ᱠᱟᱱ ᱛᱟᱦᱮᱱ, ᱦᱩᱰᱤᱧ ᱞᱟᱹᱲᱦᱟᱹᱭ ᱢᱟ, ᱢᱟᱨᱟᱝ ᱞᱟᱹᱲᱦᱟᱹᱭ ᱢᱟ ᱦᱩᱭᱮᱱ ᱦᱩᱭᱟᱹᱞᱯᱩᱨ ᱨᱮ᱾ ᱦᱩᱭᱟᱹᱞᱯᱩᱨ ᱨᱮ ᱞᱟᱹᱲᱦᱟᱹᱭ ᱦᱩᱭᱩᱜ ᱚᱠᱛᱚ ᱟᱹᱰᱤ ᱥᱟᱸᱜᱮ ᱦᱚᱲ ᱜᱮᱠᱚ ᱡᱟᱣᱨᱟ ᱞᱮᱱᱟ᱾ ᱟᱨ ᱡᱟᱣᱨᱟ ᱠᱟᱛᱮ ᱚᱸᱰᱮ ᱫᱚ ᱥᱟᱱᱟᱢ ᱞᱮᱠᱟᱱ ᱦᱚᱲ ᱜᱮᱠᱚ ᱛᱟᱦᱮᱸ ᱠᱟᱱᱟ, ᱢᱟᱱᱮ ᱠᱩᱲᱤ ᱦᱚᱯᱚᱱ ᱠᱚᱦᱚᱸ ᱠᱚ ᱛᱟᱦᱮᱸ ᱠᱟᱱᱟ᱾ ᱩᱱᱠᱩ ᱫᱚ ᱞᱟᱦᱟ ᱠᱷᱚᱡ ᱜᱮᱠᱚ ᱵᱩᱡᱽ ᱠᱟᱫᱟ ᱞᱟᱹᱲᱦᱟᱹᱭ ᱦᱩᱭᱩᱜ ᱠᱟᱱᱟ᱾ ᱛᱟᱦᱞᱮ ᱩᱱᱠᱩ ᱫᱚ ᱟᱜᱼᱥᱟᱨ ᱠᱟᱹᱯᱤ, ᱡᱮᱢᱚᱱ ᱚᱸᱰᱮ ᱞᱟᱹᱲᱦᱟᱹᱭ ᱦᱩᱭᱩᱜᱼᱟ, ᱵᱟᱵᱟ ᱦᱚᱲᱟᱜ ᱚᱱᱟ ᱠᱚ ᱟᱞᱚ ᱠᱚᱢᱚᱜ ᱛᱟᱠᱚ ᱢᱟ, ᱞᱟᱹᱲᱦᱟᱹᱭ ᱨᱮᱱᱟᱜ ᱦᱟᱹᱛᱭᱟᱹᱨ ᱠᱚ, ᱚᱱᱟ ᱠᱚ ᱵᱤᱨ ᱵᱤᱨ ᱜᱟᱡᱟᱲ ᱜᱟᱡᱟᱲ ᱛᱮ ᱫᱤᱯᱤᱞ ᱠᱟᱛᱮ ᱠᱚ ᱤᱫᱤᱭᱟ᱾ ᱟᱨ ᱡᱚᱢᱟᱜ ᱫᱚ ᱚᱠᱟ ᱨᱮᱠᱚ ᱧᱟᱢᱟ ᱵᱟᱵᱟ ᱦᱚᱲ ᱫᱚ? ᱵᱟᱵᱟ ᱦᱚᱲ ᱫᱚ ᱡᱚᱢᱟᱜ ᱠᱚᱠᱚ ᱤᱫᱤᱭᱟᱠᱚ ᱠᱟᱱ ᱛᱟᱦᱮᱸ ᱠᱟᱱᱟ᱾ ᱱᱚᱝᱠᱟ ᱠᱟᱛᱮ ᱩᱱᱠᱩ ᱫᱚ ᱜᱚᱲᱚ ᱠᱚ ᱛᱟᱦᱮᱱ ᱠᱟᱱ ᱛᱟᱦᱮᱱᱟ ᱠᱩᱲᱤ ᱦᱚᱯᱚᱱ᱾ ᱟᱫᱚ ᱚᱸᱰᱮ ᱢᱟ ᱞᱟᱹᱲᱦᱟᱹᱭ ᱮᱦᱚᱵ ᱮᱱ, ᱵᱩᱨᱩ ᱪᱚᱴ ᱠᱷᱚᱡ ᱠᱚ ᱞᱟᱹᱲᱦᱟᱹᱭᱮᱫ ᱛᱟᱦᱮᱱ, ᱩᱱ ᱢᱟᱪᱚᱝ ᱩᱱᱠᱩ ᱢᱟᱠᱚ, ᱤᱝᱨᱮᱡᱽ ᱠᱚᱢᱟ ᱫᱚᱢᱮ ᱵᱩᱫᱽᱫᱷᱤᱭᱟᱱ ᱦᱚᱲ, ᱩᱱᱠᱩ ᱢᱟᱠᱚ ᱯᱷᱟᱸᱠᱟ ᱠᱚ ᱤᱭᱟᱹᱭᱮᱫ ᱵᱩᱫᱽᱫᱷᱤ ᱛᱮ, ᱵᱚᱱᱫᱷᱩᱠ ᱢᱟᱠᱚ ᱟᱲᱟᱜ ᱮᱫ, ᱩᱱ ᱢᱟ ᱴᱷᱩᱭᱮᱫ ᱠᱚ, ᱵᱟᱠᱚ ᱡᱚᱥᱮᱫ ᱠᱚ᱾ ᱛᱟᱦᱞᱮ ᱯᱟᱹᱛᱭᱟᱹᱣ ᱦᱩᱭᱮᱱ ᱛᱟᱠᱚᱣᱟ ᱥᱟᱱᱟᱢ ᱥᱟᱱᱛᱟᱲ ᱠᱚᱜᱮ, ᱛᱟᱦᱞᱮ ᱟᱵᱚᱨᱮᱱ ᱵᱚᱸᱜᱟ ᱵᱩᱨᱩ ᱫᱚ ᱟᱹᱰᱤ ᱠᱚ ᱥᱚᱠᱛᱤᱭᱟ, ᱱᱚᱜᱼᱚᱭ ᱵᱟᱵᱚᱱ ᱡᱚᱥᱚᱜ ᱠᱟᱱᱟ, ᱫᱮᱞᱟᱝ ᱛᱚᱵᱮ ᱵᱚᱱ ᱟᱬᱜᱚ ᱪᱟᱞᱟᱜᱼᱟ, ᱟᱨ ᱵᱚᱱ ᱥᱟᱱᱟᱢ ᱤᱝᱨᱮᱡᱽ ᱠᱚᱵᱚᱱ, ᱥᱤᱯᱟᱹᱦᱤ ᱠᱚᱵᱚᱱ ᱢᱟᱜ ᱜᱚᱡ ᱪᱟᱵᱟ ᱠᱚᱣᱟ᱾ ᱱᱚᱝᱠᱟ ᱫᱤᱞ ᱫᱟᱲᱮ ᱠᱟᱛᱮ ᱠᱚ ᱟᱬᱜᱚ ᱪᱟᱞᱟᱣ ᱮᱱᱟ᱾ ᱟᱬᱜᱚ ᱪᱟᱞᱟᱣᱮᱱ ᱠᱷᱟᱡ ᱠᱚ, ᱟᱨ ᱡᱚᱠᱷᱚᱱ ᱜᱮᱠᱚ ᱟᱬᱜᱚ ᱪᱟᱞᱟᱣ ᱮᱱᱟ, ᱩᱱᱜᱮ ᱟᱫᱚ ᱩᱱᱠᱩ ᱫᱚ ᱟᱸᱫᱷᱮ ᱢᱩᱫᱷᱮ ᱜᱩᱞᱤ ᱠᱚ ᱪᱟᱞᱟᱣ ᱠᱮᱫ ᱠᱷᱟᱡ ᱠᱚ, ᱟᱸᱫᱷᱮ ᱢᱩᱫᱷᱮ ᱩᱱᱠᱩ ᱥᱟᱱᱟᱢ ᱥᱟᱱᱛᱟᱲ ᱠᱚ ᱩᱰᱟᱹᱝ ᱪᱟᱞᱟᱜ ᱠᱟᱱᱟ, ᱡᱚᱛᱚ ᱠᱚ ᱜᱷᱚᱞᱴᱟᱜ ᱠᱟᱱᱟ, ᱢᱟᱭᱟᱝ ᱜᱟᱰᱟ ᱜᱮ ᱵᱮᱱᱟᱣ ᱮᱱᱟ, ᱢᱤᱫ ᱢᱤᱫ ᱛᱮᱠᱚ ᱡᱚᱛᱚ ᱠᱚ ᱵᱷᱤᱸᱫᱟᱹᱲᱚᱜ ᱠᱟᱱᱟ᱾ ᱱᱚᱣᱟ ᱧᱮᱞ ᱠᱟᱛᱮ ᱠᱟᱹᱱᱩ ᱦᱚᱸ ᱵᱟᱭ ᱛᱟᱦᱮᱸ ᱫᱟᱲᱮᱭᱟᱫᱟ, ᱩᱱᱤ ᱦᱚᱸᱭ ᱟᱬᱜᱚᱭᱮᱱᱟ᱾ ᱟᱬᱜᱚᱭᱮᱱ ᱠᱷᱟᱱ ᱫᱚ ᱞᱟᱹᱲᱦᱟᱹᱭ ᱴᱟᱺᱰᱤ ᱨᱮ ᱞᱟᱹᱲᱦᱟᱹᱭ ᱠᱮᱫᱟᱭᱮ, ᱩᱱᱤ ᱦᱚᱸ ᱞᱟᱹᱲᱦᱟᱹᱭ ᱴᱟᱺᱰᱤ ᱨᱮ ᱴᱷᱩᱭ ᱦᱚᱪᱚᱭᱮᱱᱟ᱾ ᱟᱫᱚ ᱩᱱᱤ ᱦᱚᱸᱭ ᱦᱩᱫᱤᱥ ᱠᱮᱫᱟ, ᱤᱧ ᱫᱚ ᱛᱟᱦᱞᱮ ᱛᱚ ᱱᱤᱛ ᱛᱤᱧ ᱜᱩᱡᱩᱜ ᱜᱮᱭᱟ, ᱛᱟᱦᱞᱮ ᱠᱷᱟᱡ ᱫᱚ ᱜᱚᱡ ᱞᱮᱱᱠᱷᱟᱡ ᱫᱚ ᱞᱟᱹᱲᱦᱟᱹᱭ ᱫᱚ ᱢᱩᱪᱟᱹᱫᱚᱜᱼᱟ ᱛᱚ᱾ ᱚᱱᱟ ᱦᱚᱛᱮᱡ ᱛᱮ ᱩᱱᱤ ᱫᱚ ᱯᱟᱹᱪ ᱮᱱᱟ, ᱡᱟᱦᱟᱸ ᱞᱮᱠᱟ ᱠᱟᱛᱮ ᱟᱨᱚ ᱛᱟᱭᱚᱢ ᱥᱮᱫ ᱜᱮ ᱨᱩᱣᱟᱹᱲ ᱮᱱᱟ᱾ ᱥᱤᱫᱩ ᱦᱚᱸᱭ ᱟᱬᱜᱚᱭᱮᱱᱟ, ᱩᱱᱤ ᱦᱚᱸᱭ ᱞᱟᱹᱲᱦᱟᱹᱭ ᱠᱮᱫᱟ, ᱩᱱᱤ ᱦᱚᱸᱭ ᱞᱟᱹᱲᱦᱟᱹᱭ ᱠᱮᱫ ᱨᱮ ᱩᱱᱤ ᱦᱚᱸᱠᱚ ᱴᱷᱩ ᱠᱮᱫᱮᱭᱟ᱾ ᱩᱱᱤ ᱦᱚᱸᱭ ᱟᱨᱚ ᱯᱟᱹᱪ ᱯᱟᱹᱪ ᱛᱮᱭ ᱫᱟᱹᱲ ᱠᱮᱫᱟ ᱡᱮ ᱵᱟᱧᱪᱟᱜ ᱦᱩᱭᱩᱜᱼᱟ, ᱛᱟᱭᱚᱢ ᱫᱟᱨᱟᱢ ᱠᱚ ᱟᱨᱚ ᱵᱟᱧᱪᱟᱣ ᱠᱚ ᱦᱩᱭᱩᱜᱼᱟ, ᱛᱤᱦᱤᱧ ᱜᱮ ᱜᱚᱡ ᱞᱮᱱᱠᱷᱟᱡ ᱫᱚ ᱵᱟᱝ ᱦᱩᱭᱩᱜᱼᱟ᱾ ᱟᱨ ᱱᱚᱝᱠᱟ ᱠᱟᱛᱮ ᱱᱩᱠᱩ ᱠᱩᱲᱤ ᱦᱚᱯᱚᱱ ᱠᱚ ᱡᱟᱦᱟᱸᱭ ᱠᱚ ᱛᱟᱦᱮᱸ ᱠᱟᱱᱟ, ᱨᱩᱠᱲᱤ ᱴᱩᱠᱲᱤ ᱛᱟᱠᱚ, ᱩᱱᱠᱩ ᱫᱚ ᱩᱱᱠᱤᱱ ᱠᱚ ᱥᱟᱵ ᱤᱫᱤ ᱠᱮᱫ ᱠᱤᱱᱟᱹ ᱵᱩᱨᱩ ᱥᱮᱫ, ᱜᱟᱡᱟᱲ ᱥᱮᱫ᱾ ᱟᱨ ᱡᱟᱦᱟᱸᱭ ᱠᱚ ᱵᱟᱡᱟᱣ ᱥᱟᱨᱮᱡ, ᱜᱚᱡ ᱥᱟᱨᱮᱡ ᱠᱚ ᱛᱟᱦᱮᱸᱭᱮᱱᱟ, ᱩᱱᱠᱩ ᱦᱚᱸᱠᱚ ᱤᱫᱤ ᱠᱮᱫ ᱠᱚᱣᱟ᱾ ᱚᱸᱰᱮ ᱨᱟᱱ ᱠᱚᱠᱚ ᱞᱟᱜᱟᱣᱟᱫ ᱠᱚᱣᱟ᱾ ᱚᱸᱰᱮ ᱠᱷᱚᱱ ᱠᱚ ᱤᱫᱤ ᱠᱮᱫ ᱠᱚᱣᱟ, ᱥᱤᱫᱩ ᱠᱟᱹᱱᱦᱩ ᱛᱟᱹᱠᱤᱱ ᱫᱚᱠᱚ ᱤᱫᱤ ᱠᱮᱫ ᱠᱤᱱᱟ ᱯᱤᱯᱲᱟᱹ ᱟᱹᱛᱩ ᱛᱮ᱾ ᱯᱤᱯᱲᱟᱹ ᱟᱹᱛᱩ ᱨᱮ ᱚᱸᱰᱮ ᱨᱩᱠᱲᱤ ᱴᱩᱠᱲᱤ ᱫᱚ ᱥᱤᱫᱩ ᱠᱟᱹᱱᱦᱩ ᱛᱟᱹᱠᱤᱱ ᱨᱟᱱ ᱠᱚ ᱞᱟᱜᱟᱣ ᱠᱟᱛᱮ ᱵᱮᱥ ᱠᱤᱱ ᱨᱮᱱᱟᱜ ᱠᱤᱱ ᱪᱮᱥᱴᱟ ᱞᱮᱫᱟ᱾ ᱟᱫᱚ ᱱᱚᱛᱮ ᱤᱝᱨᱮᱡᱽ ᱥᱟᱦᱮᱵᱽ ᱠᱚᱠᱚ ᱞᱟᱹᱭ ᱠᱮᱫᱟ, ᱡᱟᱦᱟᱸᱭ ᱜᱮ ᱥᱤᱫᱩ ᱠᱟᱹᱱᱦᱩ ᱛᱟᱹᱠᱤᱱ ᱠᱚ ᱥᱟᱵ ᱠᱤᱱᱟᱹ, ᱩᱱᱠᱤᱱ ᱜᱮ 5000 ᱠᱟᱛᱮ ᱴᱟᱠᱟ ᱞᱮ ᱮᱢᱟ ᱠᱚᱣᱟ᱾ ᱟᱫᱚ ᱚᱱᱟ ᱠᱟᱛᱷᱟ ᱟᱸᱡᱚᱢ ᱠᱟᱛᱮ ᱥᱤᱫᱩ ᱠᱟᱹᱱᱦᱩ ᱛᱟᱹᱠᱤᱱ ᱫᱚ ᱦᱟᱸᱰᱮ ᱱᱟᱰᱮ ᱠᱤᱱ ᱢᱤᱫ ᱡᱟᱭᱜᱟ ᱨᱮ ᱵᱟᱝ ᱛᱟᱦᱮᱸ ᱠᱟᱛᱮ ᱵᱤᱨ ᱜᱟᱡᱟᱲ ᱨᱮ, ᱡᱟᱦᱟᱸ ᱜᱟᱡᱟᱲ ᱨᱮ, ᱡᱟᱦᱟᱸ ᱟᱹᱛᱩ ᱨᱮ ᱦᱟᱸᱰᱮ ᱱᱟᱰᱮ ᱠᱤᱱ ᱛᱟᱦᱮᱸ ᱟᱹᱪᱩᱨᱚᱜ ᱠᱟᱱ ᱛᱟᱦᱮᱱᱟ᱾ ᱱᱚᱣᱟ ᱠᱟᱛᱷᱟ ᱫᱚ ᱨᱩᱠᱱᱤ ᱴᱩᱠᱱᱤ ᱛᱟᱹᱠᱤᱱ ᱫᱚᱠᱤᱱ ᱵᱟᱰᱟᱭᱮᱫ ᱛᱟᱦᱮᱱᱟ᱾ ᱩᱱᱠᱤᱱ ᱞᱟᱹᱜᱤᱫ ᱡᱚᱢᱟᱜ ᱫᱚ ᱩᱱᱠᱤᱱ ᱜᱮᱠᱤᱱ ᱤᱫᱤᱭᱮᱫ ᱛᱟᱦᱮᱸ ᱠᱟᱱᱟ᱾ ᱨᱟᱱ ᱦᱚᱸᱠᱤᱱ ᱤᱫᱤᱭᱟ ᱟᱨ ᱞᱟᱜᱟᱣ ᱠᱤᱱᱟ, ᱢᱟᱱᱮ ᱩᱱᱠᱤᱱ ᱵᱮᱥ ᱠᱤᱱ ᱞᱟᱹᱜᱤᱫ ᱠᱤᱱ ᱪᱮᱥᱴᱟᱭᱮᱫ ᱛᱟᱦᱮᱸ ᱠᱟᱱᱟ᱾ ᱟᱨ ᱦᱟᱸᱰᱮ ᱱᱟᱰᱮ ᱞᱟᱹᱲᱦᱟᱹᱭ ᱠᱚ ᱦᱩᱭᱩᱜ ᱠᱟᱱ ᱛᱟᱦᱮᱱᱟ, ᱚᱠᱟ ᱠᱚᱨᱮ ᱛᱤᱱᱟᱹᱜ ᱦᱚᱲ ᱠᱚ ᱠᱚᱪᱞᱚᱱᱮᱫ ᱠᱚᱣᱟ, ᱚᱱᱟ ᱠᱚ ᱠᱷᱚᱵᱚᱨ ᱠᱚᱠᱤᱱ ᱟᱹᱜᱩᱭᱮᱫ ᱛᱟᱦᱮᱸ ᱠᱟᱱᱟ᱾ ᱟᱨ ᱩᱱ ᱡᱚᱠᱷᱟᱡ ᱜᱮ ᱚᱱᱟ 30 ᱱᱚᱵᱷᱮᱢᱵᱚᱨ ᱨᱮ ᱢᱟᱨᱥᱟᱞ ᱞᱚ ᱡᱟᱹᱨᱤ ᱞᱮᱱᱟ, 10 ᱱᱚᱵᱷᱮᱢᱵᱚᱨ ᱨᱮ᱾ ᱦᱮᱸ, ᱢᱟᱨᱥᱟᱞ ᱞᱚ ᱡᱟᱹᱨᱤ ᱞᱮᱱᱟ᱾ ᱟᱨ ᱱᱚᱣᱟ ᱨᱮᱱᱟᱜ ᱠᱷᱚᱵᱚᱨ ᱠᱚᱠᱤᱱ ᱟᱹᱜᱩᱭᱟ᱾ ᱟᱨ ᱩᱱᱠᱩ ᱫᱚ ᱟᱛᱳ ᱨᱮᱱ ᱦᱚᱲ ᱠᱚ ᱫᱟᱹᱲᱮᱫ ᱛᱟᱦᱮᱱᱟ ᱵᱚᱛᱚᱨ ᱛᱮ, ᱟᱛᱳ ᱵᱟᱹᱜᱤ ᱠᱟᱛᱮ, ᱜᱟᱹᱭ ᱠᱟᱰᱟ ᱠᱚ ᱞᱟᱜᱟ ᱠᱟᱛᱮ ᱵᱤᱨ ᱵᱩᱨᱩ ᱨᱮᱠᱚ ᱛᱟᱦᱮᱱ ᱠᱟᱱ ᱛᱟᱦᱮᱸ ᱠᱟᱱᱟ᱾ ᱟᱫᱚ ᱚᱱᱟ ᱠᱚ ᱦᱚᱲ ᱠᱚ ᱫᱟᱹᱲ ᱧᱮᱞᱛᱮ ᱨᱩᱠᱢᱤᱱᱤ ᱛᱟᱹᱠᱤᱱ ᱫᱚ ᱪᱟᱞᱟᱣ ᱠᱟᱛᱮ ᱥᱟᱫᱚᱢ ᱛᱮᱠᱤᱱ ᱪᱟᱞᱟᱜᱼᱟ, ᱞᱟᱹᱭ ᱟᱹᱠᱤᱱ ᱡᱮ, "ᱟᱞᱚᱯᱮ, ᱟᱞᱚᱯᱮ ᱫᱟᱹᱲᱟ, ᱟᱵᱚ ᱫᱚ ᱞᱟᱹᱲᱦᱟᱹᱭ ᱠᱟᱛᱮ ᱜᱮᱵᱚᱱ ᱵᱟᱧᱪᱟᱜᱼᱟ, ᱫᱟᱹᱲ ᱞᱮᱠᱷᱟᱡ ᱫᱚ ᱪᱤᱠᱟᱹ ᱛᱮᱵᱚᱱ ᱵᱟᱧᱪᱟᱜᱼᱟ?" ᱟᱫᱚ ᱱᱚᱝᱠᱟ ᱠᱟᱛᱮ ᱠᱚ ᱯᱷᱟᱹᱫ ᱠᱚ ᱟᱛᱮ ᱮ ᱫᱟᱬᱟᱱ ᱠᱟᱱ ᱛᱟᱦᱮᱸ ᱠᱟᱱᱟ ᱨᱩᱠᱢᱤᱱᱤ ᱫᱚ᱾ ᱟᱫᱚ ᱢᱤᱫ ᱫᱤᱱ ᱫᱚ ᱵᱤᱨ ᱜᱟᱡᱟᱲ ᱜᱟᱡᱟᱲ ᱛᱮᱜᱮ ᱯᱷᱟᱹᱫ ᱠᱚ ᱟᱛᱮ ᱠᱚ ᱪᱟᱞᱟᱜ ᱠᱟᱱᱟ᱾ ᱟᱨ ᱥᱟᱦᱮᱵᱽ ᱦᱚᱸ ᱩᱱ ᱫᱚᱠᱚ ᱯᱟᱸᱡᱟᱭᱮᱫ ᱠᱚᱣᱟ ᱯᱷᱟᱹᱫ ᱠᱚ ᱚᱠᱟ ᱠᱚᱨᱮ ᱠᱚ ᱛᱟᱦᱮᱱ ᱠᱟᱱᱟ᱾ ᱟᱨ ᱥᱤᱫᱩ ᱠᱟᱹᱱᱦᱩ ᱛᱟᱹᱠᱤᱱ ᱡᱚᱵᱚᱨ ᱠᱚ ᱯᱟᱸᱡᱟᱭᱮᱫ ᱠᱤᱱᱟ ᱩᱱ ᱫᱚ᱾ ᱛᱟᱦᱚᱞᱮ ᱠᱷᱟᱡ ᱫᱚ ᱡᱚᱠᱷᱚᱱ ᱜᱮ ᱨᱩᱠᱢᱤᱱᱤ ᱫᱚᱭ ᱧᱮᱞ ᱧᱟᱢ ᱠᱮᱫ ᱠᱚᱣᱟ ᱤᱭᱟᱹ ᱠᱚ, ᱥᱟᱦᱮᱵᱽ ᱠᱚ, ᱛᱚᱠᱷᱚᱱ ᱜᱮ ᱩᱱᱤᱭᱟᱜ ᱢᱟᱭᱟᱝ ᱫᱚ ᱞᱚᱞᱚ ᱜᱚᱫ ᱮᱱ ᱛᱟᱭᱟ᱾ ᱛᱚ ᱛᱮᱨᱟᱝ ᱠᱮᱫ ᱠᱚᱣᱟᱭ ᱩᱱᱠᱩ ᱤᱝᱨᱮᱡᱽ ᱠᱚᱫᱚ᱾ ᱡᱟᱦᱟᱸ ᱥᱟᱨ ᱛᱮᱜᱮ ᱛᱮᱨᱟᱝ ᱮᱫ ᱠᱚᱣᱟ, ᱚᱱᱟ ᱛᱮᱜᱮ ᱠᱚ ᱜᱩᱲᱫᱟᱹᱝ ᱩᱛᱟᱹᱨᱚᱜ ᱠᱟᱱᱟ᱾ ᱪᱮᱫᱟᱜ ᱥᱮ ᱚᱱᱟ ᱥᱟᱨ ᱨᱮᱫᱚ ᱵᱤᱥ ᱞᱟᱜᱟᱣ ᱛᱟᱦᱮᱸ ᱠᱟᱱᱟ᱾ ᱚᱱᱟ ᱫᱚ ᱡᱟᱦᱟᱸ ᱴᱷᱮᱡ ᱜᱮᱢ ᱡᱚᱥᱚᱜᱼᱟ, ᱚᱱᱟ ᱵᱤᱥ ᱫᱚ ᱯᱟᱥᱱᱟᱣ ᱠᱟᱛᱮᱢ ᱚᱸᱰᱮ ᱜᱮ ᱩᱱᱤ ᱫᱚ ᱜᱩᱨ ᱩᱛᱟᱹᱨᱚᱜᱼᱟ᱾ ᱟᱫᱚ ᱱᱚᱝᱠᱟ ᱠᱟᱛᱮ ᱟᱹᱰᱤ ᱦᱚᱲ ᱜᱮᱠᱚ ᱟᱠᱚᱨᱮᱱ ᱯᱷᱟᱹᱫ ᱠᱚᱦᱚᱸ ᱠᱚ ᱵᱟᱡᱟᱣ ᱦᱚᱪᱚᱭᱮᱱᱟ, ᱟᱠᱚ ᱦᱚᱸ ᱟᱹᱰᱤ ᱟᱢᱫᱟ ᱜᱮᱠᱚ ᱜᱚᱡ ᱠᱮᱫ ᱠᱚᱣᱟ ᱠᱚ᱾ ᱟᱨ ᱱᱩᱠᱩ ᱫᱚ ᱟᱫᱚᱢ ᱠᱚᱫᱚ ᱠᱚ ᱫᱟᱹᱲ ᱦᱚᱸᱠᱚ ᱫᱟᱹᱲ ᱠᱮᱫᱟ᱾ ᱟᱨ ᱚᱸᱰᱮ ᱜᱮ ᱨᱩᱠᱩᱭ ᱫᱚᱠᱚ ᱴᱷᱩ ᱵᱟᱡᱟᱣ ᱠᱮᱫᱮ ᱛᱮ ᱜᱩᱨ ᱩᱛᱟᱹᱨ ᱮᱱᱟᱭᱮ᱾ ᱟᱨ ᱩᱱᱤ ᱫᱚ ᱜᱩᱨ ᱮᱱᱟᱭᱮ, ᱜᱩᱨ ᱠᱟᱛᱮᱫ 1855 ᱥᱟᱞ ᱨᱮᱱᱟᱜ 5ᱮᱭ ᱯᱷᱮᱵᱽᱨᱩᱣᱟᱨᱤ ᱨᱮᱱᱟᱜ ᱥᱚᱝᱵᱟᱫ ᱵᱷᱟᱥᱠᱚᱨ ᱨᱮ ᱩᱱᱠᱩ ᱩᱰᱩᱠ ᱞᱮᱱᱟ, 27ᱮ ᱡᱟᱱᱩᱣᱟᱨᱤ 1855 ᱦᱤᱞᱳᱜ ᱵᱷᱟᱜᱚᱞᱯᱩᱨ ᱥᱩᱨ ᱥᱩᱯᱩᱨ ᱨᱮ ᱠᱚᱲᱟ ᱦᱚᱯᱚᱱ ᱥᱟᱡᱽᱛᱮ ᱵᱮᱥ ᱠᱟᱛᱮ ᱠᱩᱲᱤ ᱦᱚᱯᱚᱱᱟᱜ ᱜᱚᱡ ᱦᱚᱲᱢᱚ ᱧᱟᱢ ᱞᱮᱱᱟ᱾ ᱢᱮᱱᱠᱷᱟᱱ ᱩᱱᱤᱜᱮ ᱨᱩᱠᱱᱤ ᱠᱟᱱᱟᱭ ᱢᱮᱱᱛᱮ ᱚᱱᱟ ᱨᱮᱱᱟᱜ ᱯᱨᱚᱢᱟᱱ ᱫᱚ ᱵᱟᱝ ᱧᱟᱢ ᱠᱟᱱᱟ᱾ ᱚᱱᱟᱛᱮ ᱨᱩᱠᱱᱤᱭᱟᱜ ᱜᱩᱡᱩᱜ ᱢᱟᱦᱟ ᱫᱚ ᱴᱷᱤᱠ ᱥᱟᱺᱦᱤᱡ ᱫᱚ ᱵᱟᱝ ᱧᱟᱢ ᱠᱟᱱᱟ᱾ ᱨᱩᱠᱱᱤ ᱦᱚᱸ ᱜᱩᱡᱩᱜ ᱦᱟᱹᱵᱤᱡ ᱜᱮᱭ ᱞᱟᱹᱲᱦᱟᱹᱭ ᱟᱠᱟᱫᱟ᱾ ᱞᱟᱹᱲᱦᱟᱹᱭ ᱞᱟᱹᱲᱦᱟᱹᱭ ᱛᱮᱜᱮ ᱩᱱᱤ ᱦᱚᱸᱭ ᱜᱚᱡ ᱟᱠᱟᱱᱟ᱾ ᱱᱚᱣᱟ ᱜᱮ ᱟᱫᱚ ᱵᱟᱹᱧ ᱞᱟᱹᱭ ᱟᱵᱚᱱᱟ ᱰᱷᱮᱨ ᱫᱚ, ᱛᱮᱦᱮᱧ ᱫᱚ ᱱᱤᱱᱟᱹᱜ ᱜᱤᱧ ᱞᱟᱹᱭ ᱟᱵᱚᱱ ᱠᱟᱱᱟ᱾ ᱦᱮᱸ, ᱡᱚᱦᱟᱨ᱾ ᱦᱮᱸ, ᱡᱚᱦᱟᱨ ᱜᱮ ᱫᱟᱹᱭ᱾ ᱟᱹᱰᱤ ᱱᱟᱯᱟᱭ ᱱᱟᱯᱟᱭ ᱠᱟᱛᱷᱟ᱾ ᱥᱟᱹᱨᱤᱜᱮ ᱱᱚᱜᱼᱚᱭ ᱡᱮ ᱠᱩᱲᱤ ᱦᱚᱯᱚᱱᱟᱜ ᱱᱚᱜᱼᱚᱭ ᱡᱮ ᱟᱞᱟᱭ, ᱟᱵᱚ ᱠᱚᱲᱟ ᱦᱚᱯᱚᱱ ᱥᱚᱢᱟᱱ ᱞᱟᱹᱲᱦᱟᱹᱭ ᱫᱟᱲᱮᱭᱟᱜᱼᱟ ᱵᱚᱱ, ᱱᱚᱣᱟ ᱨᱮᱱᱟᱜ ᱡᱟᱦᱟᱸ ᱢᱤᱫᱴᱟᱝ ᱥᱟᱸᱫᱮᱥ ᱱᱩᱠᱤᱱ ᱨᱩᱛᱱᱤ ᱴᱩᱠᱱᱤ ᱡᱟᱦᱟᱸ ᱟᱵᱚ ᱠᱚ ᱛᱟᱞᱟᱨᱮ ᱱᱚᱜᱼᱚᱭ ᱢᱤᱫᱴᱟᱝ ᱦᱩᱞ ᱨᱮᱱᱟᱜ ᱢᱤᱫᱴᱟᱝ, ᱱᱚᱣᱟ ᱦᱚᱸ ᱢᱤᱫᱴᱟᱝ ᱦᱟᱹᱴᱤᱧ ᱠᱟᱱ ᱜᱮᱭᱟ᱾ ᱟᱨ ᱱᱚᱣᱟ ᱠᱚᱫᱚ ᱩᱱᱟᱹᱜ ᱵᱟᱝ ᱦᱟᱭᱞᱟᱭᱤᱴ ᱟᱠᱟᱱᱟ, ᱵᱟᱝ ᱥᱚᱫᱚᱨ ᱟᱠᱟᱱᱟ, ᱵᱟᱝ ᱥᱚᱫᱚᱨᱚᱜ ᱠᱟᱱᱟ᱾ ᱟᱫᱚ ᱟᱵᱚ ᱡᱟᱦᱟᱸ ᱛᱤᱱᱟᱹᱜ ᱜᱮ ᱛᱤᱨᱞᱟᱹ ᱦᱚᱯᱚᱱ ᱠᱚ ᱢᱮᱱᱟᱜ ᱵᱚᱱᱟ, ᱟᱫᱚ ᱟᱵᱚ ᱠᱚᱜᱮ ᱱᱚᱣᱟ ᱠᱚᱵᱚᱱ ᱥᱚᱫᱚᱨ ᱞᱮᱠᱷᱟᱱ ᱱᱟᱯᱟᱭᱚᱜᱼᱟ᱾ ᱟᱨ ᱫᱟᱹᱭ ᱥᱩᱵᱷᱚᱫᱨᱟ ᱦᱟᱸᱥᱫᱟ, ᱱᱩᱱᱟᱹᱜ ᱱᱟᱯᱟᱭ ᱱᱟᱯᱟᱭ ᱠᱟᱛᱷᱟ ᱠᱚ ᱵᱤᱱ ᱞᱟᱹᱭᱟᱫ ᱵᱚᱱᱟ, ᱢᱟᱱᱮ ᱥᱟᱹᱨᱤᱜᱮ ᱡᱤᱣᱤ ᱠᱚ ᱞᱚᱞᱚ ᱜᱚᱫᱚᱜᱼᱟ, ᱦᱳᱭ, ᱡᱤᱣᱤ ᱠᱚ ᱵᱷᱮᱜᱟᱨ ᱞᱮᱠᱟ ᱵᱩᱡᱷᱟᱹᱣ ᱜᱚᱫᱚᱜᱼᱟ᱾ ᱱᱚᱜᱼᱚᱭ ᱡᱮ ᱱᱩᱱᱟᱹᱜ ᱢᱤᱫᱴᱟᱝ ᱨᱚᱰᱚᱡ ᱚᱠᱟ ᱠᱟᱱᱟ, ᱠᱚᱪᱞᱚᱱ ᱚᱠᱟ ᱠᱟᱱᱟ, ᱱᱚᱣᱟ ᱫᱚ ᱠᱩᱲᱤ ᱦᱚᱯᱚᱱ ᱠᱚ ᱵᱟᱲᱟᱭ ᱫᱟᱲᱮᱭᱟᱜᱼᱟ᱾ ᱱᱚᱜᱼᱚᱭ ᱱᱩᱱᱟᱹᱜ ᱜᱟᱱ ᱦᱟᱨᱠᱮᱛ ᱥᱟᱥᱮᱛ ᱥᱟᱦᱟᱣ ᱠᱟᱛᱮ ᱞᱟᱹᱲᱦᱟᱹᱭ ᱨᱮ ᱟᱬᱜᱚᱱ ᱛᱤᱱ ᱢᱟᱨᱟᱝ ᱫᱤᱞ, ᱱᱚᱣᱟ ᱫᱚ ᱱᱚᱰᱮ ᱠᱷᱚᱱ ᱜᱮ ᱵᱩᱡᱷᱟᱹᱜᱼᱟ᱾ ᱟᱨ 30 ᱡᱩᱱ ᱨᱮᱱᱟᱜ ᱡᱟᱦᱟᱸ ᱞᱟᱹᱲᱦᱟᱹᱭ ᱠᱟᱹᱦᱱᱤ ᱠᱚᱵᱚᱱ ᱵᱟᱲᱟᱭᱟ, ᱚᱱᱟ ᱵᱷᱤᱛᱤᱨ ᱨᱮ ᱛᱤᱱᱟᱹᱜ ᱠᱩᱲᱤ ᱦᱚᱯᱚᱱ ᱠᱚ ᱟᱠᱚᱣᱟᱜ ᱡᱤᱣᱤ ᱠᱚ ᱟᱞᱟᱭ ᱞᱮᱜᱼᱟ, ᱦᱚᱭᱛᱳ ᱟᱹᱰᱤ ᱜᱟᱱ ᱜᱮ ᱫᱟᱱᱟᱝ ᱮᱱᱟ, ᱟᱹᱰᱤ ᱜᱟᱱ ᱜᱮᱠᱚ ᱫᱟᱱᱟᱝ ᱠᱮᱫ ᱛᱟᱵᱚᱱᱟ᱾ ᱟᱫᱚ ᱡᱟᱦᱟᱸ ᱛᱤᱱᱟᱹᱜ ᱜᱮᱵᱚᱱ ᱛᱩᱢᱟᱹᱞ ᱧᱟᱢ ᱫᱟᱲᱮᱭᱟᱜᱼᱟ, ᱡᱟᱦᱟᱸ ᱛᱤᱱᱟᱹᱜ ᱜᱮᱵᱚᱱ ᱯᱟᱱᱛᱮ ᱧᱟᱢ ᱫᱟᱲᱮᱭᱟᱜᱼᱟ, ᱠᱷᱚᱡᱽ ᱠᱷᱚᱵᱚᱨ ᱵᱚᱱ ᱫᱚᱦᱚ ᱫᱟᱲᱮᱭᱟᱜᱼᱟ, ᱩᱱᱟᱹᱜ ᱜᱮ ᱱᱟᱯᱟᱭᱚᱜᱼᱟ᱾ ᱟᱨ ᱫᱟᱹᱭ ᱛᱤᱠᱤᱱ ᱡᱟᱦᱟᱸ ᱞᱮᱠᱟ ᱠᱤᱱ ᱞᱟᱹᱭᱟᱫ ᱵᱚᱱᱟ ᱡᱮ ᱨᱩᱛᱱᱤ ᱴᱩᱠᱱᱤ ᱨᱮᱱᱟᱜ ᱠᱟᱛᱷᱟ, ᱡᱟᱦᱟᱸ ᱛᱚ ᱱᱚᱣᱟ ᱫᱚ ᱥᱟᱹᱨᱤ ᱩᱛᱟᱹᱨ ᱥᱟᱹᱨᱤᱭᱟᱜ ᱜᱷᱚᱴᱚᱱᱟ ᱠᱟᱱᱟ᱾ ᱟᱨ ᱱᱚᱣᱟ ᱠᱚᱫᱚ ᱥᱟᱵ ᱫᱚᱦᱚ ᱟᱹᱰᱤ ᱜᱮ ᱡᱟᱹᱨᱩᱲ ᱠᱟᱱᱟ᱾ ᱟᱨ ᱱᱚᱣᱟ ᱠᱷᱟᱹᱛᱤᱨ ᱛᱮ ᱟᱵᱚᱣᱟᱜ ᱡᱟᱦᱟᱸ ᱦᱚᱲᱢᱚ ᱨᱮᱱᱟᱜ ᱢᱟᱭᱟᱝ, ᱚᱱᱟ ᱞᱚᱞᱚ ᱫᱚᱨᱠᱟᱨ ᱠᱟᱱᱟ᱾ ᱡᱮ ᱥᱟᱦᱮᱵ ᱠᱚ, ᱫᱤᱠᱩ ᱠᱚ ᱪᱮᱫ ᱞᱮᱠᱟ ᱠᱚ ᱨᱚᱰᱚᱡ ᱞᱮᱫ ᱵᱚᱱᱟ, ᱪᱮᱫ ᱞᱮᱠᱟ ᱠᱚ ᱠᱚᱪᱞᱚᱱ ᱞᱮᱫ ᱵᱚᱱᱟ, ᱚᱱᱟ ᱠᱚ ᱵᱟᱰᱟᱭ ᱫᱚᱨᱠᱟᱨ ᱠᱟᱱᱟ ᱥᱟᱱᱛᱟᱲ ᱥᱟᱶᱛᱟ ᱨᱤᱱ ᱛᱤᱨᱞᱟᱹ ᱦᱚᱯᱚᱱ, ᱡᱟᱛᱮ ᱟᱨ ᱱᱚᱜᱼᱚᱭ ᱡᱮ ᱵᱟᱹᱲᱤᱡ ᱦᱚᱨ ᱰᱟᱦᱟᱨ ᱠᱚᱠᱚ ᱯᱟᱸᱡᱟᱭᱮᱫᱼᱟ, ᱡᱟᱦᱟᱸ ᱛᱤᱱᱟᱹᱜ ᱜᱮ ᱟᱵᱚᱨᱮᱱ ᱠᱩᱲᱤ ᱜᱤᱫᱽᱨᱟᱹ ᱠᱚ ᱫᱤᱠᱩ ᱠᱚᱴᱷᱮᱱ ᱠᱚᱠᱚ ᱡᱟᱶᱟᱭᱚᱜ ᱠᱟᱱᱟ, ᱟᱫᱚ ᱱᱚᱝᱠᱟᱱᱟᱜ ᱠᱟᱛᱷᱟ ᱡᱩᱫᱤ ᱵᱟᱠᱚ ᱵᱟᱰᱟᱭ ᱛᱤᱭᱩᱜᱟ, ᱩᱱᱠᱩᱣᱟᱜ ᱡᱩᱫᱤ ᱵᱮᱥ ᱵᱮᱥ ᱠᱟᱛᱷᱟ ᱜᱮᱠᱚ ᱵᱟᱰᱟᱭ ᱠᱟᱜᱼᱟ, ᱛᱟᱦᱚᱞᱮ ᱫᱚ ᱱᱚᱣᱟ ᱠᱚᱫᱚ ᱴᱮᱠᱟᱣ ᱫᱟᱨᱟᱢ ᱫᱚ ᱚᱦᱚ ᱜᱮ ᱥᱚᱢᱵᱷᱚᱵᱚᱜᱼᱟ᱾ ᱟᱫᱚ ᱩᱱᱟᱹᱜ ᱱᱟᱯᱟᱭ ᱥᱟᱛᱟᱢ, ᱱᱚᱣᱟ ᱠᱚ ᱛᱟᱞᱟᱨᱮ ᱧᱮᱞᱚᱜᱚᱜ ᱠᱟᱱᱟ ᱱᱚᱜᱼᱚᱭ ᱡᱮ ᱟᱯᱟ ᱵᱟᱨᱮ ᱠᱚ, ᱡᱟᱦᱟᱸ ᱟᱹᱛᱩ ᱦᱚᱲ ᱠᱚ ᱢᱮᱥᱟ ᱠᱟᱛᱮ ᱫᱟᱹᱦᱲᱤ ᱠᱚ ᱮᱢᱟᱫ ᱠᱤᱱᱟ, ᱞᱟᱹᱲᱦᱟᱹᱭ ᱵᱤᱱ ᱢᱮᱱᱛᱮ᱾ ᱟᱹᱠᱤᱱ ᱦᱚᱸ ᱱᱚᱜᱼᱚᱭ ᱞᱟᱹᱲᱦᱟᱹᱭ ᱨᱮ ᱥᱮᱞᱮᱫ ᱠᱟᱛᱮ ᱱᱚᱜᱼᱚᱭ ᱱᱩᱱᱟᱹᱜ ᱱᱟᱯᱟᱭ, ᱡᱟᱦᱟᱸ ᱞᱮᱠᱟ ᱡᱚᱢᱟᱜ ᱤᱫᱤ, ᱡᱟᱦᱟᱸ ᱞᱮᱠᱟ ᱨᱟᱱ ᱞᱟᱜᱟᱣ ᱠᱚᱨᱮᱱᱟᱜ ᱠᱟᱛᱷᱟ ᱠᱚ ᱵᱚᱱ ᱟᱸᱡᱚᱢᱮᱜᱼᱟ᱾ ᱟᱫᱚ ᱱᱚᱣᱟ ᱠᱚ, ᱱᱚᱜᱼᱚᱭ ᱡᱮ ᱛᱤᱨᱞᱟᱹ ᱦᱚᱯᱚᱱ ᱛᱤᱱᱟᱹᱜ ᱠᱚ ᱠᱷᱟᱴᱟᱣ ᱞᱮᱱᱟ, ᱪᱮᱫ ᱠᱚᱠᱚ ᱪᱮᱠᱟ ᱞᱮᱫ ᱛᱟᱦᱮᱸᱫ, ᱚᱱᱟ ᱠᱚᱫᱚ ᱟᱵᱚ ᱵᱟᱰᱟᱭ ᱟᱹᱰᱤ ᱜᱮ ᱫᱚᱨᱠᱟᱨ ᱠᱟᱱᱟ᱾ ᱟᱨ ᱫᱟᱹᱭ, ᱱᱚᱝᱠᱟᱱ ᱥᱟᱛᱟᱢ ᱟᱨᱦᱚᱸ ᱵᱚᱱ ᱥᱟᱯᱲᱟᱣᱟ ᱟᱨ ᱱᱚᱝᱠᱟ ᱜᱮ ᱟᱨᱦᱚᱸ ᱵᱚᱱ ᱜᱟᱯᱟᱞᱢᱟᱨᱟᱣ ᱛᱟᱞᱟᱛᱮ ᱱᱚᱣᱟ ᱠᱚᱵᱚᱱ ᱟᱹᱜᱩᱭ ᱛᱟᱵᱚᱱᱟ᱾ ᱟᱨ ᱱᱚᱝᱠᱟ ᱜᱮ ᱟᱵᱚᱣᱟᱜ ᱡᱟᱦᱟᱸ ᱟᱞᱟᱭ, ᱟᱵᱚᱣᱟᱜ ᱡᱟᱦᱟᱸ ᱮᱱᱮᱢ, ᱛᱤᱨᱞᱟᱹ ᱦᱚᱯᱚᱱᱟᱜ, ᱠᱩᱲᱤ ᱦᱚᱯᱚᱱᱟᱜ, ᱱᱚᱣᱟ ᱠᱚᱵᱚᱱ ᱞᱟᱹᱭ ᱥᱚᱫᱚᱨ ᱛᱟᱵᱚᱱᱟ, ᱫᱤᱥᱚᱢ ᱠᱚ ᱦᱚᱲ ᱠᱚ ᱛᱟᱞᱟ ᱨᱮᱵᱚᱱ ᱯᱟᱥᱱᱟᱣᱟ᱾ ᱟᱫᱚ ᱚᱱᱟ ᱠᱷᱟᱹᱛᱤᱨ ᱱᱮᱦᱚᱨ ᱛᱟᱦᱮᱸᱭᱮᱱᱟ ᱟᱨ ᱟᱹᱰᱤ ᱟᱹᱰᱤ ᱥᱟᱨᱦᱟᱣ ᱫᱟᱹᱭ᱾ ᱟᱨ ᱱᱚᱝᱠᱟ ᱜᱮ ᱫᱤᱱ ᱜᱮᱵᱚᱱ ᱜᱟᱯᱟᱞ ᱢᱟᱨᱟᱣ ᱜᱮᱭᱟ ᱟᱨ ᱢᱤᱫ ᱜᱷᱟᱹᱲᱤᱡ ᱫᱚ ᱚᱱᱠᱟ ᱜᱮ ᱵᱩᱡᱷᱟᱹᱣ ᱜᱚᱫᱚᱜ ᱜᱮᱭᱟ, ᱥᱟᱹᱨᱤᱜᱮ ᱱᱩᱱᱟᱹᱜ ᱢᱤᱫᱴᱟᱝ ᱡᱤᱣᱤ ᱟᱞᱟᱭ ᱠᱟᱛᱮ ᱠᱩᱲᱤ ᱦᱚᱯᱚᱱ ᱠᱚᱠᱚ ᱞᱟᱦᱟ ᱞᱮᱱ ᱛᱟᱦᱮᱸᱫ, ᱚᱱᱟ ᱠᱚ ᱟᱸᱡᱚᱢ ᱠᱟᱛᱮ ᱫᱚ ᱟᱹᱰᱤᱜᱮ ᱢᱤᱫᱴᱟᱝ, ᱡᱮᱦᱮᱛᱩ ᱠᱩᱲᱤ ᱦᱚᱯᱚᱱ ᱠᱟᱱᱟ ᱵᱚᱱ, ᱡᱮᱦᱮᱛᱩ ᱛᱤᱨᱞᱟᱹ ᱦᱚᱯᱚᱱ ᱠᱟᱱᱟ ᱵᱚᱱ, ᱚᱱᱟ ᱵᱚᱱ ᱵᱟᱲᱟᱭ ᱫᱟᱲᱮᱭᱟᱜ ᱠᱟᱱ ᱜᱮᱭᱟ ᱡᱚᱛᱚ ᱦᱚᱲ᱾ ᱟᱨ ᱪᱮᱫ ᱞᱮᱠᱟ ᱢᱤᱫᱴᱟᱝ ᱫᱷᱚᱨᱚᱢ ᱱᱟᱥᱟᱣ ᱨᱮᱱᱟᱜ ᱠᱟᱛᱷᱟ ᱫᱚ ᱟᱹᱰᱤ ᱵᱟᱹᱲᱤᱡ ᱠᱟᱛᱷᱟ ᱠᱟᱱᱟ᱾ ᱱᱚᱣᱟ ᱫᱚ ᱡᱚᱛᱚ ᱦᱚᱲ ᱫᱚ ᱵᱟᱠᱚ ᱵᱩᱡᱷᱟᱹᱣ ᱫᱟᱲᱮᱭᱟᱜᱼᱟ᱾ ᱟᱫᱚ ᱡᱟᱦᱟᱸ ᱛᱤᱱᱟᱹᱜ ᱜᱮ ᱟᱵᱚ ᱵᱚᱱ ᱵᱩᱡᱷᱟᱹᱣ ᱫᱟᱲᱮᱭᱟᱜᱼᱟ, ᱚᱱᱟ ᱛᱤᱱᱟᱹᱜ ᱥᱮᱱᱥᱤᱴᱤᱵᱷ ᱠᱟᱛᱷᱟ ᱠᱟᱱᱟ᱾ ᱟᱫᱚ ᱱᱚᱣᱟ ᱠᱚ ᱵᱚᱱ ᱞᱟᱹᱭ ᱥᱚᱫᱚᱨ ᱛᱟᱵᱚᱱᱟ᱾ ᱟᱨ ᱢᱟ ᱮᱱᱠᱷᱟᱱ ᱟᱹᱰᱤ ᱟᱹᱰᱤ ᱥᱟᱨᱦᱟᱣ᱾ ᱟᱨ ᱱᱚᱣᱟ ᱛᱟᱭᱚᱢ ᱫᱟᱹᱭ ᱪᱷᱟᱭᱟ ᱢᱟᱱᱰᱤ, ᱟᱨ ᱚᱱᱟ ᱛᱟᱭᱚᱢ ᱥᱟᱯᱲᱟᱣ ᱨᱮ ᱠᱤᱱ ᱛᱟᱦᱮᱱᱟ ᱡᱚᱵᱟ ᱦᱟᱸᱥᱫᱟ ᱫᱟᱹᱭ ᱛᱟᱹᱠᱤᱱ᱾ ᱟᱨ ᱢᱟ ᱮᱱᱠᱷᱟᱱ ᱪᱷᱟᱭᱟ ᱢᱟᱱᱰᱤ ᱫᱟᱹᱭ, ᱥᱟᱛᱟᱢ ᱟᱹᱜᱩ ᱠᱟᱛᱮ ᱦᱤᱡᱩᱜ ᱵᱤᱱ᱾ ᱟᱵᱚ ᱠᱚ ᱛᱟᱞᱟᱨᱮ ᱞᱟᱹᱭ ᱵᱤᱱ᱾ ᱥᱟᱨᱦᱟᱣ ᱜᱮ ᱢᱟᱹᱭ ᱪᱤᱱᱢᱟᱹᱭ, ᱟᱨ ᱥᱟᱶᱛᱮ ᱱᱚᱣᱟ ᱟᱠᱷᱲᱟ ᱨᱮ ᱥᱮᱞᱮᱫ ᱟᱠᱟᱱ ᱥᱟᱱᱟᱢ ᱠᱚ ᱟᱨ ᱧᱮᱧᱮᱞ ᱦᱤᱥᱟᱹᱵ ᱛᱮ ᱡᱟᱦᱟᱸᱭ ᱠᱚᱠᱚ ᱥᱮᱴᱮᱨ ᱟᱠᱟᱱᱟ ᱩᱱᱠᱩ ᱠᱚ᱾ ᱟᱨ ᱯᱩᱭᱞᱩ ᱨᱮᱫᱚ ᱡᱟᱦᱟᱸᱭ ᱦᱟᱞᱮ ᱜᱮ ᱟᱵᱚ ᱛᱟᱞᱟᱨᱮ ᱵᱟᱹᱱᱩᱜ ᱮᱭᱟ ᱟᱨ ᱩᱱᱤᱭᱟᱜ ᱪᱷᱟᱢᱰᱟ ᱞᱟᱛᱟᱨ ᱨᱮᱜᱮ ᱟᱵᱚ ᱱᱚᱜᱼᱚᱭ ᱥᱟᱶᱦᱮᱫ ᱵᱚᱱ ᱪᱟᱨᱪᱟᱭᱮᱫᱟ, ᱥᱟᱶᱦᱮᱫ ᱵᱚᱱ ᱪᱟᱨᱪᱟ ᱫᱟᱲᱮᱭᱟᱜ ᱠᱟᱱᱟ᱾ ᱡᱟᱦᱟᱸᱭ ᱠᱤ ᱠᱷᱟᱢᱠᱷᱩᱱᱴᱤ ᱞᱮᱠᱟᱭ ᱛᱟᱦᱮᱸ ᱠᱟᱱᱟ ᱥᱟᱶᱦᱮᱫ ᱪᱟᱨᱪᱟ ᱨᱤᱱᱤᱡ ᱞᱟᱹᱣᱲᱤᱭᱟᱹ, ᱩᱱᱤ ᱱᱤᱛᱚᱜ ᱟᱵᱚ ᱛᱟᱞᱟᱨᱮ ᱵᱟᱹᱱᱩᱜ ᱮᱭᱟ᱾ ᱥᱚᱨᱚᱜᱽ ᱥᱮᱨᱢᱟ ᱨᱮ ᱟᱭᱟᱜ ᱟᱛᱢᱟ ᱥᱟᱱᱛᱤ ᱛᱟᱦᱮᱱ ᱢᱟ᱾ ᱟᱨ ᱟᱡᱟᱜ ᱡᱟᱦᱟᱸ ᱠᱚ ᱠᱟᱹᱢᱤ ᱠᱚ ᱟᱫᱽᱵᱮᱫ ᱨᱮ ᱵᱟᱹᱜᱤ ᱦᱚᱴᱚ ᱠᱟᱱᱟ, ᱚᱱᱟ ᱠᱚᱦᱚᱸ ᱟᱵᱚ ᱵᱚᱱ ᱨᱤᱠᱟᱹᱭ ᱢᱟ ᱛᱟᱭᱚᱢ ᱢᱟᱨᱟᱝ ᱞᱟᱦᱟ ᱞᱟᱹᱜᱤᱫ᱾ ᱩᱱᱠᱤᱱᱟᱜ ᱟᱛᱢᱟ ᱥᱟᱱᱛᱤ ᱞᱟᱹᱜᱤᱫ ᱥᱮ ᱟᱹᱠᱤᱱᱟᱜ ᱡᱟᱸᱜᱟ ᱯᱚᱨᱟᱭᱱᱤ ᱨᱮ ᱤᱧᱟᱹᱜ ᱜᱚᱰ ᱡᱚᱦᱟᱨ᱾ ᱟᱨ ᱛᱮᱦᱮᱧ ᱫᱚ ᱤᱧᱟᱹᱜ ᱥᱟᱛᱟᱢ ᱫᱚ ᱯᱷᱩᱞᱳ ᱡᱷᱟᱱᱚ᱾ ᱟᱫᱚ ᱯᱷᱩᱞᱳ ᱡᱷᱟᱱᱚ ᱛᱤᱠᱤᱱ ᱥᱟᱶᱛᱮ ᱟᱵᱚᱨᱮᱱ ᱦᱩᱞᱜᱟᱹᱨᱤᱭᱟᱹ ᱠᱚ ᱡᱟᱦᱟᱸᱭ ᱠᱚ ᱫᱤᱥᱚᱢ ᱯᱷᱩᱨᱜᱟᱹᱞ ᱞᱟᱹᱜᱤᱫ ᱠᱚ ᱞᱟᱹᱲᱦᱟᱹᱭ ᱞᱮᱫᱼᱟ, ᱥᱤᱫᱩ ᱠᱟᱹᱱᱦᱩ, ᱵᱤᱨ ᱵᱟᱱᱴᱟ, ᱵᱟᱡᱟᱞ, ᱪᱟᱸᱫᱽ ᱵᱷᱟᱭᱨᱳ, ᱟᱨᱚ ᱟᱭᱢᱟ ᱠᱩᱲᱤ ᱠᱚ ᱢᱮᱱᱟᱜ ᱠᱚᱣᱟ, ᱥᱚᱞᱢᱟ, ᱨᱩᱠᱱᱤ ᱴᱩᱠᱱᱤ, ᱟᱨᱚ ᱱᱩᱜᱼᱩ ᱱᱩᱠᱩ ᱠᱚ ᱟᱨᱚ ᱡᱟᱦᱟᱸᱭ ᱠᱚ ᱧᱩᱛᱩᱢ ᱱᱤᱛᱚᱜ ᱦᱟᱹᱵᱤᱡ ᱦᱚᱸ ᱤᱧ ᱦᱚᱸ ᱟᱹᱣᱨᱤᱧ ᱵᱟᱲᱟᱭᱟ ᱥᱮ ᱟᱨ ᱵᱚᱱ ᱵᱟᱲᱟᱭᱟ, ᱩᱱᱠᱩ ᱥᱟᱱᱟᱢ ᱦᱩᱞᱜᱟᱹᱨᱤᱭᱟᱹ ᱠᱚ ᱤᱧᱟᱹᱜ ᱡᱚᱦᱟᱨ᱾ ᱟᱨ ᱩᱱᱠᱩᱣᱟᱜ ᱡᱟᱸᱜᱟ ᱯᱚᱨᱟᱭᱱᱤ ᱨᱮ ᱵᱟᱦᱟ ᱛᱩᱢᱵᱟᱹ ᱟᱛᱮ ᱤᱧᱟᱹᱜ ᱡᱚᱦᱟᱨ᱾ ᱟᱫᱚ ᱛᱮᱦᱮᱧᱟᱜ ᱤᱧᱟᱹᱜ ᱥᱟᱛᱟᱢ ᱫᱚ ᱦᱩᱭᱩᱜ ᱠᱟᱱᱟ ᱯᱷᱩᱞᱳ ᱡᱷᱟᱱᱚ᱾ ᱟᱨ ᱱᱤᱛᱚᱜ ᱟᱹᱰᱤ ᱟᱭᱢᱟ ᱡᱟᱦᱟᱸ ᱛᱤᱱᱟᱹᱜ ᱜᱟᱞᱚᱪᱤᱭᱟᱹ ᱠᱚ ᱛᱟᱦᱮᱸ ᱠᱟᱱᱟ, ᱡᱚᱛᱚ ᱜᱮ ᱦᱩᱞ ᱵᱟᱨᱮ ᱠᱚ ᱞᱟᱹᱭ ᱤᱫᱤ ᱠᱮᱫᱟ, ᱟᱯᱟᱱ ᱟᱹᱯᱤᱱ ᱡᱟᱦᱟᱸ ᱞᱮᱠᱟ ᱠᱚ ᱞᱟᱹᱭ ᱠᱮᱜᱼᱟ, ᱟᱹᱰᱤ ᱱᱟᱯᱟᱭ ᱠᱚ ᱞᱟᱹᱭ ᱠᱮᱜᱼᱟ᱾ ᱟᱫᱚ ᱯᱷᱩᱞᱳ ᱡᱷᱟᱱᱚ ᱵᱟᱨᱮ ᱛᱮᱫᱚ ᱩᱱᱟᱹᱜ ᱫᱚ ᱵᱟᱹᱱᱩᱜᱼᱟ, ᱛᱚᱵᱮ ᱡᱟᱦᱟᱸ ᱞᱟᱹᱭᱟᱹᱧ, ᱢᱟᱹᱦᱤᱛ 30 ᱡᱩᱱ 1815 ᱥᱟᱞ ᱨᱮ ᱟᱥᱟᱲ ᱵᱚᱸᱜᱟ ᱨᱮᱱᱟᱜ ᱨᱟᱦᱞᱟ ᱨᱤᱢᱤᱞ ᱟᱹᱠᱤᱞ ᱞᱮᱠᱟᱜᱮ ᱥᱮᱨᱢᱟ ᱨᱤᱢᱤᱞ ᱨᱮ ᱩᱰᱢᱟᱞᱟᱜ ᱠᱟᱱᱟ᱾ ᱱᱮᱜᱼᱮ ᱜᱮ ᱫᱟᱜ ᱮ ᱡᱟᱹᱲᱤ ᱞᱮᱠᱟ ᱧᱮᱞᱚᱜ ᱠᱟᱱᱟ᱾ ᱵᱷᱟᱜᱽᱱᱟᱰᱤᱦᱤ ᱠᱩᱞᱦᱤ ᱢᱩᱪᱟᱹᱫ ᱨᱮ ᱫᱤᱥᱚᱢ ᱦᱚᱲ ᱠᱚ ᱡᱟᱣᱨᱟ ᱟᱠᱟᱱᱟ, ᱦᱟᱱᱛᱮ ᱱᱟᱛᱮ ᱠᱷᱚᱱ ᱦᱚᱲ ᱠᱚ ᱦᱤᱡᱩᱜ ᱠᱟᱱᱟ ᱵᱩᱨᱩᱫ ᱵᱩᱨᱩᱫ᱾ ᱤᱝᱨᱮᱡᱽ ᱠᱚᱣᱟᱜ ᱱᱟᱦᱟᱪᱟᱨ, ᱮᱲᱮ ᱵᱷᱩᱲᱩᱡ, ᱨᱚᱰᱚᱡ ᱠᱚᱪᱞᱚᱱ ᱠᱷᱚᱱ ᱵᱟᱧᱪᱟᱜ ᱞᱟᱹᱜᱤᱫ ᱥᱤᱫᱩ ᱠᱟᱹᱱᱦᱩ ᱥᱟᱨᱡᱚᱢ ᱜᱤᱨᱟᱹ ᱠᱤᱱ ᱟᱲᱟᱜ ᱟᱠᱟᱫᱟ᱾ ᱚᱱᱟᱛᱮ ᱦᱚᱲ ᱠᱚ ᱧᱮᱞᱚᱜ ᱠᱟᱱᱟ ᱠᱩᱞᱦᱤ ᱢᱩᱪᱟᱹᱫ ᱵᱟᱲᱮ ᱵᱩᱴᱟᱹ ᱨᱮ ᱵᱩᱨᱩᱫ ᱵᱩᱨᱩᱫ ᱫᱚᱢᱮᱞ ᱫᱚᱢᱮᱞ᱾ ᱱᱚᱛᱮ ᱥᱮᱨᱢᱟ ᱨᱮ ᱦᱩᱰᱩᱨ ᱵᱤᱡᱽᱞᱤ, ᱦᱩᱰᱩᱨ ᱥᱟᱰᱮ ᱞᱮᱠᱟ, ᱦᱩᱰᱩᱨ ᱥᱟᱰᱮ ᱠᱟᱱᱟ, ᱚᱛ ᱥᱮᱨᱢᱟ ᱚᱨ ᱯᱟᱲᱟᱜ ᱮᱫ ᱞᱮᱠᱟ, ᱟᱨ ᱵᱟᱲᱮ ᱵᱩᱴᱟᱹ ᱨᱮ ᱥᱤᱫᱩᱭ ᱦᱩᱸᱠᱨᱟᱹᱜ ᱠᱟᱱᱟ ᱵᱤᱨ ᱛᱟᱹᱨᱩᱵ ᱞᱮᱠᱟ᱾ ᱵᱚᱭᱦᱟ ᱠᱚ, ᱟᱫᱚ ᱵᱟᱵᱚᱱ ᱵᱟᱛᱟᱣᱟ ᱱᱩᱠᱩ ᱯᱩᱸᱰ ᱦᱟᱨᱛᱟ ᱤᱝᱨᱮᱡᱽ ᱠᱚᱣᱟᱜ ᱨᱟᱡᱽ ᱫᱚᱵᱚᱱ ᱵᱟᱵᱚᱱ ᱵᱟᱛᱟᱣ ᱜᱮᱭᱟ᱾ ᱡᱤᱣᱤ ᱪᱟᱞᱟᱜ ᱨᱮᱦᱚᱸ, ᱢᱟᱭᱟᱢ ᱜᱟᱰᱟ ᱞᱤᱸᱡᱤᱜ ᱨᱮᱦᱚᱸ, ᱛᱮᱦᱮᱧ ᱫᱮ ᱠᱤᱨᱭᱟᱹ ᱵᱚᱱ ᱦᱟᱛᱟᱣᱟ, ᱱᱩᱠᱩ ᱴᱷᱮᱱ ᱠᱷᱚᱱ ᱡᱟᱱᱟᱢ ᱫᱤᱥᱚᱢ ᱵᱚᱱ ᱫᱩᱜ ᱫᱚᱦᱚᱭᱟ ᱟᱨ ᱟᱵᱚᱨᱮᱱ ᱵᱟᱹᱦᱩ ᱵᱤᱴᱤ ᱠᱚᱣᱟᱜ ᱡᱟᱹᱛᱤ ᱵᱚᱱ ᱵᱟᱧᱪᱟᱣᱟ ᱟᱨ ᱟᱵᱚᱣᱟᱜ ᱫᱤᱥᱚᱢ ᱨᱮ ᱟᱵᱚ ᱜᱮ ᱨᱟᱡᱽ ᱵᱚᱱ ᱛᱟᱦᱮᱱᱟ᱾ ᱱᱚᱣᱟ ᱢᱟᱲᱟᱝ ᱨᱮ 1772 ᱥᱟᱞ ᱨᱮ ᱡᱟᱦᱟᱸ ᱦᱩᱞ ᱦᱩᱭ ᱞᱮᱱᱟ, ᱚᱱᱟ ᱫᱚ ᱯᱩᱭᱞᱩ ᱫᱚᱠᱤᱱ ᱟᱸᱡᱚᱢ ᱞᱮᱫᱟ ᱦᱩᱪᱩᱝ ᱴᱩᱰᱩ ᱴᱷᱮᱱ ᱠᱷᱚᱱ, ᱥᱤᱫᱩ ᱠᱟᱹᱱᱦᱩ᱾ ᱦᱩᱪᱩᱝ ᱴᱩᱰᱩ ᱴᱷᱮᱱ ᱠᱤᱱ ᱟᱸᱡᱚᱢ ᱞᱮᱫᱟ ᱡᱮ ᱱᱚᱝᱠᱟ ᱜᱮ ᱩᱱ ᱮᱦᱚᱵ ᱟᱠᱟᱱᱟ ᱠᱤ ᱱᱚᱣᱟ ᱞᱟᱹᱲᱦᱟᱹᱭ ᱫᱚ᱾ ᱩᱱᱨᱮ ᱚᱱᱟ ᱟᱸᱡᱚᱢ ᱠᱟᱛᱮ ᱟᱹᱠᱤᱱ ᱵᱮᱥ ᱵᱟᱹᱠᱤᱱ ᱵᱩᱡᱷᱟᱹᱣ ᱠᱟᱜᱼᱟ, ᱨᱟᱹᱜᱤ ᱛᱮ ᱦᱚᱲᱢᱚ ᱢᱟᱭᱟᱢ ᱦᱚᱸ ᱥᱤᱥᱨᱟᱹᱣ ᱞᱮᱱ ᱜᱮ ᱛᱟᱹᱠᱤᱱᱟ᱾ ᱞᱮᱛᱟᱲ ᱜᱮ ᱱᱚᱣᱟ ᱱᱩᱠᱩ ᱤᱝᱨᱮᱡᱽ ᱠᱚᱣᱟᱜ ᱱᱟᱦᱟᱪᱟᱨ ᱫᱚ ᱪᱟᱞᱟᱣ ᱤᱫᱤᱜ ᱠᱟᱱ ᱜᱮᱭᱟ᱾ ᱥᱮ ᱢᱟᱱᱮ ᱠᱩᱲᱤ ᱦᱚᱯᱚᱱ ᱠᱚᱴᱷᱮᱱ ᱦᱚᱸ ᱟᱨ ᱱᱚᱝᱠᱟ ᱮᱲᱮ ᱡᱟᱦᱟᱸ ᱠᱤ ᱟᱵᱚᱣᱟᱜ ᱪᱟᱹᱦᱤ ᱥᱤᱢ, ᱢᱮᱨᱚᱢ, ᱥᱩᱠᱨᱤ, ᱵᱟᱹᱫᱽ ᱦᱟᱥᱟ, ᱱᱚᱣᱟ ᱠᱚᱢᱟ ᱠᱚ, ᱚᱛ ᱦᱟᱥᱟ ᱢᱟᱠᱚ ᱨᱮᱡ ᱪᱟᱵᱟᱭᱮᱫ ᱵᱚᱱ ᱜᱮᱭᱟ᱾ ᱟᱨ ᱚᱱᱟ ᱥᱟᱶᱛᱮ ᱟᱠᱚᱨᱮᱱ ᱵᱚᱭᱦᱟ ᱥᱤᱫᱩ ᱠᱟᱹᱱᱦᱩ, ᱪᱟᱸᱫᱽ ᱵᱷᱟᱭᱨᱳ, ᱱᱩᱠᱩ ᱥᱟᱶᱛᱮ ᱟᱠᱚᱨᱮᱱ ᱢᱤᱥᱨᱟ ᱯᱷᱩᱞᱳ ᱡᱷᱟᱱᱚ ᱦᱚᱸᱠᱚ, ᱩᱱᱠᱤᱱ ᱦᱚᱸᱠᱤᱱ ᱥᱟᱯᱲᱟᱣ ᱮᱱᱟ᱾ ᱟᱨ ᱡᱟᱦᱟᱸ ᱟᱵᱚᱣᱟᱜ ᱥᱟᱯᱟᱵ, ᱟᱜᱼᱥᱟᱨ, ᱢᱟᱱᱮ ᱠᱟᱹᱯᱤ ᱛᱟᱲᱣᱟᱨᱤ, ᱚᱱᱟ ᱦᱚᱸᱠᱤᱱ ᱜᱚᱜ ᱠᱮᱜᱼᱟ ᱠᱤ ᱫᱤᱥᱚᱢ ᱫᱩᱜ ᱞᱟᱹᱜᱤᱫ ᱟᱨ ᱟᱵᱚᱱᱟᱜ ᱡᱟᱱᱟᱢ ᱫᱤᱥᱚᱢ ᱨᱮᱱᱟᱜ ᱚᱛ ᱦᱟᱥᱟ ᱵᱟᱧᱪᱟᱣ ᱞᱟᱹᱜᱤᱫ ᱟᱨ ᱡᱟᱦᱟᱸ ᱠᱚ ᱟᱵᱚ ᱛᱤᱨᱞᱟᱹ ᱠᱚᱣᱟᱜ ᱪᱮᱛᱟᱱ ᱨᱮ ᱱᱟᱦᱟᱪᱟᱨ ᱪᱟᱞᱟᱜ ᱠᱟᱱᱟ, ᱡᱟᱹᱛᱤ ᱱᱟᱥᱟᱜ ᱠᱟᱱᱟ, ᱫᱷᱚᱨᱚᱢ ᱱᱟᱥᱟᱜ ᱠᱟᱱ ᱛᱟᱵᱚᱱᱟ, ᱱᱚᱜᱼᱚ ᱱᱚᱣᱟ ᱠᱚ ᱵᱟᱧᱪᱟᱣ ᱞᱟᱹᱜᱤᱫ ᱩᱱᱠᱤᱱ ᱦᱚᱸ ᱠᱤᱨᱭᱟᱹ ᱠᱤᱱ ᱦᱟᱛᱟᱣ ᱠᱮᱜᱼᱟ ᱟᱡ ᱫᱟᱫᱟ ᱛᱟᱠᱚ ᱥᱟᱞᱟᱜ᱾ ᱟᱫᱚ ᱩᱱ ᱚᱠᱛᱚ ᱡᱟᱦᱟᱸ ᱨᱮ ᱦᱟᱸᱰᱮ ᱱᱟᱰᱮ ᱠᱚ ᱛᱟᱦᱮᱱ ᱠᱟᱱ ᱛᱟᱦᱮᱸᱫ, ᱠᱤ ᱵᱤᱨ ᱵᱩᱨᱩ ᱨᱮ ᱦᱟᱸᱰᱮ ᱱᱟᱰᱮ, ᱢᱟᱱᱮ ᱯᱷᱟᱹᱫ ᱚᱱᱠᱟ ᱠᱚ ᱛᱟᱦᱮᱱ ᱠᱟᱱᱟ, ᱦᱟᱸᱰᱮ ᱱᱟᱰᱮ ᱪᱚ, ᱢᱟᱱᱮ ᱦᱟᱹᱴᱤᱧ ᱠᱟᱱᱟ ᱠᱚ᱾ ᱩᱱ ᱚᱠᱛᱚ ᱜᱮ ᱥᱚᱞᱢᱟ ᱴᱩᱰᱩ ᱟᱹᱱᱤᱡ ᱢᱤᱫᱴᱟᱝ ᱠᱩᱲᱤ, ᱩᱱᱤ ᱚᱱᱟᱨᱮ ᱛᱟᱦᱮᱸ ᱠᱟᱱᱟ ᱢᱤᱫᱴᱟᱝ ᱰᱮᱨᱟ ᱨᱮ᱾ ᱟᱫᱚ ᱢᱤᱫ ᱫᱤᱱ ᱥᱤᱫᱩ ᱦᱚᱦᱚ ᱟᱫᱮᱭᱟᱭ, ᱟᱫᱚ ᱢᱮᱛᱟᱭ ᱠᱟᱱᱟ ᱠᱤ ᱡᱮ, ᱧᱤᱫᱟᱹᱭ ᱦᱚᱦᱚ ᱟᱫᱮᱭᱟ᱾ ᱟᱫᱚ ᱚᱱᱟ ᱩᱱᱟᱹᱜ ᱥᱟᱺᱜᱤᱧ ᱨᱮ ᱛᱟᱦᱮᱸ ᱠᱟᱱᱟ ᱠᱤ ᱩᱱᱤ ᱢᱤᱫ ᱧᱤᱫᱟᱹ ᱴᱟᱭᱤᱢ ᱦᱟᱛᱟᱣ ᱠᱟᱫᱟ ᱥᱤᱫᱩ ᱰᱮᱨᱟ ᱨᱮ ᱥᱮᱴᱮᱨ ᱛᱮ᱾ ᱟᱫᱚ ᱢᱮᱛᱟᱭ ᱠᱟᱱᱟ, "ᱪᱮᱫ ᱠᱷᱚᱵᱚᱨ?" ᱟᱫᱚ ᱞᱟᱹᱭᱫᱟ, "ᱟᱢ ᱢᱟ ᱚᱸᱰᱮ ᱧᱮᱞᱤᱧ ᱢᱮᱛᱟᱫ ᱢᱮ ᱛᱟᱦᱮᱱᱟ ᱠᱤ ᱟᱢ ᱠᱩᱲᱤ ᱠᱚ ᱵᱩᱡᱷᱟᱹᱣ ᱠᱚᱢ", ᱟᱨ ᱚᱱᱟᱨᱮ ᱛᱟᱦᱮᱸ ᱠᱟᱱ ᱛᱟᱭᱟ ᱢᱩᱠᱨᱩ ᱴᱩᱰᱩ, ᱢᱩᱠᱨᱩ ᱢᱩᱨᱢᱩ, ᱩᱱᱤ ᱥᱟᱶᱛᱮ ᱛᱟᱦᱮᱸ ᱠᱟᱱᱟᱭ, ᱥᱚᱞᱢᱟ ᱴᱩᱰᱩ ᱥᱟᱶᱛᱮ᱾ ᱟᱫᱚ ᱩᱱᱤ ᱢᱮᱛᱟᱭ ᱠᱟᱱᱟ, "ᱪᱮᱫ ᱤᱧ ᱪᱤᱠᱟᱹᱭᱟ?" ᱟᱫᱚ ᱞᱟᱹᱭᱫᱟ, "ᱟᱢ ᱢᱟ ᱱᱤᱛᱚᱜ ᱢᱟ, ᱢᱟᱱᱮ, ᱤᱭᱟᱹ ᱠᱟᱱᱟᱢ ᱥᱮ, ᱱᱮᱛᱟ, ᱱᱮᱛᱨᱤ ᱞᱮᱠᱟ ᱛᱤᱸᱜᱩ ᱠᱟᱱᱟᱢ, ᱛᱚ ᱟᱢ ᱪᱮᱫ ᱮᱢ ᱪᱤᱠᱟᱹᱭᱟ ᱱᱤᱛᱚᱜ? ᱟᱨ ᱟᱢ, ᱢᱟᱱᱮ, ᱵᱚᱦᱚᱜ ᱨᱮ ᱤᱭᱟᱹ ᱛᱟᱢ, ᱩᱭᱦᱟᱹᱨ ᱢᱮ, ᱵᱩᱫᱽᱫᱷᱤ ᱠᱷᱮᱞᱟ ᱛᱟᱢ᱾" ᱛᱚ ᱩᱱ ᱥᱚᱢᱚᱭ ᱢᱮᱛᱟᱭ ᱠᱟᱱᱟᱭ, "ᱞᱟᱹᱭ ᱢᱮ ᱪᱮᱫ ᱤᱧ ᱪᱤᱠᱟᱹᱭᱟ?" ᱟᱫᱚ ᱞᱟᱹᱭᱫᱟ, ᱟᱫᱚ ᱩᱱ ᱥᱚᱢᱚᱭ ᱥᱤᱫᱩ ᱚᱱᱟ ᱛᱟᱲᱣᱟᱨ ᱮᱢᱟᱫᱮᱭᱟ, ᱪᱟᱹᱠᱩ ᱮᱢᱟᱫᱮᱭᱟ᱾ ᱢᱮᱛᱟᱭ ᱠᱟᱱᱟ, "ᱢᱟᱨᱟᱝ ᱵᱩᱨᱩᱣᱟᱜ ᱧᱩᱛᱩᱢ ᱛᱮ ᱱᱚᱣᱟ ᱟᱢᱟᱜ ᱦᱟᱛᱟᱜ ᱟᱱᱮ ᱟᱛᱟᱝ ᱢᱮ ᱟᱨ ᱱᱚᱣᱟ ᱠᱟᱹᱢᱤ ᱢᱮ, ᱢᱟᱨᱟᱝ ᱵᱩᱨᱩ ᱴᱷᱮᱱ ᱠᱤᱨᱭᱟᱹ ᱦᱟᱛᱟᱣ ᱢᱮ ᱟᱨ ᱱᱚᱝᱠᱟ ᱠᱟᱹᱢᱤ ᱢᱮ, ᱱᱚᱣᱟᱧ ᱮᱢᱟᱫ ᱢᱮᱭᱟ, ᱚᱱᱟ ᱠᱟᱹᱢᱤ ᱞᱟᱹᱜᱤᱫ ᱟᱢᱟᱜ ᱵᱩᱫᱽᱫᱷᱤ ᱠᱷᱮᱞᱟᱣ ᱛᱟᱢ᱾" ᱟᱫᱚ ᱩᱱ ᱥᱚᱢᱚᱭ ᱠᱩᱲᱤ ᱠᱚ, ᱢᱩᱠᱨᱩ ᱟᱨ ᱟᱡ ᱜᱚᱴᱟ ᱠᱩᱲᱤ ᱠᱤᱱ ᱡᱟᱨᱣᱟ ᱠᱮᱫ ᱠᱚᱣᱟ, ᱟᱨ ᱱᱟᱛᱮ ᱢᱩᱠᱨᱩ ᱦᱚᱸ ᱟᱡ ᱞᱮᱠᱟ ᱠᱚᱲᱟ ᱦᱚᱯᱚᱱᱮ ᱡᱟᱨᱣᱟᱭᱮᱫ ᱠᱚᱣᱟ, ᱦᱟᱸᱰᱮ ᱱᱟᱰᱮ ᱢᱮᱱᱟᱜ ᱠᱚᱣᱟ᱾ ᱟᱫᱚ ᱥᱚᱞᱢᱟ ᱩᱱ ᱥᱚᱢᱚᱭ ᱠᱩᱲᱤ ᱠᱚ ᱡᱟᱣᱨᱟ ᱠᱟᱛᱮ ᱢᱮᱛᱟ ᱠᱚ ᱠᱟᱱᱟ ᱠᱤ, ᱟᱵᱚ ᱫᱚ ᱵᱩᱨᱩ ᱨᱮᱵᱚᱱ ᱛᱟᱦᱮᱱᱟ ᱠᱤ ᱥᱟᱨᱟᱫᱤᱱ ᱡᱟᱦᱟᱸ ᱜᱮᱵᱚᱱ ᱧᱟᱢᱟ ᱚᱱᱟ ᱜᱮᱵᱚᱱ ᱡᱚᱢᱟ, ᱠᱤ ᱨᱚ ᱨᱟᱯᱟᱜ ᱠᱟᱛᱮ, ᱥᱮᱸᱫᱽᱨᱟ ᱠᱟᱛᱮ ᱚᱱᱟ ᱡᱤᱞ ᱠᱚ ᱡᱚᱢ ᱨᱮᱱᱟᱜ ᱦᱚᱸ ᱤᱭᱟᱹ ᱵᱚᱱ ᱦᱟᱛᱟᱣ ᱢᱟ᱾ ᱟᱨ ᱱᱟᱣᱟ ᱫᱟᱨᱮ ᱠᱷᱚᱱ ᱦᱟᱱᱟ ᱫᱟᱨᱮ, ᱢᱟᱱᱮ, ᱫᱚ, ᱢᱟᱱᱮ, ᱫᱟᱹᱲ ᱧᱤᱨ ᱞᱟᱹᱜᱤᱫ, ᱢᱟᱱᱮ, ᱫᱚᱱ, ᱢᱟᱱᱮ, ᱪᱮᱫ ᱠᱚ ᱞᱟᱹᱭ ᱠᱚᱣᱟ, ᱫᱟᱹᱲ ᱯᱟᱨᱚᱢ ᱠᱟᱛᱮ ᱦᱟᱱᱟ ᱫᱟᱨᱮ ᱨᱮ ᱡᱷᱤᱞᱟᱹᱝ ᱠᱟᱛᱮ ᱚᱱᱠᱟ ᱦᱚᱸ, ᱚᱱᱠᱟ ᱴᱨᱮᱱᱤᱝ ᱮᱫ ᱠᱚᱣᱟ ᱟᱨᱠᱤ, ᱪᱮᱫ ᱟᱠᱚ, ᱪᱮᱫ ᱮ ᱢᱮᱛᱟᱫ ᱠᱚᱣᱟ᱾ ᱟᱨ ᱢᱤᱫ ᱨᱚᱠᱚᱢ ᱵᱤᱨ ᱨᱮ ᱪᱮᱬᱮ ᱢᱮᱱᱟᱜ ᱠᱚᱣᱟ, ᱩᱱᱠᱩᱣᱟᱜ ᱨᱟᱜ ᱪᱮᱫ ᱮ ᱢᱮᱛᱟᱫ ᱠᱚᱣᱟ᱾ ᱪᱮᱫᱟᱜ ᱥᱮ ᱩᱱᱠᱩᱣᱟᱜ ᱨᱟᱜ, ᱩᱱᱠᱩᱣᱟᱜ ᱢᱤᱫᱴᱟᱝ ᱱᱤᱥᱟᱹᱱ ᱛᱟᱦᱮᱸ ᱠᱟᱱᱟ ᱠᱤ, ᱪᱮᱫ ᱢᱤᱫᱴᱟᱝ ᱱᱤᱥᱟᱹᱱ ᱛᱟᱦᱮᱸ ᱠᱟᱱᱟ ᱠᱤ ᱱᱚᱣᱟ ᱨᱟᱜ ᱡᱟᱦᱟᱸᱭ ᱜᱮ ᱚᱱᱟ ᱟᱸᱡᱚᱢ ᱞᱮᱠᱷᱟᱱ ᱥᱚᱱᱛᱚᱨᱚᱜᱼᱟ ᱠᱚ ᱥᱮ ᱟᱠᱚᱣᱟᱜ ᱥᱟᱯᱟᱵ ᱠᱚ ᱥᱟᱵ ᱠᱟᱛᱮ ᱠᱚ ᱥᱟᱯᱲᱟᱜᱼᱟ, ᱱᱚᱜᱼᱚ ᱱᱚᱝᱠᱟ᱾ ᱟᱫᱚ ᱩᱱ ᱥᱚᱢᱚᱭ ᱵᱤᱨ ᱨᱮ ᱛᱟᱦᱮᱸ ᱛᱟᱦᱮᱸ ᱛᱮ ᱟᱫᱚ ᱩᱱᱤ ᱢᱤᱫᱴᱟᱝ ᱤᱭᱟᱹᱭ ᱦᱮᱡ ᱮᱱᱟ, ᱵᱤᱨ ᱨᱮᱠᱚ ᱛᱟᱦᱮᱱᱟ᱾ ᱟᱫᱚ ᱢᱤᱫ ᱫᱤᱱ ᱫᱚ ᱦᱟᱸᱰᱮ ᱱᱟᱰᱮ ᱢᱮᱱᱟᱜ ᱠᱚᱣᱟ᱾ ᱟᱫᱚ ᱢᱤᱫ ᱫᱤᱱ ᱫᱚ ᱯᱚᱱᱰᱤᱛ ᱢᱤᱫᱴᱟᱝ ᱥᱟᱦᱮᱵᱽ ᱚᱱᱠᱟᱛᱮ ᱪᱟᱞᱟᱜ ᱠᱟᱱ ᱛᱟᱦᱮᱱᱮ, ᱪᱟᱞᱟᱜ ᱠᱟᱱ ᱛᱟᱦᱮᱸ ᱟᱠᱚ ᱥᱮᱸᱫᱽᱨᱟ᱾ ᱟᱫᱚ ᱩᱱ ᱥᱚᱢᱚᱭ ᱩᱱᱤ ᱫᱚ ᱪᱤᱠᱟᱹ ᱞᱮᱠᱟᱨᱮ ᱵᱤᱨ ᱨᱮ ᱩᱱᱠᱩ ᱫᱚᱞ ᱠᱷᱚᱱᱮ ᱪᱷᱟᱰᱟᱭᱮᱱᱟ ᱩᱱᱤ ᱤᱝᱨᱮᱡᱽ ᱥᱟᱦᱮᱵᱽ ᱫᱚ᱾ ᱟᱫᱚ ᱩᱱ ᱥᱚᱢᱚᱭ ᱥᱚᱞᱢᱟ ᱫᱟᱬᱟ ᱵᱟᱲᱟᱭ ᱠᱟᱱᱟᱭ, ᱫᱟᱬᱟ ᱵᱟᱲᱟᱭ ᱠᱟᱱᱟᱭ, ᱟᱫᱚ ᱮᱠᱞᱟᱭ ᱧᱟᱢ ᱠᱟᱫᱮ ᱛᱮ ᱟᱫᱚ ᱢᱮᱛᱟᱭ ᱠᱟᱱᱟ, ᱢᱟᱱᱮ ᱤᱥᱟᱨᱟ ᱟᱭ ᱠᱟᱱᱟᱭ᱾ ᱟᱫᱚ ᱢᱮᱛᱟᱭ ᱠᱟᱱᱟ, ᱱᱩᱭ ᱤᱥᱟᱨᱟᱭᱮᱫᱼᱟ ᱠᱤ ᱤᱧ ᱫᱚ ᱪᱟᱦᱟᱵ ᱮᱫᱼᱟ, ᱞᱟᱹᱭ, ᱤᱧ ᱫᱚ ᱨᱮᱸᱜᱮᱡ ᱠᱟᱫᱤᱧᱟ, ᱢᱟᱱᱮ ᱥᱮ ᱞᱟᱡ ᱨᱮ ᱨᱮᱸᱜᱮᱡ ᱠᱟᱫᱤᱧᱟ, ᱡᱚᱢ ᱵᱟᱹᱱᱩᱜᱼᱟ, ᱡᱚᱛᱚ ᱜᱮᱰᱮ ᱢᱮᱨᱚᱢ ᱥᱤᱢ ᱥᱩᱠᱨᱤ ᱡᱚᱛᱚ ᱠᱚ ᱪᱟᱵᱟ ᱠᱟᱱᱟ, ᱤᱧ ᱫᱩᱧ ᱢᱟᱱᱮ ᱡᱚᱢ ᱞᱟᱹᱜᱤᱫ ᱚᱱᱠᱟᱭᱟᱭ, ᱢᱟᱱᱮ ᱮᱲᱮ ᱠᱟᱱᱟᱭ ᱚᱱᱠᱟ ᱟᱨᱠᱤ ᱩᱱᱤ᱾ ᱟᱫᱚ ᱢᱮᱛᱟᱭ ᱠᱟᱱᱟ, ᱟᱫᱚ ᱩᱱᱤ ᱫᱚ ᱦᱚᱵᱚᱨ ᱠᱟᱛᱮ ᱥᱟᱫᱚᱢ ᱨᱮ ᱫᱮᱡ ᱠᱮᱫᱮᱭᱟᱭ, ᱥᱚᱞᱢᱟ ᱠᱚ ᱫᱮᱡ ᱠᱮᱫᱮᱭᱟ᱾ ᱫᱮᱡ ᱠᱮᱫᱮ ᱛᱮ ᱩᱱᱤ ᱤᱫᱤᱭᱮ ᱠᱟᱱᱟᱭ᱾ ᱟᱫᱚ ᱤᱫᱤᱭᱮ ᱠᱟᱱᱟᱭ ᱡᱚᱠᱷᱚᱱ ᱛᱟᱭᱚᱢ ᱨᱮ ᱫᱮᱡ ᱠᱟᱱᱟ, ᱜᱷᱚᱲᱟ ᱪᱟᱞᱟᱜ ᱠᱟᱱᱟ, ᱥᱟᱫᱚᱢᱮ ᱪᱟᱞᱟᱜ ᱠᱟᱱᱟ᱾ ᱟᱫᱚ ᱚᱱᱠᱟ ᱜᱮ ᱡᱟᱦᱟᱸ ᱞᱮᱠᱟ, ᱟᱫᱚ ᱛᱟᱭᱚᱢ ᱨᱮ ᱫᱮᱡ ᱠᱟᱱᱟᱭ, ᱥᱟᱫᱚᱢ ᱢᱟ ᱟᱭᱟᱜ ᱡᱳᱨ ᱛᱮᱜᱮ ᱞᱟᱜᱟ ᱠᱮᱫᱮᱭᱟᱭ᱾ ᱮᱱᱠᱷᱟᱱ ᱩᱱᱤ ᱫᱚ ᱟᱫᱚ ᱢᱤᱫᱴᱟᱝ, ᱢᱟᱱᱮ ᱩᱱᱟᱹᱜ, ᱢᱟᱱᱮ ᱩᱱᱤ ᱟᱹᱰᱤ ᱵᱟᱹᱲᱤᱡ ᱢᱚᱱᱮᱨᱮ ᱩᱭᱦᱟᱹᱨ ᱦᱮᱡ ᱮᱱ ᱛᱟᱭᱟ ᱩᱱᱤ ᱥᱟᱦᱮᱵᱟᱜ᱾ ᱟᱫᱚ ᱛᱟᱞᱟ ᱦᱚᱨ ᱨᱮ ᱢᱤᱫᱴᱟᱝ ᱵᱤᱨ ᱨᱮ ᱩᱱᱤ ᱢᱟᱱᱮ ᱟᱬᱜᱚ ᱞᱟᱹᱜᱤᱫ ᱮ ᱨᱤᱠᱟᱹᱭᱮᱫᱼᱟ᱾ ᱢᱟᱱᱮ ᱥᱟᱞᱢᱟᱭ ᱟᱬᱜᱚᱭᱮᱭᱟ, ᱡᱮᱦᱮᱛᱩ ᱩᱱᱤ ᱫᱮᱡ ᱟᱹᱜᱩ ᱠᱮᱫᱮᱭᱟ ᱩᱱᱟᱹᱜ ᱥᱟᱺᱜᱤᱧ, ᱟᱭᱟᱜ ᱢᱚᱱᱮᱨᱮ ᱢᱤᱫᱴᱟᱝ ᱵᱟᱹᱲᱤᱡ ᱟᱹᱭᱠᱟᱹᱣ ᱦᱮᱡ ᱮᱱ ᱛᱟᱭᱟ, ᱛᱟᱭᱚᱢ ᱨᱮ ᱫᱮᱡ ᱟᱠᱟᱱᱟ ᱩᱱᱟᱹᱜ, ᱢᱟᱱᱮ ᱪᱮᱫ ᱤᱧ ᱞᱟᱹᱭᱟ ᱚᱱᱟ ᱫᱚ᱾ ᱟᱫᱚ ᱟᱬᱜᱚᱭ ᱠᱟᱱ ᱠᱷᱟᱱ ᱩᱱᱤ ᱵᱩᱡᱷᱟᱹᱣ ᱠᱮᱜᱼᱟᱭ ᱡᱮ ᱱᱤᱛᱚᱜ ᱫᱚ ᱢᱟᱱᱮ ᱱᱩᱭ ᱫᱚ ᱡᱟᱦᱟᱸ ᱪᱤᱠᱟᱹᱧ ᱜᱮᱭᱟᱭ ᱱᱟᱦᱟᱜ, ᱤᱧᱟᱹᱜ ᱫᱚ ᱡᱟᱹᱛᱤ ᱱᱟᱥᱟᱣ ᱞᱟᱹᱜᱤᱫ ᱮ ᱨᱤᱠᱟᱹᱭᱟ᱾ ᱩᱱ ᱠᱷᱟᱱ ᱜᱮ ᱚᱱᱟ ᱯᱟᱹᱧᱪᱤ ᱠᱷᱚᱱᱟᱜ, ᱯᱟᱹᱧᱪᱤ ᱨᱮ ᱨᱮᱵᱮᱫ ᱞᱮᱫ ᱫᱚ, ᱚᱱᱟ ᱩᱰᱩᱠ ᱠᱟᱛᱮ ᱩᱱᱤ ᱪᱟᱹᱠᱩ ᱜᱚᱡ ᱠᱮᱫᱮᱭᱟᱭ ᱯᱚᱱᱰᱤᱛ ᱥᱟᱦᱮᱵᱽ᱾ ᱟᱫᱚ ᱪᱟᱹᱠᱩ ᱜᱚᱡ ᱠᱮᱫᱮ ᱠᱷᱟᱱᱮ ᱤᱱᱟᱹ ᱯᱚᱨ ᱢᱟ ᱞᱟᱹᱲᱦᱟᱹᱭ ᱪᱟᱞᱟᱜ ᱠᱟᱱ ᱜᱮᱭᱟ᱾ ᱟᱫᱚ ᱚᱱᱠᱟ ᱜᱮ ᱜᱚᱴᱟ ᱜᱮᱛᱚ ᱦᱩᱞᱪᱩᱞ ᱠᱟᱱᱟ, ᱫᱩᱞᱫᱩᱞᱟᱹᱣ ᱠᱟᱱᱟ ᱡᱮ ᱪᱮᱫ ᱞᱮᱠᱟᱛᱮ ᱠᱩᱲᱤ ᱦᱚᱯᱚᱱ ᱠᱚ ᱥᱤᱠᱷᱟᱹᱣ ᱠᱚᱣᱟ ᱡᱮ ᱟᱵᱚ ᱡᱩᱫᱤ ᱡᱟᱹᱛᱤ ᱵᱚᱱ ᱱᱟᱥᱟᱣ ᱛᱟᱵᱚᱱᱟ ᱱᱩᱠᱩᱣᱟᱜ ᱛᱤ ᱛᱮ, ᱛᱚᱵᱮ ᱪᱮᱫ ᱞᱮᱠᱟᱨᱮ ᱟᱵᱚᱨᱮᱱ ᱡᱟᱶᱟᱭ ᱠᱚᱴᱷᱮᱱ ᱥᱮ ᱵᱚᱭᱦᱟ ᱠᱚᱴᱷᱮᱱ ᱟᱛᱳ ᱨᱮ ᱵᱚᱱ ᱧᱮᱯᱮᱞᱟ, ᱦᱮᱸ ᱥᱮ? ᱱᱚᱝᱠᱟ ᱟᱫᱚ ᱥᱤᱫᱩ ᱠᱟᱹᱱᱦᱩ ᱦᱚᱸ ᱡᱳᱨᱫᱟᱨ ᱩᱱ ᱥᱚᱢᱚᱭ ᱫᱚ ᱦᱩᱞ ᱪᱟᱞᱟᱜ ᱠᱟᱱᱟ ᱡᱮ, ᱟᱫᱚ ᱩᱱᱜᱮ ᱦᱟᱸᱜ ᱛᱮᱦᱮᱧ ᱞᱮᱠᱟᱱ ᱫᱤᱱ ᱨᱮᱜᱮ ᱦᱟᱸᱜ, ᱛᱮᱦᱮᱧ ᱞᱮᱠᱟᱱ ᱫᱚ ᱵᱟᱝ, 30 ᱡᱩᱱ 1855 ᱥᱟᱞ ᱨᱮ ᱦᱩᱞ ᱫᱚᱠᱤᱱ ᱦᱚᱦᱚ ᱞᱮᱫᱼᱟ, ᱚᱱᱟ ᱠᱷᱟᱹᱛᱤᱨ ᱜᱮ, ᱢᱟᱱᱮ ᱫᱤᱥᱚᱢ ᱫᱩᱜ ᱞᱟᱹᱜᱤᱫ ᱜᱮ᱾ ᱟᱨ ᱱᱚᱛᱮ ᱥᱟᱞᱢᱟ ᱟᱹᱰᱤ ᱫᱤᱱ ᱦᱩᱭᱱᱟ, ᱥᱟᱞᱢᱟ ᱦᱚᱸ ᱟᱫᱚ ᱦᱚᱲᱢᱚ, ᱯᱮᱨᱮᱡ ᱦᱚᱲᱢᱚ ᱛᱟᱦᱮᱸᱭᱮᱱᱟᱭ᱾ ᱟᱫᱚ ᱛᱟᱦᱮᱸᱭᱮᱱ ᱠᱷᱟᱱᱮ ᱩᱱ ᱚᱠᱛᱚ ᱜᱮ ᱢᱩᱠᱨᱩ ᱟᱨ ᱠᱟᱹᱱᱩ ᱫᱚᱠᱚ ᱜᱚᱡ ᱠᱮᱫ ᱠᱤᱱᱟ᱾ ᱠᱟᱹᱱᱩ ᱫᱚᱠᱚ ᱜᱚᱡ ᱠᱮᱫ ᱠᱤᱱ ᱠᱷᱟᱱ ᱟᱫᱚ ᱩᱱᱤ ᱢᱟ ᱤᱭᱟᱹᱭᱮᱱᱟ, ᱞᱟᱹᱭᱫᱟ, "ᱱᱤᱛᱚᱜ ᱫᱚ ᱡᱷᱚᱛᱚ ᱪᱟᱵᱟᱭᱮᱱᱟ", ᱥᱚᱞᱢᱟᱭ ᱞᱟᱹᱭᱫᱟ, ᱡᱟᱦᱟᱱᱟᱜ ᱜᱮ ᱦᱚᱭᱛᱳ ᱥᱟᱹᱜᱟᱹᱭ ᱛᱟᱦᱮᱸ ᱠᱟᱱᱟ ᱩᱱᱤ ᱥᱟᱞᱟᱜ᱾ ᱞᱟᱹᱭᱫᱟ, "ᱡᱟᱦᱟᱱᱟᱜ ᱜᱮ ᱱᱤᱛᱚᱜ ᱫᱚ ᱟᱫᱚ ᱪᱮᱫ ᱦᱚᱸ ᱵᱟᱹᱱᱩᱜᱼᱟ ᱤᱧᱟᱹᱜ ᱫᱚ, ᱪᱮᱫ ᱦᱚᱸ ᱪᱟᱵᱟᱭᱮᱱ ᱛᱤᱧᱟ, ᱡᱚᱛᱚ ᱜᱮ ᱡᱚᱢᱟᱜ ᱵᱟᱹᱱᱩᱜᱼᱟ, ᱚᱛ ᱦᱟᱥᱟ ᱪᱟᱵᱟᱭᱮᱱᱟ, ᱟᱨ ᱱᱚᱛᱮ ᱱᱩᱠᱤᱱ ᱠᱚ ᱜᱚᱡ ᱠᱮᱫ ᱠᱤᱱᱟ᱾" ᱟᱫᱚ ᱥᱤᱫᱩ ᱥᱮᱱ ᱠᱟᱛᱮ ᱢᱮᱛᱟᱭ ᱠᱟᱱᱟ, ᱞᱟᱹᱭᱫᱟ, "ᱪᱮᱫ ᱮᱢ ᱩᱭᱦᱟᱹᱨᱮᱜᱼᱟ?" ᱟᱫᱚᱭ ᱢᱮᱛᱟᱭ ᱠᱟᱱᱟ, ᱱᱚᱝᱠᱟ, ᱟᱫᱚ ᱞᱟᱹᱭᱫᱟ, "ᱵᱟᱝ, ᱟᱞᱚᱢ, ᱮᱱᱟᱱ ᱨᱮ ᱠᱤᱨᱭᱟᱹᱢ ᱦᱟᱛᱟᱣ ᱠᱟᱜᱼᱟ ᱥᱮ, ᱡᱮ ᱟᱢ ᱫᱚ ᱫᱤᱥᱚᱢ, ᱢᱟᱱᱮ ᱟᱵᱚ ᱡᱟᱱᱟᱢ ᱫᱤᱥᱚᱢ ᱮᱢ ᱵᱟᱧᱪᱟᱣᱟ, ᱚᱱᱠᱟ ᱞᱮᱠᱷᱟᱡ ᱫᱚ ᱵᱟᱭ ᱦᱩᱭᱩᱜᱼᱟ᱾" ᱟᱫᱚ ᱚᱱᱠᱟᱛᱮ ᱟᱨᱚ ᱚᱱᱠᱟ ᱞᱟᱹᱲᱦᱟᱹᱭ ᱪᱟᱞᱟᱣ ᱤᱫᱤᱭᱮᱱᱟ, ᱪᱟᱞᱟᱣ ᱤᱫᱤᱭᱮᱱᱟ᱾ ᱤᱱᱠᱟᱹᱛᱮ ᱯᱷᱩᱞᱳ ᱡᱷᱟᱱᱚ ᱦᱟᱱᱛᱮ ᱠᱚ ᱜᱚᱡ ᱠᱮᱫ ᱠᱤᱱᱟ, ᱡᱟᱦᱟᱸᱨᱮ ᱟᱹᱠᱤᱱᱟᱜ ᱡᱟᱹᱛᱤ ᱱᱟᱥᱟᱣ ᱠᱟᱛᱮ, ᱜᱚᱡ ᱠᱟᱛᱮ ᱤᱭᱟᱹ ᱨᱮᱠᱚ ᱜᱤᱰᱤ ᱠᱟᱜ ᱠᱤᱱᱟ ᱨᱮᱞ ᱞᱟᱭᱤᱱ ᱫᱷᱟᱨᱮ, ᱨᱮᱞ ᱞᱟᱭᱤᱱ ᱪᱮᱛᱟᱱ ᱨᱮ᱾ ᱟᱨ ᱚᱱᱟ ᱛᱟᱭᱚᱢ ᱚᱱᱠᱟᱜᱮ ᱟᱹᱰᱤ ᱟᱢᱫᱟ ᱩᱱᱠᱤᱱᱟᱜ ᱥᱤᱫᱩ ᱠᱟᱹᱱᱩᱣᱟᱜ ᱧᱩᱛᱩᱢ ᱟᱛᱮ ᱥᱮᱨᱮᱧ ᱠᱚ ᱯᱟᱹᱦᱤᱞ ᱠᱚ ᱜᱟᱵᱟᱱ ᱠᱟᱜᱼᱟ ᱠᱚ ᱠᱤ᱾ ᱡᱮᱢᱚᱱ ᱢᱤᱫᱴᱟᱝ ᱥᱮᱨᱮᱧ ᱨᱮ ᱢᱮᱱᱟᱜᱼᱟ, "ᱥᱤᱫᱩ ᱠᱟᱹᱱᱩ ᱨᱟᱡᱽ ᱫᱟᱹᱭᱱᱟᱹ ᱡᱩᱨᱤ ᱛᱤᱠᱤᱱ ᱫᱩᱲᱩᱵ ᱟᱠᱟᱱ, ᱫᱤᱥᱚᱢ ᱦᱚᱲ ᱠᱚ ᱡᱚᱭ ᱡᱚᱭ ᱛᱮᱠᱚ ᱜᱩᱦᱮᱨᱮᱫ ᱠᱟᱱ᱾" ᱜᱩᱦᱮᱨ ᱢᱟᱱᱮ ᱫᱚ ᱦᱟᱸᱜ ᱵᱟᱹᱧ ᱵᱟᱲᱟᱭᱟ, ᱜᱩᱦᱮᱨ ᱢᱟᱱᱮ ᱦᱚᱭᱛᱳ ᱜᱟᱦᱟᱣ ᱮᱫᱟ ᱠᱚ ᱱᱚᱝᱠᱟ᱾ "ᱫᱩᱜᱩᱫ ᱫᱩᱜᱩᱫ ᱦᱚᱨ ᱫᱟᱹᱭᱱᱟ ᱡᱷᱩᱢᱩᱨ ᱡᱷᱩᱢᱩᱨ ᱛᱟᱲᱟᱢ, ᱫᱤᱥᱚᱢ ᱦᱚᱲ ᱠᱚ ᱛᱟᱲᱟᱢ ᱛᱮᱠᱚ ᱞᱟᱦᱟ ᱪᱟᱞᱟᱜ ᱠᱟᱱ᱾ ᱱᱟᱞᱟᱝ ᱦᱚᱞᱟᱝ ᱪᱟᱞᱟᱜ ᱫᱟᱹᱭᱱᱟ ᱞᱤᱞᱤ ᱵᱤᱛᱤ ᱵᱟᱦᱟ ᱛᱮᱞᱟᱝ ᱥᱟᱡᱚᱜ, ᱥᱤᱫᱩ ᱠᱟᱹᱱᱩ ᱨᱟᱡᱽ ᱫᱟᱹᱭᱱᱟ ᱯᱟᱞᱟᱠ ᱨᱮᱠᱤᱱ ᱫᱩᱲᱩᱵ ᱟᱠᱟᱱ, ᱫᱤᱥᱚᱢ ᱦᱚᱲ ᱥᱟᱹᱨᱤ ᱵᱤᱴᱟᱹᱨ ᱠᱟᱛᱷᱟ ᱫᱚᱠᱤᱱ ᱞᱟᱹᱭ ᱟᱠᱚ ᱠᱟᱱ᱾" ᱱᱚᱜᱼᱚ ᱱᱚᱝᱠᱟ ᱥᱮᱨᱮᱧ ᱠᱚ, ᱟᱭᱢᱟ ᱥᱮᱨᱮᱧ ᱱᱚᱝᱠᱟ ᱛᱚᱞ ᱠᱟᱱᱟ ᱠᱤ, ᱡᱮᱢᱚᱱ ᱵᱟᱡᱟᱞᱟᱜ ᱧᱩᱛᱩᱢ ᱛᱮᱦᱚᱸ, ᱟᱨ ᱱᱩᱠᱤᱱ ᱟᱹᱠᱤᱱ ᱯᱷᱩᱞᱳ ᱡᱷᱟᱱᱚ, ᱟᱹᱠᱤᱱ ᱡᱟᱦᱟᱸ ᱞᱮᱠᱟ ᱚᱱᱠᱟ, ᱚᱱᱟ ᱠᱚ ᱥᱮᱨᱮᱧ ᱠᱚ᱾ ᱟᱫᱚ ᱚᱱᱟ ᱛᱟᱭᱚᱢ ᱢᱟ ᱪᱟᱞᱟᱜ ᱠᱟᱱ ᱜᱮᱭᱟ ᱨᱚᱰᱚᱡ ᱠᱚᱪᱞᱚᱱ, ᱡᱟᱦᱟᱸ ᱠᱤ ᱛᱟᱭᱱᱚᱢ ᱫᱚ ᱤᱭᱟᱹ ᱠᱷᱚᱱᱟᱜ ᱧᱩᱨᱩᱭᱮᱱᱟᱭ, ᱡᱚᱠᱷᱚᱱ ᱠᱤᱱ ᱪᱟᱞᱟᱜ ᱠᱟᱱ ᱛᱟᱦᱮᱱᱟ ᱤᱭᱟᱹ ᱛᱤᱠᱤᱱ, ᱥᱤᱫᱩ ᱟᱨ ᱥᱚᱞᱢᱟ, ᱩᱱ ᱥᱚᱢᱚᱭ ᱢᱤᱫᱴᱷᱮᱱ ᱠᱚ ᱧᱟᱢ ᱠᱮᱫ ᱠᱤᱱ ᱛᱮ, ᱢᱟᱱᱮ ᱥᱤᱫᱩ ᱠᱚ ᱥᱟᱵ ᱠᱮᱫᱮᱭᱟ ᱠᱚ᱾ ᱥᱤᱫᱩ ᱠᱚ ᱥᱟᱵ ᱠᱮᱫᱮᱭᱟ ᱟᱨ ᱥᱚᱞᱢᱟ ᱦᱚᱸᱠᱚ, ᱢᱟᱱᱮ ᱫᱟᱹᱵᱤ ᱨᱮᱠᱚ ᱵᱟᱡᱟᱣ ᱞᱮᱫᱮ ᱛᱟᱦᱮᱱᱟ᱾ ᱟᱫᱚ ᱩᱱ ᱚᱱᱟ, ᱢᱟᱱᱮ, ᱞᱟᱹᱭᱟ ᱱᱤᱛᱚᱜ ᱫᱚ ᱟᱫᱚ ᱤᱧ ᱜᱤᱫᱽᱨᱟᱹ, ᱢᱟᱱᱮ, ᱡᱟᱦᱟᱸ ᱦᱚᱲᱢᱚ ᱨᱮ ᱢᱮᱱᱟᱭ ᱛᱟᱭ ᱜᱤᱫᱽᱨᱟᱹ, ᱩᱱᱤ ᱦᱚᱸ ᱱᱤᱛᱚᱜ ᱫᱚ ᱵᱟᱭ ᱪᱟᱞᱟᱜᱼᱟ᱾ ᱤᱱᱠᱟᱹᱛᱮ ᱟᱫᱚ ᱚᱱᱟ ᱟᱱᱫᱟᱡ ᱟᱱᱫᱟᱡ ᱛᱮᱜᱮ ᱟᱹᱭᱠᱟᱹᱣ ᱮᱜᱼᱟᱭ ᱠᱤ ᱜᱤᱫᱽᱨᱟᱹ ᱦᱚᱸ ᱢᱟᱱᱮ ᱞᱟᱲᱟᱜ ᱠᱟᱱᱟᱭ ᱤᱭᱟᱹᱨᱮ, ᱦᱚᱲᱢᱚ ᱨᱮ᱾ ᱮᱱᱠᱷᱟᱱ ᱪᱮᱫ ᱠᱤᱱ ᱪᱤᱠᱟᱹᱭᱟ? ᱮᱠᱫᱚᱢ, ᱟᱫᱚ ᱜᱚᱡ ᱮᱱᱟᱭ ᱥᱚᱞᱢᱟ ᱦᱚᱸ, ᱟᱨ ᱦᱟᱹᱱᱤ ᱦᱚᱸ ᱠᱚ ᱤᱫᱤ ᱠᱮᱫᱮᱭᱟ ᱠᱚ᱾ ᱢᱟᱱᱮ ᱩᱱᱤ ᱦᱚᱸᱭ ᱜᱚᱡ ᱮᱱᱟ, ᱵᱟᱱᱟ ᱦᱚᱲ ᱠᱚ ᱜᱚᱡ ᱮᱱᱟ ᱠᱤᱱ, ᱥᱤᱫᱩ ᱦᱚᱸ ᱟᱨ ᱥᱚᱞᱢᱟ ᱦᱚᱸ᱾ ᱟᱫᱚ ᱜᱚᱡ ᱦᱚᱲᱢᱚ ᱛᱟᱭᱱᱚᱢ ᱛᱮ ᱟᱹᱛᱩ ᱦᱚᱲ ᱠᱚ ᱤᱫᱤ ᱠᱟᱛᱮ ᱚᱱᱟ ᱟᱠᱚᱣᱟᱜ ᱦᱟᱴᱵᱟᱸᱫᱟ ᱢᱮᱱᱛᱮ ᱢᱤᱫᱴᱟᱝ ᱡᱟᱭᱜᱟ ᱢᱮᱱᱟᱜᱼᱟ, ᱚᱸᱰᱮ ᱠᱚ ᱵᱟᱭ ᱠᱟᱫ ᱠᱤᱱᱟ᱾ ᱟᱫᱚ ᱱᱚᱣᱟ ᱠᱚ ᱡᱟᱦᱟᱸ ᱠᱤ ᱱᱚᱣᱟ ᱦᱩᱞ ᱨᱮᱱᱟᱜ ᱠᱟᱛᱷᱟ, ᱚᱠᱚᱭ ᱠᱚ ᱚᱠᱟ ᱠᱷᱚᱱᱟᱜ ᱵᱚᱱ ᱛᱩᱢᱟᱹᱞ ᱟᱹᱜᱩᱭᱮᱫᱟ, ᱤᱧ ᱦᱚᱸ ᱱᱚᱝᱠᱟᱧ ᱞᱟᱹᱭ ᱠᱮᱜᱼᱟ, ᱦᱚᱭᱛᱳ ᱟᱹᱰᱤ ᱦᱚᱲ ᱜᱮ ᱦᱚᱭᱛᱳ ᱠᱚ ᱞᱟᱹᱭᱟ, "ᱪᱮᱫ ᱮ ᱞᱟᱹᱭ ᱠᱮᱜᱼᱟ?" ᱤᱧ ᱦᱚᱸ ᱢᱤᱫᱴᱟᱝ ᱠᱷᱚᱱᱤᱧ ᱯᱟᱲᱦᱟᱣ ᱠᱮᱫᱟ, ᱟᱵᱚᱣᱟᱜ ᱢᱟ ᱱᱤᱨᱫᱤᱥᱴᱚ ᱢᱤᱫᱴᱟᱝ ᱵᱟᱹᱱᱩᱜ ᱟᱱᱟ ᱡᱮ ᱚᱠᱚᱭ ᱫᱤᱠᱩ ᱠᱚ ᱚᱠᱟ ᱠᱚ ᱚᱞ ᱠᱟᱜᱼᱟ, ᱚᱸᱰᱮ ᱠᱷᱚᱱᱟᱜ ᱵᱚᱱ ᱯᱟᱲᱦᱟᱣ ᱟᱹᱜᱩᱭᱮᱫᱼᱟ᱾ ᱟᱨ ᱦᱩᱞ ᱫᱚ ᱱᱩᱠᱩ ᱠᱚ ᱡᱟᱦᱟᱸᱭ ᱠᱚ ᱦᱩᱞ ᱟᱠᱟᱜᱼᱟ, ᱚᱱᱟ ᱫᱚ ᱛᱟᱦᱮᱱ ᱠᱟᱱ ᱜᱮᱭᱟ᱾ ᱤᱱᱟᱹ ᱵᱷᱤᱛᱨᱤ ᱨᱮ ᱟᱨᱚ ᱡᱟᱦᱟᱸ ᱛᱤᱱᱟᱹᱜ ᱠᱩᱲᱤ ᱠᱚᱠᱚ ᱛᱟᱦᱮᱸ ᱠᱟᱱᱟ, ᱟᱨᱚ ᱦᱚᱭᱛᱳ ᱢᱮᱱᱟᱜᱼᱟ, ᱟᱨᱦᱚᱸ ᱚᱠᱚᱭᱮ ᱚᱞ ᱠᱟᱜᱼᱟ, ᱩᱱᱤᱭᱟᱜ ᱦᱚᱸ ᱴᱷᱮᱱ ᱦᱚᱸ ᱟᱨ ᱠᱚ ᱩᱰᱩᱠᱚᱜᱼᱟ ᱠᱚ, ᱱᱚᱜᱼᱚ ᱱᱚᱝᱠᱟ ᱜᱮ᱾ ᱟᱫᱚ ᱡᱚᱛᱚ ᱠᱚᱜᱮ ᱱᱤᱭᱟᱹᱜᱤᱧ ᱞᱟᱹᱭᱟ ᱛᱮᱦᱮᱧ ᱫᱚ, ᱟᱨᱚ ᱛᱟᱭᱚᱢ ᱫᱟᱨᱟᱢ ᱡᱟᱦᱟᱱᱟᱜ ᱠᱚᱢ ᱞᱟᱹᱭᱟ᱾ ᱟᱫᱚ ᱛᱮᱦᱮᱧ ᱫᱚ ᱱᱤᱝᱠᱟᱹ ᱜᱮ, ᱱᱤᱭᱟᱹ ᱜᱮ ᱟᱸᱡᱚᱢ ᱥᱟᱸᱜᱮ ᱛᱟᱵᱚᱱ ᱯᱮ, ᱟᱨ ᱥᱟᱱᱟᱢ ᱠᱚᱜᱮ ᱡᱚᱦᱟᱨ᱾ ᱟᱨ ᱛᱮᱦᱮᱧ ᱥᱟᱛᱟᱢ ᱫᱚ ᱤᱧᱟᱹᱜ ᱫᱚ ᱱᱚᱰᱮ ᱜᱮ ᱢᱩᱪᱟᱹᱫ᱾ ᱡᱚᱦᱟᱨ ᱢᱟᱹᱭ, ᱡᱚᱦᱟᱨ᱾ ᱡᱚᱦᱟᱨ ᱜᱮ ᱫᱟᱹᱭ᱾ ᱥᱟᱹᱨᱤᱜᱮ ᱱᱚᱜᱼᱚᱭ ᱱᱚᱝᱠᱟᱱᱟᱜ ᱠᱟᱛᱷᱟ ᱠᱚ ᱡᱚᱠᱷᱚᱱ ᱵᱚᱱ ᱟᱸᱡᱚᱢᱟ, ᱫᱟᱹᱭ ᱛᱟᱠᱚ ᱡᱟᱦᱟᱸ ᱛᱩᱢᱟᱹᱞ ᱠᱟᱛᱮ ᱠᱚ ᱟᱹᱜᱩ ᱠᱟᱣᱟᱫ ᱵᱚᱱᱟ, ᱩᱱᱟᱹᱜ ᱡᱤᱣᱤ ᱠᱚ ᱞᱚᱞᱚᱜ ᱞᱮᱠᱟᱱᱟᱜ, ᱢᱟᱭᱟᱝ ᱠᱚ ᱞᱚᱞᱚᱜ ᱞᱮᱠᱟᱱᱟᱜ ᱢᱤᱢᱤᱫᱴᱟᱝ ᱠᱟᱛᱷᱟ, ᱩᱱᱟᱹᱜ ᱵᱮᱥ ᱠᱟᱛᱷᱟ ᱫᱚ ᱵᱟᱝ ᱠᱟᱱᱟ᱾ ᱱᱚᱣᱟ ᱠᱚᱫᱚ ᱟᱹᱰᱤᱜᱮ, ᱢᱟᱱᱮ, ᱦᱩᱞ ᱪᱮᱫ ᱞᱮᱠᱟ ᱦᱩᱭ ᱞᱮᱱᱟ, ᱱᱚᱣᱟ ᱠᱚᱨᱮ ᱠᱷᱚᱱ ᱜᱮ ᱢᱤᱢᱤᱫᱴᱟᱝ ᱪᱮᱯᱴᱟᱨ, ᱢᱤᱢᱤᱫᱴᱟᱝ ᱥᱟᱛᱟᱢ, ᱛᱤᱱᱟᱹᱜ ᱜᱟᱱ ᱟᱹᱲᱟᱹ ᱠᱚ ᱟᱛᱮ ᱡᱟᱦᱟᱸᱭ ᱜᱮᱠᱚ ᱚᱞ ᱟᱠᱟᱫ, ᱫᱟᱹᱭ ᱡᱟᱦᱟᱸ ᱞᱮᱠᱟᱭ ᱞᱟᱹᱭ ᱠᱮᱜᱼᱟ ᱡᱮ ᱢᱤᱫᱴᱟᱝ ᱵᱩᱦᱤ ᱠᱷᱚᱱᱮ ᱯᱟᱲᱦᱟᱣ ᱧᱟᱢ ᱟᱠᱟᱫᱼᱟ, ᱚᱱᱠᱟᱜᱮ ᱡᱚᱛᱚ ᱦᱚᱲ ᱵᱩᱦᱤ ᱯᱟᱲᱦᱟᱣ ᱠᱟᱛᱮ ᱦᱩᱭᱮᱱ, ᱡᱟᱦᱟᱸ ᱠᱟᱛᱮ ᱜᱮ ᱦᱩᱭᱮᱱ, ᱟᱵᱚ ᱱᱚᱣᱟ ᱠᱚᱫᱚ ᱡᱟᱣᱨᱟ ᱦᱩᱭ ᱟᱵᱚᱱᱟ ᱟᱨ ᱡᱚᱛᱚ ᱦᱚᱲ ᱠᱚ ᱛᱟᱞᱟᱨᱮ ᱞᱟᱹᱭ ᱥᱚᱫᱚᱨ ᱦᱩᱭ ᱟᱵᱚᱱᱟ᱾ ᱟᱨ ᱱᱩᱱᱟᱹᱜ ᱱᱟᱦᱟᱪᱟᱨ, ᱱᱩᱱᱟᱹᱜ ᱠᱚᱪᱞᱚᱱ, ᱱᱩᱱᱟᱹᱜ ᱨᱚᱰᱚᱡ, ᱱᱚᱜᱼᱚᱭ ᱡᱮ ᱛᱤᱨᱞᱟᱹ ᱦᱚᱯᱚᱱ ᱠᱚᱠᱚ ᱥᱟᱦᱟᱣ ᱞᱮᱜᱼᱟ, ᱚᱱᱟ ᱵᱷᱤᱛᱤᱨ ᱨᱮ ᱛᱮᱦᱮᱧ ᱫᱟᱹᱭ ᱡᱟᱦᱟᱸ ᱵᱟᱨ ᱦᱚᱲᱟᱜ ᱧᱩᱛᱩᱢ ᱡᱟᱦᱟᱸ ᱞᱮᱠᱟ ᱯᱷᱩᱞᱳ ᱡᱷᱟᱱᱚ, ᱚᱱᱠᱟᱜᱮ ᱥᱚᱞᱢᱟ, ᱚᱱᱠᱟᱜᱮ ᱟᱹᱰᱤ ᱦᱚᱲ ᱡᱟᱦᱟᱸ ᱞᱮᱠᱟ ᱨᱩᱛᱱᱤ ᱴᱩᱠᱱᱤ ᱢᱤᱫ ᱜᱷᱟᱹᱲᱤᱡ ᱢᱟᱲᱟᱝ ᱵᱚᱱ ᱟᱸᱡᱚᱢ ᱠᱮᱜᱼᱟ, ᱱᱚᱝᱠᱟᱱ ᱠᱚ ᱱᱩᱠᱩ ᱦᱚᱸ ᱢᱤᱫᱴᱟᱝ ᱢᱤᱫᱴᱟᱝ ᱵᱤᱨ ᱠᱟᱱ ᱜᱮᱭᱟ ᱠᱚ᱾ ᱩᱱᱠᱩ ᱡᱟᱦᱟᱸ ᱞᱮᱠᱟ ᱵᱤᱨ ᱵᱟᱱᱴᱟ ᱢᱮᱱᱟᱜ ᱠᱚ ᱛᱟᱵᱚᱱᱟ, ᱩᱱᱠᱩᱣᱟᱜ ᱠᱟᱛᱷᱟ ᱠᱚ ᱡᱟᱦᱟᱸ ᱞᱮᱠᱟ ᱵᱚᱱ ᱵᱟᱲᱟᱭᱟ, ᱱᱩᱠᱩᱣᱟᱜ ᱫᱚ ᱩᱱᱟᱹᱜ ᱵᱟᱵᱚᱱ ᱵᱟᱲᱟᱭ ᱨᱮᱦᱚᱸ, ᱛᱚᱵᱮ ᱱᱚᱜᱼᱚᱭ ᱡᱮ ᱱᱮᱛᱟᱨ ᱵᱟᱹᱭ ᱵᱟᱹᱭ ᱛᱮ ᱱᱚᱣᱟ ᱟᱵᱚ ᱠᱚ ᱛᱟᱞᱟᱨᱮ ᱥᱚᱫᱚᱨᱚᱜ ᱠᱟᱱᱟ, ᱱᱚᱣᱟ ᱫᱚ ᱟᱹᱰᱤ ᱥᱟᱨᱦᱟᱣ ᱟᱱᱟᱜ ᱠᱟᱛᱷᱟ ᱠᱟᱱ ᱜᱮᱭᱟ᱾ ᱡᱟᱦᱟᱸᱭ ᱠᱚᱜᱮ ᱠᱚ ᱵᱟᱲᱟᱭᱟ, ᱡᱟᱦᱟᱸᱭ ᱠᱚᱜᱮ ᱠᱚ ᱟᱸᱡᱚᱢ ᱛᱤᱭᱳᱜ ᱠᱟᱜᱼᱟ, ᱩᱱᱠᱩ ᱠᱚ ᱴᱷᱮᱱ ᱦᱚᱸ ᱟᱵᱚ ᱵᱚᱱ ᱱᱮᱦᱚᱨᱚᱜᱼᱟ ᱡᱟᱛᱮ ᱱᱚᱣᱟ ᱠᱚᱠᱚ ᱞᱟᱹᱭ ᱛᱩᱫ ᱢᱟ ᱛᱟᱵᱚᱱ᱾ ᱟᱨ ᱱᱚᱜᱼᱚᱭ ᱵᱷᱚᱜᱽᱱᱟᱰᱤ ᱟᱹᱛᱩ ᱠᱩᱞᱦᱤ ᱨᱮ ᱱᱚᱜᱼᱚᱭ ᱡᱮ ᱱᱩᱱᱟᱹᱜ ᱜᱟᱱ ᱦᱚᱲ ᱠᱚ ᱡᱟᱣᱨᱟ ᱞᱮᱱᱟ, ᱟᱨ ᱚᱱᱠᱟᱜᱮ ᱢᱤᱫᱴᱟᱝ ᱥᱟᱨᱡᱚᱢ ᱜᱤᱨᱟᱹᱛᱮ ᱱᱩᱱᱟᱹᱜ ᱦᱚᱲ ᱠᱚ ᱡᱩᱢᱤᱫ ᱞᱮᱱ ᱛᱟᱦᱮᱸᱫ, 10,000 ᱦᱚᱲ ᱡᱩᱢᱤᱫ ᱠᱟᱛᱮ ᱱᱚᱜᱼᱚᱭ ᱠᱚ ᱞᱟᱹᱲᱦᱟᱹᱭ ᱞᱮᱜᱼᱟ᱾ ᱚᱱᱟ 10,000 ᱦᱚᱲ ᱢᱩᱫᱽᱨᱮ ᱟᱵᱚ ᱠᱩᱲᱤ ᱦᱚᱯᱚᱱ, ᱟᱵᱚ ᱛᱤᱨᱞᱟᱹ ᱦᱚᱯᱚᱱ ᱦᱚᱸ ᱯᱟᱹᱪᱷᱞᱟᱹ ᱨᱮᱫᱚ ᱵᱟᱵᱚᱱ ᱛᱟᱦᱮᱸ ᱠᱟᱱᱟ᱾ ᱱᱚᱜᱼᱚ ᱱᱚᱝᱠᱟᱱᱟᱜ ᱠᱟᱹᱦᱱᱤ ᱠᱚ ᱟᱸᱡᱚᱢ ᱠᱟᱛᱮ, ᱥᱟᱹᱨᱤ ᱩᱛᱟᱹᱨ ᱥᱟᱹᱨᱤ ᱜᱷᱚᱴᱚᱱ ᱠᱚ ᱟᱸᱡᱚᱢ ᱠᱟᱛᱮ ᱵᱚᱱ ᱵᱟᱲᱟᱭ ᱫᱟᱲᱮᱭᱟᱜ ᱠᱟᱱᱟ᱾ ᱱᱚᱜᱼᱚᱭ ᱦᱩᱪᱩᱝ ᱴᱩᱰᱩ ᱠᱟᱛᱷᱟ, ᱱᱚᱣᱟ ᱦᱚᱸ ᱵᱟᱵᱚᱱ ᱵᱟᱲᱟᱭ ᱛᱟᱦᱮᱸᱫ᱾ ᱟᱨ ᱚᱱᱠᱟᱜᱮ ᱪᱟᱸᱫᱽ ᱵᱷᱳᱭᱨᱳᱣᱟᱜ ᱠᱟᱛᱷᱟ ᱦᱚᱸ ᱟᱹᱰᱤ ᱜᱟᱱ ᱠᱟᱛᱷᱟ ᱵᱟᱵᱚᱱ ᱵᱟᱲᱟᱭ ᱞᱮᱫ ᱛᱟᱦᱮᱸᱫ᱾ ᱱᱚᱜᱼᱚᱭ ᱡᱮ ᱟᱵᱚᱨᱮᱱ ᱛᱤᱨᱞᱟᱹ ᱦᱚᱯᱚᱱ ᱠᱚ, ᱡᱟᱦᱟᱸ ᱞᱮᱠᱟ ᱥᱚᱞᱢᱟ ᱦᱩᱭᱮᱱ, ᱨᱩᱛᱱᱤ ᱴᱩᱠᱱᱤ ᱦᱩᱭᱮᱱ, ᱠᱤ ᱞᱩᱠᱷᱤ ᱦᱩᱭᱮᱱ, ᱚᱱᱠᱟᱜᱮ ᱯᱷᱩᱞᱳ ᱡᱷᱟᱱᱚ ᱛᱤᱠᱤᱱᱟᱜ ᱠᱟᱛᱷᱟ ᱦᱚᱸ ᱛᱮᱦᱮᱧ ᱵᱚᱱ ᱟᱸᱡᱚᱢ ᱠᱮᱜᱼᱟ᱾ ᱱᱩᱠᱤᱱ ᱫᱚ ᱠᱤᱱ ᱛᱟᱦᱮᱸ ᱠᱟᱱᱟ ᱟᱵᱚ ᱥᱤᱫᱚ ᱠᱟᱹᱱᱦᱩ ᱡᱟᱦᱟᱸᱭ, ᱪᱟᱸᱫᱽ ᱵᱷᱟᱭᱨᱳ ᱡᱟᱦᱟᱸᱭ ᱠᱚᱵᱚᱱ ᱵᱟᱲᱟᱭ ᱠᱚᱣᱟ, ᱩᱱᱠᱩ ᱨᱤᱱ ᱵᱚᱭᱦᱟ ᱠᱩᱲᱤ᱾ ᱟᱨ ᱱᱩᱠᱤᱱ ᱦᱚᱸ ᱢᱟᱱᱮ ᱩᱱᱟᱹᱜ ᱢᱟᱨᱟᱝ ᱵᱤᱨ ᱠᱟᱱ ᱜᱮᱭᱟ ᱠᱤᱱ᱾ ᱟᱨ ᱟᱵᱚᱣᱟᱜ ᱞᱟᱹᱲᱦᱟᱹᱭ ᱜᱚᱰᱟ ᱨᱮ ᱟᱹᱠᱤᱱ ᱦᱚᱸᱠᱤᱱ ᱢᱟᱱᱮ ᱟᱬᱜᱚ ᱞᱮᱱᱟ ᱟᱨ ᱟᱹᱠᱤᱱᱟᱜ ᱡᱤᱣᱤ ᱦᱚᱸ ᱱᱚᱰᱮ ᱱᱟᱥᱟᱣ ᱞᱮᱱᱟ᱾ ᱟᱨ ᱚᱱᱟ ᱪᱷᱟᱲᱟ ᱱᱚᱜᱼᱚᱭ ᱡᱮ ᱩᱱᱟᱹᱜ ᱜᱟᱱ ᱠᱩᱲᱤ ᱦᱚᱯᱚᱱᱟᱜ ᱫᱷᱚᱨᱚᱢ ᱠᱚ ᱱᱟᱥᱟᱣ ᱠᱟᱱᱟ, ᱱᱚᱣᱟ ᱠᱚᱫᱚ ᱟᱵᱚ ᱜᱮ, ᱟᱵᱚ ᱠᱚ ᱛᱟᱞᱟ ᱨᱮᱵᱚᱱ ᱞᱟᱹᱭ ᱥᱚᱫᱚᱨᱟ᱾ ᱟᱨ ᱛᱮᱦᱮᱧ ᱱᱚᱜᱼᱚᱭ ᱵᱚᱱ ᱟᱸᱡᱚᱢ ᱠᱮᱜᱼᱟ ᱡᱟᱦᱟᱸ ᱞᱮᱠᱟ ᱵᱤᱨ ᱵᱩᱨᱩ ᱨᱮᱱᱟᱜ ᱡᱚᱢᱟᱜ ᱧᱩᱣᱟᱜ ᱦᱩᱭᱮᱱ, ᱪᱮᱬᱮ ᱪᱤᱯᱨᱩ ᱠᱚᱣᱟᱜ ᱨᱟᱜ ᱥᱟᱰᱮ ᱦᱩᱭᱮᱱ, ᱱᱚᱣᱟ ᱠᱚ ᱟᱵᱚᱨᱤᱱ ᱵᱤᱨ ᱵᱤᱨᱟᱹᱫᱟᱹᱞᱤ ᱡᱟᱦᱟᱸ ᱛᱤᱱᱟᱹᱜ ᱜᱮᱠᱚ ᱛᱟᱦᱮᱸ ᱠᱟᱱ, ᱩᱱᱠᱩ ᱠᱚ ᱥᱴᱟᱰᱤ ᱞᱮᱫ ᱛᱟᱦᱮᱸᱫ ᱟᱨ ᱚᱱᱟ ᱠᱚᱠᱚ ᱵᱟᱰᱟᱭ ᱫᱟᱲᱮᱭᱟᱜ ᱛᱟᱦᱮᱸᱫ᱾ ᱚᱱᱠᱟᱜᱮ ᱛᱮᱦᱮᱧ ᱪᱷᱟᱭᱟ ᱫᱤ ᱡᱟᱦᱟᱸ ᱞᱮᱠᱟᱭ ᱞᱟᱹᱭᱟᱫ ᱵᱚᱱᱟ ᱡᱮ ᱥᱚᱞᱢᱟ ᱦᱟᱜ ᱠᱟᱛᱷᱟ, ᱢᱤᱫᱴᱟᱝ ᱥᱟᱦᱮᱵ ᱪᱮᱫ ᱞᱮᱠᱟ ᱟᱺᱜᱤᱨ ᱤᱫᱤ ᱠᱟᱱ ᱛᱟᱦᱮᱸᱫ, ᱪᱮᱫ ᱞᱮᱠᱟ ᱟᱹᱛᱠᱤᱨ ᱠᱟᱱ ᱛᱟᱦᱮᱸᱫ ᱥᱟᱫᱚᱢ ᱪᱮᱛᱟᱱ ᱛᱮ, ᱚᱱᱟ ᱵᱚᱱ ᱟᱸᱡᱚᱢ ᱠᱮᱜᱼᱟ᱾ ᱟᱫᱚ ᱱᱚᱜᱼᱚᱭ ᱯᱨᱮᱜᱱᱮᱱᱴ ᱛᱟᱦᱮᱸ ᱠᱟᱛᱮ ᱦᱚᱸ ᱪᱮᱫ ᱞᱮᱠᱟ ᱞᱟᱹᱲᱦᱟᱹᱭ ᱞᱮᱫ ᱛᱟᱦᱮᱸᱫ ᱠᱚ ᱟᱨ ᱪᱮᱫ ᱞᱮᱠᱟ ᱡᱤᱣᱤ ᱠᱚ ᱮᱢ ᱟᱠᱟᱫᱼᱟ, ᱚᱱᱟ ᱠᱟᱛᱷᱟ ᱠᱚᱵᱚᱱ ᱟᱸᱡᱚᱢ ᱠᱮᱜᱼᱟ᱾ ᱥᱟᱹᱨᱤᱜᱮ ᱟᱹᱰᱤ ᱱᱟᱯᱟᱭ ᱱᱟᱯᱟᱭ ᱠᱟᱛᱷᱟ ᱫᱟᱹᱭ᱾ ᱟᱨ ᱚᱱᱟ ᱠᱷᱟᱹᱛᱤᱨ ᱜᱮ ᱤᱧ ᱦᱚᱧ ᱞᱟᱹᱭᱟᱜ ᱠᱟᱱᱟ ᱱᱚᱰᱮ, ᱡᱟᱦᱟᱸ ᱞᱮᱠᱟ ᱵᱩᱨᱩᱫ ᱵᱩᱨᱩᱫ ᱵᱤᱨ ᱠᱚ ᱵᱚᱞᱚ ᱞᱮᱱ ᱞᱟᱹᱲᱦᱟᱹᱭ ᱜᱚᱰᱟ, ᱛᱟᱦᱟᱣ ᱛᱟᱦᱟᱣ ᱡᱤᱣᱤᱫ ᱡᱤᱣᱤ ᱥᱟᱦᱟᱣ ᱥᱟᱫᱚᱢ ᱢᱟᱰᱟ, ᱱᱚᱝᱠᱟᱱᱟᱜ ᱜᱷᱚᱴᱚᱱᱟ ᱠᱚ ᱜᱷᱚᱴᱟᱣ ᱞᱮᱱ ᱛᱟᱦᱮᱸᱫ᱾ ᱟᱨ ᱮᱱᱠᱷᱟᱱ ᱟᱹᱰᱤ ᱱᱟᱯᱟᱭ ᱱᱟᱯᱟᱭ ᱠᱟᱛᱷᱟ ᱠᱚᱵᱚᱱ ᱟᱸᱡᱚᱢ ᱠᱮᱜᱼᱟ᱾ ᱟᱨᱦᱚᱸ ᱱᱚᱝᱠᱟ ᱜᱮᱵᱚᱱ ᱟᱸᱡᱚᱢᱟ ᱛᱟᱭᱚᱢ ᱫᱟᱨᱟᱢ᱾ ᱫᱟᱹᱭ ᱦᱚᱸ ᱚᱱᱟ ᱠᱷᱟᱹᱛᱤᱨ ᱱᱮᱦᱚᱨ ᱨᱮ ᱛᱟᱦᱮᱱᱟᱭ᱾ ᱟᱨ ᱴᱷᱤᱠ ᱜᱮᱭᱟ ᱫᱟᱹᱭ᱾ ᱚᱱᱟ ᱛᱟᱭᱚᱢ ᱱᱤᱛᱚᱜ ᱤᱧ ᱱᱮᱦᱚᱨᱟᱭ ᱠᱟᱱᱟ ᱡᱚᱵᱟ ᱦᱟᱸᱥᱫᱟ ᱫᱟᱹᱭ ᱟᱨ ᱟᱭᱳ ᱥᱟᱞᱦᱚ ᱥᱚᱨᱮᱱ᱾ ᱟᱹᱵᱤᱱ ᱟᱹᱵᱤᱱᱟᱜ ᱥᱟᱛᱟᱢ ᱟᱹᱜᱩ ᱠᱟᱛᱮ ᱱᱚᱰᱮ ᱦᱤᱡᱩᱜ ᱵᱤᱱ ᱟᱨ ᱟᱵᱚ ᱠᱚ ᱞᱟᱹᱭ ᱥᱚᱫᱚᱨ ᱟᱵᱚᱱ ᱵᱤᱱ ᱪᱮᱫ ᱠᱚᱵᱤᱱ ᱥᱟᱯᱲᱟᱣ ᱟᱠᱟᱫᱼᱟ᱾ ᱟᱨ ᱚᱱᱟ ᱛᱟᱭᱚᱢ ᱫᱚ ᱱᱟᱦᱟᱜ ᱢᱟᱹᱱᱤ ᱥᱚᱨᱮᱱ ᱫᱟᱹᱭ ᱥᱟᱯᱲᱟᱣ ᱨᱮᱢ ᱛᱟᱦᱮᱱᱟ᱾ ᱟᱨ ᱡᱚᱜᱚᱱᱱᱟᱛᱷ ᱜᱚᱢᱠᱮ ᱛᱟᱹᱠᱤᱱ ᱵᱚᱸᱜᱟ ᱛᱟᱞᱟ ᱟᱠᱟᱱ ᱤᱧᱟᱹᱜ ᱢᱟᱱᱚᱛ ᱡᱚᱦᱟᱨ᱾ ᱟᱫᱚ ᱤᱧᱟᱹᱜ ᱥᱟᱛᱟᱢ ᱫᱚ ᱥᱤᱫᱩ ᱠᱟᱹᱱᱦᱩ ᱦᱩᱞ᱾ ᱥᱤᱫᱩ ᱠᱟᱹᱱᱦᱩ ᱥᱟᱱᱛᱟᱲ ᱦᱩᱞ ᱫᱚ ᱱᱟᱦᱟᱜ ᱡᱷᱟᱲᱠᱷᱚᱸᱰ ᱯᱚᱱᱚᱛ ᱡᱷᱟᱲᱠᱷᱚᱸᱰ ᱥᱟᱱᱛᱟᱲ ᱯᱟᱨᱜᱟᱱᱟ ᱨᱮᱱᱟᱜ ᱛᱩᱨᱩᱭ ᱜᱚᱴᱟᱝ ᱡᱤᱞᱟ ᱨᱮ ᱦᱩᱞᱥᱟᱹᱭ ᱥᱮᱸᱜᱮᱞ ᱡᱩᱞ ᱞᱮᱱᱟ᱾ 1855 ᱠᱷᱚᱱ 1856 ᱥᱟᱞ ᱨᱮ ᱫᱷᱟᱹᱵᱤᱡ ᱦᱟᱸᱜ᱾ ᱱᱚᱣᱟ ᱦᱩᱞ ᱫᱚ ᱯᱮᱭᱟ ᱠᱟᱨᱚᱱ ᱤᱫᱤ ᱠᱟᱛᱮ ᱦᱩᱭ ᱞᱮᱱᱟ᱾ ᱢᱟᱲᱟᱝ ᱮᱛᱚᱦᱚᱵ ᱦᱩᱞ ᱠᱟᱱᱟ ᱟᱯᱱᱟᱨᱟᱜ ᱡᱟᱭᱜᱟ ᱡᱚᱢᱤᱱ ᱪᱮᱛᱟᱱ ᱨᱮ ᱵᱟᱹᱲᱛᱤ ᱠᱷᱟᱡᱽᱱᱟ ᱟᱨ ᱵᱨᱤᱴᱤᱥ ᱥᱚᱨᱠᱟᱨ ᱦᱚᱛᱮᱛᱮ᱾ ᱟᱨ ᱫᱚᱥᱟᱨ ᱫᱚ ᱦᱩᱭᱩᱜ ᱠᱟᱱᱟ ᱥᱟᱹᱦᱩ ᱢᱟᱦᱟᱡᱚᱱ ᱡᱚᱢᱤᱫᱟᱨ ᱠᱚ ᱦᱚᱛᱮᱛᱮ ᱮᱲᱮ ᱮᱯᱮᱲᱮ ᱱᱟᱦᱟᱪᱟᱨ, ᱨᱚᱰᱚᱡ ᱠᱚᱪᱞᱚᱱ, ᱟᱹᱭᱫᱟᱹᱨᱤ ᱮᱢᱟᱱ᱾ ᱟᱨ ᱛᱮᱥᱟᱨ ᱫᱚ ᱟᱵᱚᱣᱟᱜ ᱡᱟᱹᱛᱤ ᱫᱷᱚᱨᱚᱢ ᱞᱟᱭᱼᱞᱟᱠᱪᱟᱨ ᱪᱮᱛᱟᱱ ᱨᱮ ᱵᱟᱹᱲᱤᱡ ᱯᱟᱥᱱᱟᱣ ᱥᱚᱲᱚ ᱵᱚᱞᱚᱱ ᱠᱷᱟᱹᱛᱤᱨ᱾ ᱟᱵᱚ ᱥᱟᱱᱛᱟᱲ ᱵᱟᱝ ᱠᱷᱮᱨᱣᱟᱲ ᱵᱤᱨᱟᱹᱫ ᱦᱚᱲ ᱫᱚ ᱟᱹᱰᱤ ᱱᱤᱨᱚᱲ ᱱᱤᱨᱟᱹᱭ ᱛᱟᱦᱮᱱ ᱦᱚᱲ ᱠᱟᱱᱟ ᱵᱚᱱ᱾ ᱤᱝᱨᱮᱡᱽ ᱠᱚ ᱮᱭᱟᱭ ᱫᱚᱨᱭᱟ ᱯᱟᱨᱚᱢ ᱠᱷᱚᱱ ᱦᱮᱡ ᱠᱟᱛᱮᱱ ᱵᱮᱯᱟᱨ ᱵᱟᱹᱱᱤᱡᱽ ᱧᱩᱛᱩᱢ ᱛᱮ ᱥᱤᱧᱚᱛ ᱫᱤᱥᱚᱢ ᱵᱟᱹᱭ ᱵᱟᱹᱭ ᱛᱮᱠᱚ ᱵᱚᱞᱚ ᱦᱮᱡ ᱮᱱᱟ ᱟᱨ ᱚᱱᱟ ᱯᱷᱟᱸᱫᱽ ᱠᱚ ᱮᱦᱚᱵ ᱠᱮᱜᱼᱟ᱾ ᱵᱤᱨ ᱵᱩᱨᱩ ᱮᱴᱮᱫ ᱮᱥᱮᱫ ᱟᱠᱟᱱ ᱟᱵᱚᱣᱟᱜ ᱫᱤᱥᱚᱢ ᱠᱚ ᱥᱮᱴᱮᱨ ᱮᱱᱟ᱾ ᱥᱟᱶᱛᱮ ᱟᱵᱚᱨᱮᱱ ᱦᱚᱲ ᱠᱚ ᱪᱮᱛᱟᱱ ᱨᱮ ᱟᱹᱰᱤ ᱵᱟᱹᱲᱤᱡ ᱱᱟᱪᱟᱨ ᱠᱟᱹᱢᱤ ᱠᱚ ᱮᱦᱚᱵ ᱠᱮᱜᱼᱟ᱾ ᱟᱠᱚ ᱠᱩᱥᱤ ᱟᱵᱚᱣᱟᱜ ᱵᱟᱹᱫᱽ ᱵᱟᱹᱭᱦᱟᱹᱲ ᱪᱮᱛᱟᱱ ᱨᱮ ᱴᱮᱠᱥ ᱠᱷᱟᱡᱽᱱᱟ ᱞᱟᱜᱟᱣ ᱠᱮᱜᱼᱟ ᱠᱚ᱾ ᱵᱩᱨᱩ ᱦᱟᱨᱟ ᱫᱟᱨᱮ ᱱᱟᱹᱲᱤ ᱥᱮᱸᱫᱽᱨᱟ ᱠᱟᱨᱠᱟ ᱪᱮᱛᱟᱱ ᱨᱮ ᱢᱟᱱᱟ ᱠᱚ ᱞᱟᱫᱮ ᱠᱮᱜᱼᱟ᱾ ᱨᱤᱱ ᱫᱷᱟᱹᱨᱛᱤ ᱵᱟᱝ ᱦᱟᱞᱟ ᱫᱟᱲᱮᱭᱟᱜ ᱦᱚᱲ ᱠᱚ ᱪᱮᱛᱟᱱ ᱨᱮ ᱟᱹᱰᱤ ᱟᱭᱢᱟ ᱱᱟᱪᱟᱨ, ᱥᱤᱢ, ᱥᱩᱠᱨᱤ, ᱵᱷᱤᱰᱤ, ᱢᱮᱨᱚᱢ, ᱰᱟᱹᱝᱨᱤ, ᱠᱟᱰᱟ ᱠᱚ ᱤᱫᱤ ᱠᱮᱫ ᱠᱚᱣᱟ ᱠᱚ᱾ ᱥᱟᱶᱛᱮ ᱠᱩᱲᱤ ᱦᱚᱯᱚᱱ ᱪᱮᱛᱟᱱ ᱨᱮᱦᱚᱸ ᱵᱮᱵᱟᱹᱲᱤᱡ ᱠᱟᱹᱢᱤ ᱠᱚ ᱦᱩᱭᱮᱱᱟ᱾ ᱟᱵᱚᱨᱮᱱ ᱦᱚᱲ ᱪᱮᱛᱟᱱ ᱨᱮ ᱤᱝᱨᱮᱡᱽ ᱯᱟᱫᱽᱨᱤ ᱠᱚ ᱟᱠᱚᱣᱟᱜ ᱠᱷᱨᱤᱥᱴᱟᱱ ᱫᱷᱚᱨᱚᱢ ᱯᱟᱥᱱᱟᱣ ᱥᱟᱶᱛᱮ ᱡᱟᱵᱨᱟᱱ ᱞᱟᱫᱮ ᱠᱮᱜᱼᱟ ᱠᱚ᱾ ᱤᱱᱟᱹᱠᱷᱟᱱ ᱟᱵᱚᱣᱟᱜ ᱞᱟᱭᱼᱞᱟᱠᱪᱟᱨ ᱟᱹᱨᱤᱪᱟᱹᱞᱤ ᱢᱩᱪᱟᱹᱫᱚᱜ ᱨᱮᱱᱟᱜ ᱵᱚᱛᱚᱨ ᱵᱚᱞᱚᱭᱮᱱᱟ᱾ ᱱᱚᱣᱟ ᱠᱚ ᱧᱮᱞ ᱠᱟᱛᱮ ᱥᱤᱫᱩ ᱠᱟᱹᱱᱦᱩ ᱛᱤᱠᱤᱱ ᱦᱚᱸ ᱟᱠᱚᱨᱮᱱ ᱵᱚᱭᱦᱟ ᱠᱚ ᱥᱟᱶᱛᱮ ᱦᱚᱲ ᱠᱚ ᱥᱟᱶ ᱛᱩᱯᱩᱫ ᱞᱟᱹᱲᱦᱟᱹᱭ ᱨᱮᱱᱟᱜ ᱦᱩᱞᱥᱟᱹᱭ ᱥᱮᱸᱜᱮᱞ ᱠᱚ ᱡᱮᱨᱮᱫ ᱠᱮᱜᱼᱟ᱾ ᱮᱛᱚᱦᱚᱵ ᱯᱩᱭᱞᱩ ᱫᱚ ᱯᱟᱹᱠᱩᱲ ᱡᱤᱞᱟᱹ ᱨᱮᱱᱟᱜ ᱞᱤᱴᱤᱯᱟᱲ ᱟᱢᱲᱟ ᱯᱟᱲᱟ ᱨᱮ ᱦᱩᱭ ᱞᱮᱱᱟ᱾ ᱤᱠᱷᱟᱹᱱ ᱥᱟᱦᱮᱵᱽᱜᱚᱸᱡᱽ, ᱫᱩᱢᱠᱟᱹ ᱟᱨ ᱯᱤᱭᱟᱞᱤᱯᱩᱨ ᱵᱩᱨᱩ ᱨᱮᱫᱚ ᱞᱟᱹᱲᱦᱟᱹᱭ ᱡᱚᱠᱷᱟᱱ 20,000 ᱟᱵᱚᱨᱮᱱ ᱦᱚᱲ ᱠᱚ ᱜᱚᱡ ᱦᱚᱪᱚ ᱞᱮᱱᱟ᱾ ᱮᱱ ᱨᱮᱦᱚᱸ ᱥᱟᱦᱮᱵᱽ ᱥᱟᱢᱟᱝ ᱨᱮ ᱟᱵᱚ ᱥᱟᱱᱛᱟᱲ ᱦᱩᱞᱜᱟᱹᱨᱤᱭᱟᱹ ᱠᱚ ᱵᱟᱝ ᱠᱚ ᱛᱤᱨᱩᱵ ᱞᱮᱱᱟ᱾ ᱩᱱ ᱚᱠᱛᱚ ᱚᱱᱟ ᱠᱚ ᱧᱮᱞ ᱠᱟᱛᱮ ᱵᱨᱤᱴᱤᱥ ᱥᱚᱨᱠᱟᱨ ᱚᱱᱟ ᱠᱚ ᱮᱞᱟᱠᱟ ᱨᱮ ᱢᱟᱨᱥᱟᱞ ᱟᱨᱴ ᱞᱚ ᱞᱟᱹᱜᱩ ᱠᱮᱜᱼᱟ, ᱢᱤᱞᱤᱴᱟᱨᱤ ᱥᱟᱥᱚᱱ ᱠᱟᱹᱱᱩᱱ᱾ ᱦᱟᱦᱟᱲᱟ ᱨᱮᱱᱟᱜ ᱠᱟᱛᱷᱟ ᱫᱚ ᱱᱚᱣᱟ, ᱤᱝᱨᱮᱡᱽ ᱥᱚᱨᱠᱟᱨ ᱡᱮᱜᱮᱛ ᱨᱮ ᱱᱩᱱᱟᱹᱜ ᱫᱤᱥᱚᱢ ᱜᱚᱵᱚᱞ ᱠᱟᱛᱮ ᱨᱮᱦᱚᱸ ᱱᱩᱠᱩ ᱵᱤᱨ ᱵᱩᱨᱩ ᱨᱮ ᱛᱟᱦᱮᱱ ᱟᱹᱫᱤᱢ ᱦᱚᱲ ᱵᱟᱝᱜᱮ ᱡᱟᱹᱨᱤ ᱫᱟᱲᱮᱭᱟᱫ ᱠᱚᱣᱟᱭ᱾ ᱟᱹᱰᱤ ᱪᱤᱱᱛᱟᱹᱭ ᱨᱮ ᱯᱟᱲᱟᱣ ᱮᱱᱟᱭ᱾ ᱟᱹᱰᱤ ᱩᱭᱦᱟᱹᱨ ᱟᱹᱪᱩᱨ ᱠᱟᱛᱮᱱ ᱵᱨᱤᱴᱤᱥ ᱥᱚᱨᱠᱟᱨ ᱵᱚᱲᱦᱮᱭᱮᱱᱟᱭ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱥᱟᱥᱚᱱ ᱡᱟᱹᱨᱤ᱾ ᱥᱟᱥᱚᱱ ᱡᱟᱹᱨᱤ ᱞᱟᱹᱜᱤᱫ ᱢᱤᱫ ᱠᱟᱹᱱᱩᱱ ᱵᱮᱱᱟᱣ ᱠᱮᱜᱼᱟᱭ᱾ ᱚᱱᱟ ᱫᱚ ᱦᱩᱭᱩᱜ ᱠᱟᱱᱟ ᱥᱟᱱᱛᱟᱲ ᱯᱟᱨᱜᱟᱱᱟ ᱴᱮᱱᱟᱥᱤ ᱮᱠᱴ, ᱟᱵᱚᱣᱟᱜ ᱫᱤᱥᱚᱢ ᱨᱮ ᱟᱵᱚᱣᱟᱜ ᱨᱟᱡᱽ ᱞᱟᱹᱜᱤᱫ᱾ ᱛᱮ ᱡᱚᱦᱟᱨ᱾ ᱱᱤᱱᱟᱹᱜ ᱜᱤᱧ ᱢᱩᱪᱟᱹᱫ᱾ ᱱᱩᱱᱟᱹᱜ ᱱᱟᱯᱟᱭ ᱱᱟᱯᱟᱭ ᱠᱟᱛᱷᱟ ᱠᱚ ᱛᱟᱞᱟᱨᱮ ᱱᱚᱣᱟ ᱠᱚ ᱡᱤᱱᱤᱥ ᱦᱚᱸ ᱵᱟᱵᱚᱱ ᱦᱤᱲᱤᱧᱟ᱾ ᱱᱚᱜᱼᱚᱭ ᱡᱮ ᱦᱩᱰᱤᱧ ᱦᱩᱰᱤᱧᱟᱜ ᱠᱟᱛᱷᱟ ᱠᱟᱱ ᱨᱮᱦᱚᱸ ᱱᱚᱣᱟ ᱫᱚ ᱢᱤᱫᱴᱟᱝ ᱯᱚᱭᱮᱱᱴ ᱠᱟᱱᱟ᱾ ᱱᱚᱣᱟ ᱴᱮᱱᱟᱱᱥᱤ ᱮᱠᱴ ᱡᱟᱦᱟᱸ ᱵᱤᱱ ᱞᱟᱹᱭᱟᱫ ᱵᱚᱱᱟ, ᱱᱚᱣᱟ ᱠᱚᱫᱚ ᱢᱤᱫ ᱫᱤᱱ ᱵᱟᱝ ᱢᱤᱫ ᱫᱤᱱ ᱟᱵᱚᱣᱟᱜ ᱱᱚᱣᱟ ᱠᱚ ᱥᱟᱛᱟᱢ ᱨᱮ ᱥᱮᱞᱮᱫᱚᱜᱼᱟ᱾ ᱟᱨ ᱟᱵᱚᱨᱮᱱ ᱜᱤᱫᱽᱨᱟᱹ ᱠᱚ ᱪᱮᱫᱟᱜ, ᱡᱟᱦᱟᱸ ᱛᱤᱱᱟᱹᱜ ᱜᱮ ᱫᱷᱟᱹᱨᱛᱤ ᱡᱟᱠᱟᱛ ᱨᱮ ᱟᱵᱚᱣᱟᱜ ᱱᱚᱣᱟ ᱢᱟᱱᱣᱟ ᱡᱟᱹᱛᱤ ᱠᱚ ᱢᱩᱫᱽᱨᱮ ᱥᱟᱱᱟᱢ ᱠᱚᱠᱚ ᱵᱟᱲᱟᱭ ᱫᱟᱲᱮᱭᱟᱜ ᱞᱮᱠᱟᱱᱟᱜ ᱱᱚᱣᱟ ᱥᱟᱛᱟᱢ ᱠᱚᱠᱚ ᱯᱟᱲᱦᱟᱣᱟ, ᱩᱱ ᱡᱚᱠᱷᱟᱜ ᱱᱚᱜᱼᱚᱭ ᱱᱚᱣᱟ ᱦᱩᱰᱤᱧ ᱦᱩᱰᱤᱧᱟᱜ ᱡᱟᱦᱟᱸ ᱢᱤᱢᱤᱫᱴᱟᱝ ᱯᱚᱭᱮᱱᱴ, ᱱᱚᱣᱟ ᱠᱚᱦᱚᱸ ᱧᱩᱢᱚᱜᱼᱟ᱾ ᱟᱨ ᱱᱚᱣᱟ ᱠᱚ ᱟᱵᱚ ᱠᱚ ᱛᱟᱞᱟᱨᱮ ᱞᱟᱹᱭ ᱥᱚᱫᱚᱨ ᱠᱷᱟᱹᱛᱤᱨ, ᱟᱨ ᱱᱚᱜᱼᱚᱭ ᱡᱮ ᱟᱨ ᱢᱤᱫᱴᱟᱝ ᱠᱟᱛᱷᱟ ᱡᱚᱛᱚ ᱦᱚᱲ ᱚᱱᱟ ᱵᱚᱱ ᱮᱨᱮᱲᱮᱫ ᱛᱟᱦᱮᱸᱫ, ᱡᱟᱦᱟᱸ ᱠᱟᱛᱷᱟ ᱠᱤᱱ ᱞᱟᱹᱭᱟᱫ ᱵᱚᱱᱟ ᱟᱭᱳ ᱦᱚᱲ ᱛᱟᱹᱠᱤᱱ, ᱡᱮ ᱠᱷᱨᱤᱥᱴᱤᱭᱟᱱ ᱫᱷᱚᱨᱢᱚ ᱦᱚᱸ ᱢᱤᱫᱴᱟᱝ ᱠᱚ ᱯᱨᱚᱪᱟᱨᱮᱫ ᱛᱟᱦᱮᱸᱫ, ᱯᱟᱥᱱᱟᱣᱮᱫ ᱛᱟᱦᱮᱸᱫ ᱠᱚ, ᱟᱵᱚ ᱠᱚ ᱛᱟᱞᱟᱨᱮ ᱚᱱᱟ ᱡᱳᱨ ᱡᱩᱵᱩᱨ ᱠᱚ ᱟᱹᱜᱩ ᱠᱟᱜ ᱠᱟᱱ ᱛᱟᱦᱮᱸᱫ᱾ ᱟᱨ ᱚᱱᱟ ᱠᱷᱟᱹᱛᱤᱨ ᱜᱮ ᱱᱤᱛᱚᱜ ᱱᱚᱜᱼᱚᱭ ᱡᱮ ᱟᱵᱚ ᱫᱤᱥᱚᱢ ᱚᱱᱟ ᱜᱚᱵᱚᱞ ᱨᱮᱢᱟ ᱛᱟᱦᱮᱸ ᱠᱟᱱ ᱜᱮᱭᱟ, ᱱᱤᱛᱚᱜ ᱦᱚᱸ ᱚᱱᱟ ᱜᱚᱵᱚᱞ ᱠᱷᱚᱱ ᱫᱚ ᱟᱹᱣᱨᱤ ᱨᱟᱲᱟ ᱫᱩᱜᱩᱜᱼᱟᱭ, ᱡᱟᱦᱟᱸ ᱠᱤ ᱠᱷᱨᱤᱥᱴᱤᱭᱟᱱ ᱫᱷᱚᱨᱚᱢ ᱦᱮᱡ ᱵᱚᱞᱚ ᱟᱠᱟᱱᱟ᱾ ᱟᱫᱚ ᱟᱹᱰᱤ ᱢᱟᱨᱟᱝ ᱢᱟᱨᱟᱝ ᱠᱟᱛᱷᱟ ᱠᱚᱫᱚ ᱟᱵᱚ ᱫᱚ ᱱᱚᱰᱮ ᱫᱚ ᱨᱚᱲ ᱨᱮᱱᱟᱜ ᱫᱚ ᱵᱟᱝ ᱠᱟᱱᱟ᱾ ᱟᱫᱚ ᱮᱱᱦᱚᱸ ᱪᱮᱸᱜᱷᱟᱣ ᱦᱤᱥᱟᱹᱵ ᱱᱚᱣᱟ ᱠᱚᱫᱚ ᱵᱚᱱ ᱞᱟᱹᱭᱮᱜᱼᱟ, ᱪᱮᱸᱜᱷᱟᱣ ᱦᱤᱥᱟᱹᱵ ᱵᱚᱱ ᱯᱟᱥᱱᱟᱣᱮᱜᱼᱟ᱾ ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱟᱨᱦᱚᱸ ᱱᱟᱯᱟᱭ ᱱᱟᱯᱟᱭ ᱥᱟᱛᱟᱢ ᱠᱚ ᱵᱟᱠᱷᱨᱟ ᱥᱟᱯᱲᱟᱣ ᱨᱮᱵᱤᱱ ᱛᱟᱦᱮᱱᱟ᱾ ᱟᱨ ᱱᱚᱰᱮ ᱜᱚᱢᱠᱮ ᱛᱟᱵᱚᱱ ᱡᱟᱸᱜᱟ ᱯᱟᱭ ᱨᱮ ᱥᱟᱭ ᱥᱟᱭ ᱡᱚᱦᱟᱨ᱾ ᱟᱪᱪᱷᱟ, ᱦᱮᱸ ᱜᱮ, ᱱᱚᱜᱼᱚᱭ ᱟᱵᱚ ᱵᱚᱱ ᱥᱟᱯᱲᱟᱣ ᱟᱠᱟᱫ 13 ᱟᱱᱟᱜ ᱟᱭᱳ ᱟᱲᱟᱝ ᱣᱮᱵ ᱞᱟᱭᱤᱱ ᱥᱟᱶᱦᱮᱫ ᱟᱠᱷᱲᱟ ᱨᱮ ᱵᱚᱱ ᱥᱮᱞᱮᱫ ᱟᱠᱟᱱ ᱧᱮᱧᱮᱞᱤᱭᱟᱹ ᱠᱚ ᱟᱨ ᱟᱵᱚ ᱥᱮᱞᱮᱫ ᱠᱚ ᱥᱟᱱᱟᱢ ᱠᱚ ᱡᱚᱦᱟᱨ᱾ ᱟᱫᱚ ᱤᱧ ᱫᱚ ᱠᱷᱟᱴᱚ ᱢᱟᱪᱷᱟ ᱢᱤᱫᱴᱟᱝ ᱚᱱᱚᱬᱦᱮᱧ ᱥᱟᱯᱲᱟᱣ ᱟᱠᱟᱫᱟ᱾ ᱟᱨ ᱚᱱᱟ ᱚᱱᱚᱬᱦᱮ ᱨᱮᱭᱟᱜ ᱧᱩᱛᱩᱢ ᱫᱚ ᱦᱩᱞ ᱟᱲᱟᱝ᱾ ᱟᱢ ᱫᱚ ᱠᱷᱮᱨᱣᱟᱲ ᱡᱟᱹᱛᱤ, ᱚᱴᱟᱝ ᱢᱮ ᱥᱤᱸᱜᱟᱹᱲ ᱪᱤᱨ, ᱞᱟᱦᱟᱜ ᱢᱮ ᱦᱩᱞᱥᱟᱹᱭ ᱞᱟᱹᱜᱤᱫ, ᱫᱤᱞ ᱫᱟᱲᱮ ᱦᱮᱞᱟᱣ᱾ ᱱᱚᱱᱚᱞ ᱠᱷᱟᱹᱰᱤ ᱥᱟᱵ ᱢᱮ, ᱜᱚᱫᱟᱧ ᱢᱮᱛᱟᱢ ᱟᱜᱟᱢ, ᱪᱮᱫ ᱠᱚᱛᱟᱢ ᱠᱷᱮᱨᱣᱟᱲ ᱦᱚᱯᱚᱱ, ᱩᱫᱩᱜ ᱠᱚᱛᱟᱢ ᱟᱹᱠᱤᱞ ᱰᱟᱦᱟᱨ ᱛᱮ᱾ ᱟᱞᱚᱢ ᱥᱟᱵᱟ ᱟᱜᱼᱥᱟᱨ ᱠᱟᱹᱯᱤ, ᱟᱞᱚᱢ ᱟᱬᱜᱚᱱᱟ ᱛᱩᱯᱩᱫ ᱰᱟᱹᱦᱤ ᱨᱮ, ᱟᱞᱚᱢ ᱞᱤᱸᱡᱤᱭᱟ ᱥᱚᱱᱚᱛ ᱢᱟᱭᱟᱢ, ᱟᱞᱚᱢ ᱠᱟᱹᱢᱤᱭᱟ ᱵᱟᱹᱭᱨᱤ ᱞᱮᱠᱟ᱾ ᱱᱚᱱᱚᱞ ᱥᱟᱨ ᱜᱮ ᱛᱮᱨᱟᱝ ᱛᱟᱢ, ᱥᱮᱪᱮᱫ ᱤᱛᱟᱹ ᱜᱮ ᱮᱨ ᱛᱟᱢ, ᱵᱩᱫᱷᱤ ᱜᱮᱭᱟᱱ ᱜᱮ ᱟᱨᱡᱟᱣ ᱛᱟᱢ, ᱠᱷᱟᱴᱟᱣ ᱠᱟᱛᱮ ᱩᱫᱽᱜᱟᱹᱨ ᱫᱟᱜ ᱜᱮ ᱡᱚᱨᱚᱭ ᱛᱟᱢ᱾ ᱟᱵᱚᱨᱮᱱ ᱵᱤᱨ ᱵᱟᱱᱴᱟ ᱦᱩᱞᱜᱟᱹᱨᱤᱭᱟᱹ, ᱟᱵᱚᱨᱮᱱ ᱟᱹᱫᱤᱵᱟᱹᱥᱤ ᱵᱤᱨ ᱠᱚ ᱟᱞᱟᱭ ᱞᱮᱜᱼᱟ ᱠᱚ ᱦᱚᱲᱢᱚ ᱢᱟᱭᱟᱢ, ᱨᱚᱯᱷᱟ ᱞᱮᱜᱼᱟ ᱠᱚ ᱟᱹᱫᱤᱵᱟᱹᱥᱤ ᱠᱚᱣᱟᱜ ᱦᱚᱠ ᱟᱹᱭᱫᱟᱹᱨᱤ᱾ ᱚᱱᱟ ᱦᱚᱠ ᱟᱹᱭᱫᱟᱹᱨᱤ ᱜᱮ ᱡᱚᱜᱟᱣ ᱡᱚᱛᱚᱱ ᱛᱟᱢ ᱢᱮ, ᱟᱞᱚᱢ ᱨᱟᱯᱟᱪᱟᱜᱼᱟ ᱫᱷᱚᱨᱚᱢ ᱠᱷᱟᱹᱛᱤᱨ, ᱟᱢ ᱫᱚᱢ ᱠᱷᱮᱨᱣᱟᱲ ᱠᱟᱱᱟ᱾ ᱵᱷᱟᱨᱚᱛ ᱟᱭᱳ ᱦᱚᱯᱚᱱ ᱟᱵᱚ, ᱞᱤᱸᱜᱤᱱ ᱠᱟᱱᱟ ᱠᱷᱮᱨᱣᱟᱲ ᱢᱟᱭᱟᱝ, ᱵᱟᱵᱚᱱ ᱡᱩᱫᱟᱹᱦᱟ ᱪᱮᱫ ᱨᱮᱦᱚᱸ, ᱵᱚᱸᱜᱟ ᱛᱟᱵᱚᱱ ᱦᱚᱸ ᱢᱟᱨᱟᱝ ᱵᱩᱨᱩ᱾ ᱢᱟᱨᱟᱝ ᱵᱩᱨᱩ ᱧᱩᱢ ᱠᱟᱛᱮ ᱫᱮᱵᱚᱱ ᱦᱩᱞᱟ ᱢᱤᱫ ᱥᱟᱶᱛᱮ, ᱡᱟᱱᱟᱢ ᱟᱲᱟᱝ ᱛᱮ ᱨᱟᱲᱟᱝ ᱨᱟᱲᱟᱝ ᱵᱷᱟᱨᱚᱛ ᱫᱤᱥᱚᱢ ᱵᱚᱱ ᱦᱩᱞ ᱪᱟᱹᱞᱟ᱾ ᱦᱮᱸ, ᱱᱚᱰᱮ ᱜᱮ ᱤᱧᱟᱹᱜ ᱫᱚ ᱢᱩᱪᱟᱹᱫ ᱱᱟ ᱢᱟᱹᱭ, ᱡᱚᱦᱟᱨ ᱜᱮ᱾ ᱟᱹᱰᱤ ᱟᱹᱰᱤ ᱥᱟᱨᱦᱟᱣ ᱫᱟᱹᱭ ᱟᱨ ᱢᱟᱱᱚᱛ ᱡᱚᱦᱟᱨ᱾ ᱟᱹᱰᱤ ᱜᱷᱟᱹᱲᱤᱡ ᱠᱷᱚᱱ ᱟᱵᱚ ᱢᱤᱫᱴᱟᱝ ᱚᱱᱚᱬᱦᱮ ᱵᱟᱵᱚᱱ ᱟᱸᱡᱚᱢ ᱟᱠᱟᱫᱼᱟ᱾ ᱟᱫᱚ ᱚᱱᱚᱬᱦᱮ ᱟᱸᱡᱚᱢ ᱠᱟᱛᱮ ᱟᱹᱰᱤ ᱜᱮ ᱱᱟᱯᱟᱭ ᱵᱩᱡᱷᱟᱹᱣ ᱮᱱᱟ᱾ ᱟᱨ ᱫᱟᱹᱭ ᱫᱚ ᱟᱹᱰᱤ ᱱᱟᱯᱟᱭ ᱥᱮᱨᱮᱧᱟ᱾ ᱟᱫᱚ ᱡᱟᱦᱳ, ᱛᱮᱦᱮᱧ ᱫᱚ ᱚᱱᱟ ᱤᱭᱟᱹ ᱫᱚ, ᱦᱮᱸ, ᱛᱮᱦᱮᱧ ᱫᱚ ᱚᱱᱠᱟ ᱥᱮᱨᱮᱧ ᱨᱮᱱᱟᱜ ᱯᱨᱳᱜᱨᱟᱢ ᱱᱟᱦᱟᱜ ᱵᱟᱵᱚᱱ ᱫᱚᱦᱚ ᱜᱚᱫ ᱟᱠᱟᱫᱼᱟ᱾ ᱟᱫᱚ ᱡᱟᱦᱳ, ᱱᱟᱯᱟᱭ ᱜᱮ᱾ ᱟᱨ ᱱᱚᱜᱼᱚᱭ ᱡᱮ ᱦᱚᱠ ᱟᱹᱭᱫᱟᱹᱨᱤ, ᱜᱮᱭᱟᱱ ᱟᱨᱡᱟᱣ, ᱟᱵᱚ ᱵᱤᱱᱟᱹ ᱟᱜᱼᱥᱟᱨ ᱠᱟᱹᱯᱤ ᱛᱟᱨᱣᱟᱲᱮ ᱦᱟᱹᱛᱭᱟᱹᱨ ᱥᱟᱵ ᱠᱟᱛᱮ ᱪᱮᱫ ᱞᱮᱠᱟᱨᱮ ᱟᱵᱚᱣᱟᱜ ᱜᱮᱭᱟᱱ ᱵᱚᱱ ᱥᱟᱨᱥᱟᱣ ᱦᱚᱪᱚᱭᱟ, ᱪᱮᱫ ᱞᱮᱠᱟ ᱟᱵᱚ ᱠᱚ ᱛᱟᱞᱟᱨᱮ ᱚᱱᱟ ᱢᱟᱨᱟᱝ ᱵᱩᱨᱩ ᱧᱩᱢ ᱠᱟᱛᱮ ᱦᱩᱞ ᱵᱚᱱ ᱦᱩᱞᱟ, ᱚᱱᱟ ᱠᱟᱛᱷᱟ ᱠᱚ ᱠᱤᱱ ᱞᱟᱹᱭ ᱥᱚᱫᱚᱨᱟᱫ ᱵᱚᱱᱟ᱾ ᱟᱫᱚ ᱚᱱᱟ ᱠᱷᱟᱹᱛᱤᱨ ᱫᱟᱹᱭ ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱡᱟᱦᱟᱸ ᱛᱤᱱᱟᱹᱜ ᱜᱮ ᱦᱩᱞ ᱤᱫᱤ ᱠᱟᱛᱮ ᱵᱚᱱ ᱞᱟᱹᱭᱮᱜᱼᱟ, ᱚᱱᱟ ᱠᱚᱦᱚᱸ ᱵᱚᱱ ᱡᱚᱛᱚ ᱦᱚᱲ ᱛᱮᱵᱚᱱ ᱞᱟᱹᱭ ᱥᱚᱫᱚᱨᱟ᱾ ᱟᱨ ᱛᱟᱞᱟᱨᱮ ᱟᱵᱚᱣᱟᱜ ᱱᱚᱣᱟ ᱡᱟᱦᱟᱸ ᱠᱚᱱᱯᱷᱟᱨᱮᱱᱥ ᱱᱟᱦᱟᱜ ᱨᱮᱱᱟᱜ ᱠᱟᱛᱷᱟ ᱢᱤᱫᱴᱟᱝ ᱞᱟᱹᱭᱩᱜᱚᱜ ᱠᱟᱱᱟ, ᱚᱱᱟ ᱫᱚ ᱚᱯᱷᱞᱟᱭᱤᱱ ᱠᱚᱱᱯᱷᱟᱨᱮᱱᱥ ᱠᱟᱛᱷᱟ ᱵᱚᱱ ᱞᱟᱹᱭ ᱦᱚᱪᱚᱭᱮᱫᱼᱟ᱾ ᱚᱱᱟ ᱢᱟ ᱱᱟᱦᱟᱜ ᱦᱩᱭᱩᱜ ᱠᱟᱱ ᱛᱟᱵᱚᱱᱟ ᱟᱵᱚᱣᱟᱜ ᱱᱚᱣᱟ ᱡᱟᱦᱟᱸ ᱚᱠᱴᱳᱵᱚᱨ ᱪᱟᱸᱫᱚ ᱨᱮᱱᱟᱜ 4 ᱛᱟᱹᱨᱤᱠᱷ᱾ ᱚᱠᱟ ᱠᱚᱨᱮᱧ ᱦᱩᱲᱟᱹ ᱜᱮᱭᱟ ᱢᱟᱹᱭ, ᱠᱟᱹᱴᱤᱡ ᱫᱷᱟᱨᱟ ᱴᱷᱤᱠ ᱠᱟᱹᱧ ᱢᱮ ᱱᱟᱦᱟᱜ᱾ ᱟᱫᱚ ᱚᱱᱟ ᱠᱚ ᱵᱟᱵᱚᱫ ᱨᱮ ᱠᱟᱹᱴᱤᱡ ᱦᱩᱱᱟᱹᱝ ᱢᱟᱭᱱᱚ ᱢᱟᱹᱭ ᱜᱮ ᱞᱟᱹᱭ ᱟᱵᱚᱱ ᱠᱷᱟᱱᱮ ᱱᱟᱯᱟᱭ ᱠᱚᱜᱼᱟ᱾ ᱟᱹᱰᱤ ᱦᱚᱲ ᱜᱮᱵᱚᱱ ᱦᱮᱡ ᱥᱮᱴᱮᱨ ᱟᱠᱟᱱᱟ᱾ ᱟᱨ ᱚᱯᱷᱞᱟᱭᱤᱱ ᱡᱟᱦᱟᱸ ᱵᱚᱱ ᱠᱚᱨᱟᱣ ᱛᱟᱵᱚᱱᱟ, ᱚᱱᱟ ᱨᱮᱦᱚᱸ ᱥᱟᱱᱟᱢ ᱦᱚᱲ ᱜᱮ ᱱᱮᱣᱛᱟ ᱵᱚᱱ ᱛᱟᱦᱮᱱ ᱠᱟᱱᱟ᱾ ᱟᱨ ᱱᱚᱜᱼᱚᱭ ᱡᱮ ᱟᱵᱚᱣᱟᱜ ᱛᱤᱨᱞᱟᱹ ᱫᱟᱲᱮ, ᱛᱤᱨᱞᱟᱹ ᱡᱩᱢᱤᱫ ᱟᱨ ᱛᱤᱨᱞᱟᱹ ᱠᱚᱣᱟᱜ ᱡᱟᱦᱟᱸ ᱫᱤᱥ ᱦᱩᱫᱤᱥ, ᱚᱱᱟ ᱠᱚ ᱨᱮᱱᱟᱜ ᱢᱤᱫᱴᱟᱝ ᱢᱮᱞᱟᱝᱠᱤ ᱵᱚᱱ ᱥᱟᱯᱲᱟᱣᱮᱫᱼᱟ ᱟᱨ ᱚᱱᱟ ᱠᱚ ᱟᱵᱚ ᱚᱱᱟ ᱵᱚᱱ ᱩᱪᱷᱟᱹᱱᱟ ᱟᱨ ᱦᱚᱲ ᱠᱚ ᱛᱟᱞᱟᱨᱮ ᱟᱵᱚᱣᱟᱜ ᱛᱟᱲᱟᱢ ᱰᱟᱦᱟᱨ ᱛᱤᱱᱟᱹᱜ ᱥᱚᱨᱮᱥᱚᱜ ᱠᱟᱱᱟ ᱥᱮ ᱵᱟᱝ ᱥᱚᱨᱮᱥᱚᱜ ᱠᱟᱱᱟ, ᱚᱱᱟ ᱠᱚ ᱟᱵᱚ ᱟᱵᱚ ᱵᱷᱤᱛᱤᱨ ᱨᱮᱵᱚᱱ ᱨᱚᱯᱚᱲᱟ, ᱪᱮᱯᱮᱫᱟ᱾ ᱟᱫᱚ ᱢᱟᱭᱱᱚ ᱢᱟᱹᱭ, ᱮᱱᱠᱷᱟᱱ ᱵᱟᱨ ᱠᱟᱛᱷᱟ ᱜᱟᱱ ᱱᱚᱣᱟ ᱵᱟᱵᱚᱛ ᱛᱮ ᱞᱟᱹᱭ ᱥᱚᱫᱚᱨ ᱟᱵᱚᱱ ᱢᱮ᱾ ᱟᱨ ᱚᱱᱠᱟᱜᱮ᱾ ᱥᱟᱨᱦᱟᱣ ᱜᱮ ᱫᱟᱹᱭ, ᱟᱭᱢᱟ ᱥᱟᱨᱦᱟᱣ᱾ ᱱᱚᱣᱟ ᱥᱟᱶᱦᱮᱫ ᱟᱠᱷᱲᱟ ᱛᱟᱞᱟᱨᱮ ᱚᱱᱟ ᱠᱷᱟᱹᱛᱤᱨ ᱦᱟᱸᱜ ᱢᱮᱱ ᱞᱟᱹᱜᱤᱫ ᱤᱧ ᱞᱟᱹᱭ ᱠᱮᱭᱟ ᱡᱮ ᱱᱤᱛᱚᱜ ᱫᱚ ᱠᱟᱹᱴᱤᱡ ᱢᱮᱱᱟᱜ ᱟᱠᱟᱫ ᱵᱚᱱᱟ ᱟᱨ ᱱᱚᱣᱟ ᱱᱟᱦᱟᱜ ᱡᱟᱦᱟᱸ ᱞᱮᱠᱟ ᱵᱟᱹᱭ ᱵᱟᱹᱭᱛᱮ ᱚᱠᱛᱚ ᱠᱚ ᱛᱟᱵᱚᱱ ᱞᱟᱦᱟ ᱤᱫᱤᱜ ᱠᱟᱱᱟ ᱟᱨ ᱧᱮᱧᱮᱞᱤᱭᱟᱹ ᱠᱚ ᱡᱟᱦᱟᱸ ᱜᱮ ᱦᱮᱡ ᱟᱠᱟᱱᱟ ᱠᱚ, ᱫᱟᱹᱭ ᱢᱟᱹᱭ ᱠᱚ, ᱩᱱᱠᱩ ᱠᱚᱦᱚᱸ ᱵᱟᱹᱭ ᱵᱟᱹᱭ ᱛᱮᱠᱚ ᱵᱤᱫᱟᱹᱭ ᱤᱫᱤᱜᱼᱟ᱾ ᱚᱱᱟ ᱠᱷᱟᱹᱛᱤᱨ ᱛᱮ ᱛᱟᱞᱟᱨᱮ ᱠᱟᱹᱴᱤᱡ ᱞᱟᱹᱭ ᱞᱟᱹᱜᱤᱫ ᱤᱧ ᱢᱮᱱᱮᱫᱼᱟ, ᱡᱟᱛᱮ ᱡᱟᱦᱟᱸ ᱜᱮᱵᱚᱱ ᱦᱮᱡ ᱥᱮᱴᱮᱨ ᱟᱠᱟᱱᱟ ᱥᱟᱱᱟᱢ ᱠᱚᱜᱮ ᱱᱟᱥᱮ ᱱᱟᱥᱮ ᱵᱚᱱ ᱟᱸᱡᱚᱢ ᱢᱟ᱾ ᱟᱨ ᱱᱚᱝᱠᱟ ᱢᱟ ᱱᱟᱦᱟᱜ ᱢᱮᱥᱮᱡᱽ ᱠᱚᱛᱮ ᱢᱟ ᱮᱢᱚᱜ ᱠᱟᱱ ᱜᱮᱭᱟ, ᱟᱫᱚ ᱢᱮᱥᱮᱡᱽ ᱠᱚ ᱛᱤᱱᱟᱹᱜ ᱵᱚᱱ ᱯᱟᱲᱦᱟᱣ ᱜᱚᱫᱮᱜᱼᱟ, ᱵᱟᱵᱚ ᱯᱟᱲᱦᱟᱣ ᱜᱚᱫᱮᱜᱼᱟ, ᱚᱱᱟᱛᱮ ᱡᱟᱦᱟᱸ ᱜᱮ ᱦᱟᱸᱜ ᱱᱤᱛᱚᱜ ᱱᱚᱰᱮ ᱢᱮᱱᱟᱜ ᱟᱠᱟᱫ ᱵᱚᱱᱟ, ᱩᱱᱠᱩ ᱠᱚᱨᱮ ᱦᱚᱸ ᱱᱟᱦᱟᱜ ᱟᱸᱡᱚᱢ ᱥᱟᱸᱜᱮ ᱦᱚᱪᱚ ᱵᱚᱱ ᱨᱮᱭᱟᱜ ᱢᱤᱫᱴᱟᱝ ᱟᱸᱥ᱾ ᱟᱫᱚ ᱱᱚᱜᱼᱚ ᱱᱚᱝᱠᱟ ᱚᱱᱞᱟᱭᱤᱱ ᱛᱮᱢᱟ ᱟᱵᱚ ᱵᱚᱱ ᱧᱟᱯᱟᱢᱚᱜ ᱠᱟᱱ ᱜᱮ, ᱪᱟᱸᱫᱳ ᱨᱮ ᱢᱤᱫ ᱫᱷᱟᱣ ᱵᱚᱱ ᱧᱟᱯᱟᱢᱚᱜ ᱠᱟᱱᱟ, ᱟᱹᱰᱤ ᱨᱟᱹᱥᱠᱟᱹ ᱜᱮ᱾ ᱱᱚᱜᱼᱚᱭ ᱜᱚᱴᱟ ᱵᱷᱟᱨᱚᱛ ᱡᱟᱠᱟᱛ ᱨᱮᱱ ᱠᱩᱲᱤ ᱵᱚᱭᱦᱟ ᱠᱚᱵᱚᱱ ᱧᱟᱯᱟᱢ ᱢᱤᱫ ᱠᱟᱱᱟ, ᱚᱱᱟ ᱥᱟᱶᱛᱮ ᱵᱷᱟᱨᱚᱛ ᱠᱷᱚᱱ ᱵᱟᱦᱨᱮ ᱠᱚᱦᱚᱸ ᱟᱹᱰᱤ ᱜᱮ ᱨᱟᱹᱥᱠᱟᱹ᱾ ᱟᱫᱚ ᱚᱱᱟ ᱠᱷᱟᱹᱛᱤᱨ ᱛᱮ ᱱᱚᱣᱟ ᱢᱤᱫᱴᱟᱝ ᱟᱸᱥ ᱢᱮᱱᱟᱜᱼᱟ ᱡᱮ ᱟᱵᱚ ᱢᱤᱫᱴᱟᱝ ᱚᱯᱷᱞᱟᱭᱤᱱ ᱠᱚᱱᱯᱷᱟᱨᱮᱱᱥ ᱵᱚ ᱫᱚᱦᱚᱭᱟ, ᱡᱟᱦᱟᱸ ᱨᱮ ᱟᱵᱚ ᱥᱟᱱᱟᱢ ᱠᱚ ᱥᱟᱢᱟᱝ ᱫᱟᱯᱨᱟᱢ ᱢᱮᱫ ᱢᱮᱫ ᱵᱚᱱ ᱧᱮᱯᱮᱞᱟ, ᱧᱟᱯᱟᱢ ᱨᱚᱯᱚᱲ ᱢᱤᱫᱚᱜ ᱟᱵᱚᱱ᱾ ᱚᱱᱟᱜᱮ ᱱᱟᱦᱟᱜ ᱟᱫᱚ ᱢᱟᱹᱦᱤᱛ ᱠᱚ ᱴᱷᱟᱹᱣᱠᱟᱹ ᱦᱩᱭ ᱠᱟᱱᱟ ᱱᱤᱭᱟᱹ ᱥᱮᱨᱢᱟ ᱨᱮᱱᱟᱜ ᱚᱠᱴᱳᱵᱚᱨ 4 ᱛᱟᱹᱨᱤᱠᱷ, ᱡᱟᱦᱟᱸ ᱫᱚ ᱫᱚᱥᱚᱦᱨᱟ ᱪᱷᱩᱴᱤ ᱛᱟᱦᱮᱱ ᱠᱟᱱᱟ ᱵᱟᱨᱥᱤᱧ, ᱱᱮᱥᱱᱟᱞ ᱦᱚᱞᱤᱰᱮ 4 ᱟᱨ 5, ᱟᱫᱚ ᱚᱱᱟ ᱨᱮᱱᱟᱜ ᱜᱮ ᱱᱟᱦᱟᱜ 4 ᱛᱟᱹᱨᱤᱠᱷ ᱴᱷᱟᱹᱣᱠᱟᱹ ᱦᱩᱭ ᱠᱟᱱᱟ᱾ ᱟᱫᱚ ᱚᱱᱟ ᱫᱚ ᱦᱩᱭᱩᱜ ᱠᱟᱱᱟ, ᱡᱟᱭᱜᱟ ᱦᱚᱸ ᱞᱟᱹᱭᱟᱵᱚ ᱠᱟᱱᱟ ᱚᱠᱟ ᱡᱟᱭᱜᱟ ᱨᱮ ᱦᱩᱭᱩᱜᱼᱟ᱾ ᱚᱱᱟ ᱫᱚ ᱱᱟᱦᱟᱜ ᱟᱹᱞᱤᱧᱟᱜ ᱟᱹᱛᱩ ᱜᱮ, ᱫᱮᱣᱥᱚᱲ, ᱟᱹᱛᱩ ᱧᱩᱛᱩᱢ ᱫᱚ ᱫᱮᱣᱥᱚᱲ, ᱟᱨ ᱵᱞᱚᱠ ᱫᱚ ᱱᱟᱦᱟᱜ ᱦᱩᱭᱩᱜ ᱠᱟᱱᱟ ᱨᱟᱡᱽᱜᱳᱵᱤᱱᱫᱯᱩᱨ, ᱢᱚᱭᱩᱨᱵᱷᱚᱸᱡᱽ ᱰᱤᱥᱴ, ᱳᱰᱤᱥᱟ ᱨᱮ᱾ ᱟᱫᱚ ᱱᱚᱰᱮ ᱱᱟᱦᱟᱜ ᱴᱷᱟᱹᱣᱠᱟᱹ ᱠᱟᱱᱟ, ᱱᱚᱣᱟ ᱫᱚ ᱟᱵᱚ ᱳᱯᱮᱱ ᱥᱴᱮᱡ ᱜᱮᱵᱚᱱ ᱠᱚᱨᱟᱣᱟ᱾ ᱟᱨ ᱚᱱᱟ ᱫᱚ ᱱᱟᱦᱟᱜ ᱢᱤᱫ ᱫᱤᱱᱟᱜ ᱯᱨᱳᱜᱨᱟᱢ ᱜᱮ ᱠᱟᱱᱟ᱾ ᱟᱵᱚ ᱡᱟᱦᱟᱸ ᱜᱮ ᱢᱮᱱᱟᱜ ᱵᱚᱱᱟ ᱟᱭᱳ ᱟᱲᱟᱝ ᱜᱷᱟᱨᱚᱸᱡᱽ ᱨᱮ ᱫᱟᱹᱭ ᱠᱚ ᱢᱟᱹᱭ ᱠᱚ, ᱡᱚᱛᱚ ᱦᱚᱲ ᱜᱮ ᱱᱟᱦᱟᱜ ᱱᱮᱣᱛᱟ ᱵᱚᱱ ᱛᱟᱦᱮᱱᱟ᱾ ᱚᱱᱟ ᱞᱮᱠᱟᱛᱮ ᱟᱯᱮ ᱥᱟᱱᱟᱢ ᱠᱚᱜᱮ ᱤᱱᱟᱹ ᱦᱤᱞᱳᱜ ᱡᱟᱦᱟᱸ ᱞᱮᱠᱟ ᱛᱮᱜᱮ ᱥᱮᱴᱮᱨᱚᱜ ᱞᱟᱹᱜᱤᱫ ᱵᱚᱱ ᱨᱤᱠᱟᱹᱭᱟ᱾ ᱟᱫᱚ ᱡᱟᱦᱟᱸᱭ ᱡᱟᱦᱟᱸᱭ ᱠᱚ ᱥᱟᱺᱜᱤᱧ ᱨᱮ ᱢᱮᱱᱟᱜ ᱵᱚᱱᱟ, ᱩᱱᱠᱩ ᱫᱚ ᱞᱟᱦᱟ ᱠᱷᱚᱱ ᱵᱚᱱ ᱴᱤᱠᱤᱴ ᱠᱟᱜ ᱨᱮᱦᱚᱸ ᱪᱮᱫ ᱦᱚᱸ ᱚᱥᱩᱵᱤᱫᱷᱟ ᱵᱟᱝ ᱠᱟᱱᱟ, ᱯᱷᱟᱨᱟᱠ ᱨᱮᱱ ᱠᱚᱫᱚ᱾ ᱟᱫᱚ ᱤᱱᱟᱹ ᱢᱟᱦᱟ ᱨᱮ, ᱚᱱᱮ ᱤᱧ ᱞᱟᱹᱭ ᱠᱮᱫ ᱞᱮᱠᱟ, ᱱᱚᱣᱟ ᱟᱵᱚᱣᱟᱜ ᱯᱩᱭᱞᱩ ᱚᱯᱷᱞᱟᱭᱤᱱ ᱧᱟᱯᱟᱢ ᱠᱟᱱ ᱠᱷᱟᱹᱛᱤᱨ ᱛᱮ ᱥᱟᱱᱟᱢ ᱠᱚᱜᱮ ᱥᱮᱴᱮᱨᱚᱜ ᱞᱟᱹᱜᱤᱫ ᱵᱚᱱ ᱨᱤᱠᱟᱹᱭᱟ᱾ ᱟᱨ ᱱᱚᱣᱟ ᱠᱚ ᱤᱫᱤ ᱠᱟᱛᱮ ᱦᱟᱸᱜ ᱛᱟᱞᱟ ᱛᱟᱞᱟᱨᱮ ᱢᱮᱥᱮᱡᱽ ᱮᱢ ᱦᱩᱭᱩᱜ ᱜᱮᱭᱟ᱾ ᱟᱨ ᱡᱟᱦᱟᱸᱭ ᱠᱚ ᱯᱮ ᱴᱷᱟᱹᱣᱠᱟᱹ ᱩᱛᱟᱹᱨ ᱛᱟᱵᱚᱱᱟ ᱥᱮᱴᱮᱨᱚᱜ ᱞᱟᱹᱜᱤᱫ ᱛᱮ, ᱩᱱᱠᱩ ᱠᱚᱫᱚ ᱡᱩᱫᱤ ᱯᱮ ᱴᱤᱠᱤᱴ ᱟᱯᱮ ᱪᱤᱠᱟᱹᱭᱟᱯᱮ, ᱚᱱᱟ ᱨᱮᱭᱟᱜ ᱴᱷᱟᱹᱣᱠᱟᱹ ᱦᱚᱸ ᱟᱹᱞᱤᱧ ᱠᱩᱞᱤ ᱞᱤᱧ ᱯᱮ, ᱮᱱᱠᱷᱟᱱ ᱫᱚ ᱚᱱᱟ ᱞᱤᱧ ᱞᱟᱹᱭᱟ ᱡᱮ ᱟᱯᱮ ᱚᱠᱟ ᱠᱷᱚᱱ ᱚᱠᱟ ᱯᱮ ᱴᱤᱠᱤᱴᱟ, ᱚᱠᱟ ᱨᱮᱯᱮ ᱟᱬᱜᱚᱱᱟ, ᱚᱱᱟ ᱠᱚ ᱟᱵᱚ ᱵᱚᱱ ᱴᱷᱟᱹᱣᱠᱟᱹ ᱵᱚᱱ ᱠᱟᱛᱷᱟ ᱫᱟᱲᱮᱭᱟᱜᱼᱟ᱾ ᱟᱨ ᱱᱤᱭᱟᱹᱜᱤᱧ ᱞᱟᱹᱭᱮᱜᱼᱟ, ᱟᱨ ᱚᱱᱟ ᱚᱱᱛᱮ ᱜᱮ ᱛᱟᱞᱟ ᱛᱟᱞᱟᱨᱮ ᱢᱮᱥᱮᱡᱽ ᱵᱚᱱ ᱮᱢ ᱜᱮᱭᱟ, ᱟᱨ ᱱᱚᱣᱟ ᱛᱟᱞᱟ ᱨᱮᱵᱚᱱ ᱧᱟᱯᱟᱢ ᱠᱟᱱ ᱜᱮᱭᱟ, ᱪᱟᱸᱫᱚ ᱦᱤᱡᱩᱜ ᱠᱟᱱᱟ, ᱟᱨᱦᱚᱸ ᱵᱟᱨᱭᱟ ᱪᱟᱸᱫᱚ ᱢᱮᱱᱟᱜᱼᱟ, ᱢᱮᱥᱮᱡᱽ ᱵᱚᱱ ᱮᱢᱟ᱾ ᱟᱨ ᱫᱟᱲᱮᱭᱟᱜ ᱠᱷᱟᱱ ᱫᱚᱵᱚᱱ ᱢᱤᱫ ᱫᱷᱟᱣ ᱟᱵᱚ ᱡᱟᱦᱟᱸ ᱜᱮ ᱢᱮᱱᱟᱜ ᱵᱚᱱ ᱮᱠᱡᱤᱠᱤᱭᱩᱴᱤᱵᱷ ᱢᱮᱢᱵᱟᱨ ᱥᱟᱶ ᱥᱟᱶᱛᱮ ᱟᱭᱳ ᱟᱲᱟᱝ ᱨᱮ ᱡᱟᱦᱟᱸ ᱜᱮ ᱢᱮᱱᱟᱜ ᱵᱚᱱ ᱢᱮᱢᱵᱟᱨ, ᱢᱤᱫ ᱫᱷᱟᱣ ᱵᱚᱱ ᱢᱤᱴᱤᱝᱟ ᱱᱚᱣᱟ ᱤᱫᱤ ᱠᱟᱛᱮ᱾ ᱤᱱᱟᱹ ᱠᱷᱟᱱ ᱫᱚ ᱥᱟᱱᱟᱢ ᱠᱚ ᱟᱨᱦᱚᱸ ᱴᱷᱟᱹᱣᱠᱟᱹ ᱥᱟᱺᱦᱤᱡ ᱵᱚᱱ ᱵᱟᱰᱟᱭ ᱫᱟᱲᱮᱭᱟᱜᱼᱟ᱾ ᱢᱟ ᱮᱱᱠᱷᱟᱱ ᱫᱟᱹᱭ ᱪᱤᱱᱢᱚᱭ ᱦᱟᱸᱥᱫᱟ, ᱥᱟᱶᱦᱮᱫ ᱟᱠᱷᱲᱟ ᱢᱟᱲᱟᱝ ᱥᱮᱫ ᱞᱟᱦᱟ ᱤᱫᱤ ᱛᱟᱵᱚᱱ ᱢᱮ, ᱤᱧᱟᱹᱜ ᱜᱟᱞᱚᱪ ᱫᱚ ᱱᱚᱰᱮ ᱜᱤᱧ ᱢᱩᱪᱟᱹᱫᱮᱜᱼᱟ᱾ ᱟᱹᱰᱤ ᱡᱟᱹᱨᱩᱲᱟᱱᱟᱜ ᱩᱪᱷᱟᱹᱱ ᱢᱤᱫᱴᱟᱝ ᱵᱚᱱ ᱟᱸᱡᱚᱢ ᱥᱚᱫᱚᱨ ᱠᱮᱜᱼᱟ ᱢᱟᱭᱱᱚ ᱢᱟᱹᱭ ᱴᱷᱮᱱ ᱠᱷᱚᱱ᱾ ᱟᱨ ᱡᱟᱦᱟᱸ ᱠᱚ ᱠᱷᱟᱹᱛᱤᱨ ᱛᱮ ᱱᱚᱜᱼᱚᱭ ᱟᱵᱚ ᱵᱚᱱ ᱠᱟᱹᱢᱤ ᱤᱫᱤᱭᱮᱜᱼᱟ, ᱟᱫᱚ ᱱᱚᱣᱟ ᱠᱚ ᱛᱤᱱᱟᱹᱜ ᱦᱟᱨᱟ ᱵᱩᱨᱩᱜ ᱠᱟᱱᱟ, ᱪᱮᱫ ᱞᱮᱠᱟ ᱛᱤᱱᱟᱹᱜ ᱵᱚᱱ ᱨᱟᱠᱟᱵ ᱫᱟᱲᱮᱭᱟᱜ ᱠᱟᱱᱟ, ᱚᱱᱟ ᱠᱚ ᱱᱟᱦᱟᱜ ᱵᱚᱱ ᱜᱟᱞᱢᱟᱨᱟᱣᱟ᱾ ᱟᱫᱚ ᱛᱮᱦᱮᱧ ᱫᱚ ᱱᱤᱱᱟᱹᱜ ᱩᱪᱷᱟᱹᱱ ᱨᱮᱜᱮ, ᱱᱤᱱᱟᱹᱜ ᱨᱮᱜᱮ᱾ ᱟᱨ ᱱᱤᱛᱚᱜ ᱫᱚ ᱮᱱᱠᱷᱟᱱ ᱥᱟᱢᱟᱞᱟ ᱦᱮᱢᱵᱨᱚᱢ, ᱟᱹᱵᱤᱱᱟᱜ ᱥᱟᱛᱟᱢ ᱟᱹᱜᱩ ᱠᱟᱛᱮ ᱦᱤᱡᱩᱜ ᱵᱤᱱ᱾ ᱟᱨ ᱚᱱᱟ ᱛᱟᱭᱚᱢ ᱥᱟᱯᱲᱟᱣ ᱨᱮ ᱛᱟᱦᱮᱱᱟᱭ ᱥᱚᱠᱟᱞ ᱢᱟᱹᱱᱢᱤ ᱥᱚᱨᱮᱱ᱾ ᱢᱟ ᱮᱱᱠᱷᱟᱱ, ᱥᱟᱢᱚᱞᱟ ᱦᱮᱢᱵᱨᱚᱢ᱾ ᱦᱮᱸ, ᱡᱚᱦᱟᱨ ᱜᱮ ᱢᱟᱹᱭ᱾ ᱢᱟᱹᱱᱤᱡ, ᱦᱚᱸ, ᱢᱟᱹᱱᱤᱡ, ᱡᱚᱦᱟᱨ ᱜᱮ᱾ ᱟᱪᱪᱷᱟ, ᱟᱭᱳ ᱟᱲᱟᱝ ᱜᱷᱟᱨᱚᱸᱡᱽ ᱨᱤᱱ ᱥᱟᱱᱟᱢ ᱥᱚᱦᱮᱫ ᱠᱚ ᱜᱮ ᱤᱧᱟᱹᱜ ᱚᱰ ᱡᱟᱯᱟᱜ ᱜᱚᱰ ᱤᱧ ᱪᱟᱞ ᱟᱠᱚ ᱠᱟᱱᱟ, ᱟᱨ ᱦᱩᱰᱤᱧ ᱠᱚᱫᱚ ᱫᱩᱞᱟᱹᱲ ᱪᱚᱜ ᱪᱮᱨᱮᱡ ᱮᱢ ᱠᱟᱛᱮ ᱛᱷᱩᱢᱤᱧ ᱮᱢᱟ ᱠᱚ ᱠᱟᱱᱟ᱾ ᱟᱪᱪᱷᱟ, ᱤᱧ ᱫᱚ ᱵᱮᱥᱤ ᱵᱟᱹᱧ ᱞᱟᱹᱭᱫᱟ᱾ ᱦᱩᱞ ᱢᱟᱦᱟ ᱤᱫᱤ ᱠᱟᱛᱮ ᱜᱮ ᱚᱱᱚᱬᱦᱮ ᱱᱟᱜ ᱤᱧ ᱚᱞ ᱟᱠᱟᱱ ᱫᱚ, ᱚᱱᱟ ᱜᱮ ᱱᱟᱜ ᱤᱧ ᱞᱟᱹᱭ ᱟᱸᱡᱚᱢ ᱟᱵᱚᱱ ᱠᱟᱱᱟ ᱱᱟᱜ᱾ ᱦᱩᱞᱥᱟᱹᱭ ᱥᱮᱸᱜᱮᱞ᱾ ᱦᱩᱨᱩᱢ ᱰᱤᱜᱤᱨ ᱡᱩᱞ ᱨᱟᱠᱟᱵ ᱞᱮᱱᱟ, ᱦᱩᱞᱥᱟᱹᱭ ᱥᱮᱸᱜᱮᱞ ᱫᱚ ᱵᱟᱝᱜᱮ ᱤᱬᱤᱡᱚᱜ ᱠᱟᱱᱟ᱾ ᱞᱟᱜᱟᱣ ᱞᱮᱫᱟ ᱠᱚ ᱩᱱᱠᱩ ᱯᱩᱸᱰ ᱦᱟᱨᱛᱟ ᱤᱝᱨᱮᱡᱽ ᱵᱟᱹᱭᱨᱤ, ᱵᱷᱟᱨᱚᱛ ᱫᱤᱥᱚᱢ ᱛᱟᱞᱟᱨᱮ ᱟᱠᱚᱣᱟᱜ ᱟᱹᱭᱫᱟᱹᱨ ᱠᱚ ᱡᱟᱹᱨᱤ᱾ ᱞᱚᱵ ᱞᱟᱞᱚᱪ ᱮᱲᱮ ᱵᱷᱩᱲᱩᱡ ᱦᱚᱲ ᱠᱚ ᱨᱤᱡᱷᱟᱹᱣ ᱠᱮᱫ ᱠᱚ, ᱮᱲᱮ ᱵᱷᱩᱲᱩᱡ ᱦᱚᱲᱟᱜ ᱠᱟᱛᱷᱟ ᱛᱮᱫᱚ ᱨᱮᱵᱮᱱ ᱵᱟᱹᱱᱩᱜ ᱠᱚ᱾ ᱟᱵᱚ ᱠᱷᱮᱨᱣᱟᱞ ᱠᱚᱫᱚ ᱢᱩᱨᱩᱠ ᱱᱟᱪᱟᱨ ᱨᱮᱦᱚᱸ, ᱩᱱᱠᱩᱣᱟᱜ ᱠᱟᱛᱷᱟ ᱫᱚ ᱵᱟᱝ ᱠᱚ ᱟᱸᱡᱚᱢᱟ ᱛᱤᱥ ᱦᱚᱸ᱾ ᱥᱟᱱᱛᱟᱲ ᱠᱚ ᱪᱮᱛᱟᱱ ᱨᱚᱰᱚᱡ ᱠᱚᱪᱞᱚᱱ ᱫᱤᱱ ᱠᱮ ᱫᱤᱱ ᱵᱟᱹᱲᱛᱤ ᱤᱫᱤᱭᱮᱱ, ᱚᱱᱟ ᱧᱮᱞᱛᱮ ᱥᱤᱫᱩ ᱠᱟᱹᱱᱩ ᱛᱷᱤᱨ ᱫᱚ ᱵᱟᱹᱠᱤᱱ ᱛᱟᱦᱮᱸ ᱞᱮᱱ᱾ ᱥᱟᱨᱡᱚᱢ ᱜᱤᱨᱟᱹᱛᱮ ᱫᱤᱥᱚᱢ ᱦᱚᱲ ᱠᱤᱱ ᱡᱟᱣᱨᱟ ᱠᱮᱫ ᱠᱚ, ᱵᱷᱚᱜᱽᱱᱟᱰᱤ ᱰᱟᱹᱦᱤ ᱨᱮ ᱥᱟᱭ ᱥᱟᱭ ᱦᱚᱲ ᱡᱟᱣᱨᱟᱭᱮᱱᱟ ᱠᱚ᱾ ᱮᱱ ᱦᱤᱞᱚᱜ ᱫᱚ ᱛᱟᱦᱮᱸ ᱠᱟᱱᱟ 30 ᱡᱩᱱ, ᱥᱤᱫᱩ ᱠᱟᱹᱱᱩ ᱪᱟᱸᱫᱽ ᱵᱷᱟᱭᱨᱚ ᱦᱩᱞᱥᱟᱹᱭ ᱠᱚ ᱢᱮᱱ᱾ ᱟᱸᱜ ᱥᱟᱨ ᱠᱟᱹᱯᱤ ᱛᱟᱨᱣᱟᱲᱤ ᱥᱟᱡᱟᱣ ᱠᱮᱫᱟ ᱠᱚ, ᱤᱝᱨᱮᱡᱽ ᱵᱟᱹᱭᱨᱤ ᱞᱟᱜᱟ ᱞᱟᱹᱜᱤᱫ ᱥᱟᱯᱲᱟᱣ ᱮᱱᱟ ᱠᱚ᱾ ᱦᱩᱞᱥᱟᱹᱭ ᱟᱲᱟᱝ ᱜᱚᱴᱟ ᱨᱟᱣᱟᱣᱮᱱ, ᱵᱟᱹᱭᱨᱤ ᱫᱚᱵᱚᱱ ᱞᱟᱜᱟ ᱠᱚᱣᱟ ᱟᱵᱚᱱᱟᱜ ᱫᱤᱥᱚᱢ ᱠᱷᱚᱱ᱾ ᱨᱟᱹᱜᱤ ᱨᱟᱸᱜᱟᱣ ᱛᱟᱯᱟᱢ ᱛᱩᱯᱩᱫ ᱡᱤᱣᱤ ᱱᱟᱥᱟᱣᱮᱱᱟ, ᱵᱷᱟᱨᱚᱛ ᱫᱤᱥᱚᱢ ᱢᱟᱭᱟᱢ ᱛᱮ ᱜᱟᱵᱟᱣᱮᱱᱟ᱾ ᱜᱟᱰᱟ ᱫᱟᱜ ᱞᱮᱠᱟ ᱥᱤᱧ ᱧᱤᱫᱟᱹ ᱢᱟᱭᱟᱢ ᱞᱤᱸᱜᱤᱭᱮᱱ, ᱦᱩᱞᱥᱟᱹᱭ ᱥᱮᱸᱜᱮᱞ ᱫᱚ ᱵᱟᱹᱭ ᱵᱟᱹᱭ ᱛᱮ ᱦᱟᱹᱥᱩᱲᱮᱱ᱾ ᱡᱚᱦᱟᱨ ᱢᱟᱹᱭ, ᱤᱧᱟᱹᱜ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱡᱚᱦᱟᱨ ᱜᱮ, ᱢᱟᱢᱤ ᱜᱚ᱾ ᱟᱹᱰᱤ ᱱᱟᱯᱟᱭ ᱚᱱᱚᱬᱦᱮ, ᱥᱟᱹᱨᱤᱜᱮ ᱩᱱᱟᱹᱜ ᱱᱟᱯᱟᱭ ᱱᱟᱯᱟᱭ ᱚᱱᱚᱬᱦᱮ ᱠᱚᱵᱚᱱ ᱱᱚᱜᱼᱚᱭ ᱡᱮᱵᱚᱱ ᱚᱞ ᱥᱚᱫᱚᱨ ᱫᱟᱲᱮᱭᱟᱜ ᱠᱟᱱᱟ᱾ ᱟᱫᱚ ᱱᱚᱣᱟ ᱠᱚᱨᱮᱱᱟᱜ ᱡᱟᱦᱟᱸ ᱢᱮᱞᱟᱝᱠᱤ ᱱᱤᱛᱚᱜ ᱵᱚᱱ ᱛᱮᱭᱟᱨ ᱡᱩᱛ ᱟᱠᱟᱜᱼᱟ, ᱱᱚᱰᱮ ᱵᱚᱱ ᱞᱟᱹᱭ ᱥᱚᱫᱚᱨ ᱫᱟᱲᱮᱭᱟᱜ ᱠᱟᱱᱟ, ᱚᱱᱟ ᱠᱷᱟᱹᱛᱤᱨ ᱟᱵᱚ ᱟᱭᱳ ᱟᱲᱟᱝ ᱜᱷᱟᱨᱚᱸᱡᱽ ᱨᱮᱱᱟᱜ ᱢᱮᱞᱟᱝᱠᱤ ᱟᱨ ᱡᱟᱦᱟᱸ ᱛᱤᱱᱟᱹᱜ ᱜᱮ ᱮᱠᱡᱤᱠᱤᱭᱩᱴᱤᱵᱷ ᱢᱮᱢᱵᱟᱨ ᱟᱨ ᱡᱟᱦᱟᱸ ᱞᱮᱠᱟ ᱯᱷᱟᱣᱩᱱᱰᱟᱨ ᱢᱟᱭᱱᱚ ᱢᱟᱹᱭ, ᱱᱩᱠᱩ ᱠᱚᱦᱚᱸ ᱚᱱᱟ, ᱢᱟᱱᱮ, ᱚᱱᱟ ᱥᱟᱶ ᱥᱟᱶᱛᱮᱧ ᱥᱟᱨᱦᱟᱣ ᱛᱟᱨᱟ ᱜᱚᱫ ᱠᱮᱫ ᱠᱚᱣᱟ᱾ ᱟᱫᱚ ᱟᱹᱰᱤ ᱱᱟᱯᱟᱭ ᱠᱟᱛᱷᱟ, ᱱᱚᱜᱼᱚᱭ ᱟᱸᱡᱚᱢ ᱢᱟᱵᱚ ᱟᱸᱡᱚᱢᱮᱜᱼᱟ, ᱟᱵᱚᱣᱟᱜ ᱡᱟᱦᱟᱸ ᱦᱩᱞ ᱤᱫᱤ ᱠᱟᱛᱮ ᱠᱟᱛᱷᱟ, ᱦᱩᱞ ᱤᱫᱤ ᱠᱟᱛᱮ ᱡᱟᱦᱟᱸ ᱛᱤᱱᱟᱹᱜ ᱜᱮ ᱠᱟᱹᱦᱱᱤ ᱠᱚ ᱢᱮᱱᱟᱜᱼᱟ, ᱚᱱᱟ ᱠᱚᱵᱚᱱ ᱟᱸᱡᱚᱢᱮᱫ ᱜᱮᱭᱟ᱾ ᱟᱫᱚ ᱱᱚᱜᱼᱚᱭ ᱡᱮᱵᱚᱱ ᱜᱟᱜ ᱜᱟᱵᱟᱱ ᱫᱟᱲᱮᱭᱟᱜ ᱠᱟᱱᱟ, ᱢᱟᱹᱱᱤ ᱫᱟᱹᱭ ᱱᱤᱭᱟᱹ ᱠᱤᱪᱷᱩ ᱜᱷᱟᱹᱲᱤᱡ ᱢᱟᱲᱟᱝ ᱨᱮ ᱩᱱᱟᱹᱜ ᱪᱮᱦᱨᱟᱭ ᱞᱟᱹᱭ ᱠᱮᱜᱼᱟ᱾ ᱱᱤᱛᱚᱜ ᱥᱟᱢᱟᱞᱟ ᱢᱟᱹᱢᱤ ᱜᱚᱢ ᱛᱤᱠᱤᱱ ᱦᱚᱸ ᱩᱱᱟᱹᱜ ᱱᱟᱯᱟᱭ ᱢᱤᱫᱴᱟᱝ ᱚᱱᱚᱬᱦᱮ ᱠᱤᱱ ᱞᱟᱹᱭᱟᱫ ᱵᱚᱱᱟ᱾ ᱚᱱᱚᱬᱦᱮ ᱨᱮᱱᱟᱜ ᱧᱩᱛᱩᱢ ᱛᱟᱦᱮᱸ ᱠᱟᱱᱟ ᱦᱩᱞᱥᱟᱹᱭ ᱥᱮᱸᱜᱮᱞ᱾ ᱟᱫᱚ ᱦᱩᱞᱥᱟᱹᱭ ᱥᱮᱸᱜᱮᱞ ᱛᱟᱞᱟᱨᱮ ᱱᱚᱜᱼᱚᱭ ᱱᱩᱱᱟᱹᱜ ᱱᱟᱯᱟᱭ ᱢᱤᱫᱴᱟᱝ ᱞᱚᱵᱽ ᱞᱟᱞᱚᱪ ᱤᱫᱤ ᱠᱟᱛᱮ, ᱮᱲᱮ ᱵᱷᱚᱲᱚᱡ ᱤᱫᱤ ᱠᱟᱛᱮ, ᱨᱚᱰᱚᱡ ᱠᱚᱪᱞᱚᱱ ᱤᱫᱤ ᱠᱟᱛᱮ ᱜᱟᱜ ᱜᱟᱵᱟᱱ ᱡᱟᱦᱟᱸᱭ ᱠᱤᱱ ᱞᱟᱹᱭᱟᱫ ᱵᱚᱱᱟ, ᱟᱹᱰᱤ ᱱᱟᱯᱟᱭ ᱦᱩᱭ ᱠᱟᱱᱟ᱾ ᱟᱨ ᱱᱚᱝᱠᱟ ᱜᱮ ᱟᱨᱦᱚᱸ ᱱᱚᱰᱮ ᱵᱚᱱ ᱦᱮᱡ ᱢᱮᱥᱟᱜᱼᱟ, ᱜᱟᱛᱮ ᱢᱮᱥᱟᱜᱼᱟ, ᱨᱚᱲ ᱛᱟᱵᱚᱱᱟᱵᱚᱱ ᱟᱵᱚᱣᱟᱜ ᱠᱟᱛᱷᱟ ᱠᱚ᱾ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ᱾ ᱚᱱᱟ ᱛᱟᱭᱚᱢ ᱤᱧ ᱱᱮᱦᱚᱨ ᱟᱹᱠᱤᱱ ᱠᱟᱱᱟ ᱥᱚᱠᱟᱞᱢᱚᱱᱤ ᱥᱚᱨᱮᱱ ᱟᱨ ᱥᱟᱯᱲᱟᱣ ᱨᱮ ᱛᱟᱦᱮᱱᱟᱭ ᱦᱤᱨᱟᱢᱚᱱᱤ ᱢᱩᱨᱢᱩ᱾ ᱛᱟᱦᱞᱮ ᱢᱟ, ᱢᱟᱹᱱᱤᱡ ᱥᱚᱠᱟᱞᱢᱚᱱᱤ ᱥᱚᱨᱮᱱ ᱥᱟᱛᱟᱢ ᱟᱹᱜᱩ ᱠᱟᱛᱮ ᱦᱤᱡᱩᱜ ᱢᱮ᱾ ᱥᱟᱱᱟᱢ ᱫᱟᱹᱭ ᱛᱟᱠᱚ ᱜᱮ ᱡᱚᱦᱟᱨ, ᱟᱨ ᱤᱧ ᱠᱷᱚᱱ ᱦᱩᱰᱤᱧ ᱠᱚᱫᱚ ᱫᱩᱞᱟᱹᱲ ᱥᱚᱦᱚᱫ᱾ ᱤᱧ ᱫᱚ ᱢᱤᱫᱴᱟᱝ ᱚᱱᱚᱬᱦᱮᱧ ᱞᱟᱹᱭ ᱟᱸᱡᱚᱢ ᱟᱵᱚᱱᱟ᱾ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱦᱳᱭ ᱟᱢ ᱜᱮ᱾ ᱥᱮᱫᱟᱭ ᱠᱷᱚᱱ ᱜᱮ ᱟᱢ ᱫᱚ ᱢᱟᱥᱮ ᱢᱮᱱᱟᱢ ᱥᱤᱧ ᱚᱛ ᱨᱮᱜᱮ, ᱥᱮᱫᱟᱭ ᱠᱷᱚᱱ ᱜᱮ ᱟᱢ ᱫᱚ ᱢᱟᱥᱮ ᱢᱮᱱᱟᱢ ᱞᱚᱦᱚᱫ ᱠᱟᱝ ᱜᱮ᱾ ᱵᱟᱢ ᱵᱚᱫᱚᱞ ᱟᱠᱟᱱ, ᱵᱟᱢ ᱟᱹᱨᱩᱜ ᱠᱟᱱ ᱮᱴᱟᱜ ᱠᱚ ᱧᱮᱞᱛᱮ, ᱱᱤᱛ ᱦᱚᱸ ᱚᱲᱟᱜ ᱵᱚᱞᱚ ᱦᱩᱭᱟᱢ ᱠᱟᱱ ᱚᱸᱵᱟᱜ ᱮᱠᱩᱢ ᱟᱛᱮ᱾ ᱛᱤᱥᱮᱢ ᱵᱚᱫᱚᱞ ᱟᱹᱨᱩᱭ ᱟᱢᱟᱜ ᱚᱲᱟᱜ ᱫᱩᱣᱟᱹᱨ, ᱟᱭᱳ ᱵᱟᱵᱟ ᱛᱟᱦᱮᱱ ᱛᱩᱞᱩᱡ ᱟᱢ ᱫᱚ ᱢᱟᱥᱮ ᱴᱩᱣᱟᱹᱨ᱾ ᱥᱤᱫᱩ ᱠᱟᱹᱱᱦᱩ ᱵᱤᱨ ᱵᱟᱱᱴᱟ ᱢᱟᱭᱟᱢ ᱟᱢᱨᱮ ᱞᱤᱸᱜᱤᱱ ᱠᱟᱱ, ᱩᱱᱠᱩ ᱠᱚᱣᱟᱜ ᱜᱩᱱ ᱪᱩᱨᱤᱛ ᱟᱢᱨᱮ ᱵᱟᱹᱱᱩᱜ ᱟᱱ᱾ ᱥᱟᱶᱛᱟ ᱞᱟᱹᱜᱤᱫ ᱡᱤᱣᱤ ᱟᱞᱟᱭ ᱟᱹᱰᱤ ᱢᱟᱨᱟᱝ ᱠᱟᱛᱷᱟ ᱠᱟᱱ, ᱩᱱᱠᱩ ᱠᱚᱣᱟᱜ ᱱᱚᱣᱟ ᱮᱱᱮᱢ ᱥᱚᱱᱟ ᱠᱷᱚᱱ ᱦᱚᱸ ᱫᱟᱢᱟᱱᱟᱱ᱾ ᱡᱚᱛᱚ ᱵᱟᱲᱟᱭ ᱠᱟᱛᱮ ᱨᱮᱦᱚᱸ ᱟᱢ ᱫᱚ ᱪᱮᱫ ᱮᱢ ᱪᱤᱠᱟᱹ ᱠᱮᱫ? ᱮᱛᱚᱢ ᱠᱚᱭᱮ ᱠᱚᱭᱚᱜ ᱠᱟᱛᱮ ᱫᱟᱱᱟᱝ ᱮᱱᱟᱢ ᱠᱩᱰᱟᱹᱢ ᱥᱮᱫ᱾ ᱡᱟᱦᱟᱸᱭ ᱠᱚᱠᱚ ᱠᱟᱹᱢᱤ ᱠᱟᱱᱟ ᱵᱟᱝ ᱮᱢ ᱜᱚᱲᱚ ᱟᱠᱚ, ᱚᱱᱟ ᱛᱮᱜᱮ ᱪᱩᱨᱩ ᱦᱟᱹᱴᱤᱧ ᱨᱮ ᱦᱤᱲᱤᱧ ᱠᱟᱢᱟ ᱠᱚ᱾ 75 ᱥᱮᱨᱢᱟ ᱨᱮᱦᱚᱸ ᱵᱟᱢ ᱵᱚᱫᱚᱞ ᱞᱮᱱᱟ᱾ ᱤᱝᱨᱮᱡᱽ ᱠᱚᱠᱚ ᱧᱤᱨᱮᱱ ᱨᱮᱦᱚᱸ ᱨᱚᱰᱚᱡ ᱦᱚᱪᱚᱜ ᱠᱟᱱᱟ᱾ ᱱᱚᱝᱠᱟ ᱨᱮᱫᱚ ᱡᱤᱣᱤ ᱡᱟᱹᱛᱤ ᱵᱟᱝᱜᱮ ᱛᱟᱦᱮᱱ ᱛᱟᱢᱟ᱾ ᱵᱟᱲᱟᱭ ᱠᱟᱛᱮ ᱱᱤᱛ ᱦᱚᱸ ᱟᱢ ᱫᱚ ᱫᱩᱲᱩᱵ ᱨᱮ ᱦᱮᱱᱟᱢᱟ᱾ ᱪᱤᱠᱟᱹᱢ ᱥᱟᱦᱟᱣ ᱮᱫᱟ ᱢᱟᱥᱮ ᱱᱚᱝᱠᱟᱱ ᱦᱟᱞᱚᱛ ᱫᱚ? ᱟᱢᱨᱮ ᱟᱢᱟᱜ ᱫᱩᱞᱟᱹᱲ ᱵᱟᱹᱱᱩᱜ, ᱪᱮᱫ ᱮ ᱞᱟᱹᱭᱟ ᱦᱚᱲ ᱫᱚ? ᱡᱚᱦᱟᱨ ᱜᱮ᱾ ᱚᱸᱰᱮ ᱜᱮ ᱢᱩᱪᱟᱹᱫ ᱮᱱᱟ᱾ ᱥᱟᱨᱦᱟᱣ ᱜᱮ ᱢᱟᱹᱭ᱾ ᱩᱱᱟᱹᱜ ᱱᱟᱯᱟᱭ ᱢᱤᱫᱴᱟᱝ ᱚᱱᱚᱬᱦᱮ, ᱱᱚᱜᱼᱚᱭ ᱩᱱᱟᱹᱜ ᱜᱷᱟᱹᱲᱤᱡ ᱜᱟᱞᱢᱟᱨᱟᱣ ᱟᱸᱡᱚᱢ ᱟᱸᱡᱚᱢ ᱛᱮ ᱡᱮᱦᱳᱠ ᱱᱤᱛᱚᱜ ᱛᱤᱱᱟᱹᱜ ᱜᱟᱱ ᱚᱱᱚᱬᱦᱮ ᱵᱚᱱ ᱟᱸᱡᱚᱢᱮᱜᱼᱟ᱾ ᱟᱫᱚ ᱤᱧ ᱫᱚ ᱡᱮᱦᱮᱛᱩ ᱚᱱᱚᱬᱦᱮ ᱟᱹᱰᱤ ᱜᱤᱧ ᱠᱩᱥᱤᱭᱟᱜᱼᱟ, ᱟᱫᱚ ᱚᱱᱟᱛᱮ ᱟᱹᱰᱤ ᱱᱟᱯᱟᱭ ᱚᱱᱚᱬᱦᱮ, ᱢᱤᱫ ᱜᱷᱟᱹᱲᱤᱡ ᱫᱚ ᱚᱱᱟ ᱚᱱᱚᱬᱦᱮ ᱨᱮᱜᱮ ᱟᱫᱼᱟ, ᱱᱚᱜᱼᱚᱭ ᱤᱧ ᱟᱫ ᱜᱚᱫ ᱞᱮᱱᱟ᱾ ᱟᱨ ᱦᱩᱞ ᱤᱫᱤ ᱠᱟᱛᱮ ᱡᱟᱦᱟᱸ ᱛᱤᱱᱟᱹᱜ ᱜᱮ ᱱᱚᱜᱼᱚᱭ ᱚᱱᱚᱬᱦᱮ ᱠᱚᱵᱚᱱ ᱜᱟᱵᱟᱱᱮ, ᱚᱱᱟ ᱠᱚᱦᱚᱸ ᱦᱟᱯᱮᱱ ᱫᱤᱱ ᱨᱮ ᱟᱵᱚᱨᱤᱱ ᱡᱟᱦᱟᱸ ᱦᱟᱯᱮᱱ ᱫᱤᱱ ᱨᱮᱱ ᱟᱨᱦᱚᱸ ᱡᱟᱦᱟᱸ ᱛᱤᱱᱟᱹᱜ ᱜᱮ ᱱᱟᱦᱟᱜ ᱠᱚ ᱦᱮᱡ ᱢᱮᱥᱟᱜᱼᱟ, ᱜᱟᱛᱮ ᱢᱮᱥᱟᱜᱼᱟ, ᱩᱱᱠᱩ ᱠᱚᱦᱚᱸ ᱠᱚ ᱧᱮᱞ ᱫᱟᱲᱮᱭᱟᱜ ᱞᱮᱠᱟᱱᱟᱜ ᱢᱤᱫᱴᱟᱝ ᱡᱟᱭᱜᱟ ᱵᱚᱱ ᱛᱮᱭᱟᱨ ᱟᱠᱟᱜᱼᱟ᱾ ᱟᱫᱚ ᱢᱟᱹᱭ ᱥᱚᱠᱟᱞᱢᱚᱱᱤ ᱥᱚᱨᱮᱱ, ᱟᱹᱰᱤ ᱱᱟᱯᱟᱭ ᱚᱱᱚᱬᱦᱮ ᱛᱟᱞᱟᱛᱮ ᱦᱩᱞ ᱥᱟᱸᱫᱮᱥ ᱟᱨ ᱦᱩᱞ ᱚᱠᱛᱚ ᱨᱮᱱᱟᱜ ᱠᱟᱛᱷᱟ ᱱᱚᱰᱮ ᱞᱟᱹᱭ ᱥᱚᱫᱚᱨᱟᱫ ᱵᱚᱱᱟᱭ, ᱚᱱᱟ ᱠᱷᱟᱹᱛᱤᱨ ᱟᱹᱰᱤ ᱟᱹᱰᱤ ᱥᱟᱨᱦᱟᱣ ᱢᱟᱹᱭ᱾ ᱟᱨᱦᱚᱸ ᱱᱚᱝᱠᱟ ᱜᱮ ᱱᱟᱯᱟᱭ ᱱᱟᱯᱟᱭ ᱚᱱᱚᱬᱦᱮ ᱠᱚ ᱚᱞ ᱠᱟᱛᱮ ᱱᱚᱰᱮᱢ ᱥᱚᱫᱚᱨ ᱟᱵᱚᱱᱟ, ᱚᱱᱟ ᱠᱷᱟᱹᱛᱤᱨ ᱱᱮᱦᱚᱨ ᱟᱨ ᱱᱮᱣᱛᱟ ᱛᱟᱦᱮᱸᱭᱮᱱᱟ᱾ ᱦᱳᱭ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱜᱮ ᱟᱨ ᱫᱩᱞᱟᱹᱲ ᱛᱷᱩᱢ᱾ ᱱᱤᱛᱚᱜ ᱫᱚ ᱦᱤᱨᱟᱢᱚᱱᱤ ᱢᱩᱨᱢᱩ ᱟᱵᱚ ᱠᱚ ᱛᱟᱞᱟᱨᱮ ᱥᱟᱛᱟᱢ ᱟᱹᱜᱩ ᱠᱟᱛᱮ ᱦᱤᱡᱩᱜ ᱟᱭ᱾ ᱦᱤᱨᱟᱢᱚᱱᱤ ᱢᱩᱨᱢᱩ, ᱢᱟᱹᱱᱤᱡ ᱦᱤᱨᱟᱢᱚᱱᱤ ᱢᱩᱨᱢᱩ᱾ ᱟᱨ ᱥᱟᱯᱲᱟᱣ ᱨᱮ ᱛᱟᱦᱮᱱ ᱞᱟᱹᱜᱤᱫ ᱤᱧ ᱱᱮᱦᱚᱨᱮ ᱠᱟᱱᱟ ᱯᱚᱵᱤᱛᱨᱟ ᱦᱮᱢᱵᱨᱚᱢ ᱢᱟᱹᱭ᱾ ᱢᱟ ᱮᱱᱠᱷᱟᱱ ᱦᱤᱨᱟᱢᱚᱱᱤ ᱢᱩᱨᱢᱩ ᱢᱟᱹᱱᱤᱡ, ᱟᱹᱵᱤᱱᱟᱜ ᱥᱟᱛᱟᱢ ᱟᱹᱜᱩ ᱠᱟᱛᱮ ᱦᱤᱡᱩᱜ ᱵᱤᱱ᱾ ᱠᱷᱟᱴᱚ ᱛᱮ ᱦᱩᱞ ᱚᱱᱚᱬᱦᱮ᱾ ᱧᱟᱢ ᱠᱟᱛᱮ ᱥᱟᱱᱟᱢ ᱠᱷᱮᱨᱣᱟᱞ ᱢᱤᱫ ᱢᱤᱫ ᱠᱟᱴᱟ ᱞᱟᱦᱟ ᱠᱟᱛᱮ ᱞᱮᱱᱟ ᱜᱮ᱾ ᱵᱟᱹᱠᱤᱱ ᱥᱟᱦᱟᱣ ᱞᱮᱫᱟ ᱤᱝᱨᱮᱡᱽ ᱠᱚᱣᱟᱜ ᱱᱟᱦᱟᱪᱟᱨ, ᱵᱟᱹᱠᱤᱱ ᱥᱟᱦᱟᱣ ᱞᱮᱫᱟ ᱥᱟᱦᱩ ᱢᱚᱦᱟᱡᱚᱱᱟᱜ ᱥᱟᱥᱮᱛ᱾ ᱡᱟᱱᱟᱢ ᱵᱷᱤᱴᱟᱹ ᱢᱤᱥᱨᱟ ᱠᱚᱣᱟᱜ ᱤᱡᱽᱡᱚᱛ ᱵᱟᱧᱪᱟᱣ ᱞᱟᱹᱜᱤᱫ ᱥᱟᱵ ᱠᱮᱜᱼᱟ ᱠᱤᱱ ᱛᱤᱨᱮ ᱟᱜᱼᱥᱟᱨ ᱠᱟᱹᱯᱤ᱾ ᱥᱟᱠᱣᱟ ᱥᱟᱰᱮᱭᱮᱱᱟ, ᱥᱟᱰᱮᱭᱮᱱᱟ ᱛᱩᱢᱫᱟᱜ ᱴᱟᱢᱟᱠ, ᱵᱤᱨ ᱵᱩᱨᱩ ᱜᱚᱴᱟ ᱟᱸᱫᱳᱲ ᱮᱱᱟ᱾ ᱥᱤᱫᱩ ᱠᱟᱹᱱᱦᱩ ᱛᱟᱹᱨᱩᱵ ᱦᱚᱯᱚᱱ ᱯᱷᱩᱞᱳ ᱡᱷᱟᱱᱚ ᱠᱷᱮᱨᱣᱟᱞ ᱦᱚᱯᱚᱱ ᱤᱝᱨᱮᱡᱽ ᱠᱚᱨᱚ ᱦᱟᱢᱟᱨᱟ ᱢᱟᱴᱤ ᱪᱷᱳᱲᱳ᱾ ᱦᱟᱡᱟᱨ ᱠᱷᱮᱨᱣᱟᱲ ᱦᱚᱯᱚᱱ ᱠᱚ ᱞᱟᱹᱲᱦᱟᱹᱭ ᱠᱮᱜᱼᱟ᱾ ᱟᱜᱼᱥᱟᱨ ᱠᱟᱹᱯᱤ ᱛᱮ ᱦᱟᱡᱟᱨ ᱦᱟᱡᱟᱨ ᱥᱟᱦᱩ ᱢᱚᱦᱟᱡᱚᱱ ᱠᱚ ᱜᱚᱡ ᱠᱮᱫ ᱠᱚᱣᱟ᱾ ᱟᱵᱚ ᱠᱷᱮᱨᱣᱟᱲ ᱦᱚᱯᱚᱱ ᱤᱝᱨᱮᱡᱽ ᱠᱚᱣᱟᱜ ᱥᱮᱸᱜᱮᱞ ᱴᱩᱴᱤ ᱛᱮᱠᱚ ᱜᱚᱡ ᱦᱚᱪᱚᱭᱮᱱ᱾ ᱯᱟᱸᱪ ᱠᱟᱹᱴᱷᱤᱭᱟᱹ ᱟᱹᱛᱩ ᱢᱤᱫ ᱵᱟᱲᱮ ᱫᱟᱨᱮ ᱨᱮᱠᱚ ᱠᱟᱹᱱᱦᱩ᱾ ᱯᱟᱸᱪ ᱠᱟᱹᱴᱷᱤᱭᱟᱹ ᱟᱹᱛᱩ ᱢᱤᱫ ᱵᱟᱲᱮ ᱫᱟᱨᱮ ᱨᱮᱠᱚ ᱯᱷᱟᱸᱥᱤ ᱠᱮᱫᱮᱭᱟ ᱥᱤᱫᱩ ᱟᱨ ᱵᱷᱚᱜᱽᱱᱟᱰᱤᱦᱤ ᱟᱹᱛᱩ ᱨᱮ ᱠᱟᱹᱱᱦᱩ᱾ ᱩᱱᱠᱤᱱ ᱥᱚᱦᱤᱫ ᱠᱟᱛᱮ ᱨᱮᱦᱚᱸ ᱟᱵᱚ ᱠᱚᱴᱷᱮᱱ ᱡᱤᱣᱤᱫ ᱜᱮ ᱢᱮᱱᱟᱜ ᱠᱤᱱᱟ ᱥᱤᱫᱩ ᱠᱟᱹᱱᱦᱩ, ᱦᱩᱞᱜᱟᱹᱨᱤᱭᱟᱹ ᱡᱤᱛᱠᱟᱹᱨ, ᱡᱤᱛᱠᱟᱹᱨ, ᱡᱤᱛᱠᱟᱹᱨ᱾ ᱥᱟᱨᱦᱟᱣ ᱜᱮ ᱫᱟᱹᱭ, ᱥᱟᱶᱛᱮ ᱢᱟᱱᱚᱛ ᱡᱚᱦᱟᱨ᱾ ᱟᱨ ᱱᱤᱛᱚᱜ ᱵᱚᱱ ᱟᱸᱡᱚᱢ ᱠᱮᱜᱼᱟ ᱢᱟᱹᱱᱤᱡ ᱦᱤᱨᱟᱢᱚᱱᱤ ᱢᱩᱨᱢᱩ ᱛᱤᱠᱤᱱ ᱴᱷᱮᱱ ᱠᱷᱚᱱ ᱦᱩᱞ ᱚᱱᱚᱬᱦᱮ᱾ ᱟᱫᱚ ᱡᱟᱦᱟᱸ ᱛᱤᱱᱟᱹᱜ ᱜᱮ ᱱᱤᱛᱚᱜ ᱵᱚᱱ ᱜᱟᱛᱮ ᱢᱮᱥᱟ ᱟᱠᱟᱱ ᱜᱮ, ᱯᱚᱵᱤᱛᱨᱟ ᱦᱮᱢᱵᱨᱚᱢ ᱢᱟᱹᱭ, ᱢᱮᱱᱟᱢ ᱠᱷᱟᱱ ᱟᱢᱟᱜ ᱥᱟᱛᱟᱢ ᱟᱹᱜᱩ ᱠᱟᱛᱮ ᱦᱤᱡᱩᱜ ᱢᱮ ᱛᱟᱵᱚᱱ᱾ ᱟᱨ ᱚᱱᱟ ᱛᱟᱭᱚᱢ ᱥᱚᱧᱡᱩ ᱠᱩᱢᱟᱨᱤ ᱢᱩᱨᱢᱩ ᱥᱟᱯᱲᱟᱣ ᱨᱮᱢ ᱛᱟᱦᱮᱱᱟ᱾ ᱢᱟ ᱮᱱᱠᱷᱟᱱ, ᱯᱚᱵᱤᱛᱨᱟ ᱦᱮᱢᱵᱨᱚᱢ᱾ ᱯᱩᱭᱞᱩ ᱨᱮᱜᱮ ᱵᱚᱸᱜᱟ ᱛᱟᱞᱟ ᱟᱠᱟᱱ ᱢᱟᱱᱚᱛᱟᱱ ᱚᱱᱚᱞᱤᱭᱟᱹ ᱡᱚᱫᱩᱢᱚᱱᱤ ᱵᱮᱥᱨᱟᱣᱟᱜ ᱡᱟᱸᱜᱟ ᱯᱚᱲᱟᱭᱱᱤ ᱨᱮ ᱤᱧᱟᱹᱜ ᱜᱚᱰ ᱡᱚᱦᱟᱨ᱾ ᱛᱮᱦᱮᱧᱟᱜ ᱱᱚᱣᱟ 106 ᱟᱱᱟᱜ ᱟᱭᱳ ᱟᱲᱟᱝ ᱳᱭᱮᱵᱽᱞᱟᱭᱤᱱ ᱥᱟᱶᱦᱮᱫ ᱟᱠᱷᱲᱟ ᱨᱮ ᱥᱟᱹᱜᱩᱱ ᱫᱟᱨᱟᱢᱤᱡ ᱢᱟᱹᱱᱤᱡ ᱢᱟᱭᱱᱚ ᱴᱩᱰᱩ ᱫᱟᱹᱭ, ᱟᱠᱷᱲᱟ ᱪᱟᱪᱞᱟᱣᱤᱡ ᱢᱟᱹᱱᱤᱡ ᱪᱤᱱᱢᱚᱭᱤ ᱦᱟᱸᱥᱫᱟ ᱫᱟᱹᱭ ᱟᱨ ᱟᱠᱷᱲᱟ ᱩᱰᱟᱹᱣ ᱥᱮᱨᱮᱧ, ᱵᱟᱝ, ᱥᱮᱨᱮᱧ ᱫᱚ ᱵᱟᱝ ᱦᱩᱭ ᱠᱟᱱᱟ᱾ ᱥᱟᱶᱛᱮ ᱵᱤᱫᱟᱹᱭ ᱥᱟᱨᱦᱟᱣ ᱨᱮ ᱢᱟᱹᱱᱤᱡ ᱥᱚᱠᱩᱱᱛᱚᱞᱟ ᱢᱟᱱᱰᱤ ᱫᱟᱹᱭ, ᱥᱟᱱᱟᱢ ᱠᱚᱜᱮ ᱤᱧ ᱯᱟᱦᱴᱟ ᱠᱷᱚᱱ ᱜᱩᱱ ᱢᱟᱱᱟᱣ ᱢᱟᱱᱚᱛ ᱡᱚᱦᱟᱨ᱾ ᱟᱨ ᱱᱚᱣᱟ ᱟᱠᱷᱲᱟ ᱨᱮ ᱥᱮᱞᱮᱫ ᱟᱠᱟᱱ ᱥᱟᱱᱟᱢ ᱫᱟᱹᱭ ᱛᱟᱠᱚ, ᱟᱭᱳ ᱛᱟᱠᱚ ᱟᱨ ᱢᱟᱹᱭ ᱛᱟᱠᱚ, ᱥᱟᱶᱛᱮ ᱦᱮᱡ ᱥᱮᱴᱮᱨ ᱟᱠᱟᱱ ᱟᱸᱡᱚᱢᱤᱭᱟᱹ, ᱧᱮᱧᱮᱞᱤᱭᱟᱹ, ᱚᱱᱚᱞᱤᱭᱟᱹ, ᱥᱟᱶᱛᱟ ᱫᱩᱞᱟᱹᱲᱤᱭᱟᱹ, ᱥᱟᱱᱟᱢ ᱠᱚᱜᱮ ᱤᱧ ᱠᱷᱚᱱ ᱢᱟᱨᱟᱝ ᱠᱚᱫᱚ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ᱾ ᱥᱟᱱᱟᱢ ᱠᱚᱜᱮ ᱵᱚᱱ ᱵᱟᱰᱟᱭᱟ ᱡᱮ ᱫᱟᱨᱟᱭ ᱠᱟᱱ 30ᱥᱮ ᱡᱩᱱ ᱫᱚ ᱦᱩᱭᱩᱜ ᱠᱟᱱᱟ ᱦᱩᱞ ᱢᱟᱦᱟ, ᱡᱟᱦᱟᱸ ᱫᱚ ᱥᱤᱫᱩ ᱠᱟᱹᱱᱩ, ᱯᱷᱩᱞᱳ ᱡᱷᱟᱱᱳ ᱟᱨᱦᱚᱸ ᱥᱮᱢ ᱯᱟᱨᱜᱟᱱᱟ ᱢᱮᱱᱟᱜ ᱠᱚᱣᱟ, ᱛᱟᱨᱯᱚᱨᱮ ᱜᱚᱨᱵᱷᱩ ᱢᱟᱹᱡᱷᱤ, ᱱᱩᱠᱩ ᱟᱠᱚᱣᱟᱜ ᱟᱹᱭᱫᱟᱹᱨ ᱦᱟᱛᱟᱣ ᱞᱟᱹᱜᱤᱫ ᱥᱮ ᱤᱝᱨᱮᱡᱽ ᱠᱚ ᱠᱷᱚᱱ ᱵᱟᱧᱪᱟᱣ ᱞᱟᱹᱜᱤᱫ ᱛᱮ, ᱱᱤᱡᱮᱨᱟᱜ ᱵᱷᱤᱴᱟᱹ ᱢᱟᱹᱴᱤ ᱠᱚ ᱵᱟᱧᱪᱟᱣ ᱞᱟᱹᱜᱤᱫ ᱛᱮ ᱱᱚᱣᱟ ᱦᱩᱞ ᱥᱮᱸᱜᱮᱞ ᱫᱚᱠᱚ ᱡᱩᱞ ᱞᱮᱫᱟ᱾ ᱛᱚ ᱚᱱᱟ ᱵᱟᱠᱷᱨᱟ ᱛᱮ ᱤᱧ ᱢᱤᱫᱴᱟᱝ ᱚᱱᱚᱬᱦᱮᱧ ᱥᱟᱯᱲᱟᱣ ᱟᱠᱟᱫᱟ᱾ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱫᱤᱥᱚᱢ ᱯᱷᱩᱨᱜᱟᱹᱞ ᱞᱟᱹᱜᱤᱫ᱾ ᱦᱩᱞ, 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 ᱫᱤᱥᱚᱢ ᱯᱷᱩᱨᱜᱟᱹᱞ ᱞᱟᱹᱜᱤᱫ ᱦᱩᱞ, ᱨᱟᱠᱷᱟ ᱫᱚᱦᱚᱭ ᱞᱟᱹᱜᱤᱫ ᱦᱩᱞ, ᱡᱤᱣᱤ ᱵᱟᱧᱪᱟᱣ ᱞᱟᱹᱜᱤᱫ ᱦᱩᱞ, ᱵᱟᱹᱭᱨᱤ ᱠᱚ ᱱᱟᱥᱟᱣ ᱞᱟᱹᱜᱤᱫ ᱦᱩᱞ᱾ ᱦᱩᱞ ᱫᱚᱠᱚ ᱞᱟᱹᱲᱦᱟᱹᱭ ᱞᱮᱫ ᱵᱷᱚᱜᱽᱱᱟᱰᱤᱦᱤ ᱰᱟᱹᱦᱤ ᱨᱮ, ᱤᱝᱨᱮᱡᱽ ᱥᱚᱨᱠᱟᱨ ᱠᱚᱣᱟᱜ ᱵᱤᱨᱩᱫᱽ ᱨᱮ, ᱥᱟᱱᱛᱟᱲ ᱥᱟᱶᱛᱟ ᱨᱩᱠᱷᱤᱭᱟᱹ ᱫᱚᱦᱚᱭ ᱨᱮ᱾ ᱟᱛᱳ ᱴᱚᱞᱟ ᱜᱚᱴᱟ ᱡᱩᱞᱩᱜ ᱠᱟᱱ, ᱥᱮᱸᱜᱮᱞ ᱡᱟᱹᱲᱤᱛᱮ ᱫᱤᱥᱚᱢ ᱨᱚᱸᱜᱚᱜ ᱠᱟᱱ, ᱮᱞᱟᱝ ᱛᱮ ᱦᱚᱲᱢᱚ ᱦᱟᱨᱛᱟ ᱞᱚ ᱛᱚᱨᱚᱡᱚᱜ ᱠᱟᱱ, ᱟᱭᱳ ᱵᱟᱵᱟ ᱵᱚᱠᱚ ᱵᱚᱭᱦᱟ ᱠᱚ ᱦᱚᱢᱚᱨ ᱡᱚᱝ ᱠᱟᱱ᱾ ᱨᱮᱸᱜᱮᱡ ᱛᱮᱛᱟᱝ ᱛᱮ ᱥᱤᱧ ᱧᱤᱫᱟᱹ, ᱦᱮᱰᱮᱡ ᱫᱟᱠᱟ ᱨᱩᱣᱟᱹᱲᱚᱜ ᱠᱟᱱ ᱪᱟᱣᱞᱮ ᱜᱩᱸᱰᱟᱹ᱾ ᱮᱱᱦᱚᱸ ᱵᱟᱠᱚ ᱵᱚᱛᱚᱨ ᱞᱮᱱᱟ ᱥᱟᱱᱟᱢ ᱦᱚᱲ, ᱢᱟᱲᱟᱝ ᱥᱮᱫ ᱠᱚ ᱞᱟᱦᱟᱭ ᱡᱟᱸᱜᱟ ᱡᱚᱨ᱾ ᱟᱜ ᱥᱟᱨ ᱠᱟᱹᱯᱤ ᱛᱟᱨᱣᱟᱲᱤ ᱞᱟᱥᱮᱨ ᱞᱮᱫᱟ ᱠᱚ ᱦᱩᱞᱜᱟᱹᱨᱤᱭᱟᱹ, ᱦᱩᱞᱥᱟᱹᱭ ᱞᱮᱫᱟ ᱠᱚ ᱥᱟᱦᱮᱵ ᱛᱩᱞᱩᱡ ᱥᱤᱫᱩ ᱠᱟᱹᱱᱦᱩ ᱯᱷᱩᱞᱳ ᱡᱷᱟᱱᱳ᱾ ᱞᱟᱹᱲᱦᱟᱹᱭ ᱞᱮᱫᱟ ᱠᱚ ᱢᱚᱦᱟᱡᱚᱱ ᱠᱚ ᱥᱟᱶ, ᱪᱟᱸᱫᱽ, ᱵᱷᱳᱭᱨᱚᱵ, ᱜᱚᱨᱵᱷᱩ ᱢᱟᱹᱡᱷᱤ, ᱡᱩᱢᱤᱫ ᱠᱟᱛᱮ ᱢᱤᱫ ᱥᱟᱶᱛᱮ ᱫᱤᱥᱚᱢ ᱯᱷᱩᱨᱜᱟᱹᱞ ᱞᱟᱹᱜᱤᱫ, ᱫᱤᱥᱚᱢ ᱯᱷᱩᱨᱜᱟᱹᱞ ᱞᱟᱹᱜᱤᱫ᱾ ᱡᱚᱦᱟᱨ, ᱱᱚᱰᱮ ᱜᱮ ᱢᱩᱪᱟᱹᱫ᱾ ᱟᱹᱰᱤ ᱟᱹᱰᱤ ᱥᱟᱨᱦᱟᱣ, ᱢᱟᱹᱭ ᱯᱚᱵᱤᱛᱨᱟ, ᱩᱱᱟᱹᱜ ᱱᱟᱯᱟᱭ ᱢᱤᱫᱴᱟᱝ ᱚᱱᱚᱬᱦᱮ ᱥᱟᱯᱲᱟᱣ ᱠᱷᱟᱹᱛᱤᱨ ᱛᱮ᱾ ᱟᱫᱚ ᱱᱚᱜᱼᱚᱭ ᱡᱮ ᱟᱵᱚ ᱠᱚᱭ ᱞᱟᱹᱭᱟᱫ ᱵᱚᱱᱟ ᱵᱷᱤᱴᱟᱹᱢᱟᱹᱴᱤ, ᱱᱤᱡᱮᱨᱟᱜ ᱵᱷᱤᱴᱟᱹᱢᱟᱹᱴᱤ ᱪᱮᱫ ᱞᱮᱠᱟ ᱨᱩᱠᱷᱤᱭᱟᱹ ᱫᱚᱦᱚ ᱠᱟᱛᱷᱟ, ᱚᱱᱟ ᱚᱱᱠᱟᱜᱮ ᱵᱷᱚᱜᱽᱱᱟᱰᱤ ᱠᱟᱛᱷᱟ, ᱟᱵᱚ ᱥᱟᱱᱛᱟᱲ ᱥᱟᱶᱛᱟ ᱨᱤᱱ ᱥᱟᱱᱛᱟᱲ ᱵᱤᱨᱟᱹᱫᱟᱹᱞᱤ ᱠᱟᱛᱷᱟ, ᱟᱨ ᱟᱠᱚᱣᱟᱜ ᱦᱚᱢᱚᱨ ᱟᱞᱟᱝ, ᱱᱚᱜᱼᱚᱭ ᱡᱮ ᱦᱮᱰᱮᱡ ᱫᱟᱠᱟ ᱪᱮᱫ ᱞᱮᱠᱟ ᱨᱚᱦᱚᱲᱚᱜ ᱠᱟᱛᱷᱟ, ᱢᱟᱱᱮ ᱩᱱᱟᱹᱜ ᱜᱟᱹᱦᱤᱨ ᱩᱭᱦᱟᱹᱨ᱾ ᱟᱨ ᱮᱱ ᱨᱮᱦᱚᱸ ᱪᱮᱫ ᱞᱮᱠᱟ ᱞᱟᱦᱟ ᱥᱮᱱ ᱠᱚ ᱞᱟᱦᱟ ᱤᱫᱤ ᱞᱮᱱ ᱛᱟᱦᱮᱸᱫ ᱟᱵᱚᱨᱮᱱ ᱵᱤᱨ ᱯᱟᱱᱴᱷᱟ, ᱚᱱᱟ ᱠᱚᱨᱮᱱᱟᱜ ᱠᱟᱛᱷᱟ ᱫᱤᱥᱚᱢ ᱦᱩᱞ ᱢᱤᱫᱴᱟᱝ ᱚᱱᱚᱬᱦᱮ ᱛᱟᱞᱟᱛᱮ ᱞᱟᱹᱭ ᱥᱚᱫᱚᱨᱟᱫ ᱵᱚᱱᱟᱭ, ᱚᱱᱟ ᱠᱷᱟᱹᱛᱤᱨ ᱟᱹᱰᱤ ᱟᱹᱰᱤ ᱥᱟᱨᱦᱟᱣ ᱯᱚᱵᱤᱛᱨᱟ ᱢᱟᱹᱭ᱾ ᱟᱨ ᱫᱩᱞᱟᱹᱲ ᱛᱷᱩᱢ᱾ ᱟᱸᱡᱚᱢᱚᱜ ᱠᱟᱱ ᱛᱤᱧᱟᱹ ᱟᱲᱟᱝ ᱫᱟᱹᱭ? ᱦᱚᱸ ᱢᱟᱹᱭ, ᱟᱸᱡᱚᱢᱚᱜ ᱠᱟᱱᱟ᱾ ᱟᱸᱡᱚᱢᱚᱜ ᱠᱟᱱᱟ, ᱟᱸᱡᱚᱢᱚᱜ ᱠᱟᱱᱟ᱾ ᱢᱟᱲᱟᱝ ᱛᱮᱫᱚ ᱦᱩᱞ ᱥᱮᱸᱜᱮᱞ ᱨᱮ ᱟᱛᱟᱨ ᱠᱟᱛᱮ ᱥᱚᱦᱤᱫ ᱟᱠᱟᱱ ᱥᱟᱱᱟᱢ ᱦᱩᱞᱜᱟᱹᱨᱤᱭᱟᱹ ᱠᱚᱣᱟᱜ ᱡᱟᱸᱜᱟ ᱯᱚᱨᱟᱭᱱᱤ ᱨᱮ ᱤᱧᱟᱹᱜ ᱰᱚᱵᱚᱜ ᱡᱚᱦᱟᱨ᱾ ᱚᱱᱟ ᱥᱟᱶᱛᱮ ᱚᱱᱚᱞᱤᱭᱟᱹ ᱡᱚᱫᱩᱢᱚᱱᱤ ᱵᱮᱥᱨᱟ ᱜᱚᱢᱠᱮ ᱦᱚᱸ ᱤᱧᱟᱹᱜ ᱚᱛ ᱰᱚᱵᱚᱜ ᱜᱚᱰ ᱡᱚᱦᱟᱨ, ᱡᱮ ᱩᱱᱠᱤᱱᱟᱜ ᱱᱚᱜᱼᱚᱭ ᱫᱟᱲᱮ ᱦᱚᱛᱮᱡ ᱛᱮ ᱛᱮᱦᱮᱧ ᱟᱵᱚ ᱵᱚᱱ ᱧᱟᱯᱟᱢ ᱫᱟᱲᱮᱭᱟᱜ ᱠᱟᱱᱟ᱾ ᱟᱨ ᱥᱟᱶᱛᱮ ᱱᱚᱣᱟ ᱣᱮᱵᱤᱱᱟᱨ ᱨᱮᱵᱚᱱ ᱥᱚᱦᱚᱨ ᱥᱮᱴᱮᱨ ᱟᱠᱟᱱ ᱥᱟᱱᱟᱢ ᱫᱟᱹᱭ ᱛᱟᱠᱚ ᱤᱧᱟᱹᱜ ᱥᱟᱨᱦᱟᱣ ᱡᱚᱦᱟᱨ᱾ ᱮᱦᱚᱵ ᱠᱷᱚᱡ ᱜᱮ ᱟᱹᱰᱤ ᱩᱛᱟᱹᱨ ᱦᱩᱞ ᱵᱟᱠᱷᱨᱟ ᱛᱮ ᱠᱟᱛᱷᱟ ᱠᱚ ᱵᱟᱰᱟᱭ ᱧᱟᱢ ᱮᱱᱟ, ᱡᱟᱦᱟᱸ ᱫᱚ ᱵᱟᱰᱟᱭ ᱵᱟᱝ ᱛᱟᱦᱮᱸ ᱠᱟᱱᱟ᱾ ᱟᱨ ᱤᱧ ᱦᱚᱸ ᱢᱤᱫᱴᱟᱝ ᱚᱱᱚᱬᱦᱮ ᱤᱧ ᱟᱹᱲᱛᱤᱭᱟᱵᱚᱱ ᱠᱟᱱᱟ᱾ ᱚᱱᱚᱬᱦᱮ ᱫᱚᱭ ᱚᱞ ᱟᱠᱟᱫᱟ ᱥᱩᱵᱷᱮᱱᱫᱩ ᱢᱩᱨᱢᱩ᱾ ᱚᱱᱚᱬᱦᱮ ᱨᱮᱭᱟᱜ ᱧᱩᱛᱩᱢ ᱫᱚ ᱠᱟᱱᱟ ᱥᱤᱫᱩ᱾ ᱧᱮᱞ ᱠᱮᱫᱟᱢ ᱠᱟᱹᱱᱩ ᱵᱚᱠᱚᱧ, ᱟᱞᱟᱝᱟᱜ ᱦᱚᱴᱚᱜ ᱨᱮ ᱵᱟᱦᱟ ᱢᱟᱞᱟ ᱟᱨᱟᱣ ᱠᱟᱛᱮ ᱪᱮᱫ ᱞᱮᱠᱟ ᱠᱚ ᱮᱦᱚᱵ ᱠᱮᱫᱟ ᱯᱚᱨᱚᱵᱽ ᱥᱟᱶᱛᱮ ᱪᱷᱟᱯᱚᱞ ᱮᱱᱮᱡ᱾ ᱦᱤᱲᱤᱧ ᱠᱮᱫᱟ ᱠᱚ ᱟᱞᱟᱝᱟᱜ ᱱᱟᱜᱟᱢ ᱥᱟᱠᱟᱢ᱾ ᱫᱤᱠᱩ ᱢᱚᱦᱟᱡᱚᱱ ᱵᱨᱤᱴᱤᱥ ᱥᱟᱥᱚᱱ ᱵᱤᱨᱩᱫᱽ ᱨᱮ 10,000 ᱥᱟᱱᱛᱟᱲ ᱵᱚᱭᱦᱟ ᱠᱚᱣᱟᱜ ᱠᱤᱨᱭᱟᱹ ᱟᱛᱟᱝ ᱦᱩᱞ ᱠᱟᱛᱷᱟ᱾ ᱫᱤᱥᱚᱢ ᱯᱷᱩᱨᱜᱟᱹᱞ ᱞᱟᱹᱜᱤᱫ, ᱥᱟᱱᱛᱟᱲ ᱨᱟᱡᱽ ᱞᱟᱹᱜᱤᱫ 1855 ᱥᱟᱹᱦᱤᱛ ᱨᱮᱱᱟᱜ 30 ᱡᱩᱱ ᱨᱮ 10,000 ᱥᱟᱱᱛᱟᱲ ᱵᱤᱨ ᱵᱚᱭᱦᱟ ᱠᱚ ᱡᱤᱣᱤ ᱠᱚ ᱟᱞᱟᱭ ᱞᱮᱫᱟ, ᱢᱟᱭᱟᱢ ᱠᱚ ᱞᱤᱸᱡᱤ ᱞᱮᱫᱟ᱾ ᱟᱨ ᱛᱤᱦᱤᱧ ᱱᱩᱠᱩ ᱢᱩᱞ ᱢᱩᱞᱤ ᱫᱷᱚᱨᱟᱣ ᱟᱠᱟᱫ ᱠᱚᱣᱟ ᱦᱩᱞ ᱢᱟᱦᱟ ᱨᱮ᱾ ᱟᱞᱟᱝᱟᱜ ᱞᱟᱹᱲᱦᱟᱹᱭ ᱞᱮᱥᱟᱲᱦᱮᱫ ᱛᱮ ᱯᱟᱨᱟᱵᱽ ᱪᱷᱟᱯᱚᱞ ᱚᱨᱠᱮᱥᱴᱨᱟ ᱠᱟᱛᱮ ᱨᱟᱹᱥᱠᱟᱹ ᱨᱚᱢᱚᱡᱽ ᱨᱮᱱᱟᱜ, ᱮᱱᱮᱡ ᱥᱮᱨᱮᱧ ᱨᱮᱱᱟᱜ᱾ ᱟᱫᱚ ᱵᱟᱹᱧ ᱥᱟᱦᱟᱣ ᱫᱟᱲᱮᱭᱟᱜ ᱠᱟᱱᱟ ᱵᱚᱠᱚᱧ, ᱢᱟᱥᱮ ᱩᱫᱩᱜᱮᱢ, ᱚᱠᱚᱭᱴᱟᱜ ᱢᱟᱲᱟᱝ ᱛᱮ ᱱᱚᱣᱟ ᱦᱟᱵᱟᱜ ᱥᱟᱨ ᱛᱮ ᱛᱩᱧ ᱵᱷᱩᱞᱠᱟᱹᱣ ᱠᱟᱛᱮ ᱵᱷᱤᱸᱫᱟᱹᱲ ᱜᱚᱫ ᱠᱟᱭᱟᱹᱧ, ᱞᱟᱦᱟ ᱨᱤᱱᱤᱡ ᱥᱮ ᱛᱟᱭᱚᱢ ᱨᱤᱱᱤᱡ? ᱛᱚ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱚᱱᱚᱬᱦᱮ ᱨᱮᱱ ᱡᱟᱦᱟᱸᱭ ᱚᱱᱚᱬᱦᱤᱭᱟᱹ, ᱩᱱᱤᱭᱟᱜ ᱠᱟᱛᱷᱟ ᱠᱚ ᱱᱚᱣᱟ ᱚᱱᱚᱬᱦᱮ ᱛᱟᱞᱟᱛᱮᱧ ᱵᱩᱡᱷᱟᱹᱣ ᱧᱟᱢᱮᱜᱼᱟ᱾ ᱱᱤᱛᱚᱜ ᱡᱮᱞᱮᱠᱟ ᱦᱩᱞ ᱢᱟᱦᱟ ᱯᱟᱞᱟᱣ ᱨᱮᱱᱟᱜ ᱢᱤᱫᱴᱟᱝ ᱡᱟᱦᱟᱸ ᱯᱟᱱᱛᱷᱟ ᱟᱯᱱᱟᱨ ᱦᱩᱭ ᱠᱟᱱᱟ, ᱚᱱᱟ ᱯᱟᱱᱛᱷᱟ ᱞᱮᱠᱟᱛᱮ ᱱᱚᱣᱟ ᱚᱱᱚᱬᱦᱮ ᱫᱚ ᱡᱚᱛᱷᱟᱛ ᱠᱟᱱ ᱜᱮᱭᱟ, ᱡᱮ ᱟᱵᱚ ᱡᱟᱦᱟᱸ ᱦᱩᱞ ᱨᱮ ᱟᱵᱚᱨᱮᱱ 10,000 ᱥᱟᱱᱛᱟᱲ ᱠᱚ ᱱᱟᱥᱟᱣ ᱞᱮᱱᱟ, ᱚᱱᱟ ᱦᱩᱞ ᱢᱟᱦᱟ ᱨᱮ ᱚᱨᱠᱮᱥᱴᱨᱟ ᱥᱮ ᱱᱚᱜᱼᱚᱭ ᱥᱴᱮᱡᱽ ᱯᱨᱳᱜᱨᱟᱢ ᱠᱟᱛᱮ ᱦᱩᱞ ᱠᱚ ᱢᱟᱱᱟᱣ ᱮᱫᱟ, ᱮᱱᱮᱡ ᱥᱮᱨᱮᱧ ᱠᱟᱛᱮ, ᱟᱨ ᱦᱩᱞ ᱨᱮᱱᱟᱜ ᱡᱟᱦᱟᱸ ᱛᱮᱛᱮᱫ ᱠᱟᱛᱷᱟ, ᱚᱱᱟ ᱫᱚᱵᱚᱱ ᱦᱤᱲᱤᱧ ᱤᱫᱤᱭᱮᱫᱟ ᱱᱚᱣᱟ ᱡᱮᱱᱟᱨᱮᱥᱚᱱ ᱨᱮᱱ ᱫᱚ᱾ ᱛᱚ ᱱᱚᱣᱟ ᱞᱮᱠᱟᱛᱮ ᱱᱚᱝᱠᱟ ᱜᱮ ᱟᱭ ᱩᱢᱟᱹᱱᱚᱜ ᱠᱟᱱᱟ ᱡᱮ ᱥᱮᱫᱟᱭ ᱨᱮ ᱡᱟᱦᱟᱸ ᱥᱚᱢᱟᱡᱽ ᱛᱟᱦᱮᱸ ᱞᱮᱱᱟ, ᱚᱱᱟ ᱥᱚᱢᱟᱡᱽ ᱫᱚ ᱱᱤᱛᱚᱜ ᱫᱚ ᱯᱟᱞᱮᱱ ᱦᱟᱯᱮ ᱦᱟᱯᱮ ᱛᱮ ᱰᱷᱤᱞᱟᱹ ᱥᱤᱞᱟᱹ ᱤᱫᱤᱜ ᱠᱟᱱᱟ, ᱢᱟᱹᱞᱪᱷᱟᱹ ᱤᱫᱤᱜ ᱠᱟᱱᱟ᱾ ᱪᱮᱫᱟᱜ ᱥᱮᱫᱟᱭ ᱡᱩᱢᱤᱫ ᱞᱮᱠᱟ ᱱᱟᱦᱟᱜ ᱫᱚ ᱡᱩᱢᱤᱫ ᱵᱟᱹᱱᱩᱜᱼᱟ᱾ ᱢᱮᱱᱠᱷᱟᱱ ᱞᱟᱦᱟᱛᱮ ᱢᱮᱰᱟᱢ ᱠᱚ ᱡᱟᱦᱟᱸ ᱠᱚ ᱞᱟᱹᱭ ᱠᱮᱫᱟ ᱡᱮ ᱫᱤᱠᱩᱢᱩᱱᱤ ᱢᱮᱰᱟᱢᱮ ᱞᱟᱹᱭ ᱥᱚᱫᱚᱨ ᱠᱮᱫᱟ ᱡᱮ ᱞᱟᱦᱟ ᱫᱚ ᱵᱟᱝ ᱫᱚ ᱢᱳᱵᱟᱭᱤᱞ ᱛᱟᱦᱮᱸ ᱠᱟᱱᱟ, ᱵᱟᱝ ᱫᱚ ᱥᱳᱥᱟᱞ ᱢᱤᱰᱤᱭᱟ ᱛᱟᱦᱮᱸ ᱠᱟᱱᱟ, ᱮᱱᱛᱮ ᱨᱮᱦᱚᱸ ᱱᱤᱱᱟᱹᱜ ᱜᱟᱱ ᱥᱟᱱᱛᱟᱲ ᱠᱚ ᱡᱟᱨᱣᱟ ᱞᱮᱱᱟ᱾ ᱟᱨ ᱥᱩᱪᱤᱛᱨᱟ ᱢᱮᱰᱟᱢ, ᱡᱚᱞᱮᱥᱚᱨᱤ ᱢᱮᱰᱟᱢ, ᱱᱩᱠᱩ ᱠᱚ ᱡᱷᱚᱛᱚ ᱜᱮᱠᱚ ᱞᱟᱹᱭ ᱥᱚᱫᱚᱨ ᱠᱟᱫᱟ ᱱᱚᱣᱟ ᱠᱟᱛᱷᱟ᱾ ᱛᱚ ᱱᱚᱣᱟ ᱫᱚ, ᱱᱚᱣᱟ ᱨᱮ ᱠᱚ ᱞᱟᱹᱭ ᱥᱮᱞᱮᱫ ᱠᱮᱫᱟ ᱡᱮ ᱟᱵᱚ ᱥᱟᱨᱡᱚᱢ ᱜᱤᱨᱟᱹ ᱦᱚᱛᱮᱡ ᱛᱮᱜᱮ ᱱᱩᱱᱟᱹᱜ ᱜᱟᱱ ᱦᱚᱲ ᱠᱚ ᱡᱟᱨᱣᱟ ᱞᱮᱱᱟ᱾ ᱛᱚ ᱥᱟᱨᱡᱚᱢ ᱜᱤᱨᱟᱹ ᱫᱚ ᱡᱟᱦᱟᱸᱭ ᱢᱟᱹᱡᱷᱤ ᱠᱚ ᱛᱟᱦᱮᱱᱟ, ᱩᱱᱠᱩ ᱜᱮᱠᱚ ᱟᱲᱟᱜ ᱫᱟᱲᱮᱭᱟᱜᱼᱟ᱾ ᱛᱚ ᱚᱱᱟ ᱞᱮᱠᱟᱛᱮ ᱱᱚᱰᱮ ᱢᱤᱫᱴᱟᱝ ᱠᱟᱛᱷᱟᱧ ᱵᱩᱡᱷᱟᱹᱣ ᱧᱟᱢ ᱠᱮᱫᱟ, ᱯᱟᱞᱮᱱ ᱱᱚᱣᱟ ᱦᱩᱞ ᱡᱟᱦᱟᱸ ᱞᱟᱹᱲᱦᱟᱹᱭ ᱦᱩᱭ ᱞᱮᱱ ᱛᱟᱵᱚᱣᱟ ᱟᱵᱚᱣᱟᱜ, ᱚᱱᱟ ᱨᱮᱫᱚ, ᱚᱱᱟ ᱦᱩᱞ ᱫᱚ ᱢᱟᱱᱮ ᱥᱟᱢᱟᱡᱤᱠ ᱯᱚᱨᱤᱠᱟᱴᱷᱟᱢᱳ ᱪᱮᱛᱟᱱ ᱨᱮᱜᱮ ᱴᱮᱦᱟᱴ ᱠᱟᱛᱮ ᱱᱚᱣᱟ ᱦᱩᱞ ᱫᱚ ᱦᱩᱭ ᱞᱮᱱᱟ᱾ ᱪᱮᱫᱟᱜ ᱥᱮ ᱥᱤᱫᱩ ᱦᱚᱸ ᱢᱤᱫᱴᱟᱝ ᱫᱤᱥᱚᱢ ᱢᱟᱹᱡᱷᱤ ᱛᱟᱦᱮᱸ ᱠᱟᱱᱟ᱾ ᱛᱚ ᱚᱱᱟ ᱦᱩᱫᱟᱹ ᱨᱮᱱ ᱦᱚᱲ ᱦᱩᱭ ᱠᱟᱛᱮ ᱩᱱᱤ ᱫᱚ ᱱᱚᱣᱟ ᱦᱩᱞ ᱞᱟᱹᱜᱤᱫ ᱛᱮ ᱥᱟᱨᱡᱚᱢ ᱜᱤᱨᱟᱹᱭ ᱟᱲᱟᱜ ᱞᱮᱫᱟ᱾ ᱛᱚ ᱱᱚᱣᱟ ᱢᱤᱫᱴᱟᱝ ᱠᱟᱛᱷᱟᱧ ᱵᱩᱡᱷᱟᱹᱣ ᱧᱟᱢ ᱠᱮᱫᱟ᱾ ᱟᱨ ᱢᱤᱫᱴᱟᱝ ᱠᱟᱛᱷᱟ ᱫᱚ ᱱᱚᱣᱟᱧ ᱵᱩᱡᱷᱟᱹᱣ ᱧᱟᱢ ᱠᱮᱫᱟ ᱡᱮ ᱦᱩᱞ ᱨᱮᱫᱚ ᱥᱟᱱᱛᱟᱲ ᱛᱤᱨᱞᱟᱹ ᱥᱮ ᱟᱵᱚ ᱛᱤᱨᱞᱟᱹ ᱠᱚᱣᱟᱜ ᱦᱚᱸ ᱟᱹᱰᱤ ᱰᱷᱮᱨ ᱜᱮ ᱮᱱᱮᱢ ᱢᱮᱱᱟᱜᱼᱟ᱾ ᱟᱫᱚ ᱚᱱᱟ ᱮᱱᱮᱢ ᱫᱚ ᱯᱟᱞᱮᱱ ᱱᱤᱛ ᱫᱷᱟᱹᱵᱤᱡ ᱛᱮ ᱵᱟᱵᱚᱱ ᱯᱟᱥᱱᱟᱣ ᱫᱟᱲᱮ ᱠᱟᱫᱟ ᱯᱟᱞᱮᱱ᱾ ᱚᱱᱟ ᱜᱷᱚᱴᱚᱱ ᱫᱚ ᱤᱧ ᱦᱚᱸᱧ ᱢᱟᱱᱮ ᱯᱷᱮᱥ ᱟᱠᱟᱫ ᱜᱤᱭᱟᱹᱧ, ᱡᱮ ᱡᱮᱢᱚᱱ ᱜᱨᱮᱡᱩᱭᱮᱥᱚᱱ ᱞᱮᱵᱮᱞ ᱨᱮ ᱡᱮᱢᱚᱱ ᱟᱞᱮ ᱢᱤᱫᱴᱟᱝ ᱥᱟᱱᱛᱟᱞᱤ ᱥᱴᱚᱞ ᱞᱮ ᱵᱟᱹᱭᱥᱟᱹᱣ ᱞᱮᱫᱟ᱾ ᱛᱚ ᱚᱸᱰᱮ ᱟᱞᱮ ᱥᱟᱱᱟᱢ ᱦᱩᱞᱜᱟᱹᱨᱤᱭᱟᱹ ᱠᱚ ᱥᱟᱱᱛᱟᱲᱤ, ᱟᱵᱚ ᱥᱟᱱᱛᱟᱲᱟᱜ ᱥᱚᱢᱟᱡᱽ ᱨᱮᱱᱟᱜ ᱥᱟᱯᱟᱵ ᱠᱚ, ᱚᱱᱟ ᱠᱚᱞᱮ ᱫᱚᱦᱚ ᱞᱟᱜᱼᱟ᱾ ᱛᱚ ᱚᱱᱟ ᱥᱟᱶᱛᱮ ᱱᱚᱣᱟ ᱯᱷᱩᱞᱳ ᱡᱷᱟᱱᱳ ᱩᱱᱠᱤᱱᱟᱜ ᱦᱚᱸ ᱢᱤᱫᱴᱟᱝ ᱪᱷᱚᱵᱤ ᱢᱟᱱᱮ ᱟᱸᱠᱟᱣ ᱠᱟᱛᱮ ᱚᱸᱰᱮ ᱫᱚᱦᱚ ᱦᱩᱭ ᱞᱮᱱᱟ᱾ ᱛᱚ ᱮᱴᱟᱜ ᱮᱴᱟᱜ ᱰᱤᱯᱟᱨᱴᱢᱮᱱᱴ ᱠᱷᱚᱱ ᱟᱹᱰᱤ ᱜᱟᱱ ᱯᱨᱚᱯᱷᱮᱥᱟᱨ ᱠᱚᱠᱚ ᱦᱤᱡᱩᱜ ᱠᱟᱱ ᱛᱟᱦᱮᱱᱟ ᱟᱨ ᱠᱚ ᱧᱮᱞ ᱤᱫᱤᱭᱮᱫ ᱛᱟᱦᱮᱱᱟ᱾ ᱛᱚ ᱟᱹᱰᱤ ᱜᱟᱱ ᱯᱨᱚᱯᱷᱮᱥᱟᱨ ᱜᱮᱠᱚ ᱠᱩᱞᱤᱭᱮᱫ ᱞᱮ ᱛᱟᱦᱮᱱᱟ ᱡᱮ ᱱᱩᱠᱤᱱ ᱫᱚ ᱚᱠᱚᱭ ᱠᱟᱱᱟ ᱠᱤᱱ? ᱩᱱ ᱥᱚᱢᱚᱭ ᱞᱮ ᱞᱟᱹᱭᱮᱫ ᱛᱟᱦᱮᱱᱟ ᱱᱩᱠᱤᱱ ᱫᱚ ᱥᱤᱫᱩ ᱠᱟᱹᱱᱩ ᱨᱮᱱ ᱢᱤᱥᱨᱟ ᱠᱟᱱᱟ ᱠᱤᱱ, ᱯᱷᱩᱞᱳ ᱟᱨ ᱡᱷᱟᱱᱳ, ᱱᱩᱠᱤᱱ ᱦᱚᱸ ᱚᱱᱟ ᱞᱟᱹᱲᱦᱟᱹᱭ ᱨᱮᱠᱤᱱ ᱥᱚᱦᱤᱫ ᱠᱟᱱᱟ᱾ ᱛᱚ ᱟᱹᱰᱤ ᱟᱭᱢᱟ ᱜᱟᱱ ᱜᱮᱠᱚ ᱢᱮᱱᱫᱟ ᱡᱮ ᱱᱩᱠᱤᱱ ᱫᱚ ᱵᱟᱞᱮ ᱵᱟᱰᱟᱭᱮᱫ ᱠᱤᱱ ᱛᱟᱦᱮᱱᱟ, ᱱᱚᱜᱼᱚᱭ ᱛᱤᱦᱤᱧ ᱜᱮᱞᱮ ᱧᱮᱞᱮᱫ ᱠᱤᱱᱟ᱾ ᱫᱚ ᱵᱟᱝ, ᱚᱱᱠᱟᱱ ᱠᱟᱛᱷᱟ ᱫᱚ ᱵᱟᱝ ᱠᱟᱱᱟ᱾ ᱟᱞᱮᱭᱟᱜ ᱡᱟᱦᱟᱸ ᱞᱟᱹᱲᱦᱟᱹᱭ ᱦᱩᱭ ᱞᱮᱱᱟ, ᱚᱱᱟ ᱨᱮᱫᱚ ᱛᱤᱨᱞᱟᱹ ᱠᱚᱣᱟᱜ ᱦᱚᱸ ᱢᱟᱱᱮ ᱥᱚᱢᱟᱱ ᱥᱚᱢᱟᱱ ᱮᱱᱮᱢ ᱛᱟᱦᱮᱸ ᱠᱟᱱᱟ᱾ ᱪᱮᱫᱟᱜ ᱥᱮ ᱟᱞᱮ ᱫᱚ ᱢᱟᱱᱮ ᱢᱤᱫᱴᱟᱝ ᱥᱚᱢᱟᱡᱽ ᱨᱮ ᱥᱮ ᱟᱞᱮ ᱚᱲᱟᱜ ᱨᱮᱦᱚᱸ ᱛᱤᱨᱞᱟᱹ ᱥᱟᱶ ᱱᱚᱛᱮ ᱢᱟᱱᱮ ᱡᱟᱦᱟᱸᱭ ᱵᱟᱵᱟ ᱦᱚᱲ ᱢᱮᱱᱟᱜ ᱠᱚᱣᱟ, ᱩᱱᱠᱩ ᱠᱚ ᱥᱟᱶ ᱛᱤᱨᱞᱟᱹ ᱠᱚᱦᱚᱸ ᱢᱟᱱᱮ ᱠᱟᱹᱢᱤ ᱨᱮ ᱢᱟᱱᱮ ᱜᱚᱲᱚᱜ ᱜᱮᱭᱟ ᱠᱚ᱾ ᱛᱚ ᱱᱚᱝᱠᱟ ᱠᱟᱛᱮ ᱡᱚᱠᱷᱚᱱ ᱠᱚ ᱜᱚᱲᱚ ᱦᱮᱡ ᱟᱠᱟᱱᱟ, ᱛᱚ ᱞᱟᱹᱲᱦᱟᱹᱭ ᱨᱮᱫᱚ ᱪᱤᱠᱟᱹ ᱛᱮᱠᱚ ᱛᱟᱭᱚᱢ ᱫᱟᱲᱮᱭᱟᱜᱼᱟ? ᱞᱟᱹᱲᱦᱟᱹᱭ ᱨᱮᱦᱚᱸ ᱱᱚᱝᱠᱟ ᱜᱮ ᱥᱚᱢᱟᱱ ᱜᱮᱠᱚ ᱞᱟᱹᱲᱦᱟᱹᱭ ᱠᱟᱱᱟ᱾ ᱛᱚ ᱢᱮᱰᱟᱢ ᱛᱟᱠᱚ ᱡᱟᱦᱟᱸ ᱠᱚ ᱞᱟᱹᱭ ᱠᱮᱫᱟ ᱡᱮ ᱛᱤᱨᱞᱟᱹ ᱠᱚᱣᱟᱜ ᱡᱟᱦᱟᱸ ᱠᱟᱛᱷᱟ ᱠᱚ ᱞᱟᱹᱭ ᱠᱮᱫᱟ, ᱚᱱᱟᱨᱮ ᱤᱧ ᱟᱨᱚ ᱢᱟᱱᱮ ᱢᱤᱫᱴᱮᱡ ᱵᱟᱨᱭᱟᱧ ᱟᱹᱲᱛᱤᱭᱟ ᱛᱟᱵᱚᱱᱟ᱾ ᱡᱮᱞᱮᱠᱟ ᱢᱟᱱᱮ ᱢᱤᱫᱴᱟᱝ ᱯᱩᱛᱷᱤ ᱨᱮᱧ ᱯᱟᱲᱦᱟᱣ ᱧᱟᱢ ᱠᱟᱫᱟ ᱡᱮ ᱥᱟᱶᱛᱟᱞ ᱜᱚᱱᱚᱥᱚᱝᱜᱨᱟᱢᱮᱨ ᱱᱟᱨᱤ ᱥᱚᱢᱟᱡᱮᱨ ᱵᱷᱩᱢᱤᱠᱟ᱾ ᱱᱚᱣᱟ ᱫᱚ ᱫᱷᱤᱨᱮᱱᱫᱨᱚᱱᱟᱛᱷ ᱵᱟᱥᱠᱮ ᱚᱞ ᱟᱠᱟᱫᱟ᱾ ᱟᱨ ᱩᱱᱤ ᱫᱚ ᱢᱤᱫᱴᱟᱝ ᱟᱹᱰᱤ ᱢᱟᱨᱟᱝ ᱠᱷᱚᱸᱫᱽᱨᱚᱝᱤᱭᱟᱹ ᱠᱟᱱᱟᱭ, ᱚᱱᱟ ᱫᱚ ᱡᱚᱛᱚ ᱜᱮᱵᱚᱱ ᱵᱟᱰᱟᱭᱟ᱾ ᱩᱱᱤ ᱡᱮᱢᱚᱱ ᱱᱚᱣᱟ ᱨᱮ ᱚᱞ ᱟᱠᱟᱫᱟ ᱡᱮ ᱞᱤᱴᱤᱯᱟᱲᱟ ᱨᱮᱱ ᱡᱟᱦᱟᱸᱭ ᱢᱟᱹᱡᱷᱤᱭᱮ ᱛᱟᱦᱮᱸ ᱠᱟᱱᱟ, ᱩᱱᱤ ᱨᱮᱱ ᱦᱚᱯᱚᱱ ᱮᱨᱟ ᱦᱚᱸ ᱱᱚᱣᱟ ᱞᱟᱹᱲᱦᱟᱹᱭ ᱨᱮ ᱜᱚᱲᱚ ᱞᱮᱱᱟ ᱟᱨ ᱢᱟᱱᱮ ᱢᱤᱫᱴᱟᱝ ᱫᱚᱞ ᱨᱮᱱᱟᱜ ᱱᱮᱛᱨᱤᱛᱛᱚᱭ ᱮᱢ ᱞᱮᱫᱟ᱾ ᱩᱱ ᱥᱚᱢᱚᱭ ᱡᱚᱠᱷᱚᱱ ᱤᱝᱨᱮᱡᱽ ᱩᱱᱤ ᱠᱚ ᱥᱟᱵ ᱞᱮᱫᱮᱭᱟ, ᱛᱚ ᱥᱟᱵ ᱠᱟᱛᱮ ᱩᱱᱤ ᱦᱚᱸ ᱢᱟᱱᱮ ᱯᱷᱟᱹᱥᱤ ᱞᱮᱫᱮᱭᱟ ᱠᱚ᱾ ᱢᱮᱱᱠᱷᱟᱱ ᱱᱤᱛᱚᱜ ᱨᱮᱱᱟᱜ ᱡᱟᱦᱟᱸ ᱟᱹᱭᱤᱱ ᱢᱮᱱᱟᱜᱼᱟ, ᱚᱱᱟ ᱦᱤᱥᱟᱹᱵ ᱛᱮᱫᱚ ᱡᱚᱛᱚ ᱜᱮᱵᱚᱱ ᱵᱟᱰᱟᱭᱟ ᱡᱮ ᱠᱚᱲᱟ ᱦᱚᱯᱚᱱ ᱠᱚ ᱯᱷᱟᱹᱥᱤ ᱠᱚᱣᱟ, ᱠᱩᱲᱤ ᱦᱚᱯᱚᱱ ᱯᱷᱟᱹᱥᱤ ᱨᱮᱱᱟᱜ ᱫᱚ ᱟᱹᱭᱤᱱ ᱫᱚ ᱵᱟᱹᱱᱩᱜ ᱠᱟᱫᱟ᱾ ᱢᱮᱱᱠᱷᱟᱱ ᱚᱱᱟ ᱚᱠᱛᱚ ᱨᱮ ᱩᱱᱤ ᱠᱚ ᱯᱷᱟᱹᱥᱤ ᱞᱮᱫᱮᱭᱟ᱾ ᱚᱱᱟ ᱥᱟᱶᱛᱮ ᱟᱨᱚ ᱢᱤᱫᱴᱟᱝ ᱠᱟᱛᱷᱟ ᱱᱚᱰᱮ ᱚᱞ ᱨᱟᱠᱟᱵ ᱠᱟᱱᱟ ᱡᱮ ᱫᱮᱵᱤ ᱪᱚᱱᱫᱚᱨ ᱧᱩᱛᱩᱢᱟᱱ ᱢᱤᱫ ᱦᱚᱲᱮ ᱛᱟᱦᱮᱸ ᱠᱟᱱᱟ᱾ ᱩᱱᱤ ᱨᱮᱱ ᱫᱚ ᱵᱟᱨᱭᱟ ᱠᱩᱲᱤ ᱜᱤᱫᱽᱨᱟᱹ ᱠᱤᱱ ᱛᱟᱦᱮᱸ ᱠᱟᱱ ᱛᱟᱭᱟ᱾ ᱩᱱᱠᱤᱱ ᱵᱟᱱᱟᱨ ᱠᱩᱲᱤ ᱜᱤᱫᱽᱨᱟᱹ ᱜᱮ ᱱᱚᱣᱟ ᱦᱩᱞ ᱞᱟᱹᱲᱦᱟᱹᱭ ᱨᱮ ᱟᱹᱠᱤᱱ ᱜᱚᱲᱚ ᱠᱤᱱ ᱮᱢ ᱞᱮᱫᱟ᱾ ᱛᱟᱭᱚᱢ ᱫᱟᱨᱟᱢ ᱩᱱᱠᱤᱱ ᱡᱚᱠᱷᱚᱱ ᱠᱤᱱ ᱥᱟᱵ ᱦᱚᱪᱚ ᱞᱮᱱᱟ, ᱩᱱ ᱥᱚᱢᱚᱭ ᱩᱱᱠᱤᱱ ᱦᱚᱸ ᱯᱷᱟᱹᱥᱤ ᱞᱮᱫ ᱠᱤᱱᱟᱹ ᱠᱚ᱾ ᱛᱚ ᱱᱚᱝᱠᱟᱱᱟᱜ ᱟᱭᱢᱟ ᱜᱟᱱ ᱱᱚᱝᱠᱟ ᱜᱷᱚᱴᱚᱱᱟ ᱠᱚ ᱢᱮᱱᱟᱜᱼᱟ, ᱡᱟᱦᱟᱸ ᱫᱚ ᱟᱵᱚ ᱢᱟᱱᱮ ᱵᱟᱵᱚᱱ ᱛᱩᱢᱟᱹᱞ ᱧᱟᱢ ᱫᱟᱲᱮ ᱠᱟᱫᱟ ᱟᱨ ᱧᱟᱢ ᱠᱟᱛᱮ ᱦᱚᱸ ᱵᱟᱵᱚᱱ ᱯᱟᱥᱱᱟᱣ ᱫᱟᱲᱮ ᱠᱟᱫᱟ᱾ ᱛᱚ ᱱᱚᱝᱠᱟ ᱱᱚᱣᱟ ᱦᱚᱛᱮᱡ ᱛᱮ ᱢᱟᱱᱮ ᱱᱟᱨᱤ ᱥᱚᱢᱟᱡᱽ ᱨᱮᱱᱟᱜ ᱥᱮ ᱛᱤᱨᱞᱟᱹ ᱠᱚᱣᱟᱜ ᱢᱟᱱᱮ ᱡᱟᱦᱟᱸ ᱮᱱᱮᱢ ᱢᱮᱱᱟᱜᱼᱟ, ᱚᱱᱟ ᱫᱚ ᱢᱟᱱᱮ ᱵᱟᱝᱵᱚᱱ ᱥᱚᱫᱚᱨ ᱫᱟᱲᱮᱭᱟᱜ ᱠᱟᱱᱟ᱾ ᱛᱚ ᱛᱤᱦᱤᱧ ᱡᱮᱦᱮᱛᱩ ᱟᱵᱚ ᱟᱭᱳ ᱟᱲᱟᱝ ᱜᱷᱟᱨᱚᱸᱡᱽ ᱨᱮᱱ ᱡᱚᱛᱚ ᱛᱤᱨᱞᱟᱹ ᱠᱚᱜᱮ ᱵᱚᱱ ᱥᱮᱴᱮᱨ ᱠᱟᱱᱟ, ᱱᱚᱣᱟ ᱵᱚᱱ ᱤᱭᱟᱹᱭᱮᱫᱟ, ᱚᱱᱟ ᱠᱟᱨᱚᱱ ᱛᱮ ᱤᱧ ᱦᱚᱧ ᱢᱚᱱᱮ ᱠᱮᱫᱟ ᱡᱮ ᱱᱚᱣᱟ ᱢᱤᱫ ᱵᱟᱨ ᱠᱟᱛᱷᱟ ᱫᱚ ᱚᱸᱰᱮ ᱦᱚᱸ ᱞᱟᱹᱭ ᱥᱚᱫᱚᱨ ᱫᱚ ᱢᱟᱱᱮ ᱤᱧ ᱦᱚᱸ ᱵᱚᱲᱦᱮᱭᱮᱱᱟᱹᱧ ᱞᱟᱹᱭ ᱥᱚᱫᱚᱨ ᱞᱟᱹᱜᱤᱫ ᱛᱮ᱾ ᱛᱚ ᱤᱧᱟᱹᱜ ᱠᱟᱛᱷᱟ ᱫᱚ ᱤᱧ ᱫᱚ ᱱᱚᱰᱮ ᱜᱤᱧ ᱢᱩᱪᱟᱹᱫ ᱮᱫᱟ᱾ ᱟᱫᱚ ᱢᱩᱪᱟᱹᱫ ᱨᱮ ᱢᱤᱫᱴᱟᱝ ᱥᱮᱨᱮᱧ ᱤᱧ ᱦᱚᱸ ᱥᱟᱱᱟᱧ ᱠᱟᱱᱟ, ᱟᱫᱚᱧ ᱥᱮᱨᱮᱧ ᱞᱮᱜᱮ᱾ ᱱᱚᱣᱟ ᱫᱚ ᱟᱥᱚᱞ ᱫᱚ ᱤᱧ ᱫᱚ ᱢᱟᱱᱮ ᱟᱥᱟᱱᱥᱳᱞ ᱨᱮᱱ ᱠᱟᱹᱱᱟᱹᱧ᱾ ᱟᱫᱚ ᱴᱚᱴᱷᱟ ᱴᱚᱴᱷᱟ ᱦᱤᱥᱟᱹᱵ ᱛᱮ ᱢᱟᱱᱮ ᱥᱮᱨᱮᱧ ᱟᱨ ᱨᱟᱦᱟ ᱠᱚᱦᱚᱸ ᱠᱟᱹᱴᱤᱡ ᱵᱷᱤᱱᱟᱹ ᱵᱷᱤᱱᱟᱹ ᱜᱮ ᱛᱟᱦᱮᱱᱟ᱾ ᱟᱫᱚ ᱟᱞᱮ ᱥᱮᱫ ᱫᱚ ᱱᱚᱝᱠᱟ ᱫᱚ ᱢᱟᱱᱮ ᱯᱟᱛᱟ ᱠᱚ ᱨᱟᱦᱟᱭᱟ᱾ ᱛᱚ ᱥᱮᱨᱮᱧ ᱤᱧ ᱮᱦᱚᱵ ᱮᱫᱟ, ᱠᱟᱹᱴᱤᱡ ᱟᱸᱡᱚᱢ ᱛᱟᱵᱚᱱ ᱯᱮ, ᱡᱟᱦᱟᱸ ᱠᱚᱴᱷᱮᱡ ᱦᱤᱲᱤᱡ ᱠᱚ ᱦᱩᱭ ᱞᱮᱱ ᱠᱷᱟᱡ ᱯᱮ ᱤᱠᱟᱹ ᱠᱟᱹᱧᱟ᱾ ᱵᱤᱨ ᱵᱩᱨᱩ ᱨᱮ ᱥᱟᱠᱣᱟ ᱨᱟᱣᱟᱜ ᱠᱟᱱ, ᱟᱛᱳ ᱴᱚᱞᱟ ᱨᱮ ᱴᱟᱢᱟᱠ ᱥᱟᱰᱮ ᱠᱟᱱ, ᱪᱮᱛᱮ ᱞᱟᱹᱜᱤᱫ ᱫᱮᱥ ᱫᱤᱥᱚᱢ ᱫᱩᱞ ᱫᱩᱞᱟᱹᱜ ᱠᱟᱱ? ᱪᱮᱛᱮ ᱞᱟᱹᱜᱤᱫ ᱫᱮᱥ ᱫᱤᱥᱚᱢ ᱫᱩᱞ ᱫᱩᱞᱟᱹᱜ ᱠᱟᱱ? ᱥᱟᱠᱣᱟ ᱥᱟᱰᱮ ᱠᱟᱱ, ᱥᱚᱢᱟᱡᱽ ᱞᱟᱹᱜᱤᱫ ᱴᱟᱢᱟᱠ ᱥᱟᱰᱮ ᱠᱟᱱ᱾ ᱠᱷᱮᱨᱣᱟᱞ ᱡᱟᱹᱛᱤ ᱛᱚᱨᱟᱣ ᱞᱟᱹᱜᱤᱫ ᱨᱟᱦᱟ ᱫᱚ ᱨᱟᱣᱟᱜ ᱠᱟᱱ᱾ ᱠᱷᱮᱨᱣᱟᱞ ᱡᱟᱹᱛᱤ ᱛᱚᱨᱟᱣ ᱞᱟᱹᱜᱤᱫ ᱨᱟᱦᱟ ᱫᱚ ᱨᱟᱣᱟᱜ ᱠᱟᱱ᱾ ᱱᱚᱣᱟ ᱥᱮᱨᱮᱧ ᱛᱟᱞᱟ ᱛᱮᱜᱮ ᱤᱧ ᱫᱚ ᱤᱧᱟᱹᱜ ᱠᱷᱟᱴᱚ ᱢᱟᱪᱷᱟ ᱠᱟᱛᱷᱟ ᱱᱚᱰᱮ ᱜᱤᱧ ᱢᱩᱪᱟᱹᱫ ᱮᱫ ᱛᱟᱵᱚᱱᱟ᱾ ᱟᱹᱰᱤ ᱟᱹᱰᱤ ᱥᱟᱨᱦᱟᱣ, ᱢᱟᱹᱭ ᱥᱚᱧᱡᱩ ᱠᱩᱢᱟᱨᱤ ᱢᱩᱨᱢᱩ᱾ ᱟᱹᱰᱤ ᱫᱟᱢᱟᱱ ᱠᱟᱛᱷᱟ ᱟᱨ ᱟᱹᱰᱤ ᱞᱟᱹᱠᱛᱤᱭᱟᱱᱟᱜ ᱠᱟᱛᱷᱟ, ᱟᱨ ᱡᱟᱦᱟᱸ ᱠᱚ ᱟᱵᱚ ᱵᱟᱵᱚᱱ ᱟᱸᱡᱚᱢ ᱛᱤᱭᱳᱜ ᱠᱟᱜᱼᱟ, ᱚᱱᱠᱟᱱᱟᱜ ᱠᱟᱛᱷᱟ ᱠᱚᱢ ᱞᱟᱹᱭᱟᱫ ᱵᱚᱱᱟ᱾ ᱟᱨ ᱱᱚᱜᱼᱚᱭ ᱡᱮ ᱢᱤᱫᱴᱟᱝ ᱚᱱᱚᱬᱦᱮ ᱡᱟᱦᱟᱸᱢ ᱞᱟᱹᱭ ᱠᱮᱜᱼᱟ, ᱥᱟᱹᱨᱤᱜᱮ ᱱᱤᱛᱚᱜᱟᱜ ᱡᱟᱦᱟᱸ ᱡᱩᱜᱽ ᱨᱮ ᱱᱤᱛᱚᱜ, ᱡᱟᱦᱟᱸ ᱚᱠᱛᱚ ᱱᱤᱛᱚᱜ ᱵᱚᱱ ᱯᱚᱞᱚᱢᱮᱜᱼᱟ, ᱚᱱᱟ ᱚᱠᱛᱚ ᱨᱮ ᱱᱚᱣᱟ ᱠᱚ ᱥᱟᱹᱨᱤ ᱜᱷᱚᱴᱚᱱ ᱡᱟᱦᱟᱸ ᱠᱚ ᱜᱷᱚᱴᱟᱣ ᱞᱮᱱᱟ, ᱚᱱᱟ ᱠᱚᱫᱚ ᱵᱚᱱ ᱦᱤᱲᱤᱧ ᱪᱟᱵᱟ ᱠᱮᱜᱼᱟ᱾ ᱟᱫᱚ ᱜᱚᱢᱠᱮ ᱥᱩᱵᱷᱮᱱᱫᱩ ᱢᱩᱨᱢᱩ ᱛᱤᱠᱤᱱᱟᱜ ᱡᱟᱦᱟᱸ ᱢᱤᱫᱴᱟᱝ ᱚᱱᱚᱬᱦᱮᱢ ᱞᱟᱹᱭ ᱥᱚᱫᱚᱨᱟᱫ ᱵᱚᱱᱟ, ᱱᱚᱝᱠᱟᱱᱟᱜ ᱚᱱᱚᱬᱦᱮ ᱠᱚᱫᱚ ᱱᱤᱛᱚᱜ ᱟᱹᱰᱤ ᱩᱛᱟᱹᱨ ᱫᱚᱨᱠᱟᱨ ᱠᱟᱱᱟ᱾ ᱟᱨ ᱱᱚᱝᱠᱟᱱᱟᱜ ᱚᱱᱚᱬᱦᱮ ᱠᱚᱫᱚ ᱚᱞ ᱠᱟᱛᱮ ᱦᱚᱲ ᱪᱮᱸᱜᱷᱟᱣ ᱠᱚ ᱦᱩᱭᱩᱜᱼᱟ᱾ ᱦᱚᱲ ᱪᱮᱫ ᱞᱮᱠᱟᱨᱮ, ᱱᱚᱜᱼᱚᱭ ᱡᱮ 10,000 ᱦᱚᱲ ᱠᱤᱨᱤᱭᱟᱹ ᱠᱚ ᱦᱟᱛᱟᱣ ᱞᱮᱫ ᱛᱟᱦᱮᱸᱫ, ᱚᱱᱟ ᱵᱚᱱ ᱞᱟᱯᱟ ᱞᱩᱸᱰᱟᱹ ᱜᱤᱰᱤ ᱠᱟᱜ ᱠᱟᱱᱟ᱾ ᱚᱠᱟᱨᱮ ᱵᱚᱱ ᱞᱟᱯᱟ ᱞᱩᱸᱰᱟᱹᱭᱮᱜᱼᱟ? ᱢᱤᱫᱴᱟᱝ ᱩᱱᱟᱹᱜ ᱢᱟᱨᱟᱝ ᱡᱟᱦᱟᱸ ᱵᱤᱨ, ᱡᱟᱦᱟᱸ ᱨᱮ, ᱡᱟᱦᱟᱸ ᱦᱤᱞᱳᱜ ᱚᱱᱠᱟᱱᱟᱜ ᱵᱚᱱ ᱢᱟᱱᱟᱣᱮᱜᱼᱟ, ᱡᱟᱦᱟᱸ ᱠᱤ, ᱪᱮᱫ ᱠᱚ ᱢᱮᱱᱟ, ᱦᱩᱞ ᱢᱟᱦᱟ᱾ ᱦᱩᱞ ᱢᱟᱦᱟ ᱫᱚ ᱱᱤᱛᱚᱜ ᱫᱚ ᱦᱩᱞ ᱩᱛᱥᱚᱵ ᱟᱠᱟᱱᱟ᱾ ᱟᱫᱚ ᱚᱱᱟ ᱫᱚ ᱢᱤᱫᱴᱟᱝ ᱞᱟᱹᱲᱦᱟᱹᱭ ᱫᱤᱱ ᱠᱟᱱᱟ, ᱢᱤᱫᱴᱟᱝ ᱦᱚᱲ ᱠᱚ ᱜᱚᱡ ᱜᱩᱨ ᱞᱮᱱᱟ, ᱚᱱᱟ ᱫᱚ ᱢᱤᱫᱴᱟᱝ ᱫᱩᱠᱷᱟᱹᱞᱤ ᱫᱤᱱ ᱠᱟᱱᱟ᱾ ᱟᱨ ᱚᱱᱟ ᱫᱚ ᱠᱤᱨᱤᱭᱟᱹ ᱦᱟᱛᱟᱣ ᱫᱤᱱ ᱠᱟᱱᱟ, ᱡᱟᱛᱮ ᱱᱚᱝᱠᱟ ᱦᱩᱞ ᱥᱮᱸᱜᱮᱞ ᱟᱞᱚ ᱡᱩᱞᱩᱜ ᱢᱟ᱾ ᱟᱨ ᱢᱤᱫᱴᱟᱝ ᱥᱤᱠᱠᱷᱟ ᱠᱟᱱᱟ, ᱢᱤᱫᱴᱟᱝ ᱟᱹᱠᱤᱞ ᱠᱟᱱᱟ, ᱜᱮᱭᱟᱱ ᱠᱟᱱᱟ᱾ ᱦᱩᱞ ᱫᱚ ᱢᱤᱫᱴᱟᱝ, ᱢᱟᱱᱮ ᱱᱟᱜᱟᱢ, ᱪᱮᱫ ᱜᱷᱚᱴᱟᱣ ᱞᱮᱱᱟ ᱚᱱᱟ ᱧᱮᱞ ᱨᱮᱱᱟᱜ ᱢᱤᱫᱴᱟᱝ ᱫᱤᱱ ᱠᱟᱱᱟ, ᱡᱟᱦᱟᱸ ᱠᱤ 30ᱥᱮ ᱡᱩᱱ᱾ ᱟᱫᱚ ᱱᱚᱣᱟ ᱦᱤᱞᱳᱜ ᱚᱨᱠᱮᱥᱴᱨᱟ, ᱰᱨᱟᱢᱟ ᱮᱢᱟᱱ ᱛᱮᱢᱟᱱ ᱠᱟᱛᱮ ᱱᱚᱜᱼᱚᱭ ᱡᱮ ᱢᱤᱫᱴᱟᱝ ᱵᱟᱹᱲᱤᱡ ᱰᱟᱦᱟᱨ ᱛᱮᱵᱚᱱ ᱰᱟᱦᱨᱟᱣ ᱤᱫᱤᱜ ᱠᱟᱱᱟ, ᱮᱱᱮᱡ ᱥᱮᱨᱮᱧ ᱛᱟᱞᱟᱛᱮ ᱚᱱᱟ ᱵᱚᱱ ᱞᱚᱴᱚᱢ ᱤᱫᱤᱭᱮᱜᱼᱟ᱾ ᱟᱫᱚ ᱱᱚᱣᱟ ᱫᱚ ᱵᱟᱹᱲᱤᱡ ᱜᱮ ᱦᱩᱭᱩᱜ ᱠᱟᱱᱟ᱾ ᱟᱫᱚ ᱩᱱᱟᱹᱜ ᱱᱟᱯᱟᱭ ᱱᱟᱯᱟᱭ ᱠᱟᱛᱷᱟ ᱞᱟᱹᱭ ᱠᱷᱟᱹᱛᱤᱨ ᱟᱹᱰᱤ ᱟᱹᱰᱤ ᱥᱟᱨᱦᱟᱣ ᱢᱟᱹᱭ᱾ ᱟᱨ ᱥᱟᱹᱨᱤᱜᱮ, ᱛᱤᱱᱟᱹᱜ ᱜᱟᱱ ᱚᱱᱠᱟ ᱛᱤᱨᱞᱟᱹ ᱠᱚᱣᱟᱜ ᱠᱟᱛᱷᱟ ᱠᱚ ᱵᱟᱵᱚᱱ ᱵᱟᱲᱟᱭᱟ᱾ ᱟᱫᱚ ᱱᱚᱣᱟ ᱠᱚ ᱡᱩᱫᱤ ᱛᱩᱢᱟᱹᱞ ᱧᱟᱢᱟᱢ ᱡᱟᱦᱟᱸ ᱠᱚᱨᱮ ᱠᱷᱚᱱ, ᱱᱚᱜᱼᱚᱭ ᱱᱤᱛᱚᱜ ᱫᱚ ᱟᱯᱮ ᱫᱚᱯᱮ ᱯᱟᱲᱦᱟᱜ ᱠᱟᱱ ᱛᱟᱵᱚᱱᱟ, ᱱᱚᱣᱟ ᱠᱚ ᱤᱫᱤ ᱠᱟᱛᱮ ᱯᱮ ᱦᱟᱱᱟ ᱱᱟᱣᱟ ᱟᱨᱦᱚᱸ ᱪᱮᱛᱟᱱ ᱥᱮᱱ ᱯᱮ ᱚᱞᱮᱫᱼᱟ ᱯᱮ, ᱵᱟᱰᱟᱭ ᱫᱟᱲᱮᱭᱟᱜ ᱠᱟᱱᱟ ᱯᱮ, ᱦᱚᱲ ᱠᱚᱴᱷᱮᱱ ᱠᱷᱚᱱ ᱦᱚᱸ ᱯᱮ ᱛᱩᱢᱟᱹᱞ ᱧᱟᱢᱮᱜᱼᱟ, ᱠᱷᱚᱸᱫᱽᱨᱚᱸᱫᱽ ᱠᱚ ᱥᱟᱞᱟᱜ ᱦᱚᱸ, ᱠᱷᱚᱸᱫᱽᱨᱚᱸᱫᱤᱭᱟᱹ ᱠᱚ ᱥᱟᱞᱟᱜ ᱦᱚᱸ ᱦᱚᱭᱛᱳ ᱯᱮ ᱧᱟᱯᱟᱢ ᱠᱟᱱ ᱜᱮᱭᱟ᱾ ᱟᱫᱚ ᱱᱚᱣᱟ ᱠᱚ ᱪᱮᱫ ᱞᱮᱠᱟᱨᱮ ᱩᱫᱽᱫᱷᱟᱹᱨᱚᱜ ᱛᱟᱵᱚᱱᱟ, ᱱᱚᱣᱟ ᱠᱚ ᱟᱵᱚ ᱡᱩᱫᱤ ᱵᱟᱵᱚᱱ, ᱱᱤᱛᱚᱜ ᱚᱠᱛᱚ ᱨᱮ ᱡᱩᱫᱤ ᱱᱚᱣᱟ ᱵᱟᱵᱚᱱ ᱥᱟᱵ ᱫᱚᱦᱚᱭᱟ, ᱟᱫᱚ ᱫᱤᱱ ᱫᱤᱱ ᱛᱮᱫᱚ ᱚᱱᱟ ᱫᱚ ᱫᱷᱩᱲᱤ ᱨᱮ ᱞᱚᱴᱚᱢ ᱪᱟᱵᱟᱜᱼᱟ᱾ ᱟᱨ ᱚᱠᱛᱚ ᱥᱟᱶ ᱥᱟᱶᱛᱮ ᱡᱚᱛᱚ ᱫᱟᱱᱟᱝ ᱪᱟᱵᱟᱜᱼᱟ᱾ ᱴᱷᱤᱠ ᱜᱮᱭᱟ, ᱢᱟ ᱛᱟᱦᱞᱮ ᱥᱤᱠᱷᱟ ᱢᱟᱹᱭ, ᱟᱢᱟᱜ ᱥᱟᱛᱟᱢ ᱥᱚᱫᱚᱨ ᱟᱵᱚᱱ ᱢᱮ᱾ ᱤᱧ 16 ᱟᱱᱟᱜ ᱟᱭᱳ ᱟᱲᱟᱝ ᱟᱵᱚ ᱳᱭᱮᱵᱤᱱᱟᱨ ᱥᱟᱶᱦᱮᱫ ᱟᱠᱷᱲᱟ ᱨᱮ ᱥᱟᱱᱟᱢ ᱫᱟᱹᱭ ᱛᱟᱠᱚ, ᱟᱭᱳ ᱠᱚᱴᱷᱮᱱ ᱤᱧᱟᱹᱜ ᱜᱚᱰ ᱡᱚᱦᱟᱨ, ᱥᱟᱶᱛᱮ ᱚᱱᱚᱞᱤᱭᱟᱹ ᱥᱮ ᱥᱟᱶᱦᱮᱫ ᱫᱚᱨᱚᱫᱤᱭᱟᱹ ᱡᱚᱫᱩᱢᱚᱱᱤ ᱵᱮᱥᱨᱟ ᱟᱛᱢᱟ ᱥᱟᱱᱛᱤ ᱞᱟᱜᱟᱱ ᱛᱮ ᱪᱟᱸᱫᱚ ᱵᱚᱸᱜᱟ ᱴᱷᱮᱱ ᱱᱮᱦᱚᱨ ᱥᱟᱶᱛᱮ ᱜᱚᱰ ᱡᱚᱦᱟᱨ ᱤᱧ ᱪᱟᱞᱟᱭ ᱠᱟᱱᱟ᱾ ᱛᱮᱦᱮᱧ ᱡᱟᱦᱟᱸ ᱥᱟᱛᱟᱢ ᱵᱚᱱ ᱫᱚᱦᱚ ᱟᱠᱟᱫᱟ ᱦᱩᱞ ᱵᱟᱠᱷᱨᱟ ᱛᱮ, ᱚᱱᱟ ᱤᱫᱤ ᱠᱟᱛᱮ ᱜᱮ ᱤᱧᱟᱹᱜ ᱥᱟᱛᱟᱢ ᱫᱚ ᱦᱩᱭᱩᱜ ᱠᱟᱱᱟ ᱥᱟᱱᱛᱟᱲ ᱥᱟᱶᱛᱟ ᱨᱮ ᱦᱩᱞ ᱨᱮᱭᱟᱜ ᱡᱚᱥ ᱫᱚ ᱪᱮᱫ? ᱦᱩᱞ ᱫᱚ ᱦᱩᱞ ᱜᱮ᱾ ᱦᱩᱞ ᱨᱮᱭᱟᱜ ᱠᱟᱛᱷᱟ ᱞᱟᱹᱭ ᱞᱮᱠᱷᱟᱱ ᱦᱚᱲᱢᱚ ᱢᱟᱭᱟᱢ ᱫᱚ ᱥᱟᱱᱟᱢ ᱦᱚᱲᱟᱜ ᱜᱮ ᱞᱚᱞᱚᱜᱼᱟ, ᱦᱮᱰᱮᱡ ᱨᱟᱠᱟᱵᱚᱜᱼᱟ ᱢᱟᱭᱟᱢ ᱥᱤᱨ ᱛᱮ᱾ ᱫᱤᱥᱟᱹ ᱦᱤᱡᱩᱜᱼᱟ ᱯᱩᱸᱰ ᱦᱟᱨᱛᱟ ᱤᱝᱨᱮᱡᱽ ᱠᱚᱣᱟᱜ ᱨᱚᱰᱚᱡ ᱠᱚᱪᱞᱚᱱ᱾ ᱫᱤᱥᱟᱹ ᱦᱤᱡᱩᱜᱼᱟ ᱥᱩᱫᱽᱠᱷᱳᱨ ᱢᱚᱦᱟᱡᱚᱱ ᱠᱚᱣᱟᱜ ᱡᱳᱨ ᱡᱩᱞᱩᱢ ᱠᱟᱛᱮ ᱠᱷᱟᱡᱽᱱᱟ ᱟᱹᱫᱟᱹᱭ᱾ ᱱᱚᱣᱟ ᱫᱤᱥᱚᱢ ᱨᱮ ᱥᱟᱱᱛᱟᱲ ᱫᱚ ᱟᱹᱰᱤ ᱥᱩᱞᱩᱠ ᱟᱨ ᱱᱤᱨᱟᱹᱭ ᱛᱮ ᱜᱤᱨᱟᱹ ᱵᱟᱥᱮᱫ ᱠᱟᱛᱮ ᱠᱚ ᱛᱟᱦᱮᱱ ᱠᱟᱱ ᱛᱟᱦᱮᱸᱫ᱾ ᱦᱮᱥᱮᱡ ᱥᱮᱠᱮᱡ ᱫᱤᱱ ᱠᱚ ᱠᱷᱮᱢᱟᱣᱮᱫ ᱛᱟᱦᱮᱸᱫ᱾ ᱢᱮᱱᱠᱷᱟᱱ ᱥᱟᱱᱛᱟᱲ ᱠᱚᱣᱟᱜ ᱱᱚᱣᱟ ᱥᱩᱠ ᱪᱮᱛᱟᱱ ᱱᱚᱡᱚᱨ ᱯᱟᱲᱟᱣ ᱮᱱᱟ ᱩᱱᱠᱩ ᱤᱝᱨᱮᱡᱽ ᱠᱚᱣᱟᱜ᱾ 1765 ᱥᱟᱞ ᱨᱮ ᱤᱥᱴ ᱤᱱᱰᱤᱭᱟ ᱠᱳᱢᱯᱟᱱᱤ ᱱᱚᱣᱟ ᱟᱵᱚ ᱥᱤᱧᱚᱛ ᱫᱤᱥᱚᱢ ᱛᱮ ᱦᱮᱡ ᱠᱟᱛᱮ ᱵᱟᱹᱭ ᱵᱟᱹᱭ ᱛᱮ ᱟᱠᱚᱣᱟᱜ ᱨᱟᱡᱽᱟᱹᱨᱤ ᱠᱚ ᱪᱟᱹᱞᱩ ᱠᱮᱫᱟ᱾ ᱪᱟᱹᱞᱩ ᱠᱮᱫᱟ ᱠᱚ ᱵᱮᱯᱟᱨ ᱵᱟᱹᱱᱤᱡᱽ᱾ ᱱᱤᱞ ᱪᱟᱥ ᱠᱟᱛᱮ ᱵᱮᱯᱟᱨ ᱵᱟᱹᱱᱤᱡᱽ ᱠᱚ ᱮᱦᱚᱵ ᱠᱮᱫᱟ᱾ ᱵᱟᱝ ᱠᱚ ᱧᱟᱢᱮᱫ ᱛᱟᱦᱮᱱ ᱟᱵᱚ ᱥᱟᱱᱛᱟᱲ ᱠᱚ ᱞᱟᱡ ᱯᱮᱨᱮᱡ ᱡᱚᱢ ᱧᱩ ᱦᱚᱨᱚᱜ ᱵᱟᱸᱫᱮ᱾ ᱢᱤᱫ ᱥᱮᱫ ᱢᱚᱦᱟᱡᱚᱱ ᱠᱚ ᱮᱲᱮ ᱠᱟᱛᱮ ᱠᱚᱨ ᱠᱚ ᱟᱹᱫᱟᱹᱭᱮᱫ ᱛᱟᱦᱮᱱ᱾ ᱵᱟᱹᱭ ᱵᱟᱹᱭ ᱛᱮ ᱥᱟᱱᱛᱟᱲ ᱠᱚ ᱪᱮᱛᱟᱱ ᱟᱹᱰᱤ ᱱᱟᱦᱟᱪᱟᱨ, ᱵᱟᱹᱭ ᱵᱟᱹᱭ ᱛᱮ ᱛᱤᱨᱞᱟᱹ ᱠᱚ ᱪᱮᱛᱟᱱ ᱱᱟᱦᱟᱪᱟᱨ ᱫᱚ ᱵᱟᱹᱲᱛᱤ ᱤᱫᱤᱭᱮᱱᱟ᱾ ᱚᱲᱟᱜ ᱨᱮᱱ ᱛᱤᱨᱞᱟᱹ ᱠᱚ ᱤᱝᱨᱮᱡᱽ ᱠᱚ ᱥᱮ ᱢᱚᱦᱟᱡᱚᱱ ᱠᱚ ᱟᱹᱰᱤ ᱵᱮᱵᱟᱹᱲᱤᱡ ᱱᱚᱡᱚᱨ ᱛᱮᱠᱚ ᱧᱮᱞᱮᱫ ᱠᱚ ᱛᱟᱦᱮᱸᱫ᱾ 1784 ᱥᱟᱞ ᱨᱮᱭᱟᱜ 13 ᱡᱟᱱᱩᱣᱟᱨᱤ ᱦᱤᱞᱳᱜ ᱵᱚᱱ ᱧᱮᱞ ᱠᱟᱫᱟ, ᱛᱤᱨᱞᱟᱹ ᱪᱮᱛᱟᱱ ᱨᱮ ᱵᱟᱹᱲᱤᱡ ᱱᱚᱡᱚᱨ ᱠᱷᱟᱹᱛᱤᱨ ᱛᱮ ᱦᱩᱞᱜᱟᱹᱨᱤᱭᱟᱹ ᱵᱟᱵᱟ ᱛᱤᱞᱠᱟᱹ ᱢᱟᱹᱡᱷᱤ ᱠᱞᱤᱵᱞᱮᱱᱰ ᱥᱟᱦᱮᱵᱽ ᱫᱚᱭ ᱛᱩᱧ ᱦᱟᱨᱟᱲ ᱞᱮᱫᱮᱭᱟ᱾ ᱱᱚᱣᱟ ᱱᱟᱦᱟᱪᱟᱨ ᱵᱤᱨᱩᱫᱷ ᱠᱷᱚᱱ ᱵᱟᱧᱪᱟᱣ ᱠᱚ ᱞᱟᱜᱟᱱ ᱵᱷᱟᱜᱚᱞᱯᱩᱨ ᱨᱮᱱ ᱜᱮ ᱢᱤᱫ ᱦᱩᱞᱜᱟᱹᱨᱤᱭᱟᱹ ᱞᱮᱠᱟᱛᱮ ᱱᱤᱛ ᱦᱚᱸ ᱟᱵᱚ ᱠᱚ ᱛᱟᱞᱟᱨᱮ ᱧᱩᱢ ᱦᱟᱞᱟᱝ ᱠᱟᱛᱮ ᱢᱮᱱᱟᱭᱟ᱾ 1855 ᱥᱟᱹᱦᱤᱛ ᱨᱮᱭᱟᱜ 30 ᱡᱩᱱ ᱦᱤᱞᱳᱜ ᱫᱚ ᱦᱩᱞ ᱢᱟᱦᱟ᱾ ᱥᱟᱱᱛᱟᱲ ᱦᱩᱞ ᱠᱚ ᱢᱩᱫᱽᱨᱮ ᱡᱷᱚᱛᱚ ᱠᱷᱚᱱᱟᱜ ᱢᱟᱨᱟᱝ ᱦᱩᱞ ᱫᱚ ᱦᱩᱭᱩᱜ ᱠᱟᱱᱟ ᱱᱚᱣᱟ ᱥᱤᱫᱩ ᱠᱟᱹᱱᱩ, ᱡᱟᱦᱟᱸ ᱫᱚ ᱥᱟᱱᱛᱟᱲ ᱦᱩᱞ᱾ ᱦᱩᱞ ᱫᱚ ᱤᱥᱴᱟᱨᱱ ᱤᱱᱰᱤᱭᱟᱱ ᱨᱮᱱᱟᱜ ᱡᱷᱟᱲᱠᱷᱚᱸᱰ ᱯᱚᱱᱚᱛ ᱢᱮᱱᱟᱜ ᱵᱷᱟᱜᱚᱞᱯᱩᱨ ᱡᱮᱞᱟ ᱵᱷᱚᱜᱽᱱᱟᱰᱤᱦᱤ ᱨᱮᱭᱟᱜ ᱢᱤᱫ ᱴᱟᱺᱰᱤ ᱨᱮ ᱦᱩᱭ ᱟᱠᱟᱱ ᱛᱟᱦᱮᱸᱫ᱾ ᱱᱚᱣᱟ ᱦᱩᱞ ᱨᱮᱱᱟᱜ ᱟᱥᱚᱞ ᱡᱚᱥ ᱫᱚ ᱛᱟᱦᱮᱸ ᱠᱟᱱᱟ British East India Company and Zamindari system by the Santal. 1855 ᱨᱮᱱᱟᱜ 30 ᱡᱩᱱ ᱨᱮ ᱮᱦᱚᱵ ᱠᱟᱛᱮ 1855 ᱨᱮᱭᱟᱜ 10 ᱱᱚᱵᱷᱮᱢᱵᱚᱨ ᱫᱷᱟᱹᱵᱤᱡ ᱱᱚᱣᱟ ᱞᱟᱹᱲᱦᱟᱹᱭ ᱫᱚ ᱢᱤᱫ ᱞᱮᱛᱟᱲ ᱜᱮ ᱪᱟᱹᱞᱩ ᱤᱫᱤ ᱞᱮᱱᱟ᱾ ᱫᱤᱥᱚᱢ ᱨᱮᱭᱟᱜ ᱪᱟᱹᱲᱤᱭᱟᱹ ᱠᱚᱲ ᱫᱤᱥᱩᱣᱟᱹ ᱠᱚ ᱥᱤᱫᱩ ᱠᱟᱹᱱᱦᱩ ᱛᱟᱹᱠᱤᱱᱟᱜ ᱥᱟᱨᱡᱚᱢ ᱜᱤᱨᱟᱹ ᱛᱮᱠᱚ ᱡᱟᱣᱨᱟ ᱞᱮᱱᱟ᱾ ᱱᱚᱣᱟ ᱦᱩᱞ ᱨᱮᱱ ᱟᱹᱭᱩᱨᱤᱡ ᱫᱚ ᱥᱩᱫᱷᱩ ᱥᱤᱫᱩ ᱠᱟᱹᱱᱦᱩ ᱥᱩᱢᱩᱝ ᱫᱚ ᱵᱟᱝ, ᱩᱱᱠᱤᱱ ᱨᱮᱱ ᱟᱨᱦᱚᱸ ᱵᱟᱨᱭᱟ ᱵᱚᱭᱦᱟ ᱪᱟᱸᱫᱽ ᱵᱷᱳᱭᱨᱳᱵ, ᱱᱩᱠᱤᱱ ᱦᱚᱸᱠᱤᱱ ᱛᱟᱦᱮᱸ ᱠᱟᱱᱟ᱾ ᱵᱟᱹᱥᱱᱟᱹᱭ ᱜᱟᱰᱟ ᱥᱩᱯᱩᱨ ᱢᱤᱫ ᱫᱟᱨᱮ ᱵᱩᱴᱟᱹ ᱨᱮ ᱟᱹᱭᱩᱵ ᱵᱮᱨ ᱠᱤᱱ ᱜᱤᱛᱤᱡ ᱞᱮᱱᱟ᱾ ᱧᱤᱫᱟᱹ ᱥᱟᱨᱟᱥᱟᱹᱛᱤᱧ ᱡᱟᱦᱮᱨ ᱟᱭᱳᱣᱟᱜ ᱮᱭᱟᱭ ᱜᱚᱴᱟᱝ ᱨᱩᱯ ᱟᱛᱮ ᱥᱟᱢᱟᱝ ᱞᱮᱱᱟᱭ ᱟᱨ ᱞᱟᱹᱲᱦᱟᱹᱭ ᱨᱮᱭᱟᱜ ᱫᱟᱲᱮᱭ ᱮᱢᱟᱫ ᱠᱤᱱ ᱛᱟᱦᱮᱸᱫ᱾ ᱚᱱᱟ ᱞᱟᱹᱲᱦᱟᱹᱭ ᱨᱮᱭᱟᱜ ᱫᱟᱲᱮ ᱪᱤᱱᱦᱟᱹ ᱫᱚ ᱪᱟᱠ ᱛᱟᱦᱮᱸ ᱠᱟᱱᱟ, ᱡᱟᱦᱟᱸ ᱪᱟᱠ ᱩᱫᱩᱜ ᱠᱟᱛᱮ ᱫᱤᱥᱚᱢ ᱫᱤᱥᱚᱢ ᱠᱤᱱ ᱫᱟᱬᱟ ᱞᱮᱫᱟ ᱟᱨ ᱫᱤᱥᱚᱢ ᱦᱚᱲ ᱠᱤᱱ ᱡᱟᱣᱨᱟ ᱞᱮᱫ ᱠᱚᱣᱟ᱾ ᱯᱤᱯᱲᱟᱹ ᱟᱹᱛᱩ ᱢᱟᱹᱡᱷᱤ ᱦᱟᱲᱢᱟ ᱟᱨ ᱦᱚᱯᱚᱱ ᱪᱟᱹᱢᱯᱟᱹᱭ ᱥᱟᱶᱛᱮ ᱟᱹᱛᱩ ᱦᱚᱲ ᱜᱚᱨᱵᱷᱩ ᱢᱟᱹᱡᱷᱤ, ᱵᱤᱡᱚᱭ ᱢᱟᱹᱡᱷᱤ, ᱱᱩᱠᱩ ᱥᱟᱱᱟᱢ ᱠᱚ ᱤᱫᱤ ᱠᱟᱛᱮ ᱡᱚᱠᱷᱚᱱ ᱡᱤᱦᱚᱞ ᱛᱮᱠᱚ ᱪᱟᱞᱟᱜ ᱠᱟᱱ ᱛᱟᱦᱮᱸᱱ, ᱩᱱ ᱚᱠᱛᱚ ᱥᱮᱢ ᱯᱟᱨᱜᱟᱱᱟ ᱜᱚᱲᱚ ᱥᱚᱯᱚᱦᱚᱫ ᱛᱮ ᱥᱤᱫᱩ ᱠᱟᱹᱱᱩ ᱟᱠᱚ ᱯᱩᱱ ᱵᱚᱭᱦᱟ ᱥᱟᱶᱛᱮ ᱫᱤᱥᱚᱢ ᱨᱮᱱ ᱥᱟᱱᱟᱢ ᱫᱤᱥᱩᱣᱟᱹ ᱠᱚ ᱚᱱᱟ ᱵᱟᱹᱥᱱᱟᱹᱭ ᱜᱟᱰᱟ ᱟᱲᱮ ᱨᱮᱠᱚ ᱮᱥᱮᱫ ᱞᱮᱫ ᱠᱚᱣᱟ᱾ ᱞᱟᱹᱲᱦᱟᱹᱭ ᱥᱟᱶ ᱥᱟᱶᱛᱮ ᱜᱟᱹᱨᱵᱷᱩ ᱢᱟᱹᱡᱷᱤ ᱟᱭᱟᱜ ᱨᱟᱹᱜᱤ ᱵᱟᱝ ᱮ ᱥᱟᱦᱟᱣ ᱫᱟᱲᱮᱭᱟᱜ ᱛᱮ ᱥᱮᱸᱜᱮᱞ ᱥᱩᱥᱩᱨ ᱵᱟᱝ ᱞᱮᱠᱟ ᱨᱟᱹᱜᱤ ᱛᱮ ᱥᱩᱫᱽᱠᱷᱟᱹᱨ ᱢᱚᱦᱟᱡᱚᱱ ᱠᱮᱱᱟᱨᱟᱢ ᱵᱷᱚᱜᱚᱛ ᱟᱨ ᱢᱚᱦᱮᱥ ᱫᱟᱨᱚᱜᱟ ᱫᱚᱭ ᱢᱟᱜ ᱦᱮᱞᱮᱡ ᱞᱮᱫ ᱠᱤᱱᱟᱭ᱾ ᱱᱚᱣᱟ ᱠᱷᱚᱱ ᱜᱮ ᱟᱵᱚ ᱥᱟᱱᱛᱟᱲ ᱦᱩᱞ ᱨᱮᱭᱟᱜ ᱮᱛᱚᱦᱚᱵ ᱫᱚ ᱵᱟᱹᱭ ᱵᱟᱹᱭᱛᱮ ᱜᱚᱴᱟ ᱪᱟᱹᱲᱭᱟᱹᱜᱚᱲ ᱯᱟᱥᱱᱟᱣ ᱞᱮᱱᱟ 1855 ᱥᱟᱞ ᱨᱮᱭᱟᱜ 30 ᱡᱩᱱ ᱠᱷᱚᱱ 10 ᱱᱚᱵᱷᱮᱢᱵᱚᱨ ᱫᱷᱟᱹᱵᱤᱡ᱾ ᱱᱤᱛ ᱦᱚᱸ ᱦᱩᱞ ᱫᱚ ᱟᱵᱚ ᱠᱚ ᱛᱟᱞᱟ ᱨᱮᱫᱚ ᱦᱟᱹᱯᱤᱫ ᱫᱚ ᱵᱟᱹᱱᱩᱜ ᱟᱱ᱾ ᱛᱮᱦᱮᱧ ᱦᱩᱞ ᱡᱟᱦᱟᱸ ᱫᱚ ᱟᱵᱚ ᱥᱟᱱᱛᱟᱲ ᱠᱚ ᱢᱟᱭᱟᱢ ᱦᱮᱰᱮᱡ ᱞᱮᱠᱟᱱ, ᱢᱮᱱᱠᱷᱟᱱ ᱛᱮᱦᱮᱧ ᱫᱚ ᱦᱩᱞ ᱫᱚ ᱟᱵᱚ ᱠᱚ ᱛᱟᱞᱟᱨᱮ ᱯᱚᱨᱚᱵᱽ ᱞᱮᱠᱟᱛᱮ ᱢᱟᱱᱟᱜ ᱠᱟᱱᱟ᱾ ᱟᱵᱚ ᱠᱚᱣᱟᱜ ᱜᱮ ᱜᱩᱱᱦᱟᱹ ᱠᱟᱱᱟ ᱱᱚᱣᱟ ᱫᱚ, ᱟᱵᱚ ᱠᱚ ᱟᱛᱮᱫ ᱜᱮ ᱱᱚᱣᱟ ᱫᱚ ᱥᱟᱞᱟ ᱜᱚᱴᱟ ᱦᱩᱭᱩᱜ ᱛᱟᱵᱚᱱᱟ, ᱩᱭᱦᱟᱹᱨ ᱦᱩᱭᱩᱜ ᱛᱟᱵᱚᱱᱟ᱾ ᱦᱩᱞ ᱫᱚ ᱦᱩᱞ ᱜᱮ, ᱦᱩᱞ ᱨᱮᱭᱟᱜ ᱟᱥᱚᱞ ᱡᱚᱥ ᱫᱚ ᱵᱟᱹᱭ ᱵᱟᱹᱭ ᱛᱮ ᱟᱵᱚ ᱠᱚ ᱛᱟᱞᱟ ᱠᱷᱚᱱ ᱟᱫ ᱤᱫᱤᱜ ᱠᱟᱱᱟ᱾ ᱦᱤᱲᱤᱧ ᱫᱟᱵᱚᱱ ᱟᱵᱚᱣᱟᱜ ᱱᱟᱜᱟᱢ ᱥᱟᱠᱟᱢ, ᱦᱤᱲᱤᱧᱮᱫ ᱠᱚᱣᱟ ᱵᱚᱱ ᱟᱵᱚᱨᱮᱱ ᱦᱩᱞᱜᱟᱹᱨᱤᱭᱟᱹ ᱦᱟᱯᱲᱟᱢ ᱠᱚ᱾ ᱱᱚᱣᱟ ᱠᱚ ᱠᱟᱛᱷᱟ ᱞᱟᱹᱭ ᱠᱟᱛᱮ ᱜᱮ ᱤᱧᱟᱹᱜ ᱦᱩᱰᱤᱧ ᱢᱟᱪᱷᱟ ᱦᱩᱞ ᱤᱫᱤ ᱠᱟᱛᱮ ᱠᱟᱛᱷᱟ ᱫᱚ ᱱᱚᱰᱮ ᱜᱤᱧ ᱢᱩᱪᱟᱹᱫ ᱫᱟ᱾ ᱵᱟᱠᱷᱨᱟ ᱛᱮᱜᱮ ᱢᱤᱫ ᱞᱟᱜᱽᱲᱮᱧ ᱥᱮᱨᱮᱧ ᱫᱟ᱾ ᱦᱟᱯᱲᱟᱢ ᱠᱚᱨᱮᱱ ᱥᱤᱫᱩ ᱠᱟᱹᱱᱩ ᱟᱫ ᱠᱮᱫ ᱠᱤᱱᱟᱢ ᱚᱠᱟᱨᱮ? ᱦᱩᱞᱥᱟᱹᱭ ᱥᱮᱸᱜᱮᱞ ᱡᱩᱞᱩᱜ ᱠᱟᱱᱟ ᱥᱟᱱᱛᱟᱲ ᱥᱟᱶᱛᱟ ᱨᱮ᱾ ᱦᱩᱞᱥᱟᱹᱭ ᱥᱮᱸᱜᱮᱞ ᱡᱩᱞᱩᱜ ᱠᱟᱱᱟ ᱥᱟᱱᱛᱟᱲ ᱥᱟᱱᱛᱟᱲ ᱥᱟᱶᱛᱟ ᱨᱮ᱾ ᱟᱢᱟᱜ ᱦᱚᱲᱢᱚ ᱱᱟᱹᱲᱤ ᱛᱮᱫᱚ ᱦᱟᱯᱲᱟᱢ ᱢᱟᱭᱟᱢ ᱞᱤᱸᱜᱤᱱ ᱠᱟᱱ, ᱦᱟᱯᱲᱟᱢ ᱠᱚᱣᱟᱜ ᱵᱚᱸᱜᱟ ᱵᱟᱠᱷᱮᱲ ᱢᱮᱥᱟ ᱥᱮᱱᱚᱜ ᱠᱟᱱ᱾ ᱦᱟᱯᱲᱟᱢ ᱠᱚᱣᱟᱜ ᱵᱚᱸᱜᱟ ᱵᱟᱠᱷᱮᱲ ᱢᱮᱥᱟ ᱥᱮᱱᱚᱜ ᱠᱟᱱ᱾ ᱟᱢᱨᱮᱱ ᱜᱮ ᱥᱤᱫᱩ ᱠᱟᱹᱱᱦᱩ ᱛᱤᱞᱠᱟᱹ ᱢᱟᱹᱡᱷᱤ, ᱟᱢᱨᱮᱱ ᱜᱮ ᱥᱟᱱᱟᱢ ᱠᱚ, ᱟᱞᱚᱢ ᱦᱤᱲᱤᱧ ᱥᱟᱺᱜᱤᱧ ᱠᱚᱣᱟ, ᱟᱞᱚᱢ ᱰᱟᱢᱟᱰᱚᱞ ᱠᱚ, ᱟᱞᱚᱢ ᱦᱤᱲᱤᱧ ᱥᱟᱺᱜᱤᱧ ᱠᱚᱣᱟ, ᱟᱞᱚᱢ ᱰᱟᱢᱟᱰᱚᱞ ᱠᱚ᱾ ᱦᱟᱯᱲᱟᱢ ᱠᱚᱨᱮᱱ ᱥᱤᱫᱩ ᱠᱟᱹᱱᱦᱩ ᱟᱡᱠᱮᱫ ᱠᱤᱱᱟᱢ ᱚᱠᱟᱨᱮ? ᱦᱩᱞᱥᱟᱹᱭ ᱥᱮᱸᱜᱮᱞ ᱡᱩᱞᱩᱜ ᱠᱟᱱᱟ ᱥᱟᱱᱛᱟᱲ ᱥᱟᱶᱛᱟ ᱨᱮ᱾ ᱦᱩᱞᱥᱟᱹᱭ ᱥᱮᱸᱜᱮᱞ ᱡᱩᱞᱩᱜ ᱠᱟᱱᱟ ᱥᱟᱱᱛᱟᱲ ᱥᱟᱶᱛᱟ ᱨᱮ᱾ ᱡᱚᱦᱟᱨ ᱜᱮ ᱫᱟᱹᱭ᱾ ᱟᱹᱰᱤᱜᱟᱱ ᱠᱟᱛᱷᱟ ᱠᱚ ᱡᱟᱦᱟᱸ ᱠᱚᱵᱚᱱ ᱡᱚᱢᱤᱫᱟᱨᱤ ᱥᱤᱨᱟᱹᱢ ᱤᱫᱤ ᱠᱟᱛᱮ ᱡᱟᱦᱟᱸ ᱠᱚᱢ ᱥᱚᱢ ᱫᱷᱟᱨᱟᱛᱮ ᱨᱮᱦᱚᱸ ᱱᱟᱯᱟᱭ, ᱴᱷᱤᱠ, ᱵᱷᱟᱹᱜᱤ ᱴᱷᱤᱠ ᱜᱩᱪᱷᱟᱹᱣ ᱠᱟᱛᱮ ᱱᱚᱰᱮᱢ ᱨᱚᱲ ᱥᱚᱫᱚᱨᱟᱫ ᱵᱚᱱᱟ ᱢᱟᱹᱭ᱾ ᱱᱚᱜᱼᱚᱭ ᱥᱟᱹᱨᱤᱜᱮ, ᱢᱟᱱᱮ ᱡᱟᱦᱟᱸ ᱛᱤᱱᱟᱹᱜ ᱜᱮᱵᱚᱱ ᱧᱮᱞ ᱟᱠᱟᱫᱼᱟ, ᱤᱝᱨᱮᱡᱽ ᱠᱚᱣᱟᱜ ᱵᱮᱵᱟᱹᱲᱤᱡ ᱱᱚᱡᱚᱨ ᱟᱵᱚ ᱦᱚᱲ ᱦᱚᱯᱚᱱ ᱠᱚ ᱪᱮᱛᱟᱱ ᱨᱮ ᱪᱮᱫ ᱞᱮᱠᱟ ᱛᱟᱦᱮᱸ ᱠᱟᱱᱟ, ᱚᱱᱟ ᱢᱟᱹᱭ ᱥᱤᱠᱷᱟᱭ ᱞᱟᱹᱭᱟᱫ ᱵᱚᱱᱟ᱾ ᱟᱨ ᱚᱱᱠᱟᱜᱮ ᱟᱵᱚ ᱱᱚᱣᱟ ᱦᱩᱞ ᱨᱮᱱᱟᱜ ᱨᱩᱯ ᱱᱤᱛᱚᱜ ᱡᱟᱦᱟᱸ ᱞᱮᱠᱟ ᱦᱩᱞ ᱦᱩᱭ ᱞᱮᱱᱟ, ᱚᱱᱠᱟ ᱨᱩᱯ ᱵᱟᱵᱚ ᱧᱮᱞ ᱟᱠᱟᱫ ᱨᱮᱦᱚᱸ, ᱚᱱᱟ ᱨᱩᱯ ᱵᱟᱵᱚ ᱧᱮᱞ ᱟᱠᱟᱫ ᱨᱮᱦᱚᱸ, ᱢᱤᱫᱴᱟᱝ ᱵᱚ ᱟᱸᱜᱚᱪ ᱫᱟᱲᱮᱭᱟᱜ ᱠᱟᱱ ᱛᱟᱦᱮᱸᱫ ᱡᱮ ᱦᱚᱲ ᱦᱚᱯᱚᱱ ᱪᱮᱫ ᱞᱮᱠᱟ ᱵᱚᱱ ᱟᱫ ᱩᱛᱟᱹᱨᱚᱜ ᱠᱟᱱ ᱛᱟᱦᱮᱸᱫ᱾ ᱟᱫᱚ ᱱᱤᱛᱚᱜ ᱚᱱᱟ ᱦᱩᱞ ᱠᱚ ᱫᱚᱲᱦᱟ ᱵᱚᱱ ᱩᱭᱦᱟᱹᱨᱮᱜᱼᱟ᱾ ᱡᱟᱦᱟᱸ ᱛᱤᱱᱟᱹᱜ ᱜᱮᱵᱚᱱ ᱥᱤᱠᱷᱤᱛ ᱟᱠᱟᱱ, ᱩᱱᱠᱩ ᱢᱟᱵᱚᱱ ᱩᱭᱦᱟᱹᱨᱮᱫ ᱜᱮᱭᱟ᱾ ᱟᱫᱚ ᱱᱚᱜᱼᱚᱭ ᱟᱹᱰᱤᱜᱟᱱ ᱦᱚᱲ ᱜᱮ ᱟᱵᱚ ᱦᱩᱞ ᱤᱫᱤ ᱠᱟᱛᱮ ᱢᱤᱫᱴᱟᱝ ᱩᱛᱥᱚᱵᱮᱜᱼᱟ ᱠᱚ, ᱢᱤᱫᱴᱟᱝ ᱯᱚᱨᱚᱵᱽ ᱠᱚ ᱢᱟᱱᱟᱣᱮᱜᱼᱟ ᱟᱨ ᱚᱸᱰᱮ ᱮᱱᱮᱡ ᱥᱮᱨᱮᱧ ᱪᱟᱞᱟᱜ ᱠᱟᱱᱟ᱾ ᱟᱫᱚ ᱚᱱᱟ ᱛᱤᱱᱟᱹᱜ ᱴᱷᱤᱠᱚᱜ ᱠᱟᱱᱟ, ᱚᱱᱟ ᱫᱚ ᱫᱤᱥᱚᱢ ᱦᱚᱲ ᱜᱮᱠᱚ ᱞᱟᱹᱭᱟ᱾ ᱱᱤᱛᱚᱜ ᱫᱚ ᱮᱱᱠᱷᱟᱱ ᱢᱟᱭᱱᱚ ᱢᱟᱹᱭ ᱴᱷᱮᱱ ᱜᱮ ᱤᱧᱟᱹᱜ ᱡᱟᱦᱟᱸ ᱠᱟᱛᱷᱟᱧ ᱞᱟᱹᱭ ᱥᱚᱫᱚᱨᱮᱜᱼᱟ, ᱟᱫᱚ ᱚᱱᱟᱜᱮ ᱢᱟᱭᱱᱚ ᱢᱟᱹᱭ ᱴᱷᱮᱱᱤᱧ ᱪᱟᱞ ᱠᱮᱜᱼᱟ᱾ ᱱᱚᱣᱟ ᱟᱠᱷᱲᱟ ᱨᱮᱱᱟᱜ ᱫᱟᱭᱵᱷᱟᱨ, ᱟᱺᱜᱤᱵᱷᱟᱨ ᱩᱱᱤᱜᱮ ᱜᱚᱜ ᱢᱟᱭ᱾ ᱢᱟᱭᱱᱚ ᱢᱟᱹᱭ, ᱥᱟᱱᱟᱢ ᱠᱚ ᱡᱚᱦᱟᱨ ᱜᱮ᱾ ᱟᱭᱢᱟ ᱥᱟᱨᱦᱟᱣ ᱜᱮ ᱫᱟᱹᱭ, ᱟᱹᱰᱤ ᱟᱹᱰᱤ ᱥᱟᱨᱦᱟᱣ᱾ ᱟᱨ ᱛᱮᱦᱮᱧ ᱱᱚᱣᱟ ᱡᱟᱦᱟᱸ ᱢᱤᱫᱴᱟᱝ ᱥᱟᱛᱟᱢ ᱵᱚᱱ ᱫᱚᱦᱚ ᱞᱮᱫ ᱛᱟᱦᱮᱸᱱ, ᱦᱩᱞ ᱥᱮ ᱥᱟᱱᱛᱟᱲ ᱦᱩᱞ ᱤᱫᱤ ᱠᱟᱛᱮ, ᱢᱟᱨᱟᱝ ᱫᱟᱹᱭ ᱠᱚ, ᱢᱟᱹᱭ ᱠᱚ, ᱥᱟᱛᱟᱢ ᱪᱮᱛᱟᱱ ᱨᱮ ᱥᱮ ᱱᱚᱣᱟ ᱚᱱᱚᱬᱦᱮ ᱠᱚ ᱛᱟᱞᱟᱛᱮ ᱟᱹᱰᱤ ᱜᱮ ᱫᱟᱢᱟᱱ ᱠᱟᱛᱷᱟ ᱠᱚ ᱞᱟᱹᱭ ᱥᱚᱫᱚᱨᱟᱫ ᱵᱚᱱᱟ, ᱡᱟᱦᱟᱸ ᱟᱵᱚ ᱵᱟᱵᱚ ᱵᱟᱰᱟᱭ ᱛᱟᱦᱮᱱ ᱚᱱᱟ ᱠᱚ ᱞᱟᱹᱭ ᱥᱚᱫᱚᱨᱟᱫ ᱵᱚᱱᱟ᱾ ᱚᱱᱟ ᱠᱷᱟᱹᱛᱤᱨ ᱛᱮ ᱤᱧ ᱯᱟᱦᱴᱟ ᱠᱷᱚᱱ ᱟᱹᱰᱤ ᱟᱹᱰᱤᱧ ᱥᱟᱨᱦᱟᱣᱮᱫ ᱠᱚᱣᱟ᱾ ᱟᱫᱚ ᱛᱮᱦᱮᱧᱟᱜ ᱱᱚᱣᱟ ᱟᱠᱷᱲᱟ ᱢᱩᱪᱟᱹᱫ ᱞᱟᱦᱟᱨᱮ ᱱᱚᱰᱮ ᱡᱚᱥᱳᱫᱟ ᱫᱟᱹᱭ ᱥᱮᱴᱮᱨ ᱟᱠᱟᱱ ᱛᱟᱵᱚᱱᱟ, ᱟᱹᱰᱤ ᱫᱤᱱ ᱯᱚᱨᱮ ᱥᱮᱴᱮᱨ ᱟᱠᱟᱱᱟ᱾ ᱟᱫᱚ ᱚᱱᱟᱛᱮ ᱠᱟᱹᱴᱤᱡ ᱡᱚᱥᱳᱫᱟ ᱫᱟᱹᱭ ᱵᱚᱱ ᱦᱚᱦᱚ ᱧᱚᱜ ᱟᱭᱟ᱾ ᱟᱨ ᱡᱟᱦᱟᱸ ᱜᱮ ᱟᱹᱠᱤᱱ ᱯᱟᱦᱴᱟ ᱠᱷᱚᱱ ᱫᱤᱥ ᱦᱩᱫᱤᱥ ᱠᱚ, ᱛᱷᱩᱢ ᱟᱲᱟᱝ ᱠᱚᱠᱤᱱ ᱪᱟᱞ ᱧᱚᱜ ᱟᱵᱚᱱᱟ᱾ ᱫᱟᱹᱭ ᱡᱚᱥᱳᱫᱟ ᱢᱩᱨᱢᱩ, ᱢᱟ ᱮᱱᱠᱷᱟᱱ ᱥᱚᱫᱚᱨᱚᱜ ᱵᱤᱱ᱾ ᱟᱹᱰᱤ ᱫᱤᱱ ᱯᱚᱨᱮ ᱵᱤᱱ ᱦᱮᱡ ᱟᱠᱟᱱᱟ, ᱟᱹᱵᱤᱱ ᱥᱟᱞᱟᱜ ᱦᱚᱸ ᱱᱟᱥᱮ ᱟᱞᱮ ᱦᱚᱸ ᱧᱟᱯᱟᱢᱚᱜ ᱥᱟᱱᱟᱭᱮᱫ ᱞᱮᱭᱟ᱾ ᱡᱚᱛᱚ ᱠᱷᱚᱱ ᱢᱟᱲᱟᱝ ᱨᱮ ᱦᱩᱞᱜᱟᱹᱨᱤᱭᱟᱹ ᱠᱚᱣᱟᱜ ᱯᱟᱸᱡᱟ ᱯᱚᱨᱟᱭᱱᱤ ᱨᱮ ᱤᱧᱟᱹᱜ ᱢᱟᱱᱚᱛ ᱡᱚᱦᱟᱨ, ᱜᱩᱨᱩ ᱵᱟᱵᱟᱣᱟᱜ ᱯᱟᱸᱡᱟ ᱯᱚᱨᱟᱭᱱᱤ ᱨᱮ ᱤᱧᱟᱹᱜ ᱢᱟᱱᱚᱛ ᱡᱚᱦᱟᱨ᱾ ᱦᱩᱞ ᱤᱫᱤ ᱠᱟᱛᱮ ᱟᱹᱰᱤ ᱱᱟᱯᱟᱭ ᱱᱟᱯᱟᱭ, ᱟᱹᱰᱤ ᱫᱟᱢᱟᱱ ᱠᱟᱛᱷᱟ ᱠᱚᱯᱮ ᱞᱟᱹᱭ ᱠᱮᱜᱼᱟ᱾ ᱡᱚᱛᱚ ᱠᱚᱜᱮ ᱟᱭᱢᱟ ᱟᱭᱢᱟ ᱥᱟᱨᱦᱟᱣ᱾ ᱢᱟᱱᱮ ᱥᱟᱹᱨᱤᱜᱮ ᱟᱹᱰᱤ ᱠᱷᱩᱸᱴᱤᱱᱟᱹᱴᱤ ᱯᱮ, ᱢᱟᱱᱮ ᱜᱮ ᱯᱮ ᱥᱟᱞᱟ ᱵᱟᱪᱷᱟᱣ ᱟᱠᱟᱫ ᱛᱟᱵᱚᱱᱟ᱾ ᱟᱸᱡᱚᱢ ᱠᱟᱛᱮ ᱟᱹᱰᱤ ᱨᱟᱹᱥᱠᱟᱹᱧ ᱟᱴᱠᱟᱨ ᱠᱮᱜᱼᱟ᱾ ᱟᱫᱚ ᱱᱚᱝᱠᱟ ᱜᱮ ᱟᱨᱦᱚᱸ ᱪᱷᱩᱴᱟᱹᱣ ᱠᱚᱜ ᱯᱮ᱾ ᱟᱨ ᱱᱚᱜᱼᱚᱭ ᱡᱟᱦᱟᱸ ᱠᱚᱜᱮ ᱛᱮᱦᱮᱧ ᱯᱮ ᱞᱟᱹᱭ ᱠᱮᱜᱼᱟ, ᱚᱱᱟ ᱠᱚᱫᱚ ᱡᱚᱛᱚ ᱚᱞ ᱠᱟᱛᱮ ᱫᱚᱦᱚ ᱩᱛᱟᱹᱨ ᱯᱮ, ᱪᱮᱫᱟᱜ ᱥᱮ ᱡᱟᱦᱟᱸ ᱟᱹᱰᱤ ᱫᱟᱢᱟᱱ ᱠᱟᱛᱷᱟ ᱠᱚᱯᱮ ᱞᱟᱹᱭ ᱠᱮᱜᱼᱟ ᱡᱚᱛᱚ ᱠᱚᱜᱮ, ᱡᱟᱦᱟᱸ ᱠᱚᱫᱚ ᱦᱚᱭᱛᱳ ᱱᱤᱛᱚᱜ ᱫᱷᱟᱹᱨᱤᱡ ᱚᱱᱟ ᱠᱚᱫᱚ ᱵᱟᱝ ᱯᱟᱥᱱᱟᱣ ᱟᱠᱟᱱᱟ, ᱚᱱᱠᱟᱱ ᱚᱱᱠᱟᱱ ᱠᱟᱛᱷᱟ ᱠᱚ ᱡᱚᱛᱚ ᱟᱯᱮ ᱯᱮ ᱢᱟᱱᱮ ᱛᱩᱢᱟᱹᱞ ᱠᱟᱛᱮ ᱦᱟᱱᱟ ᱱᱚᱣᱟ ᱯᱩᱛᱷᱤ ᱠᱷᱚᱱ ᱥᱮ ᱦᱟᱹᱱᱤ ᱱᱟᱹᱭ ᱴᱷᱮᱱ ᱠᱷᱚᱱ ᱵᱟᱰᱟᱭ ᱠᱟᱛᱮ ᱢᱮᱱᱠᱷᱟᱱ ᱱᱚᱰᱮ ᱯᱮ ᱥᱚᱫᱚᱨ ᱠᱮᱜᱼᱟ᱾ ᱥᱟᱹᱨᱤᱜᱮ ᱟᱹᱰᱤ ᱟᱹᱰᱤ ᱢᱟᱱᱮ ᱠᱮ ᱟᱹᱰᱤ ᱥᱟᱨᱦᱟᱣ ᱟᱱᱟᱜ ᱠᱟᱛᱷᱟ᱾ ᱟᱨ ᱟᱯᱮ ᱟᱹᱰᱤ ᱡᱚᱛᱚ ᱦᱚᱲ ᱜᱮ ᱟᱹᱰᱤ ᱯᱮ ᱠᱩᱨᱩᱢᱩᱴᱩ ᱟᱠᱟᱫᱼᱟ ᱱᱚᱣᱟ ᱦᱩᱞ, ᱟᱵᱚᱣᱟᱜ ᱦᱩᱞ ᱤᱫᱤ ᱠᱟᱛᱮ᱾ ᱟᱨ ᱡᱟᱦᱟᱸᱭ ᱠᱚ ᱱᱚᱜᱼᱚᱭ ᱱᱟᱦᱟᱜ ᱱᱤᱛᱚᱜ ᱵᱚᱱ ᱞᱟᱹᱭᱮᱜᱼᱟ ᱥᱮ, ᱱᱚᱣᱟ ᱫᱚ ᱦᱩᱞ ᱫᱚ ᱟᱹᱰᱤ ᱦᱚᱲ ᱫᱚ ᱨᱟᱹᱥᱠᱟᱹ ᱞᱮᱠᱟ ᱠᱚ ᱢᱟᱱᱟᱣᱮᱜᱼᱟ, ᱢᱮᱱᱠᱷᱟᱱ ᱱᱚᱣᱟ ᱫᱚ ᱫᱩᱠ ᱨᱮᱱᱟᱜ ᱡᱤᱱᱤᱥ ᱠᱟᱱᱟ᱾ ᱟᱵᱚᱨᱮᱱ ᱦᱟᱯᱲᱟᱢ ᱠᱚ ᱟᱠᱚᱣᱟᱜ ᱡᱤᱣᱤ ᱠᱚ ᱟᱞᱟᱭ ᱟᱠᱟᱜᱼᱟ, ᱠᱟᱛᱮ ᱠᱚ ᱡᱤᱭᱟᱹᱛ ᱟᱠᱟᱱᱟ ᱟᱵᱚ ᱞᱟᱹᱜᱤᱫ ᱛᱮ, ᱟᱵᱚᱣᱟᱜ ᱫᱤᱥᱚᱢ ᱞᱟᱹᱜᱤᱫ ᱛᱮ᱾ ᱟᱵᱚ ᱫᱚ ᱱᱤᱛᱚᱜ ᱩᱱᱠᱩ ᱵᱚᱱ ᱫᱤᱥᱟᱹ ᱠᱚᱣᱟ ᱟᱨ ᱚᱱᱟ ᱫᱤᱥᱟᱹ ᱠᱟᱛᱮ ᱟᱵᱚ ᱫᱚ ᱚᱱᱠᱟ ᱞᱟᱦᱟᱜ ᱦᱩᱭᱩᱜ ᱛᱟᱵᱚᱱᱟ᱾ ᱟᱯᱮ ᱥᱟᱹᱨᱤᱜᱮ ᱡᱚᱛᱚ ᱠᱚᱜᱮ ᱟᱹᱰᱤ ᱟᱹᱰᱤ ᱯᱮ ᱢᱮᱦᱱᱚᱛ ᱟᱠᱟᱜᱼᱟ ᱟᱨ ᱟᱹᱰᱤ ᱛᱩᱢᱟᱹᱞ ᱡᱟᱨᱣᱟ ᱠᱟᱛᱮ ᱟᱹᱰᱤ ᱫᱟᱢᱟᱱ ᱡᱤᱱᱤᱥ ᱠᱚᱯᱮ ᱞᱟᱹᱭ ᱥᱚᱫᱚᱨ ᱠᱮᱜᱼᱟ᱾ ᱚᱱᱟ ᱠᱚᱫᱚ ᱡᱚᱛᱚ ᱚᱞ ᱠᱟᱛᱮ ᱫᱚᱦᱚ ᱩᱛᱟᱹᱨ ᱯᱮ᱾ ᱚᱞ ᱠᱟᱛᱮ ᱵᱟᱵᱚᱱ ᱫᱚᱦᱚ ᱤᱫᱤ ᱞᱮᱠᱷᱟᱱ ᱫᱚ ᱱᱚᱝᱠᱟ ᱱᱟᱜ ᱵᱟᱹᱭ ᱵᱟᱹᱭ ᱛᱮ ᱟᱫ ᱤᱫᱤᱜᱼᱟ᱾ ᱟᱨ ᱱᱤᱛᱚᱜ ᱦᱚᱸ ᱟᱵᱚᱣᱟᱜ ᱫᱚ ᱦᱩᱞ ᱫᱚ ᱪᱟᱞᱟᱜ ᱠᱟᱱ ᱜᱮᱭᱟ᱾ ᱟᱵᱚ ᱪᱮᱛᱟᱱ ᱨᱮ, ᱟᱵᱚ ᱟᱹᱫᱤᱢ ᱠᱚ ᱪᱮᱛᱟᱱ ᱨᱮ ᱱᱤᱛᱚᱜ ᱦᱚᱸ ᱨᱚᱰᱚᱡ ᱠᱚᱪᱞᱚᱱ ᱱᱟᱦᱟᱪᱟᱨ ᱪᱟᱞᱟᱜ ᱠᱟᱱ ᱜᱮᱭᱟ᱾ ᱩᱱ ᱚᱠᱛᱚ ᱫᱚ ᱵᱟᱭᱨᱮ ᱨᱮᱱ ᱦᱚᱲ ᱦᱮᱡ ᱠᱟᱛᱮ ᱱᱚᱰᱮᱱ ᱦᱚᱲ ᱥᱟᱞᱟᱜ ᱢᱮᱥᱟ ᱠᱟᱛᱮ ᱠᱚ ᱨᱚᱰᱚᱡ ᱠᱚᱪᱞᱚᱱ ᱟᱠᱟᱫ ᱵᱚᱱᱟ᱾ ᱢᱮᱱᱠᱷᱟᱱ ᱱᱤᱛᱚᱜ ᱫᱚ ᱟᱵᱚ ᱫᱤᱥᱚᱢ ᱨᱮᱱ ᱦᱚᱲ ᱜᱮ ᱟᱵᱚ ᱟᱹᱫᱤᱢ ᱠᱚ ᱪᱮᱛᱟᱱ ᱨᱮ ᱱᱤᱛᱚᱜ ᱦᱚᱸ ᱨᱚᱰᱚᱡ ᱠᱚᱪᱞᱚᱱ ᱫᱚ ᱪᱟᱞᱟᱜ ᱠᱟᱱ ᱜᱮᱭᱟ᱾ ᱱᱤᱛᱚᱜ ᱦᱚᱸ ᱡᱩᱫᱤ ᱵᱟᱵᱚᱱ ᱡᱩᱢᱤᱫᱚᱜᱼᱟ, ᱮᱱᱠᱷᱟᱱ ᱟᱵᱚ ᱫᱚ ᱟᱨᱦᱚᱸ ᱱᱚᱝᱠᱟ ᱱᱚᱝᱠᱟ ᱛᱮᱜᱮ ᱵᱟᱹᱭ ᱵᱟᱹᱭ ᱛᱮᱠᱚ ᱪᱟᱵᱟ ᱤᱫᱤ ᱵᱚᱱᱟ᱾ ᱚᱱᱟ ᱠᱷᱟᱹᱛᱤᱨ ᱛᱮ ᱟᱵᱚ ᱫᱚ ᱟᱵᱚᱨᱤᱱ ᱦᱩᱞᱜᱟᱹᱨᱤᱭᱟᱹ ᱠᱚ, ᱡᱟᱦᱟᱸᱭ ᱟᱠᱚᱣᱟᱜ ᱡᱤᱣᱤ ᱟᱞᱟᱭ ᱠᱟᱛᱮ ᱟᱵᱚ ᱱᱚᱣᱟ ᱤᱝᱨᱮᱡᱽ ᱠᱷᱚᱱ ᱠᱚ ᱵᱟᱧᱪᱟᱣ ᱟᱠᱟᱫ ᱵᱚᱱᱟ, ᱚᱱᱠᱟᱜᱮ ᱱᱤᱛᱚᱜ ᱫᱚ ᱟᱵᱚ ᱦᱚᱸ ᱢᱟᱱᱮ ᱠᱤ ᱡᱩᱢᱤᱫᱚᱜ ᱦᱩᱭᱩᱜ ᱛᱟᱵᱚᱱᱟ, ᱟᱵᱚ ᱦᱩᱞ ᱦᱩᱭᱩᱜ ᱛᱟᱵᱚᱱᱟ, ᱟᱵᱚᱨᱮᱱ ᱱᱚᱣᱟ ᱫᱤᱥᱚᱢ ᱨᱮᱱ ᱦᱚᱲ ᱠᱷᱚᱱ ᱟᱨᱦᱚᱸ ᱟᱵᱚ ᱵᱟᱧᱪᱟᱜ ᱞᱟᱹᱜᱤᱫ ᱛᱮ᱾ ᱟᱫᱚ ᱵᱟᱹᱲᱛᱤ ᱫᱚ ᱵᱟᱹᱧ ᱞᱟᱹᱭᱮᱜᱼᱟ, ᱥᱟᱹᱨᱤᱜᱮ ᱟᱯᱮ ᱥᱟᱱᱟᱢ ᱠᱚᱜᱮ ᱟᱹᱰᱤ ᱟᱹᱰᱤ ᱟᱭᱢᱟ ᱥᱟᱨᱦᱟᱣ, ᱟᱹᱰᱤ ᱫᱟᱢᱟᱱ ᱠᱟᱛᱷᱟ ᱠᱚᱯᱮ ᱞᱟᱹᱭ ᱠᱟᱜᱼᱟ᱾ ᱟᱫᱚ ᱤᱱᱟᱹᱜ ᱞᱟᱹᱭ ᱠᱟᱛᱮ ᱜᱮ ᱤᱧᱟᱹᱜ ᱠᱟᱛᱷᱟ ᱫᱚᱧ ᱢᱩᱪᱟᱹᱫᱮᱜᱼᱟ᱾ ᱢᱟ ᱟᱯᱮ ᱡᱚᱛᱚ ᱠᱚᱜᱮ ᱟᱭᱢᱟ ᱟᱭᱢᱟ ᱛᱷᱩᱢ, ᱟᱭᱢᱟ ᱟᱭᱢᱟ ᱥᱟᱨᱦᱟᱣ᱾ ᱟᱫᱚ ᱤᱧ ᱦᱚᱸ ᱢᱤᱫ ᱴᱷᱮᱱᱤᱧ ᱪᱟᱞᱟᱣ ᱜᱚᱫ ᱞᱮᱱᱟ, ᱟᱫᱚ ᱚᱱᱟ ᱠᱷᱟᱹᱛᱤᱨ ᱛᱮ ᱯᱩᱨᱟᱹᱯᱩᱨᱤ ᱫᱚ ᱵᱟᱹᱧ ᱟᱸᱡᱚᱢ ᱫᱟᱲᱮ ᱟᱠᱟᱣᱱᱟ᱾ ᱮᱱᱦᱚᱸ ᱢᱟᱱᱮ ᱠᱟᱹᱴᱤᱡ ᱠᱟᱹᱴᱤᱡ ᱫᱚ ᱡᱚᱛᱚ ᱦᱚᱲᱟᱜ ᱜᱤᱧ ᱟᱸᱡᱚᱢ ᱠᱮᱫ ᱜᱮᱭᱟ᱾ ᱡᱚᱛᱚ ᱠᱚᱜᱮ ᱟᱭᱢᱟ ᱥᱟᱨᱦᱟᱣ᱾ ᱟᱨ ᱢᱟᱨᱟᱝ ᱠᱚᱴᱷᱮᱱ ᱫᱚ ᱤᱧᱟᱹᱜ ᱢᱟᱱᱚᱛ ᱡᱚᱦᱟᱨ᱾ ᱢᱟ ᱟᱫᱚ ᱱᱚᱰᱮ ᱜᱤᱧ ᱢᱩᱪᱟᱹᱫᱮᱜᱼᱟ᱾ ᱟᱭᱢᱟ ᱥᱟᱨᱦᱟᱣ ᱫᱟᱹᱭ, ᱟᱹᱰᱤ ᱟᱹᱰᱤ ᱥᱟᱨᱦᱟᱣ᱾ ᱩᱱᱟᱹᱜ ᱫᱤᱱ ᱯᱚᱨᱮ ᱵᱤᱱ ᱦᱮᱡ ᱮᱱᱟ, ᱟᱞᱮ ᱦᱚᱸ ᱟᱹᱵᱤᱱᱟᱜ ᱱᱩᱱ ᱫᱟᱢᱟᱱ ᱠᱟᱛᱷᱟ ᱠᱚ, ᱱᱩᱱᱟᱹᱜ ᱩᱫᱽᱜᱟᱹᱣ ᱟᱱᱟᱜ ᱟᱲᱟᱝ ᱠᱚ ᱟᱸᱡᱚᱢ ᱠᱟᱛᱮ ᱫᱟᱲᱮ ᱛᱟᱞᱮ ᱟᱨᱦᱚᱸ ᱵᱟᱹᱲᱛᱤᱜᱼᱟ, ᱟᱨᱦᱚᱸ ᱢᱟᱲᱟᱝ ᱛᱮ ᱞᱟᱦᱟᱜ ᱞᱟᱹᱜᱤᱫ ᱛᱮ ᱡᱟᱦᱟᱸ ᱱᱟᱦᱟᱜ ᱢᱤᱫᱴᱟᱝ ᱛᱟᱲᱟᱢ ᱟᱠᱟᱫ ᱵᱚᱱ, ᱚᱱᱟ ᱯᱟᱹᱣᱲᱤ ᱟᱨᱦᱚᱸ ᱨᱤᱦᱤᱴᱚᱜᱼᱟ᱾ ᱚᱱᱟ ᱠᱷᱟᱹᱛᱤᱨ ᱛᱮ ᱫᱟᱹᱭ ᱡᱚᱥᱳᱫᱟ ᱢᱩᱨᱢᱩ ᱛᱤᱠᱤᱱ ᱟᱹᱰᱤ ᱟᱹᱰᱤ ᱥᱟᱨᱦᱟᱣ᱾ ᱟᱨᱦᱚᱸ ᱱᱚᱝᱠᱟ ᱜᱮ ᱛᱟᱭᱚᱢ ᱫᱟᱨᱟᱢ ᱦᱚᱸ ᱱᱚᱝᱠᱟ ᱜᱮ ᱦᱤᱡᱩᱜ ᱵᱤᱱ, ᱟᱞᱮ ᱩᱫᱽᱜᱟᱹᱣ ᱞᱮᱵᱤᱱ᱾ ᱟᱯᱮ ᱠᱚᱣᱟᱜ ᱩᱢᱩᱞ ᱫᱚ ᱚᱱᱮ ᱢᱮᱱ ᱠᱮᱫ ᱞᱮᱠᱟ ᱵᱚᱱ ᱡᱮ ᱟᱭᱳᱣᱟᱜ ᱩᱢᱩᱞ ᱞᱮᱠᱟ ᱠᱟᱱᱟ᱾ ᱟᱯᱮ ᱠᱚ ᱥᱟᱶ ᱨᱮᱯᱮ ᱛᱟᱦᱮᱱ ᱠᱷᱟᱱ ᱫᱚ ᱟᱞᱮ ᱟᱹᱰᱤ ᱫᱟᱲᱮ ᱞᱮ ᱵᱩᱡᱷᱟᱹᱣᱟ᱾ ᱟᱨ ᱞᱮ ᱢᱮᱱᱟ ᱡᱮ ᱵᱟᱝᱟ, ᱟᱵᱚᱣᱟᱜ ᱛᱟᱲᱟᱢ ᱰᱟᱦᱟᱨ ᱟᱹᱰᱤ ᱥᱟᱯᱷᱟ ᱜᱮᱭᱟ, ᱟᱹᱰᱤ ᱥᱚᱱᱚᱛ ᱜᱮᱭᱟ, ᱵᱮᱥ ᱰᱟᱦᱟᱨ ᱛᱮᱵᱚᱱ ᱛᱟᱲᱟᱢ ᱟᱠᱟᱫᱼᱟ᱾ ᱟᱨ ᱡᱩᱫᱤ ᱟᱵᱚᱣᱟᱜ ᱛᱟᱲᱟᱢ ᱰᱟᱦᱟᱨ ᱱᱟᱥᱮ ᱦᱚᱸ ᱡᱩᱫᱤ ᱦᱟᱱᱛᱮ ᱱᱟᱛᱮᱜᱼᱟ, ᱮᱱᱠᱷᱟᱱ ᱫᱟᱹᱭ ᱛᱟᱠᱚ ᱢᱮᱱᱟᱜ ᱠᱚᱣᱟ, ᱟᱵᱚ ᱠᱚ ᱵᱮᱥ ᱦᱚᱨ ᱠᱚ ᱩᱫᱩᱜ ᱟᱵᱚᱱᱟ ᱥᱮ ᱠᱚ ᱨᱟᱪᱟᱜ ᱨᱩᱣᱟᱹᱲ ᱵᱚᱱᱟ᱾ ᱟᱨ ᱱᱚᱜᱼᱚ ᱱᱩᱱᱟᱹᱜ ᱢᱟᱱᱮ ᱟᱞᱮᱭᱟᱜ ᱟᱸᱥ ᱟᱯᱮ ᱠᱚ ᱪᱮᱛᱟᱱ ᱨᱮ᱾ ᱚᱱᱟᱛᱮ ᱞᱮᱛᱟᱲ ᱜᱮ ᱟᱯᱮ ᱠᱚ ᱟᱞᱮ ᱥᱟᱶᱨᱮ ᱚᱱᱠᱟ ᱜᱮ ᱛᱟᱦᱮᱱ ᱯᱮ, ᱟᱭᱳᱣᱟᱜ ᱩᱢᱩᱞ ᱞᱮᱠᱟ᱾ ᱟᱹᱰᱤ ᱟᱹᱰᱤ ᱥᱟᱨᱦᱟᱣ ᱫᱟᱹᱭ᱾ ᱥᱟᱨᱦᱟᱣ ᱜᱮ, ᱥᱟᱨᱦᱟᱣ ᱜᱮ, ᱥᱟᱨᱦᱟᱣ ᱟᱭᱢᱟ᱾ ᱢᱟᱭᱞᱩ ᱢᱟᱹᱭ, ᱢᱟᱭᱞᱩ ᱢᱟᱹᱭ, ᱦᱟᱯᱮ ᱢᱤᱫᱴᱟᱝ ᱠᱟᱛᱷᱟᱧ ᱞᱟᱹᱭᱟ ᱢᱩᱪᱟᱹᱫ ᱨᱮ᱾ ᱡᱚᱥᱳᱫᱟ ᱫᱟᱹᱭ ᱛᱮᱦᱮᱧ ᱢᱤᱫ ᱥᱮᱨᱢᱟ ᱛᱟᱭᱚᱢ ᱤᱧ ᱧᱮᱞ ᱠᱮᱫᱮᱭᱟ᱾ ᱟᱫᱚ ᱢᱟᱱᱮ ᱡᱤᱭᱟᱹᱲ ᱜᱤᱧ ᱵᱩᱡᱷᱟᱹᱣ ᱠᱮᱫᱟ ᱡᱮ ᱛᱮᱦᱮᱧ ᱟᱭᱳ ᱟᱲᱟᱝ ᱜᱷᱟᱨᱚᱸᱡᱽ ᱨᱮ ᱥᱮᱴᱮᱨ ᱠᱟᱱᱟᱭ ᱟᱨ ᱟᱹᱰᱤ ᱟᱨᱚ ᱢᱤᱫᱴᱟᱝ ᱢᱤᱴᱤᱝ ᱨᱤᱧ ᱪᱟᱞᱟᱣ ᱞᱮᱱ ᱛᱟᱦᱮᱸᱫ, ᱚᱱᱟ ᱢᱤᱴᱤᱝ ᱠᱷᱚᱱ ᱦᱚᱨᱚᱵᱚᱨᱚ ᱦᱮᱡ ᱠᱟᱛᱮ ᱟᱨᱦᱚᱸ ᱱᱚᱰᱮᱧ ᱢᱮᱥᱟ ᱟᱠᱟᱱᱟᱹᱧ᱾ ᱦᱳᱭ, ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱡᱟᱦᱟᱸ ᱠᱷᱚᱱ ᱜᱮ ᱡᱟᱦᱟᱸ ᱨᱮᱜᱮᱢ ᱛᱟᱦᱮᱱᱟ, ᱟᱨ ᱵᱚᱨᱚᱝ ᱟᱞᱚᱢ ᱥᱟᱢᱟᱝᱚᱜᱼᱟ, ᱢᱤᱫ ᱜᱷᱟᱹᱲᱤ ᱥᱟᱢᱟᱝᱚᱜ ᱢᱮ, ᱡᱮ ᱧᱮᱞᱮᱫ ᱛᱟᱞᱮᱭᱟᱢ ᱟᱭᱳ ᱟᱲᱟᱝ ᱜᱷᱟᱨᱚᱸᱡᱽ, ᱡᱮ ᱡᱩᱲᱟᱹᱣ ᱢᱮᱱᱟᱜ ᱢᱮᱭᱟ᱾ ᱟᱨ ᱚᱱᱟ ᱜᱮ ᱧᱮᱞ ᱞᱮᱠᱷᱟᱱ, ᱧᱩᱛᱩᱢ ᱜᱮ ᱧᱮᱞ ᱞᱮᱠᱷᱟᱱ ᱢᱟᱱᱮ ᱟᱹᱰᱤ ᱨᱟᱹᱥᱠᱟᱹ ᱟᱨ ᱫᱟᱲᱮ ᱜᱮ ᱵᱩᱡᱷᱟᱹᱜᱼᱟ᱾ ᱟᱨ ᱱᱚᱝᱠᱟ ᱜᱮ ᱛᱟᱦᱮᱱ ᱢᱮ, ᱱᱮᱣᱛᱟ ᱠᱟᱱᱟ, ᱟᱨ ᱱᱚᱝᱠᱟ ᱜᱮ ᱡᱩᱲᱟᱹᱣ ᱛᱟᱦᱮᱱ ᱢᱮ᱾ ᱟᱨᱚ ᱞᱤᱧ ᱞᱟᱹᱭᱟ᱾ ᱦᱳᱭ, ᱢᱟ, ᱤᱧᱟᱹᱜ ᱛᱷᱩᱢ ᱫᱚ ᱟᱯᱮ ᱪᱮᱛᱟᱱ ᱨᱮ ᱢᱮᱱᱟᱜ ᱜᱮᱭᱟ᱾ ᱦᱮᱸ, ᱪᱷᱩᱴᱟᱹᱣ ᱠᱚᱜ ᱯᱮ᱾ ᱥᱟᱨᱦᱟᱣ ᱜᱮ ᱫᱟᱹᱭ, ᱟᱭᱢᱟ ᱥᱟᱨᱦᱟᱣ᱾ ᱥᱟᱨᱦᱟᱣ ᱜᱮ ᱫᱟᱹᱭ᱾ ᱦᱮᱸ, ᱦᱮᱸ᱾ ᱦᱚᱸ, ᱮᱱᱠᱷᱟᱱ ᱛᱮᱦᱮᱧᱟᱜ ᱱᱚᱣᱟ ᱥᱟᱶᱦᱮᱫ ᱟᱠᱷᱲᱟ ᱛᱟᱵᱚᱱ 2 ᱜᱷᱚᱱᱴᱟ ᱠᱷᱚᱱ 3 ᱜᱷᱚᱱᱴᱟ ᱥᱮᱫ ᱞᱟᱦᱟ ᱜᱚᱫ ᱮᱱᱟ᱾ ᱟᱫᱚ ᱚᱱᱟᱛᱮ ᱟᱨ ᱵᱟᱹᱲᱛᱤ ᱚᱠᱛᱚ ᱵᱟᱝ ᱦᱟᱛᱟᱣ ᱠᱟᱛᱮ ᱛᱮᱦᱮᱧᱟᱜ ᱱᱚᱣᱟ ᱥᱟᱶᱦᱮᱫ ᱟᱠᱷᱲᱟ ᱫᱚᱵᱚᱱ ᱢᱩᱪᱟᱹᱫᱟ᱾ ᱚᱱᱟ ᱞᱟᱹᱜᱤᱫ ᱛᱮ ᱢᱟᱹᱱᱤᱡ ᱥᱚᱠᱩᱱᱛᱚᱞᱟ ᱢᱟᱨᱰᱤᱧ ᱦᱚᱦᱚᱣᱟᱭᱟ᱾ ᱟᱨ ᱛᱮᱦᱮᱧᱟᱜ ᱱᱚᱣᱟ ᱥᱟᱶᱦᱮᱫ ᱟᱠᱷᱲᱟ ᱨᱮᱱᱟᱜ ᱵᱤᱫᱟᱹᱭ ᱥᱟᱨᱦᱟᱣ ᱥᱮ ᱵᱷᱳᱴ ᱚᱯᱷ thanks ᱮᱢ ᱛᱟᱵᱚᱱ ᱢᱮ, ᱥᱚᱠᱩᱱᱛᱚᱞᱟ ᱢᱟᱨᱰᱤ᱾ ᱱᱚᱣᱟ ᱟᱠᱷᱲᱟ ᱛᱮ ᱦᱮᱡ ᱥᱮᱴᱮᱨ ᱟᱠᱟᱱ ᱥᱟᱱᱟᱢ ᱫᱟᱹᱭ ᱠᱚ ᱴᱷᱮᱱ ᱡᱚᱦᱟᱨ, ᱦᱩᱰᱤᱧ ᱢᱟᱹᱭ ᱠᱚ ᱴᱷᱮᱱ ᱫᱩᱠ᱾ ᱱᱚᱣᱟ 16 ᱞᱤᱴᱟᱨ ᱢᱤᱴ ᱨᱮ ᱟᱵᱚ ᱩᱭᱦᱟᱹᱨᱮᱫ ᱠᱚᱣᱟ, ᱟᱵᱚ ᱵᱤᱨ ᱩᱭᱦᱟᱹᱨᱮᱫ᱾ ᱱᱤᱛᱟᱜ ᱥᱚᱢᱚᱭ ᱨᱮ ᱚᱵᱚᱥᱛᱷᱟ ᱟᱹᱰᱤ ᱡᱟᱭᱜᱟ ᱨᱮ ᱥᱩᱫᱷᱟᱹᱨ ᱠᱟᱱ ᱜᱮᱭᱟ, ᱮᱱᱦᱚᱸ ᱟᱵᱚᱣᱟᱜ ᱥᱚᱝᱵᱤᱫᱷᱟᱱ ᱨᱮ ᱦᱚᱲ ᱠᱚᱫᱚ ᱡᱚᱛᱚ ᱡᱤᱱᱤᱥ ᱫᱚ ᱚᱸᱰᱮ ᱵᱚ ᱵᱟᱲᱟᱭ ᱜᱮᱭᱟ᱾ ᱱᱚᱣᱟ ᱦᱚᱠ ᱟᱹᱭᱫᱟᱹᱨ ᱫᱚ ᱯᱚᱞᱟ ᱛᱮᱫᱚ ᱵᱟᱝ ᱧᱟᱢ ᱟᱠᱟᱱᱟ, ᱵᱚᱨᱚᱝ ᱟᱵᱚᱨᱮᱱ ᱡᱟᱦᱟᱸ ᱦᱩᱞᱜᱟᱹᱨᱤᱭᱟᱹ ᱠᱚᱠᱚ ᱛᱟᱦᱮᱸ ᱠᱟᱱᱟ, ᱩᱱᱠᱩ ᱟᱠᱚᱣᱟᱜ ᱡᱤᱵᱚᱱ ᱟᱞᱟᱭ ᱠᱟᱛᱮ ᱱᱚᱣᱟ ᱦᱚᱠ ᱟᱹᱭᱫᱟᱹᱨ ᱠᱚ ᱮᱢ ᱦᱚᱴᱚ ᱟᱠᱟᱫ ᱵᱚᱱᱟ᱾ ᱛᱮ ᱱᱚᱣᱟ ᱦᱚᱠ ᱟᱹᱭᱫᱟᱹᱨ ᱫᱚ ᱟᱵᱚ ᱡᱚᱜᱟᱣ ᱡᱚᱛᱚᱱ ᱦᱩᱭ ᱟᱵᱚᱱᱟ᱾ ᱛᱚ, ᱱᱚᱣᱟ ᱤᱫᱤ ᱛᱮ ᱢᱤᱫᱴᱟᱝ ᱚᱱᱚᱬᱦᱮᱧ ᱚᱞ ᱟᱠᱟᱫᱼᱟ᱾ ᱛᱚ, ᱚᱱᱟ ᱧᱚᱜ ᱟᱨ ᱚᱱᱟᱛᱮ ᱡᱚᱛᱚ ᱦᱚᱲ ᱥᱟᱨᱦᱟᱣ ᱤᱧ ᱮᱢᱟ ᱵᱚᱱᱟ᱾ ᱛᱚ ᱱᱚᱣᱟ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱵᱚᱭᱦᱟ ᱫᱚᱠᱚ ᱵᱟᱝ ᱠᱟᱱᱟ, ᱵᱟᱹᱭᱨᱤ ᱠᱟᱱᱟ ᱠᱚ ᱱᱩᱠᱩ ᱫᱚ᱾ ᱦᱮᱲᱮᱢ ᱠᱟᱥᱟ ᱪᱟᱠᱷᱟ ᱠᱟᱛᱮ ᱥᱤᱨᱤᱞ ᱡᱚᱢ ᱢᱮ ᱦᱳ, ᱵᱟᱨ ᱢᱚᱠᱟ ᱡᱚᱠᱷᱟ ᱠᱟᱛᱮ ᱢᱤᱫ ᱵᱤᱴᱟᱹ ᱛᱟᱲᱟᱢ ᱢᱮ ᱦᱳ᱾ ᱪᱮᱠᱟᱢ ᱵᱟᱲᱟᱭ ᱟᱢᱨᱤᱱ ᱵᱟᱹᱭᱨᱤ, ᱟᱢ ᱥᱩᱨ ᱨᱮᱜᱮ ᱢᱮᱞᱮ ᱢᱮᱞᱮ ᱦᱳ᱾ ᱟᱢᱟᱜ ᱡᱟᱹᱛᱤ, ᱟᱢᱟᱜ ᱫᱷᱚᱨᱚᱢ, ᱟᱢᱟᱜ ᱦᱟᱥᱟ, ᱟᱢᱟᱜ ᱦᱚᱠ ᱟᱹᱭᱫᱟᱹᱨ, ᱱᱟᱞᱚᱢ ᱪᱟᱞ ᱟᱠᱚ ᱮᱴᱟᱜ ᱦᱚᱲ ᱫᱚ, ᱟᱢᱨᱤᱱ ᱮᱱᱛᱮ ᱟᱹᱭᱠᱟᱹᱣ ᱠᱟᱛᱮ ᱦᱚ᱾ ᱪᱤᱠᱟᱹᱢ ᱟᱢᱨᱤᱱ ᱜᱮ ᱵᱟᱵᱟ ᱛᱤᱞᱠᱟᱹ, ᱥᱤᱫᱩ ᱠᱟᱹᱱᱦᱩ, ᱪᱟᱸᱫᱽ ᱵᱷᱟᱭᱨᱳ, ᱵᱤᱨ ᱵᱤᱨᱥᱟᱹ ᱢᱩᱱᱰᱟᱹ, ᱯᱷᱩᱞᱳ ᱡᱷᱟᱱᱚ ᱥᱟᱶᱛᱮ ᱟᱠᱚᱨᱤᱱ ᱥᱟᱭ ᱥᱟᱭ ᱥᱤᱯᱟᱹᱦᱤ ᱠᱚ ᱞᱟᱹᱲᱦᱟᱹᱭ ᱞᱟᱹᱲᱦᱟᱹᱭ ᱛᱮᱠᱚ ᱥᱟᱵ ᱚᱪᱚᱭᱮᱱᱟ, ᱞᱟᱹᱲᱦᱟᱹᱭ ᱞᱟᱹᱲᱦᱟᱹᱭ ᱛᱮᱠᱚ ᱯᱟᱹᱥᱤ ᱦᱚᱪᱚᱭᱮᱱᱟ, ᱞᱟᱹᱲᱦᱟᱹᱭ ᱞᱟᱹᱲᱦᱟᱹᱭ ᱛᱮᱠᱚ ᱴᱩᱴᱤ ᱦᱚᱪᱚᱭᱮᱱᱟ᱾ ᱪᱮᱫ ᱞᱮᱠᱟᱨᱮ ᱟᱨ ᱚᱠᱚᱭ ᱠᱷᱟᱹᱛᱤᱨ ᱦᱚᱸ ᱵᱟᱠᱚ ᱵᱟᱲᱟᱭᱟᱱ ᱟᱠᱚᱨᱤᱱ ᱵᱟᱹᱭᱨᱤ ᱟᱠᱚ ᱥᱩᱨ ᱨᱮᱜᱮ ᱛᱟᱦᱮᱸ ᱠᱟᱛᱮ ᱟᱠᱚ ᱴᱷᱮᱱ ᱠᱚ ᱢᱮᱞᱮ ᱢᱮᱞᱮ ᱞᱮᱱᱟ ᱦᱚ᱾ ᱟᱨ ᱱᱚᱣᱟ ᱡᱟᱦᱟᱸ ᱱᱟᱦᱟᱜ ᱤᱧ ᱞᱟᱹᱭᱮᱜᱼᱟ, ᱱᱤᱛᱚᱜ ᱡᱟᱦᱟᱸ ᱟᱵᱚ ᱵᱚᱱ ᱵᱟᱲᱟᱭᱮᱜᱼᱟ, ᱡᱚᱫᱩᱢᱚᱬᱤ ᱜᱚᱢᱠᱮ ᱛᱟᱹᱠᱤᱱ ᱠᱤᱱ ᱵᱚᱸᱜᱟᱭᱮᱱᱟ᱾ ᱵᱟᱨᱥᱤᱧ, ᱢᱟᱱᱮ, ᱢᱤᱫ ᱦᱟᱯᱛᱟ ᱢᱟᱲᱟᱝ ᱜᱮ ᱟᱹᱠᱤᱱ ᱥᱟᱞᱟᱜ ᱤᱧ ᱨᱚᱯᱚᱲ ᱞᱮᱱᱟ᱾ ᱚᱱᱟᱜᱮ ᱮᱦᱚᱵ ᱟᱨ ᱢᱩᱪᱟᱹᱫ ᱨᱚᱯᱚᱲ ᱫᱚ ᱛᱟᱦᱮᱸ ᱠᱟᱱᱟ᱾ ᱟᱨ ᱟᱹᱠᱤᱱ ᱵᱚᱸᱜᱟ ᱛᱟᱭᱚᱢ ᱤᱧ ᱵᱟᱲᱟᱭ ᱠᱮᱜᱼᱟ ᱡᱮ ᱱᱚᱣᱟ ᱥᱟᱶᱛᱟ ᱠᱚᱨᱮᱱᱟᱜ ᱠᱟᱛᱷᱟ ᱜᱮ ᱜᱟᱯᱟᱞᱢᱟᱨᱟᱣ ᱜᱟᱯᱟᱞᱢᱟᱨᱟᱣ ᱛᱮ ᱟᱹᱠᱤᱱᱟᱜ ᱡᱤᱵᱚᱱ ᱫᱚ ᱪᱟᱞᱟᱣ ᱮᱱᱟ᱾ ᱱᱚᱣᱟᱛᱮ ᱟᱹᱠᱤᱱ ᱞᱟᱹᱜᱤᱫ ᱟᱹᱠᱤᱱ ᱥᱚᱨᱚᱜᱽᱯᱩᱨᱤ ᱨᱮ ᱥᱩᱠ ᱨᱮᱠᱤᱱ ᱛᱟᱦᱮᱱ ᱢᱟ, ᱚᱱᱟᱜᱮ ᱪᱟᱸᱫᱚ ᱵᱚᱸᱜᱟ᱾ ᱟᱨ ᱥᱟᱭ ᱥᱟᱭ ᱡᱚᱦᱟᱨ᱾ ᱟᱠᱚᱣᱟᱜ ᱛᱷᱩᱢ ᱫᱟᱲᱮ ᱛᱮᱜᱮ ᱵᱚᱱ ᱱᱤᱛᱚᱜ ᱥᱩᱠ ᱨᱮᱜᱮ ᱱᱟᱯᱟᱭ ᱨᱮᱱᱟᱜ ᱵᱚᱱ ᱚᱱᱟ ᱠᱟᱛᱷᱟᱭ ᱞᱟᱹᱭ ᱠᱮᱜᱼᱟ᱾ ᱡᱚᱞᱮᱥᱣᱚᱨᱤ ᱛᱟᱹᱠᱤᱱ ᱮᱭᱟᱭ ᱜᱟᱰᱟ ᱨᱮ ᱫᱤᱥᱚᱢ ᱨᱮᱱᱟᱜ ᱠᱟᱹᱦᱱᱤ ᱠᱷᱚᱱ ᱠᱤᱱ ᱮᱦᱚᱵ ᱠᱮᱫ ᱛᱮ ᱟᱵᱚ ᱦᱩᱞᱜᱟᱹᱨ ᱨᱮᱱᱟᱜ ᱠᱟᱛᱷᱟ ᱠᱚᱠᱤᱱ ᱞᱟᱹᱭᱟᱫ ᱫᱟᱢ ᱠᱟᱛᱷᱟ ᱠᱚ, ᱡᱟᱦᱟᱸ ᱟᱠᱚᱣᱟᱜ ᱢᱤᱫᱴᱟᱝ ᱤᱭᱟᱹ ᱛᱟᱦᱮᱸ ᱠᱟᱱᱟ, ᱱᱟᱨᱟ ᱛᱟᱦᱮᱸ ᱠᱟᱱᱟ, ᱠᱳᱞᱠᱟᱛᱟ ᱪᱚᱞ, ᱱᱚᱣᱟ ᱠᱚ ᱢᱮᱱ ᱠᱟᱛᱮ ᱠᱚ ᱠᱳᱞᱠᱟᱛᱟ ᱪᱟᱞᱟᱣ ᱫᱟᱹᱭ ᱛᱤᱠᱤᱱ ᱵᱟᱰᱮᱞ ᱱᱟᱜᱟᱢ ᱠᱤᱱ ᱞᱟᱹᱭ ᱵᱚᱱ, ᱡᱟᱦᱟᱸ ᱞᱮᱠᱟ ᱟᱡ ᱠᱚ ᱯᱟᱹᱥᱤ ᱟᱠᱟᱱ ᱡᱚᱠᱷᱟ ᱛᱤᱨᱭᱳ ᱚᱨᱚᱝ ᱛᱮ ᱚᱱᱠᱟ ᱩᱱᱟᱹᱜ ᱱᱟᱯᱟᱭ ᱛᱤᱨᱭᱳ ᱚᱨᱚᱝ ᱠᱮᱜᱼᱟ, ᱡᱚᱛᱚ ᱦᱚᱲ ᱠᱚ ᱦᱤᱲᱤᱧ ᱠᱮᱜᱼᱟ ᱡᱮ ᱱᱩᱭ ᱫᱚ ᱯᱟᱹᱥᱤᱭᱮ ᱞᱟᱹᱜᱤᱫ ᱵᱚᱱ ᱢᱮᱱᱛᱮ᱾ ᱛᱟᱯᱚᱨᱮ ᱥᱩᱵᱷᱚᱫᱨᱟ ᱫᱟᱹᱭ ᱛᱤᱠᱤᱱ ᱨᱩᱠᱢᱤᱱᱤ ᱴᱩᱠᱢᱤᱭᱟᱜ ᱠᱟᱹᱦᱱᱤ ᱠᱤᱱ ᱞᱟᱹᱭᱟᱫ ᱵᱚᱱᱟ᱾ ᱟᱨᱦᱚᱸ ᱚᱱᱟ ᱛᱟᱭᱚᱢ ᱫᱚ ᱪᱷᱟᱭᱟ ᱫᱟᱹᱭ ᱛᱤᱠᱤᱱ ᱯᱷᱩᱞᱳ ᱡᱷᱟᱱᱚ ᱥᱟᱶᱛᱮ ᱦᱩᱨᱪᱩᱝ ᱴᱩᱰᱩ, ᱥᱚᱢᱟ ᱴᱩᱰᱩ, ᱱᱩᱠᱩ ᱠᱟᱛᱷᱟ ᱠᱚ ᱞᱟᱹᱭᱟᱫ ᱵᱚᱱᱟ᱾ ᱚᱱᱟ ᱩᱱ ᱚᱠᱛᱚ ᱨᱮ ᱠᱨᱤᱥᱴᱟᱱ ᱟᱵᱚ ᱟᱹᱫᱤᱵᱟᱹᱥᱤ ᱵᱚᱨᱛᱚᱱᱮᱫ ᱵᱚᱱᱟ᱾ ᱱᱚᱣᱟ ᱱᱤᱛᱚᱜ ᱥᱚᱢᱚᱭ ᱨᱮᱦᱚᱸ ᱱᱚᱣᱟ ᱫᱚ ᱢᱤᱫᱴᱟᱝ ᱟᱹᱰᱤ ᱜᱟᱱ, ᱟᱹᱰᱤ ᱢᱟᱨᱟᱝ ᱮᱴᱠᱮᱴᱚᱬᱮ ᱢᱮᱱᱟᱜᱼᱟ᱾ ᱠᱤᱱ ᱞᱟᱝ ᱫᱟᱹᱭ ᱛᱤᱠᱤᱱ ᱦᱩᱞ ᱥᱮ ᱥᱮᱸᱜᱮᱞ ᱪᱮᱛᱟᱱ ᱨᱮ ᱚᱱᱚᱬᱦᱮ, ᱚᱱᱟ ᱦᱚᱸ ᱟᱹᱰᱤ ᱱᱟᱯᱟᱭ ᱱᱟᱯᱟᱭ ᱦᱩᱭ ᱞᱮᱱᱟ᱾ ᱛᱟᱯᱚᱨᱮ ᱥᱟᱠᱚᱞᱢᱚᱬᱤ ᱫᱟᱹᱭ ᱛᱤᱠᱤᱱ ᱥᱟᱶᱛᱟ ᱥᱮᱨᱮᱧ ᱠᱤᱱ ᱟᱹᱲᱛᱤᱭᱟᱫ ᱵᱚᱱ ᱛᱟᱦᱮᱸᱫ᱾ ᱦᱤᱨᱟᱢᱚᱬᱤ ᱢᱩᱨᱢᱩ ᱫᱟᱹᱭ ᱛᱤᱠᱤᱱ ᱦᱚᱸ ᱚᱱᱚᱬᱦᱮ ᱥᱤᱫᱩ ᱠᱟᱹᱱᱦᱩ ᱛᱤᱠᱤᱱ ᱪᱮᱛᱟᱱ ᱨᱮ, ᱯᱚᱵᱤᱛᱨᱚ ᱦᱮᱢᱵᱨᱚᱢ ᱢᱟᱹᱭ ᱛᱤᱠᱤᱱ ᱦᱚᱸ ᱦᱩᱞ ᱥᱮᱸᱜᱮᱞ ᱪᱮᱛᱟᱱ ᱨᱮ ᱚᱱᱚᱬᱦᱮ ᱠᱤᱱ ᱞᱟᱹᱭᱟᱫ ᱵᱚᱱᱟ᱾ ᱛᱟᱯᱚᱨᱮ ᱥᱚᱧᱡᱩ ᱠᱩᱢᱟᱨᱤ ᱢᱟᱹᱭ, ᱟᱹᱰᱤ ᱟᱹᱰᱤ ᱥᱟᱨᱦᱟᱣ ᱟᱹᱵᱤᱱ ᱩᱱᱟᱹᱜ ᱠᱚᱢ ᱵᱚᱭᱚᱥ ᱨᱮ, ᱥᱚᱧᱡᱩ ᱢᱟᱹᱭ ᱟᱨ ᱥᱤᱠᱷᱟ ᱢᱟᱹᱭ, ᱩᱱᱟᱹᱜ ᱠᱚᱢ ᱵᱚᱭᱚᱥ ᱨᱮ ᱟᱯᱮ ᱱᱚᱝᱠᱟᱱ ᱜᱤᱫᱽᱨᱟᱹ ᱠᱚ ᱟᱵᱚ ᱦᱩᱞ ᱪᱮᱛᱟᱱ ᱨᱮ, ᱟᱵᱚᱣᱟᱜ ᱟᱹᱫᱤᱵᱟᱹᱥᱤ ᱠᱚᱣᱟᱜ ᱱᱟᱜᱟᱢ ᱪᱮᱛᱟᱱ ᱨᱮ ᱟᱯᱮ ᱨᱤᱥᱟᱨᱪ ᱯᱮ ᱠᱚᱨᱟᱣᱮᱫᱼᱟ, ᱱᱚᱣᱟ ᱪᱮᱛᱟᱱ ᱨᱮᱯᱮ ᱯᱟᱲᱦᱟᱜ ᱠᱟᱱᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ ᱢᱟᱹᱭ᱾ ᱛᱟᱯᱚᱨᱮ ᱚᱱᱟ ᱛᱟᱭᱚᱢ ᱤᱧ ᱞᱟᱹᱭᱟ, ᱥᱟᱨᱚᱫᱟ ᱫᱟᱹᱭ ᱮᱠᱮᱵᱟᱨᱮ ᱡᱚᱫᱩᱢᱚᱬᱤ ᱜᱚᱢᱠᱮ ᱛᱤᱠᱤᱱᱟᱜ ᱠᱟᱛᱷᱟ ᱠᱤᱱ ᱞᱟᱹᱭ ᱠᱮᱫ ᱛᱮ ᱟᱹᱠᱤᱱᱟᱜ ᱟᱲᱟᱝ ᱦᱚᱸ ᱚᱫᱟ ᱜᱚᱫ ᱮᱱᱟ ᱚᱱᱟ ᱫᱩᱠ ᱛᱮ᱾ ᱡᱚᱛᱚ ᱦᱚᱲ ᱜᱮ ᱟᱹᱰᱤ ᱫᱩᱠ ᱨᱮᱜᱮ ᱢᱮᱱᱟᱜ ᱵᱚᱱᱟ, ᱱᱚᱣᱟᱧ ᱵᱩᱡᱷᱟᱹᱣᱮᱫᱼᱟ᱾ ᱟᱨ ᱚᱱᱟ ᱥᱟᱶᱛᱮ ᱢᱩᱪᱟᱹᱫ ᱨᱮ ᱚᱠᱚᱭ ᱛᱮᱜᱮ ᱟᱹᱰᱤ ᱥᱟᱨᱦᱟᱣ᱾ ᱢᱩᱪᱟᱹᱫ ᱨᱮ ᱦᱮᱡ ᱠᱟᱛᱮ ᱡᱚᱛᱚ ᱦᱚᱲ, ᱟᱵᱚ ᱟᱭᱳ ᱟᱲᱟᱝ ᱨᱤᱱ ᱢᱮᱢᱵᱟᱨ ᱠᱚ ᱛᱷᱩᱢ ᱠᱤᱱ ᱮᱢᱟᱫ ᱵᱚᱱᱟ᱾ ᱟᱨ ᱚᱱᱟ ᱥᱟᱶᱛᱮ ᱟᱹᱰᱤᱜᱟᱱ ᱠᱟᱛᱷᱟ ᱜᱮ ᱞᱟᱹᱭᱟᱫ ᱵᱚᱱᱟᱭ ᱥᱚᱠᱩᱱᱛᱚᱞᱟ ᱦᱚᱸ᱾ ᱟᱞᱮ ᱡᱮᱛᱮ ᱦᱚᱲ ᱜᱮ ᱱᱟᱦᱟᱜ ᱥᱟᱨᱦᱟᱣ ᱯᱩᱨᱟᱹᱣ ᱠᱟᱜ ᱠᱚᱣᱟ᱾ ᱤᱧ ᱦᱚᱸ ᱩᱱᱟᱹᱜ ᱟᱹᱰᱤ ᱴᱷᱟᱹᱣᱠᱟᱹ ᱥᱟᱺᱦᱤᱡ ᱫᱚ ᱵᱟᱹᱧ ᱟᱸᱡᱚᱢᱮᱫ ᱛᱟᱭ ᱛᱟᱦᱮᱱᱚᱜ, ᱤᱱᱴᱟᱨᱱᱮᱴ ᱨᱮ ᱯᱨᱚᱵᱞᱮᱢ ᱠᱷᱟᱹᱛᱤᱨ ᱛᱮᱜᱮ᱾ ᱟᱫᱚ ᱪᱚᱞᱚ, ᱡᱟᱦᱟᱸ ᱠᱟᱱ ᱜᱮ, ᱛᱮᱦᱮᱧᱟᱜ ᱱᱚᱣᱟ ᱥᱟᱶᱦᱮᱫ ᱟᱠᱷᱲᱟ ᱛᱟᱵᱚᱱ ᱟᱹᱰᱤ ᱱᱟᱯᱟᱭ ᱛᱮᱜᱮ ᱦᱩᱭᱮᱱᱟ᱾ ᱩᱱᱟᱹᱜ ᱢᱟᱨᱟᱝ ᱢᱟᱨᱟᱝ ᱥᱟᱛᱟᱢ ᱟᱹᱰᱤ ᱱᱟᱯᱟᱭ ᱛᱮᱵᱚᱱ ᱯᱩᱨᱟᱹᱣ ᱠᱮᱜᱼᱟ᱾ ᱚᱱᱚᱬᱦᱮ ᱠᱚ ᱮᱢᱟᱱ ᱠᱚ, ᱵᱟᱝ ᱵᱟᱰᱟᱭ ᱡᱤᱱᱤᱥ ᱵᱚᱱ ᱵᱟᱰᱟᱭ ᱠᱮᱜᱼᱟ᱾ ᱟᱨ ᱥᱚᱠᱩᱱᱛᱚᱞᱟ ᱦᱚᱸ ᱵᱤᱫᱟᱹᱭ ᱥᱟᱨᱦᱟᱣ ᱪᱟᱞ ᱠᱮᱫ ᱛᱟᱵᱚᱱᱟ᱾ ᱟᱨ ᱚᱠᱛᱚ ᱠᱚᱦᱚᱸ ᱟᱹᱰᱤ ᱜᱟᱱ ᱞᱟᱦᱟ ᱪᱟᱞᱟᱣ ᱟᱠᱟᱱ ᱠᱷᱟᱹᱛᱤᱨ ᱛᱮ ᱟᱨ ᱵᱟᱹᱲᱛᱤ ᱫᱚ ᱵᱟᱵᱚᱱ ᱵᱤᱞᱚᱢᱟ᱾ ᱟᱨ ᱛᱮᱦᱮᱧᱟᱜ ᱥᱟᱶᱦᱮᱫ ᱟᱠᱷᱲᱟ ᱫᱚ ᱱᱚᱰᱮ ᱜᱮᱵᱚᱱ ᱢᱩᱪᱟᱹᱫᱟ᱾ ᱟᱨᱦᱚᱸ ᱚᱱᱠᱟ ᱜᱮ ᱫᱟᱨᱟᱭ ᱠᱟᱱ ᱪᱟᱸᱫᱚ ᱟᱨ ᱱᱚᱝᱠᱟ ᱜᱮ ᱟᱨᱦᱚᱸ ᱢᱤᱫ ᱱᱟᱣᱟ ᱥᱟᱛᱟᱢ ᱤᱫᱤ ᱠᱟᱛᱮ ᱵᱚᱱ ᱦᱤᱡᱩᱜᱼᱟ ᱟᱨ ᱱᱚᱝᱠᱟ ᱜᱮᱵᱚᱱ ᱜᱟᱞᱚᱪ ᱥᱟᱸᱜᱮᱭᱟ᱾ ᱢᱟ ᱮᱱᱠᱷᱟᱱ ᱫᱚ ᱟᱨ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾ ᱵᱤᱫᱟᱹᱭ ᱡᱟᱣᱨᱟᱜ ᱟᱵᱚᱱ, ᱟᱹᱰᱤ ᱜᱟᱱ ᱞᱟᱦᱟᱭᱮᱱᱟ ᱚᱠᱛᱚ ᱠᱚ᱾ ᱡᱚᱦᱟᱨ ᱜᱮ᱾ ᱡᱚᱦᱟᱨ ᱜᱮ ᱫᱟᱹᱭ᱾ ᱡᱚᱦᱟᱨ ᱜᱮ᱾ ᱡᱚᱦᱟᱨ ᱜᱮ᱾ ᱥᱟᱹᱜᱩᱱ ᱥᱤᱸᱜᱟᱹᱲ᱾ ᱡᱚᱦᱟᱨ ᱜᱮ᱾ ᱡᱚᱦᱟᱨ᱾